ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱥᱤᱸᱜᱤ ᱢᱟᱦᱟ ᱟᱨ ᱱᱮᱰᱟ ᱟᱠᱟᱱ ᱫᱤᱱ ᱞᱮᱠᱟᱛᱮ ᱛᱮᱦᱮᱧ ᱟᱵᱚ ᱫᱚ ᱱᱚᱣᱟ ᱠᱷᱮᱨᱣᱟᱞ ᱜᱟᱞᱚᱪ ᱟᱠᱷᱲᱟ ᱨᱮᱵᱚᱱ ᱦᱮᱡ ᱥᱮᱴᱮᱨ ᱟᱠᱟᱱᱟ᱾ ᱟᱨ ᱡᱮᱜᱮᱛ ᱡᱟᱠᱟᱛ ᱨᱮᱱ, ᱫᱤᱥᱚᱢ ᱡᱟᱠᱟᱛ ᱨᱮᱱ ᱡᱟᱦᱟᱸ ᱛᱤᱱᱟᱹᱜ ᱜᱮ ᱠᱷᱮᱨᱣᱟᱞ ᱟᱹᱫᱤᱢ ᱵᱚᱭᱦᱟ ᱢᱤᱥᱤ ᱠᱚ, ᱥᱟᱱᱟᱢ ᱠᱚᱜᱮ ᱟᱹᱞᱤᱧ ᱥᱩᱥᱤᱞ ᱢᱩᱨᱢᱩ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱞᱤᱧ ᱟᱹᱲᱛᱤ ᱟᱯᱮ ᱠᱟᱱᱟ᱾ ᱟᱨ ᱛᱮᱦᱮᱧᱟᱜ ᱱᱚᱣᱟ ᱥᱮᱱᱮᱞᱮᱫ ᱨᱮ ᱥᱟᱹᱜᱩᱱ ᱫᱟᱨᱟᱢ ᱠᱚᱣᱟᱞᱤᱧ ᱢᱟᱱᱚᱛᱟᱱ ᱢᱟᱱᱢᱳᱦᱚᱱ ᱵᱟᱥᱠᱮ ᱜᱚᱢᱠᱮ ᱛᱤᱠᱤᱱ, ᱢᱟᱱᱚᱛᱟᱱ ᱥᱩᱱᱟᱹᱨᱟᱢ ᱦᱟᱸᱥᱫᱟ ᱜᱚᱢᱠᱮ ᱛᱤᱠᱤᱱ, ᱟᱨ ᱵᱟᱹᱲᱛᱤ ᱠᱟᱛᱮ ᱥᱟᱨᱦᱟᱣ ᱟᱨ ᱥᱟᱹᱜᱩᱱ ᱫᱟᱨᱟᱢ ᱫᱚ ᱟᱵᱚᱨᱮᱱ ᱛᱮᱦᱮᱧᱟᱜ ᱱᱚᱣᱟ ᱜᱟᱞᱚᱪ ᱢᱩᱬᱩᱫ ᱜᱟᱞᱚᱪᱤᱭᱟᱹ ᱞᱮᱠᱟᱛᱮ ᱡᱟᱦᱟᱸᱭ ᱱᱮᱣᱛᱟ ᱵᱟᱨᱛᱮ ᱟᱠᱟᱱᱟ ᱠᱤᱱ, ᱩᱱᱠᱤᱱ ᱫᱚ ᱡᱟᱦᱟᱸᱭ ᱫᱚ ᱵᱟᱝᱜᱮ, ᱟᱨ ᱡᱮᱛᱮ ᱠᱚᱜᱮ ᱵᱚᱱ ᱩᱨᱩᱢ ᱟᱠᱟᱫ ᱠᱤᱱᱟ᱾ ᱟᱨ ᱟᱵᱚ ᱥᱟᱶᱛᱟ ᱞᱟᱹᱜᱤᱫ ᱛᱮ, ᱟᱵᱚ ᱡᱟᱹᱛᱤ ᱥᱟᱶᱛᱟ, ᱠᱷᱮᱨᱣᱟᱞ ᱥᱟᱶᱛᱟ ᱞᱟᱹᱜᱤᱫ ᱛᱮ ᱟᱹᱠᱤᱱᱟᱜ ᱡᱟᱦᱟᱸ ᱠᱟᱹᱨᱫᱷᱟᱹᱱᱤ ᱵᱚᱱ ᱧᱮᱞ ᱟᱠᱟᱫᱼᱟ, ᱚᱱᱟ ᱠᱚ ᱢᱩᱫᱽᱨᱮ ᱯᱟᱞᱮᱫ ᱯᱮ ᱩᱨᱩᱢᱮᱫ ᱠᱤᱱ ᱜᱮᱭᱟ, ᱩᱱᱠᱤᱱ ᱫᱚ ᱦᱩᱭᱩᱜ ᱠᱟᱱᱟ ᱠᱤᱱ ᱥᱩᱠᱩᱢᱟᱨ ᱥᱚᱨᱮᱱ ᱜᱚᱢᱠᱮ ᱛᱤᱠᱤᱱ᱾ ᱟᱨ ᱥᱟᱶᱛᱟ ᱫᱚᱨᱚᱫᱤᱭᱟᱹ, ᱥᱟᱶᱛᱟ ᱥᱩᱥᱟᱹᱨᱤᱭᱟᱹ ᱜᱚᱢᱠᱮ, ᱟᱹᱰᱤ ᱟᱹᱰᱤ ᱥᱟᱹᱜᱩᱱ ᱫᱟᱨᱟᱢ ᱟᱹᱞᱤᱧ ᱯᱟᱦᱴᱟ ᱥᱮᱫ ᱠᱷᱚᱱ᱾ ᱟᱨ ᱢᱟ ᱛᱚᱵᱮ ᱤᱱᱟᱹᱠᱷᱟᱱ ᱛᱮᱦᱮᱧ ᱱᱟᱜ ᱱᱚᱣᱟ ᱠᱟᱹᱢᱤ ᱦᱚᱨᱟ ᱫᱚᱵᱚᱱ ᱮᱛᱚᱦᱚᱵ ᱞᱮᱜᱮ᱾ ᱟᱨ ᱮᱛᱚᱦᱚᱵ ᱨᱮᱫᱚ ᱞᱤᱧ ᱠᱩᱞᱤ ᱠᱤᱱᱟ ᱜᱚᱢᱠᱮ ᱛᱤᱠᱤᱱ, ᱟᱹᱠᱤᱱᱟᱜ ᱡᱟᱱᱟᱢ, ᱟᱹᱛᱩ ᱫᱤᱥᱚᱢ, ᱩᱯᱨᱩᱢ, ᱚᱱᱟ ᱠᱚ ᱵᱟᱵᱚᱫ ᱛᱮ ᱠᱟᱹᱡ ᱵᱟᱨ ᱠᱟᱛᱷᱟ ᱞᱟᱹᱭ ᱟᱸᱡᱚᱢ ᱟᱵᱚᱱ ᱵᱮ᱾ ᱟᱨ ᱤᱱᱟᱹ ᱛᱟᱭᱚᱢ ᱟᱵᱚ ᱫᱚ ᱟᱵᱚᱣᱟᱜ ᱛᱮᱦᱮᱧᱟᱜ ᱠᱟᱹᱢᱤ ᱦᱚᱨᱟ ᱫᱚ ᱞᱟᱦᱟ ᱥᱮᱫ ᱵᱚᱱ ᱞᱟᱦᱟᱭᱟ᱾ ᱟᱹᱰᱤ ᱟᱹᱰᱤ ᱥᱟᱨᱦᱟᱣ ᱪᱟᱪᱞᱟᱣ ᱜᱚᱢᱠᱮ᱾ ᱛᱮᱦᱮᱧ ᱢᱤᱫ ᱵᱟᱨ ᱠᱟᱛᱷᱟ ᱱᱚᱣᱟ ᱰᱤᱡᱤᱴᱟᱞ ᱡᱩᱜᱽ ᱛᱮ ᱥᱟᱺᱜᱤᱧ ᱥᱟᱺᱜᱤᱧ ᱨᱮ ᱫᱩᱲᱩᱵ ᱠᱟᱛᱮ ᱨᱚᱲ ᱨᱮᱱᱟᱜ ᱫᱟᱣ ᱵᱤᱱ ᱮᱢᱟᱦᱟᱫ ᱞᱤᱧᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱚᱱᱟ ᱥᱟᱶ ᱥᱟᱶᱛᱮ ᱢᱟᱱᱚᱛᱟᱱ ᱥᱟᱱᱟᱢ ᱠᱚᱜᱮ, ᱥᱩᱱᱟᱹᱨᱟᱢ ᱜᱚᱢᱠᱮ ᱛᱤᱠᱤᱱ, ᱢᱟᱱᱢᱳᱦᱚᱱ ᱜᱚᱢᱠᱮ ᱛᱤᱠᱤᱱ, ᱢᱟᱨᱰᱤ ᱜᱚᱢᱠᱮ ᱛᱤᱠᱤᱱ, ᱪᱮ ᱵᱟᱝ ᱥᱩᱥᱤᱞ ᱢᱩᱨᱢᱩ ᱜᱚᱢᱠᱮ ᱛᱤᱠᱤᱱ ᱦᱚᱸ ᱟᱹᱰᱤ ᱟᱹᱰᱤ ᱥᱟᱨᱦᱟᱣ᱾ ᱟᱨ ᱟᱹᱞᱤᱧ ᱫᱚ ᱡᱚᱱᱚᱢ ᱟᱹᱛᱩ ᱫᱚ ᱦᱩᱭᱩᱜ ᱠᱟᱱᱟ ᱠᱮᱥᱚᱥᱚᱨᱟ, ᱟᱨ ᱠᱮᱥᱚᱥᱚᱨᱟ ᱟᱹᱛᱩ ᱨᱮᱱ ᱢᱟᱹᱡᱷᱤ ᱵᱟᱵᱟ ᱦᱚᱯᱚᱱ ᱠᱟᱱᱟᱞᱤᱧ᱾ ᱟᱨ ᱚᱱᱠᱟ ᱫᱚ ᱡᱟᱱᱟᱢ ᱠᱷᱚᱱ ᱜᱮ ᱱᱚᱛᱮ, ᱱᱮᱛᱟᱨ ᱵᱟᱠᱚ ᱢᱮᱱᱟ, ᱥᱮᱫᱟᱭ ᱟᱵᱚᱨᱮᱱ ᱵᱟᱵᱟ ᱠᱚ ᱥᱟᱦᱟᱨ ᱵᱟᱡᱟᱨ ᱠᱚ ᱚᱰᱚᱠ ᱞᱮᱱᱟ, ᱟᱫᱚ ᱚᱱᱠᱟᱛᱮ ᱯᱚᱸᱰᱮ ᱦᱟᱥᱟ ᱟᱹᱛᱩ ᱨᱮᱜᱮ ᱱᱤᱛᱚᱜ ᱫᱚ ᱱᱟᱦᱟᱜ ᱢᱮᱱᱟᱜ ᱵᱚᱱᱟ᱾ ᱟᱨ ᱯᱚᱸᱰᱮ ᱦᱟᱥᱟ ᱟᱹᱛᱩ ᱠᱷᱚᱱ ᱜᱮ ᱟᱵᱚ ᱡᱟᱦᱟᱸ ᱥᱟᱢᱟᱡᱤᱠ ᱠᱟᱹᱢᱤ ᱠᱚ ᱡᱟᱦᱟᱸ ᱛᱤᱱᱟᱹᱜ ᱢᱮᱱᱟᱜᱼᱟ, ᱱᱚᱣᱟ ᱠᱟᱹᱢᱤ ᱠᱚᱫᱚ, ᱥᱟᱢᱟᱡᱤᱠ ᱠᱟᱹᱢᱤ ᱠᱚᱫᱚ ᱱᱚᱰᱮ ᱠᱷᱚᱱ ᱜᱮᱵᱚᱱ ᱠᱚᱨᱟᱣ ᱟᱠᱟᱫᱼᱟ᱾ ᱟᱨ ᱱᱚᱰᱮᱱᱟᱜ ᱱᱚᱣᱟ ᱵᱮᱵᱚᱥᱛᱷᱟ ᱢᱟ ᱢᱤᱫ ᱜᱮᱭᱟ ᱜᱚᱴᱟ ᱵᱷᱟᱨᱚᱛ ᱫᱤᱥᱚᱢ ᱨᱮ, ᱮᱱᱠᱷᱟᱱ ᱟᱫᱚ ᱚᱲᱟᱜ ᱨᱮ ᱛᱟᱦᱮᱸ ᱠᱟᱛᱮ ᱦᱚᱸ ᱤᱱᱠᱟᱹ ᱫᱷᱟᱨᱟ ᱜᱮ ᱠᱟᱹᱢᱤ ᱯᱟᱞᱮ ᱦᱩᱭᱩᱜᱼᱟ, ᱟᱨ ᱵᱟᱡᱟᱨ ᱨᱮ ᱛᱟᱦᱮᱸ ᱠᱟᱛᱮ ᱦᱚᱸ ᱤᱱᱠᱟᱹ ᱫᱷᱟᱨᱟ ᱜᱮ᱾ ᱟᱫᱚ ᱥᱟᱦᱟᱨ ᱵᱟᱡᱟᱨ ᱨᱮ ᱦᱮᱡ ᱠᱟᱛᱮ ᱱᱚᱰᱮ ᱟᱹᱛᱩ ᱫᱤᱥᱚᱢ ᱞᱮᱠᱟᱜᱮ ᱥᱚᱢᱟᱡᱽ ᱥᱟᱶᱛᱟ ᱨᱮ ᱠᱮᱴᱮᱡ ᱨᱮᱱᱟᱜ ᱵᱚᱱ ᱪᱮᱥᱴᱟᱭᱮᱫᱼᱟ᱾ ᱟᱨ ᱚᱞᱚᱜ ᱯᱟᱲᱦᱟᱜ ᱫᱚ ᱱᱚᱝᱠᱟ ᱜᱮ ᱟᱹᱛᱩ ᱚᱲᱟᱜ ᱠᱷᱚᱱ ᱜᱮᱵᱚᱱ ᱚᱞᱚᱜ ᱯᱟᱲᱦᱟᱜ ᱠᱟᱛᱮ ᱵᱚᱱ ᱥᱮᱴᱮᱨ ᱟᱠᱟᱱᱟ᱾ ᱡᱟᱹᱥᱛᱤ ᱰᱷᱮᱨ ᱫᱚ ᱵᱟᱵᱚᱱ ᱚᱞ ᱯᱟᱲᱦᱟᱣ ᱟᱠᱟᱱᱟ, ᱠᱚᱢ ᱫᱷᱟᱨᱟ ᱜᱮ, ᱚᱱᱟ ᱮᱢ ᱠᱚᱢ ᱠᱚ ᱢᱮᱛᱟᱜᱟᱜᱼᱟ, ᱟᱨ ᱚᱱᱟ ᱠᱚᱢ ᱫᱷᱟᱨᱟ ᱜᱮᱵᱚᱱ ᱯᱟᱲᱦᱟᱣ ᱟᱠᱟᱱᱟ᱾ ᱟᱨ ᱱᱚᱝᱠᱟ ᱜᱮ ᱥᱟᱶᱛᱟ ᱤᱫᱤ ᱠᱟᱛᱮ ᱟᱹᱰᱤ ᱰᱷᱮᱨ ᱡᱟᱦᱟᱸ ᱜᱮ ᱟᱵᱚ ᱥᱚᱢᱟᱡᱽ ᱨᱮ ᱟᱹᱰᱤ ᱵᱮᱥ ᱵᱮᱥ ᱡᱤᱱᱤᱥ ᱢᱮᱱᱟᱜᱼᱟ᱾ ᱟᱫᱚ ᱯᱟᱞᱮᱫ ᱱᱚᱣᱟ ᱨᱮᱱᱟᱝ ᱢᱤᱫᱴᱤᱡ ᱫᱩᱨᱫᱨᱤᱥᱴᱤ ᱯᱨᱚᱪᱟᱨ ᱵᱟᱝ ᱦᱩᱭᱩᱜ ᱠᱟᱨᱚᱱ ᱛᱮ ᱛᱮᱦᱮᱧ ᱚᱱᱟ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱪᱮ ᱚᱱᱟ ᱨᱮᱱᱟᱜ ᱩᱯᱨᱩᱢ ᱵᱟᱝ ᱦᱩᱭᱩᱜ ᱠᱟᱱᱟ᱾ ᱡᱩᱫᱤ ᱦᱩᱱᱟᱹᱝ ᱦᱚᱲ ᱠᱚ ᱩᱭᱦᱟᱹᱨᱟ ᱟᱨ ᱚᱱᱟ ᱥᱟᱹᱦᱤ ᱯᱟᱥᱱᱟᱣ ᱦᱩᱭ ᱠᱚᱜᱼᱟ, ᱯᱟᱞᱮᱫ ᱟᱵᱚᱣᱟᱜ ᱡᱟᱦᱟᱸ ᱛᱤᱱᱟᱹᱜ ᱱᱟᱯᱟᱭ ᱡᱤᱱᱤᱥ ᱠᱚ ᱢᱮᱱᱟᱜᱼᱟ, ᱯᱟᱞᱮᱫ ᱫᱩᱱᱤᱭᱟᱹ ᱨᱮ ᱟᱨᱦᱚᱸ ᱱᱚᱝᱠᱟ ᱜᱮ ᱡᱟᱹᱛᱤ ᱥᱟᱶᱛᱟ ᱢᱮᱱᱟᱜ ᱠᱚᱣᱟ, ᱛᱚ ᱢᱮᱱᱠᱷᱟᱱ ᱱᱩᱠᱩᱣᱟᱜ ᱫᱚ ᱱᱩᱱᱟᱹᱜ ᱱᱚᱝᱠᱟᱱᱟᱜ ᱫᱚ ᱢᱮᱱᱟᱜ ᱥᱮ ᱵᱟᱹᱱᱩᱜ ᱟᱹᱱᱤᱡ, ᱚᱱᱟ ᱦᱟᱸᱜ ᱵᱟᱹᱞᱤᱧ ᱢᱮᱱ ᱫᱟᱲᱮᱭᱟᱜᱼᱟ᱾ ᱢᱮᱱᱠᱷᱟᱱ ᱡᱟᱦᱟᱱᱟᱜ ᱱᱤᱛᱚᱜ ᱵᱚᱨᱛᱚᱢᱟᱱ ᱵᱷᱟᱨᱚᱛ ᱫᱤᱥᱚᱢ ᱨᱮ ᱧᱮᱞᱚᱜ ᱠᱟᱱᱟ, ᱟᱵᱚᱣᱟᱜ ᱠᱟᱞᱪᱟᱨ ᱪᱮ ᱵᱟᱝ ᱟᱵᱚᱣᱟᱜ ᱡᱟᱦᱟᱸ ᱜᱮ ᱡᱟᱹᱛᱤ ᱥᱟᱶᱛᱟ ᱨᱮᱱᱟᱜ ᱵᱤᱫᱷᱤ ᱵᱤᱫᱷᱟᱱ ᱢᱮᱱᱟᱜᱼᱟ, ᱚᱱᱟ ᱫᱚ ᱟᱹᱰᱤ ᱱᱤᱨᱚᱲ ᱦᱚᱸ ᱱᱤᱨᱚᱲᱟ ᱟᱨ ᱟᱹᱰᱤ ᱱᱟᱯᱟᱭᱟ᱾ ᱛᱚ ᱪᱚᱞᱚ, ᱟᱹᱰᱤ ᱟᱹᱰᱤ ᱥᱟᱨᱦᱟᱣ᱾ ᱟᱨ ᱢᱟ ᱟᱹᱵᱤᱱ ᱴᱷᱮᱱ ᱜᱮ ᱫᱚᱦᱲᱟ ᱞᱤᱧ ᱪᱟᱞ ᱨᱩᱣᱟᱹᱲᱮᱜᱼᱟ ᱢᱟᱲᱟᱝ ᱥᱮᱫ ᱠᱟᱛᱷᱟ ᱠᱚ ᱤᱫᱤ ᱞᱟᱹᱜᱤᱫ᱾ ᱟᱹᱰᱤ ᱟᱭᱢᱟ ᱥᱟᱨᱦᱟᱣ ᱜᱚᱢᱠᱮ᱾ ᱟᱹᱰᱤ ᱱᱟᱯᱟᱭ ᱠᱟᱛᱷᱟ, ᱟᱹᱵᱤᱱᱟᱜ ᱩᱯᱨᱩᱢ ᱠᱚᱞᱮ ᱵᱟᱰᱟᱭ ᱧᱟᱢ ᱠᱮᱜᱼᱟ᱾ ᱱᱤᱛᱚᱜ ᱫᱚ ᱱᱮᱦᱚᱨ ᱜᱮᱱᱟᱞᱤᱧ ᱟᱵᱚᱨᱮᱱ ᱛᱮᱦᱮᱧᱟᱜ ᱱᱚᱣᱟ ᱥᱮᱱᱮᱞᱮᱫ ᱨᱮᱱ ᱡᱚᱜᱚ ᱜᱟᱞᱚᱪᱤᱭᱟᱹ ᱞᱮᱠᱟ ᱛᱮᱠᱤᱱ ᱥᱮᱞᱮᱫ ᱟᱠᱟᱱᱟ ᱢᱟᱱᱚᱛᱟᱱ ᱥᱩᱱᱟᱹᱨᱟᱢ ᱦᱟᱸᱥᱫᱟ ᱜᱚᱢᱠᱮ ᱛᱟᱹᱠᱤᱱ᱾ ᱟᱹᱵᱤᱱ ᱦᱚᱸ ᱟᱹᱵᱤᱱᱟᱜ ᱩᱯᱨᱩᱢ ᱠᱷᱟᱴᱚ ᱢᱟᱪᱷᱟ ᱛᱮᱵᱤᱱ ᱞᱟᱹᱭ ᱥᱚᱫᱚᱨ ᱟᱵᱚᱱᱟ᱾ ᱥᱟᱱᱟᱢ ᱠᱚ ᱡᱚᱦᱟᱨ ᱜᱮ᱾ ᱤᱧᱟᱹᱜ ᱧᱩᱛᱩᱢ ᱫᱚ ᱱᱟᱦᱟᱜ ᱥᱩᱱᱟᱨᱟᱢ ᱦᱟᱸᱥᱫᱟ, ᱟᱹᱛᱩ ᱫᱚ ᱱᱟᱦᱟᱜ ᱵᱷᱚᱱᱰᱚᱱ, ᱱᱚᱣᱟ ᱵᱟᱫᱟᱢ ᱯᱟᱦᱟᱲ ᱱᱟᱦᱟᱜ, ᱢᱚᱭᱩᱨᱵᱷᱚᱸᱡᱽ, ᱳᱰᱤᱥᱟ᱾ ᱟᱨ ᱚᱱᱠᱟ ᱱᱤᱛᱚᱜ ᱛᱟᱦᱮᱱ ᱴᱷᱟᱶ ᱫᱚ ᱱᱟᱦᱟᱜ ᱱᱚᱰᱮ ᱵᱤᱥᱟᱠᱷᱟᱯᱟᱴᱱᱟᱢ ᱨᱮ᱾ ᱟᱫᱚ ᱱᱚᱣᱟ ᱥᱴᱤᱞ ᱯᱞᱟᱱᱴ ᱨᱮ ᱚᱱᱠᱟ ᱠᱟᱹᱢᱤ ᱨᱮ ᱵᱚ ᱛᱟᱦᱮᱱ ᱠᱟᱱᱟ᱾ ᱟᱨ ᱚᱱᱠᱟ ᱫᱚ ᱥᱟᱶᱛᱟ ᱤᱫᱤ ᱠᱟᱛᱮᱱ ᱫᱚ ᱟᱹᱰᱤ ᱡᱳᱨ ᱫᱚ ᱱᱟᱦᱟᱜ ᱟᱹᱞᱤᱧ ᱵᱟᱹᱞᱤᱧ ᱵᱟᱲᱟᱭᱟ ᱱᱤᱛᱚᱜ ᱫᱚ, ᱩᱱᱟᱹᱜ ᱠᱚᱫᱚ ᱪᱮᱫᱚᱜ ᱨᱮᱜᱮ ᱱᱟᱦᱟᱜ ᱢᱮᱱᱟᱜ ᱵᱚᱱᱟ᱾ ᱟᱫᱚ ᱟᱸᱡᱚᱢᱚᱜ ᱠᱟᱱᱟ ᱪᱮ? ᱦᱮᱸ, ᱟᱸᱡᱚᱢᱚᱜ ᱠᱟᱱᱟ, ᱦᱳᱭ, ᱟᱸᱡᱚᱢᱚᱜ ᱠᱟᱱᱟ᱾ ᱟᱸᱡᱚᱢᱚᱜ ᱠᱟᱱᱟ ᱪᱮ ᱚᱱᱠᱟ ᱵᱟᱝ? ᱟᱸᱡᱚᱢ, ᱮᱠᱫᱚᱢ ᱪᱮᱦᱨᱟ ᱟᱸᱡᱚᱢᱚᱜ ᱠᱟᱱᱟ᱾ ᱦᱚᱸ, ᱟᱸᱡᱚᱢᱚᱜ ᱠᱟᱱᱟ᱾ ᱦᱳᱭ, ᱟᱨ ᱟᱫᱚ ᱱᱚᱜᱼᱚᱭ ᱱᱟᱦᱟᱜ ᱟᱵᱚ ᱡᱟᱹᱛᱤ ᱥᱟᱶᱛᱟ ᱤᱫᱤ ᱠᱟᱛᱮᱱ ᱠᱟᱹᱴᱤᱡ ᱱᱟᱦᱟᱜ ᱚᱱᱠᱟ ᱟᱸᱡᱚᱢ ᱵᱟᱲᱟ ᱢᱟᱲᱟᱝ ᱠᱚ ᱦᱩᱭ ᱟᱠᱟᱱᱟ ᱥᱩᱠᱩᱢᱟᱨ ᱫᱟᱫᱟ ᱴᱷᱮᱱ ᱠᱷᱚᱱ᱾ ᱟᱫᱚ ᱚᱱᱟ ᱠᱚᱛᱮ ᱜᱮ ᱱᱟᱦᱟᱜ ᱠᱟᱹᱴᱤᱡ ᱛᱤᱱᱟᱹᱜ ᱪᱮᱫ ᱵᱟᱲᱟ ᱠᱚ ᱦᱩᱭ ᱟᱠᱟᱱᱟ᱾ ᱟᱫᱚ ᱚᱱᱠᱟ ᱟᱸᱡᱚᱢ ᱥᱟᱸᱜᱮ ᱜᱮ ᱟᱵᱚ ᱫᱚ ᱱᱟᱦᱟᱜ᱾ ᱟᱫᱚ ᱤᱱᱠᱟᱹ ᱫᱷᱟᱨᱟ ᱜᱮ, ᱟᱨ ᱡᱟᱹᱥᱛᱤ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱟᱭᱢᱟ ᱥᱟᱨᱦᱟᱣ ᱥᱩᱱᱟᱹᱨᱟᱢ ᱦᱟᱸᱥᱫᱟ ᱜᱚᱢᱠᱮ ᱛᱟᱹᱠᱤᱱ᱾ ᱪᱚᱞᱚ, ᱵᱟᱡᱟᱨ ᱫᱤᱥᱚᱢ ᱨᱮ ᱛᱟᱦᱮᱱ ᱛᱩᱞᱩᱡ ᱦᱚᱸ ᱡᱟᱹᱛᱤ ᱥᱟᱶᱛᱟ ᱞᱟᱹᱜᱤᱫ ᱫᱚᱨᱚᱫ ᱛᱟᱵᱚᱱ ᱢᱮᱱᱟᱜ ᱟᱠᱟᱫ ᱜᱮᱭᱟ᱾ ᱟᱹᱞᱤᱧ ᱫᱚᱞᱤᱧ ᱩᱭᱦᱟᱹᱨᱟ ᱯᱟᱞᱮᱫ ᱟᱹᱛᱩ ᱫᱤᱥᱚᱢ ᱨᱮᱱ ᱦᱚᱲ ᱜᱮ ᱯᱟᱞᱮ ᱡᱟᱹᱛᱤ ᱥᱟᱶᱛᱟ ᱞᱟᱹᱜᱤᱫ ᱫᱚ ᱵᱟᱹᱲᱛᱤ ᱠᱚ ᱩᱭᱦᱟᱹᱨᱟ᱾ ᱵᱟᱝᱟ, ᱵᱟᱡᱟᱨ ᱫᱤᱥᱚᱢ ᱨᱮ ᱛᱟᱦᱮᱸ ᱠᱟᱛᱮ ᱦᱚᱸ ᱡᱟᱹᱛᱤ ᱥᱟᱶᱛᱟ ᱞᱟᱹᱜᱤᱫ ᱵᱚᱱ ᱩᱭᱦᱟᱹᱨᱟ, ᱟᱹᱰᱤ ᱢᱟᱨᱟᱝ ᱠᱟᱛᱷᱟ ᱠᱟᱱᱟ᱾ ᱥᱟᱨᱦᱟᱣ ᱞᱤᱧ ᱟᱹᱲᱛᱤᱭᱟᱵᱮᱱᱟ ᱜᱚᱢᱠᱮ᱾ ᱟᱫᱚ ᱞᱟᱦᱟ ᱥᱮᱫ ᱱᱤᱛᱚᱜ ᱟᱵᱚ ᱠᱚ ᱥᱟᱶᱛᱮ ᱟᱨᱚ ᱢᱤᱫᱴᱤᱡ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱜᱟᱞᱚᱪᱤᱭᱟᱹ ᱜᱮ᱾ ᱟᱫᱚ ᱡᱚᱜᱚ ᱜᱟᱞᱚᱪᱤᱭᱟᱹ ᱞᱮᱠᱟᱛᱮᱞᱤᱧ ᱱᱮᱣᱛᱟ ᱵᱟᱨᱛᱮ ᱟᱠᱟᱫ ᱠᱤᱱᱟ᱾ ᱟᱨ ᱟᱹᱵᱤᱱᱟᱜ ᱦᱚᱸ ᱥᱟᱹᱜᱩᱱ ᱫᱟᱨᱟᱢ ᱛᱟᱦᱮᱱ ᱠᱟᱱᱟ᱾ ᱢᱟᱱᱚᱛᱟᱱ ᱢᱟᱱᱢᱳᱦᱚᱱ ᱵᱟᱥᱠᱮ ᱜᱚᱢᱠᱮ ᱛᱟᱹᱠᱤᱱ, ᱩᱱᱠᱤᱱ ᱫᱚ ᱠᱤᱧᱡᱷᱤᱨ ᱫᱤᱥᱚᱢ, ᱡᱟᱦᱟᱸ ᱵᱚ ᱢᱮᱱᱟ ᱠᱮᱣᱡᱷᱚᱨ, ᱠᱤᱧᱡᱷᱤᱨ ᱫᱤᱥᱚᱢ ᱠᱷᱚᱱ ᱟᱵᱚ ᱥᱟᱞᱟᱜ ᱛᱮᱠᱤᱱ ᱛᱮᱦᱮᱧ ᱠᱤᱱ ᱡᱩᱲᱟᱹᱣ ᱟᱠᱟᱱᱟ᱾ ᱜᱚᱢᱠᱮ, ᱟᱹᱵᱤᱱ ᱴᱷᱮᱱ ᱦᱚᱸᱞᱤᱧ ᱟᱥᱚᱜᱼᱟ, ᱟᱹᱵᱤᱱ ᱦᱚᱸ ᱠᱷᱟᱴᱚ ᱢᱟᱪᱷᱟᱛᱮ ᱟᱹᱵᱤᱱᱟᱜ ᱩᱯᱨᱩᱢ ᱵᱤᱱ ᱞᱟᱹᱭ ᱥᱚᱫᱚᱨ ᱟᱵᱚᱱᱟ᱾ ᱚᱱᱟ ᱟᱱᱢᱤᱭᱩᱴ ᱵᱤᱱ, ᱟᱱᱢᱤᱭᱩᱴ ᱵᱤᱱ᱾ ᱢᱟᱱᱢᱳᱦᱚᱱ ᱜᱚᱢᱠᱮ᱾ ᱟᱱᱢᱤᱭᱩᱴ ᱵᱤᱱ᱾ ᱪᱚᱞᱚ᱾ ᱥᱟᱱᱟᱢ ᱠᱚᱜᱮ ᱡᱚᱦᱟᱨ᱾ ᱡᱚᱦᱟᱨ᱾ ᱟᱹᱞᱤᱧ ᱜᱮ ᱢᱚᱱᱢᱳᱦᱚᱱ ᱵᱟᱥᱠᱮ᱾ ᱟᱨ ᱱᱤᱛᱚᱜ ᱫᱚ ᱪᱮᱱᱱᱟᱭ ᱵᱟᱡᱟᱨ ᱨᱮ ᱢᱮᱱᱟᱜ ᱞᱤᱧᱟ᱾ ᱟᱨ ᱡᱟᱱᱟᱢ ᱟᱹᱛᱩ ᱫᱤᱥᱚᱢ ᱫᱚ ᱳᱰᱤᱥᱟ, ᱠᱮᱣᱡᱷᱚᱨ, ᱡᱮᱞᱟ ᱠᱮᱣᱡᱷᱚᱨ, ᱟᱹᱛᱩ ᱫᱤᱜᱤᱯᱩᱥ, ᱢᱟᱹᱡᱷᱤ ᱵᱟᱵᱟ ᱦᱚᱯᱚᱱ ᱠᱟᱱᱟᱞᱤᱧ᱾ ᱟᱨ ᱚᱱᱠᱟ ᱥᱟᱱᱛᱟᱲ ᱫᱚ ᱠᱤᱧᱡᱷᱤᱨ ᱞᱮ ᱢᱮᱱᱟ᱾ ᱟᱨ ᱛᱟᱦᱮᱱ ᱫᱚ ᱪᱮᱱᱱᱟᱭ ᱵᱟᱡᱟᱨ ᱨᱮᱵᱚ ᱛᱟᱦᱮᱱ ᱠᱟᱱᱟ᱾ ᱟᱫᱚ ᱡᱟᱦᱟᱸ ᱛᱤᱥ ᱜᱮ ᱱᱚᱝᱠᱟ ᱚᱠᱛᱚ ᱵᱚ ᱧᱟᱢᱟ, ᱥᱟᱶᱛᱟ ᱤᱫᱤ ᱠᱟᱛᱮ, ᱜᱟᱞᱚᱪ ᱤᱫᱤ ᱠᱟᱛᱮ, ᱟᱫᱚ ᱱᱟᱥᱮᱱᱟᱜ ᱵᱷᱟᱜᱽ ᱫᱚᱵᱚ ᱦᱟᱛᱟᱣ ᱧᱚᱜ ᱜᱮᱭᱟ᱾ ᱚᱸᱰᱮ ᱠᱷᱚᱱ ᱟᱵᱚ ᱦᱚᱸᱵᱚ ᱪᱮᱫᱚᱜᱼᱟ᱾ ᱟᱨ ᱡᱚᱛᱚ ᱢᱟ ᱵᱟᱵᱚ ᱵᱟᱲᱟᱭ ᱜᱮᱭᱟ, ᱡᱟᱦᱟᱸ ᱛᱤᱱᱟᱹᱜ ᱵᱚ ᱵᱟᱲᱟᱭᱟ, ᱚᱱᱟ ᱦᱚᱸᱵᱚ ᱪᱮᱫᱚᱜᱼᱟ᱾ ᱟᱨ ᱦᱚᱲ ᱠᱚᱦᱚᱸ ᱵᱚ ᱞᱟᱹᱭ ᱵᱟᱲᱟ ᱟᱠᱚᱣᱟ, ᱛᱚᱵᱮ ᱮᱱᱟᱝ ᱟᱵᱚ ᱦᱚᱸ ᱵᱟᱹᱭ ᱵᱟᱹᱭᱛᱮ ᱡᱚᱛᱚ ᱦᱚᱲ ᱵᱚ ᱪᱮᱫᱚᱜᱼᱟ᱾ ᱚᱱᱟ ᱦᱤᱥᱟᱹᱵ ᱛᱮ ᱟᱹᱞᱤᱧ ᱦᱚᱸᱞᱤᱧ ᱢᱮᱥᱟ ᱟᱠᱟᱱᱟ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ, ᱢᱟᱱᱚᱛᱟᱱ ᱢᱟᱱᱢᱳᱦᱚᱱ ᱜᱚᱢᱠᱮ ᱛᱤᱠᱤᱱ, ᱢᱟᱱᱢᱳᱦᱚᱱ ᱵᱟᱥᱠᱮ ᱜᱚᱢᱠᱮ ᱛᱤᱠᱤᱱ᱾ ᱟᱨ ᱛᱮᱦᱮᱧ ᱫᱚ ᱱᱟᱦᱟᱜ ᱱᱚᱣᱟ ᱫᱚ ᱫᱚᱥᱟᱨ ᱥᱮᱱᱮᱞᱮᱫ ᱠᱟᱱ ᱛᱟᱵᱚᱱᱟ᱾ ᱪᱟᱞᱟᱣᱮᱱ ᱥᱤᱸᱜᱤ ᱢᱟᱦᱟ ᱮᱛᱚᱦᱚᱵ ᱥᱮᱱᱮᱞᱮᱫ ᱛᱟᱦᱮᱸ ᱠᱟᱱᱟ, ᱚᱱᱟ ᱫᱚ ᱵᱟᱯᱞᱟ ᱟᱹᱨᱤ ᱥᱟᱛᱟᱢ ᱤᱫᱤ ᱠᱟᱛᱮᱫ, ᱵᱟᱯᱞᱟ ᱟᱹᱨᱤ ᱥᱮ ᱥᱟᱹᱜᱩᱱ ᱵᱟᱯᱞᱟ ᱡᱟᱦᱟᱸ ᱟᱹᱨᱤ ᱛᱟᱵᱚᱱ, ᱚᱱᱟ ᱠᱚ ᱵᱟᱵᱚᱫ ᱛᱮ ᱜᱟᱞᱚᱪ ᱦᱩᱭ ᱞᱮᱱᱟ᱾ ᱟᱭᱢᱟ ᱡᱟᱭᱜᱟ ᱠᱷᱚᱱ ᱜᱮ ᱟᱵᱚ ᱡᱮ ᱥᱤᱧᱚᱛ ᱫᱤᱥᱚᱢ ᱨᱮᱱᱟᱜ ᱟᱞᱟᱫᱟ ᱟᱞᱟᱫᱟ ᱡᱟᱭᱜᱟ ᱠᱚᱨᱮ ᱠᱷᱚᱱ ᱠᱚ ᱥᱮᱞᱮᱫ ᱞᱮᱱ ᱛᱟᱵᱚᱱᱟ᱾ ᱦᱮᱸ, ᱩᱱᱠᱩ ᱦᱚᱸ ᱦᱟᱱᱟ ᱫᱷᱟᱣ ᱦᱚᱨᱚᱵᱚᱨᱚ ᱛᱮ ᱥᱟᱨᱦᱟᱣ ᱵᱟᱹᱞᱤᱧ ᱥᱟᱨᱦᱟᱣ ᱞᱮᱫ ᱠᱚᱣᱟ᱾ ᱟᱫᱚ ᱛᱮᱦᱮᱧ ᱱᱚᱣᱟ ᱯᱞᱟᱴᱯᱷᱚᱨᱢ, ᱱᱚᱣᱟ ᱟᱠᱷᱲᱟ ᱠᱷᱚᱱ ᱟᱹᱞᱤᱧ ᱛᱮᱦᱮᱧ ᱢᱩᱪᱟᱹᱫ ᱛᱟᱭᱚᱢ ᱛᱟᱭᱚᱢ ᱛᱮ ᱨᱮᱦᱚᱸ ᱞᱤᱧ ᱥᱟᱨᱦᱟᱣᱮᱫ ᱯᱮᱭᱟ᱾ ᱟᱨ ᱥᱟᱹᱜᱩᱱ ᱫᱟᱨᱟᱢ ᱨᱮ ᱡᱟᱦᱟᱸ ᱛᱤᱱᱟᱹᱜ ᱜᱮ ᱫᱤᱥᱚᱢ ᱡᱟᱠᱟᱛ ᱦᱚᱲ ᱥᱮ ᱥᱤᱧᱚᱛ ᱫᱤᱥᱚᱢ ᱨᱮᱱ ᱟᱵᱚ ᱠᱷᱮᱨᱣᱟᱞ ᱵᱚᱭᱦᱟ ᱠᱚ ᱛᱮᱦᱮᱧᱟᱜ ᱱᱚᱣᱟ ᱜᱟᱞᱚᱪ ᱟᱠᱷᱲᱟ ᱯᱮ ᱟᱸᱡᱚᱢᱮᱫ ᱛᱟᱵᱚᱱᱟ, ᱧᱮᱞᱮᱫ ᱛᱟᱵᱚᱱᱟ ᱯᱮ, ᱩᱱᱠᱩ ᱠᱚᱞᱤᱧ ᱵᱟᱰᱟᱭ ᱦᱚᱪᱚ ᱵᱚᱱᱟ᱾ ᱛᱮᱦᱮᱧᱟᱜ ᱟᱵᱚᱣᱟᱜ ᱡᱟᱦᱟᱸ ᱥᱟᱛᱟᱢ ᱠᱟᱱ ᱛᱟᱵᱚᱱᱟ, ᱚᱱᱟ ᱫᱚ ᱟᱹᱰᱤ ᱜᱮ ᱤᱢᱯᱚᱨᱴᱮᱱᱴ ᱥᱟᱛᱟᱢ ᱠᱟᱱᱟ ᱟᱵᱚ ᱠᱚ ᱞᱟᱹᱜᱤᱫ ᱛᱮ, ᱟᱨ ᱱᱤᱛᱚᱜ ᱠᱟᱱ ᱡᱟᱦᱟᱸ ᱚᱠᱛᱚ ᱪᱟᱞᱟᱜ ᱠᱟᱱᱟ, ᱚᱱᱟ ᱠᱚ ᱵᱟᱵᱚᱫ ᱛᱮ᱾ ᱟᱫᱚ ᱚᱱᱟ ᱥᱟᱛᱟᱢ ᱞᱤᱧ ᱞᱟᱹᱭ ᱪᱷᱟᱹᱴᱭᱟᱹᱨ ᱟᱵᱚᱱ ᱠᱟᱱᱟ ᱫᱚᱦᱲᱟ ᱛᱮ᱾ ᱚᱱᱟ ᱥᱟᱛᱟᱢ ᱫᱚ ᱥᱮᱸᱫᱽᱨᱟ ᱵᱟᱹᱭᱥᱤ, ᱡᱟᱦᱟᱸ ᱫᱚ ᱦᱩᱭᱩᱜ ᱠᱟᱱᱟ ᱥᱮᱸᱫᱽᱨᱟ ᱵᱟᱹᱭᱥᱤ, ᱯᱟᱞᱮ ᱡᱚᱛᱚ ᱦᱚᱲ ᱵᱚᱱ ᱵᱟᱲᱟᱭ ᱟᱠᱟᱫ ᱜᱮᱭᱟ, ᱞᱚ ᱵᱤᱨ ᱥᱮᱸᱫᱽᱨᱟ ᱵᱟᱹᱭᱥᱤ, ᱛᱷᱩᱠᱩᱢ, ᱚᱱᱟ ᱫᱚ ᱥᱮᱸᱫᱽᱨᱟ ᱵᱟᱹᱭᱥᱤ ᱫᱚ ᱵᱟᱝᱟ, ᱞᱚ ᱵᱤᱨ ᱥᱮᱸᱫᱽᱨᱟ ᱵᱟᱹᱭᱥᱤ᱾ ᱟᱫᱚ ᱚᱱᱟ ᱵᱟᱵᱚᱫ ᱛᱮ ᱛᱮᱦᱮᱧ ᱱᱮᱣᱛᱟ ᱵᱟᱨᱛᱮ ᱟᱠᱟᱫ ᱠᱤᱱᱟ ᱵᱚᱱ ᱥᱩᱠᱩᱢᱟᱨ ᱥᱚᱨᱮᱱ ᱜᱚᱢᱠᱮ ᱛᱤᱠᱤᱱ ᱴᱷᱮᱱ᱾ ᱟᱹᱞᱤᱧ ᱞᱤᱧ ᱱᱮᱦᱚᱨᱚᱜᱼᱟ ᱡᱮ ᱟᱞᱮ ᱠᱚ ᱡᱟᱹᱥᱛᱤ ᱚᱠᱛᱚ ᱵᱟᱝ ᱦᱟᱛᱟᱣ ᱠᱟᱛᱮᱫ ᱟᱹᱵᱤᱱ ᱴᱷᱮᱱ ᱜᱮ ᱟᱞᱮ ᱫᱚ ᱱᱮᱦᱚᱨ ᱞᱮ ᱫᱚᱦᱚᱭᱟ ᱡᱮ ᱚᱱᱟ ᱵᱟᱵᱚᱫ ᱛᱮ ᱠᱤᱪᱷᱩ ᱜᱟᱱ ᱠᱩᱠᱞᱤ ᱠᱚᱞᱮ ᱠᱩᱞᱤ ᱵᱤᱱᱟ᱾ ᱚᱱᱟ ᱞᱟᱹᱜᱤᱫ ᱛᱮ ᱡᱟᱦᱟᱸ ᱟᱞᱮ ᱛᱤᱱᱟᱹᱜ ᱞᱮ ᱵᱟᱲᱟᱭᱟ ᱵᱟᱞᱮ ᱵᱟᱲᱟᱭᱟ, ᱟᱨ ᱟᱥᱚᱜ ᱟᱞᱮ ᱟᱹᱵᱤᱱ ᱴᱷᱮᱱ ᱜᱮ ᱢᱟᱱᱮ ᱟᱨᱚ ᱵᱟᱹᱲᱛᱤ ᱠᱟᱛᱮ ᱵᱟᱲᱟᱭ ᱨᱮᱱᱟᱝ᱾ ᱟᱨ ᱤᱱᱟᱹᱠᱷᱟᱱ ᱮᱛᱚᱦᱚᱵ ᱨᱮᱫᱚ ᱟᱹᱞᱤᱧ ᱱᱟᱦᱟᱜ ᱱᱚᱣᱟ ᱫᱚ ᱴᱩᱸᱰᱤ ᱞᱤᱧ ᱛᱩᱞᱮᱜᱼᱟ᱾ ᱟᱨ ᱴᱩᱸᱰᱤ ᱛᱩᱞ ᱞᱮᱠᱟᱛᱮ ᱟᱹᱞᱤᱧ ᱢᱤᱫᱴᱮᱱ ᱯᱨᱚᱥᱱᱚ, ᱮᱛᱚᱦᱚᱵ ᱠᱩᱠᱞᱤ ᱞᱤᱧ ᱫᱚᱦᱚᱭᱟ ᱟᱹᱵᱤᱱ ᱴᱷᱮᱱ, ᱡᱮ ᱚᱱᱟ ᱥᱮᱸᱫᱽᱨᱟ ᱫᱚ ᱪᱮᱫ ᱠᱟᱱᱟ? ᱟᱹᱰᱤ ᱜᱟᱱ ᱦᱚᱲ ᱵᱟᱵᱚ ᱵᱟᱲᱟᱭᱟ, ᱟᱹᱞᱤᱧ ᱦᱚᱸ ᱩᱱᱟᱹᱜ ᱫᱚ ᱵᱟᱹᱞᱤᱧ ᱵᱟᱲᱟᱭᱟ᱾ ᱚᱱᱟ ᱠᱚ ᱵᱟᱵᱚᱫ ᱛᱮ ᱥᱮᱸᱫᱽᱨᱟ ᱪᱮᱫ ᱠᱟᱱᱟ, ᱚᱱᱟ ᱢᱟᱲᱟᱝ ᱵᱟᱲᱟᱭ ᱥᱟᱱᱟ ᱞᱮᱭᱟ, ᱤᱱᱟᱹ ᱛᱟᱭᱚᱢ ᱟᱨᱚ ᱞᱟᱦᱟ ᱥᱮᱫ ᱵᱚᱱ ᱞᱟᱦᱟᱜᱼᱟ᱾ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱱᱩᱱᱟᱹᱜ ᱱᱟᱯᱟᱭ ᱵᱮᱲᱟ ᱨᱮ, ᱱᱚᱣᱟ ᱚᱠᱛᱚ ᱨᱮ ᱥᱟᱱᱟᱢ ᱠᱚ ᱵᱚᱱ ᱫᱩᱲᱩᱵ ᱢᱤᱫ ᱟᱠᱟᱱᱟ ᱰᱤᱡᱤᱴᱟᱞ ᱢᱟᱫᱽᱫᱷᱚᱢ ᱛᱮ᱾ ᱟᱨ ᱱᱚᱣᱟ ᱛᱮᱦᱮᱧ ᱟᱯᱮ ᱠᱚ ᱴᱷᱮᱱ ᱟᱹᱞᱤᱧ ᱠᱟᱛᱷᱟ ᱨᱚᱲ ᱨᱮᱱᱟᱜ ᱫᱟᱣ ᱞᱤᱧ ᱧᱟᱢ ᱟᱠᱟᱫ ᱜᱮ, ᱥᱮᱸᱫᱽᱨᱟ ᱫᱚ ᱪᱮᱫ ᱠᱟᱱᱟ? ᱟᱵᱚ ᱟᱹᱫᱤᱢ ᱠᱚᱣᱟᱜ ᱱᱚᱣᱟ ᱟᱹᱰᱤ ᱢᱟᱨᱟᱝ ᱫᱷᱟᱨᱚᱦᱟᱨ ᱠᱟᱱᱟ, ᱡᱩᱫᱤ ᱵᱚᱱ ᱢᱮᱱᱟ ᱢᱤᱫ ᱦᱤᱥᱟᱹᱵ ᱛᱮ ᱥᱚᱝᱥᱠᱨᱤᱛᱤ ᱠᱟᱱᱟ, ᱢᱤᱫᱴᱤᱡ ᱥᱚᱵᱷᱭᱟᱛᱟ ᱪᱮ ᱵᱟᱝ ᱢᱤᱫᱴᱤᱡ ᱢᱟᱱᱣᱟ ᱥᱚᱧᱪᱟᱞᱚᱱ ᱨᱮᱱᱟᱝ ᱟᱹᱰᱤ ᱢᱟᱨᱟᱝ ᱦᱤᱥᱥᱟ ᱠᱟᱱᱟ᱾ ᱟᱨ ᱱᱚᱣᱟ ᱜᱮ ᱵᱟᱠᱚ ᱢᱮᱱᱟ ᱵᱤᱨ, ᱱᱤᱛᱚᱜ ᱦᱟᱹᱵᱤᱡ ᱟᱹᱰᱤ ᱦᱚᱲ ᱠᱚ ᱚᱱᱟ ᱠᱚ ᱟᱫ ᱜᱚᱫᱚᱜ ᱜᱮᱭᱟ᱾ ᱟᱫᱚ ᱞᱤᱧ ᱞᱟᱹᱭᱟ, ᱠᱚᱲᱟ ᱠᱚᱫᱚ ᱠᱚ ᱥᱮᱸᱫᱽᱨᱟᱭᱟ, ᱟᱨ ᱠᱩᱲᱤ ᱠᱚᱫᱚ ᱠᱚ ᱠᱟᱨᱠᱟᱭᱟ᱾ ᱟᱹᱰᱤ ᱦᱚᱲ ᱵᱟᱠᱚ ᱵᱟᱰᱟᱭᱟ, ᱢᱮᱱᱠᱷᱟᱱ ᱠᱚᱲᱟ ᱢᱟᱠᱚ ᱥᱮᱸᱫᱽᱨᱟᱭᱟ, ᱮᱱᱠᱷᱟᱱ ᱠᱩᱲᱤ ᱫᱚᱠᱚ ᱪᱤᱠᱟᱹᱭᱟ? ᱛᱚ ᱢᱮᱱᱠᱷᱟᱱ ᱠᱚᱲᱟ ᱫᱚᱠᱚ ᱥᱮᱸᱫᱽᱨᱟᱭᱟ᱾ ᱥᱮᱸᱫᱽᱨᱟ ᱫᱚ ᱫᱤᱱ ᱦᱤᱞᱳᱜ ᱫᱚ ᱵᱟᱝ ᱦᱩᱭᱩᱜᱼᱟ᱾ ᱥᱮᱸᱫᱽᱨᱟ ᱫᱚ ᱢᱤᱫ ᱦᱤᱥᱟᱹᱵ ᱛᱮᱵᱚᱱ ᱢᱮᱱᱠᱷᱟᱱ ᱢᱤᱫᱴᱤᱡ ᱟᱹᱨᱩ ᱯᱷᱮᱨᱟᱣ, ᱵᱟᱜᱟᱦᱤᱜᱼᱟ, ᱡᱟᱦᱟᱱᱟᱜ ᱡᱤᱱᱤᱥ ᱵᱟᱜᱟᱦᱤᱜᱼᱟ, ᱮᱱᱠᱷᱟᱱ ᱚᱱᱟ ᱠᱚ ᱟᱹᱨᱩ ᱯᱷᱮᱨᱟᱣ ᱨᱩᱣᱟᱹᱲᱟ, ᱪᱮ ᱵᱟᱝ ᱚᱱᱟ ᱥᱩᱫᱽᱫᱷᱤᱠᱚᱨᱚᱱ ᱡᱟᱦᱟᱸ ᱵᱚᱱ ᱢᱮᱛᱟᱜᱟᱜ ᱠᱟᱱᱟ, ᱢᱟᱱᱮ ᱥᱩᱫᱽᱫᱷᱤᱠᱚᱨᱚᱱ ᱟᱵᱚ, ᱪᱮ ᱵᱟᱠᱷᱟᱱ ᱵᱩᱨᱩ ᱨᱮ ᱡᱟᱦᱟᱸ ᱨᱮᱜᱮ, ᱱᱤᱛᱚᱜ ᱢᱟ ᱱᱟᱦᱟᱜ ᱵᱩᱨᱩ ᱵᱚᱱ ᱥᱮᱸᱫᱽᱨᱟᱭᱮᱜᱼᱟ, ᱡᱟᱹᱨᱩᱨᱤ ᱫᱚ ᱵᱟᱝ ᱠᱟᱱᱟ ᱠᱤ ᱵᱩᱨᱩ ᱥᱩᱢᱩᱝ ᱜᱮᱠᱚ ᱥᱮᱸᱫᱽᱨᱟᱭᱟ, ᱥᱮᱸᱫᱽᱨᱟ ᱫᱚ ᱟᱹᱛᱩ ᱨᱮᱦᱚᱸ ᱠᱚ ᱥᱮᱸᱫᱽᱨᱟᱭ ᱜᱮᱭᱟ᱾ ᱛᱚ ᱥᱮᱸᱫᱽᱨᱟ ᱨᱮᱱᱟᱜ ᱟᱹᱰᱤ ᱢᱟᱨᱟᱝ ᱟᱞᱟᱜᱽ ᱟᱞᱟᱜᱽ ᱯᱨᱚᱠᱟᱨ ᱢᱮᱱᱟᱜᱼᱟ ᱢᱟᱱᱣᱟ ᱡᱤᱭᱚᱱ ᱨᱮ᱾ ᱢᱤᱫ ᱦᱤᱥᱟᱹᱵ ᱛᱮ ᱢᱮᱱᱠᱷᱟᱱ ᱥᱮᱸᱫᱽᱨᱟ ᱫᱚ ᱢᱤᱫᱴᱤᱡ ᱟᱵᱚᱣᱟᱜ ᱡᱤᱵᱚᱱ ᱭᱟᱯᱚᱱ ᱨᱮᱱᱟᱜ ᱢᱤᱫᱴᱤᱡ ᱥᱟᱫᱷᱚᱱ ᱛᱟᱦᱮᱸᱫ᱾ ᱡᱚᱠᱷᱚᱱ ᱫᱷᱟᱹᱨᱛᱤ ᱯᱩᱨᱤ ᱨᱮ ᱡᱤᱵᱽᱼᱡᱤᱭᱟᱹᱞᱤ ᱠᱚ ᱟᱨ ᱢᱟᱱᱣᱟ ᱠᱚᱠᱚ ᱛᱟᱦᱮᱸᱫᱼᱟ, ᱩᱱ ᱚᱵᱚᱥᱛᱷᱟ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱱᱟᱜᱟᱢ ᱨᱮᱱᱟᱜ ᱡᱩᱫᱤ ᱠᱟᱛᱷᱟ ᱠᱚᱵᱚᱱ ᱢᱮᱱᱟ, ᱠᱷᱟᱱ ᱟᱹᱰᱤ ᱞᱟᱢᱵᱟ ᱜᱮᱭᱟ, ᱟᱹᱰᱤ ᱞᱟᱢᱵᱟ ᱤᱛᱤᱦᱟᱥ ᱢᱮᱱᱟᱜᱼᱟ᱾ ᱞᱮᱠᱤᱱ ᱱᱤᱭᱟᱹ ᱩᱭᱦᱟᱹᱨ ᱢᱟ, ᱥᱮᱸᱫᱽᱨᱟ ᱫᱚ ᱢᱤᱫᱴᱤᱡ ᱵᱟᱹᱜᱟᱹᱦᱤᱜᱼᱟ, ᱮᱱᱠᱷᱟᱱ ᱚᱱᱟ ᱠᱚ ᱥᱮᱸᱫᱽᱨᱟᱭᱟ᱾ ᱟᱨ ᱚᱱᱟ ᱫᱚ ᱥᱮᱨᱣᱟ ᱨᱮ ᱢᱟᱱᱣᱟ ᱠᱚ ᱟᱨ ᱡᱤᱣ ᱠᱚ, ᱵᱩᱨᱩ ᱨᱤᱱ ᱡᱟᱦᱟᱸ ᱢᱮᱱᱟᱜ ᱠᱚᱣᱟ ᱡᱤᱣ ᱠᱚ, ᱡᱤᱭᱟᱹᱞᱤ ᱠᱚ, ᱱᱚᱣᱟ ᱫᱚ ᱟᱵᱚᱣᱟᱜ ᱥᱚᱝᱥᱠᱨᱤᱛᱤ ᱥᱟᱶ ᱡᱩᱲᱟᱹᱣ ᱢᱮᱱᱟᱜᱼᱟ᱾ ᱡᱟᱹᱨᱩᱨᱤ ᱵᱟᱝ ᱠᱟᱱᱟ ᱠᱤ ᱩᱱᱤ ᱡᱤᱞ ᱜᱚᱡ ᱞᱟᱹᱜᱤᱫ ᱜᱮᱵᱚᱱ ᱥᱮᱸᱫᱽᱨᱟᱭᱟ᱾ ᱟᱹᱰᱤ ᱦᱚᱲ ᱫᱚ ᱱᱚᱝᱠᱟ ᱠᱚ ᱩᱭᱦᱟᱹᱨᱟ, ᱥᱮᱸᱫᱽᱨᱟ ᱢᱚᱛᱞᱚᱵ ᱫᱚ ᱡᱤᱞ ᱜᱚᱡ ᱠᱮᱫᱮᱭᱟᱭ ᱛᱚᱵᱮ ᱮᱱᱟᱝ ᱜᱮ ᱥᱮᱸᱫᱽᱨᱟ ᱦᱩᱭᱩᱜᱼᱟ᱾ ᱥᱮᱸᱫᱽᱨᱟ ᱫᱚ ᱵᱚᱸᱜᱟ ᱵᱩᱨᱩ ᱟᱨ ᱵᱚᱸᱜᱟ ᱠᱚ, ᱵᱤᱨ ᱵᱚᱸᱜᱟ ᱠᱚ, ᱪᱮ ᱵᱟᱝ ᱢᱤᱫ ᱴᱷᱮᱱ ᱡᱟᱦᱟᱸ ᱛᱤᱱᱟᱹᱜ ᱡᱷᱩᱢᱞᱟᱹ ᱟᱠᱟᱱ ᱦᱚᱯᱚᱱ ᱠᱚ, ᱪᱮ ᱵᱟᱝᱠᱷᱟᱱ ᱩᱱᱠᱩ ᱡᱤᱣ ᱡᱤᱭᱟᱹᱞᱤ ᱨᱤᱱ, ᱩᱱᱠᱩ ᱠᱚ ᱦᱟᱹᱴᱤᱧ ᱠᱚᱣᱟ, ᱩᱱᱠᱩ ᱠᱚ ᱯᱟᱥᱱᱟᱣ ᱠᱚᱣᱟ, ᱩᱱᱠᱩ ᱠᱚ ᱵᱷᱤᱲᱠᱟᱹᱣ ᱠᱚᱣᱟ, ᱛᱟᱠᱤ ᱩᱱᱠᱩ ᱡᱟᱦᱟᱸ ᱢᱤᱫ ᱴᱷᱮᱱ ᱛᱟᱦᱮᱱ ᱠᱷᱟᱱ ᱵᱚᱛᱚᱨ ᱛᱟᱦᱮᱱᱟ, ᱢᱤᱫ ᱫᱷᱟᱣ ᱨᱮ ᱡᱮᱛᱮ ᱠᱚ ᱜᱩᱡᱩᱜᱼᱟ᱾ ᱠᱷᱟᱱ ᱟᱵᱚ ᱥᱮᱫᱟᱭ ᱦᱚᱲ ᱫᱚᱠᱚ ᱢᱮᱱ ᱟᱠᱟᱫᱼᱟ, ᱮᱱᱠᱷᱟᱱ ᱩᱱᱠᱩ ᱫᱚᱠᱚ ᱯᱟᱥᱱᱟᱣ ᱠᱚᱣᱟ᱾ ᱥᱮᱸᱫᱽᱨᱟ ᱫᱚ ᱠᱷᱟᱹᱞᱤ ᱚᱱᱟ ᱦᱚᱲ ᱞᱮᱠᱟ ᱵᱟᱱᱫᱩᱠ ᱤᱫᱤ ᱠᱟᱛᱮ ᱛᱮ, ᱡᱟᱹᱞᱤ ᱤᱫᱤ ᱠᱟᱛᱮ ᱫᱚ ᱵᱟᱝ ᱥᱮᱸᱫᱽᱨᱟ ᱫᱚᱨᱠᱟᱨᱚᱜ ᱠᱟᱱᱟ ᱟᱨ ᱵᱟᱠᱚ ᱥᱮᱸᱫᱽᱨᱟᱭᱟ᱾ ᱟᱵᱚᱣᱟᱜ ᱥᱮᱨᱣᱟ ᱨᱮ ᱥᱮᱸᱫᱽᱨᱟ ᱨᱮᱱᱟᱜ ᱫᱚ ᱥᱤᱥᱴᱮᱢ ᱢᱮᱱᱟᱜᱼᱟ, ᱛᱩᱢᱫᱟᱜ ᱴᱟᱢᱟᱠ ᱦᱚᱸᱠᱚ ᱤᱫᱤᱭᱟ᱾ ᱛᱩᱢᱫᱟᱜ ᱴᱟᱢᱟᱠ ᱨᱩ ᱨᱩ ᱛᱮᱠᱚ ᱨᱟᱠᱟᱵᱼᱟ, ᱨᱩ ᱨᱩ ᱛᱮᱠᱚ ᱟᱬᱜᱚᱱᱟ ᱟᱨ ᱠᱚ ᱥᱮᱸᱫᱽᱨᱟᱭᱟ᱾ ᱟᱫᱚ ᱢᱮᱱᱠᱷᱟᱱ ᱡᱟᱦᱟᱸᱭ ᱚᱱᱟ ᱛᱩᱢᱫᱟᱜ ᱴᱩ ᱨᱟᱢᱟ ᱨᱟᱦᱟ ᱟᱸᱡᱚᱢ ᱠᱟᱛᱮ ᱦᱚᱸ ᱡᱩᱫᱤ ᱵᱟᱭ ᱫᱟᱹᱲᱟ, ᱡᱤᱫ ᱜᱮ ᱛᱟᱦᱮᱱᱟᱭ, ᱮᱱᱠᱷᱟᱱ ᱩᱱᱤᱜᱮ, ᱢᱟᱱᱮ, ᱡᱷᱩᱸᱰ ᱠᱷᱚᱱ ᱡᱟᱦᱟᱸᱭᱮ ᱥᱟᱦᱟᱜᱼᱟ, ᱡᱟᱦᱟᱸᱭ ᱜᱚᱴ ᱠᱷᱚᱱᱮ ᱥᱟᱦᱟᱜᱼᱟ, ᱩᱱᱤ ᱜᱮᱠᱚ ᱥᱮᱸᱫᱽᱨᱟᱭᱮᱭᱟ᱾ ᱟᱨ ᱵᱟᱠᱷᱟᱱ ᱡᱟᱦᱟᱸᱭ ᱜᱚᱴ ᱨᱮ ᱛᱟᱦᱮᱸ ᱠᱟᱛᱮ ᱜᱮ ᱜᱚᱴ ᱥᱟᱶ ᱦᱟᱱᱛᱮ ᱱᱟᱛᱮ ᱪᱷᱤᱱᱜᱟᱹᱜᱼᱟᱭ ᱟᱨ ᱫᱟᱹᱲ ᱵᱷᱤᱲᱠᱟᱹᱜᱼᱟᱭ ᱟᱨ ᱱᱟᱣᱟ ᱡᱟᱭᱜᱟᱭ ᱧᱟᱢ ᱡᱚᱜᱟ, ᱱᱟᱣᱟ ᱡᱟᱭᱜᱟ ᱨᱮ ᱟᱨᱦᱚᱸ ᱥᱤᱨᱡᱚᱱ ᱠᱚᱣᱟᱭ, ᱚᱸᱰᱮ ᱠᱷᱚᱱᱮ ᱦᱚᱱ ᱦᱚᱯᱚᱱ ᱠᱚᱣᱟ ᱟᱨ ᱱᱚᱝᱠᱟ ᱛᱮᱠᱚ ᱯᱟᱥᱱᱟᱣᱟ᱾ ᱮᱱᱠᱷᱟᱱ ᱵᱤᱨ ᱨᱮᱫᱚ ᱱᱚᱝᱠᱟ ᱠᱚ ᱥᱮᱸᱫᱽᱨᱟᱭᱟ, ᱟᱹᱛᱩ ᱨᱮᱦᱚᱸ ᱠᱚ ᱥᱮᱸᱫᱽᱨᱟᱭᱟ᱾ ᱟᱵᱚ ᱵᱚᱱ ᱵᱟᱲᱟᱭᱟ ᱡᱟᱦᱟᱸᱭ ᱠᱚ ᱡᱩᱫᱤ ᱵᱟᱦᱟ ᱥᱮᱸᱫᱽᱨᱟ ᱵᱚᱱ ᱵᱟᱲᱟᱭᱟ, ᱮᱱᱠᱷᱟᱱ ᱟᱹᱛᱩ ᱨᱮᱦᱚᱸ ᱵᱚᱱ ᱥᱮᱸᱫᱽᱨᱟᱭᱟ, ᱟᱹᱰᱤ ᱯᱨᱚᱠᱟᱨ ᱜᱮ᱾ ᱮᱱᱠᱷᱟᱱ ᱥᱮᱸᱫᱽᱨᱟ ᱫᱚ ᱱᱚᱰᱮ ᱠᱷᱚᱱ ᱮᱦᱚᱵᱚᱜᱼᱟ, ᱢᱩᱞᱩᱜ ᱢᱚᱬᱮ ᱠᱷᱚᱱ, ᱱᱚᱰᱮ ᱠᱷᱚᱱ ᱮᱦᱚᱵ ᱠᱟᱛᱮ ᱟᱹᱰᱤ ᱞᱟᱢᱵᱟ ᱪᱟᱞᱟᱜᱼᱟ᱾ ᱟᱨ ᱱᱚᱣᱟ ᱫᱚ ᱟᱵᱚ ᱥᱚᱢᱟᱡᱽ ᱨᱮᱱᱟᱜ, ᱪᱮ ᱵᱟᱝ, ᱱᱚᱣᱟ ᱫᱚ ᱥᱤᱨᱤᱯ ᱥᱟᱱᱛᱟᱲ ᱥᱚᱢᱟᱡᱟᱜ ᱫᱚ ᱵᱟᱝ ᱠᱟᱱᱟ᱾ ᱵᱟᱠᱷᱟᱱ ᱟᱹᱰᱤ ᱦᱚᱲ ᱠᱚ ᱢᱮᱱᱟ ᱥᱮᱸᱫᱽᱨᱟ ᱫᱚ ᱥᱟᱱᱛᱟᱲ ᱥᱚᱢᱟᱡᱟᱜ ᱥᱩᱢᱩᱝ ᱠᱟᱱᱟ᱾ ᱥᱟᱱᱛᱟᱲ ᱥᱚᱢᱟᱡᱟᱜ ᱫᱚ ᱵᱟᱝ ᱠᱟᱱᱟ, ᱱᱚᱣᱟ ᱫᱚ ᱟᱹᱫᱤᱢ ᱠᱚ, ᱡᱟᱦᱟᱸ ᱠᱷᱮᱨᱣᱟᱲ ᱠᱚ ᱢᱮᱱᱟᱜ ᱠᱚᱣᱟ, ᱠᱷᱮᱨᱣᱟᱲ ᱨᱮ 50ᱴᱤ ᱠᱮ ᱟᱥᱯᱟᱥ ᱚᱱᱟ ᱞᱟᱜᱽᱵᱷᱟᱜᱽ ᱥᱚᱢᱩᱫᱟᱭ ᱠᱚ ᱦᱤᱡᱩᱜᱼᱟ᱾ ᱟᱨ ᱱᱚᱣᱟ ᱵᱷᱟᱨᱚᱛ ᱫᱤᱥᱚᱢ ᱨᱮ ᱡᱚᱠᱷᱚᱱ ᱢᱟᱱᱣᱟ ᱠᱚᱣᱟᱜ ᱟᱜᱚᱢᱚᱱ, ᱵᱟᱠᱚ ᱢᱮᱱᱟ ᱯᱨᱚᱵᱟᱥᱤ ᱫᱮᱥ ᱠᱟᱱᱟ, ᱫᱤᱥᱚᱢ ᱠᱟᱱᱟ, ᱱᱚᱰᱮ ᱫᱚ ᱟᱞᱟᱜᱽ ᱟᱞᱟᱜᱽ ᱦᱚᱲᱟᱜ ᱦᱮᱡ ᱟᱠᱟᱱ ᱠᱷᱟᱱ, ᱱᱚᱰᱮ ᱫᱚ ᱥᱮᱫᱟᱭ ᱞᱮᱠᱟᱛᱮ ᱡᱟᱦᱟᱸ ᱠᱚ ᱦᱟᱹᱴᱤᱧ ᱟᱠᱟᱫ ᱠᱚᱣᱟ, ᱢᱟᱱᱣᱟ ᱠᱚᱦᱚᱸ ᱠᱚ ᱵᱷᱟᱜᱽ ᱟᱠᱟᱫ ᱠᱚᱣᱟ, ᱚᱠᱚᱭ ᱫᱚ ᱚᱠᱚᱭ ᱢᱟᱱᱣᱟ ᱠᱟᱱᱟᱭ᱾ ᱟᱫᱚ ᱚᱱᱠᱟᱜᱮ ᱥᱮᱸᱫᱽᱨᱟ ᱫᱚ ᱠᱷᱮᱨᱣᱟᱲ ᱠᱚᱣᱟᱜ ᱠᱟᱱᱟ᱾ ᱡᱟᱦᱟᱸ ᱞᱮᱠᱟ ᱥᱮᱸᱫᱽᱨᱟ ᱫᱚ ᱠᱷᱮᱨᱣᱟᱲ ᱠᱚᱣᱟᱜ ᱠᱟᱱᱟ, ᱚᱱᱠᱟᱜᱮ ᱠᱷᱮᱨᱣᱟᱲ ᱢᱤᱫᱴᱤᱡ ᱡᱷᱩᱸᱰ ᱢᱮᱱᱟᱜᱼᱟ, ᱢᱟᱱᱣᱟ ᱠᱚᱣᱟᱜ ᱜᱟᱫᱮᱞ ᱢᱮᱱᱟᱜᱼᱟ, ᱚᱱᱠᱟᱜᱮ ᱟᱨᱣᱟᱲ ᱢᱤᱫᱴᱤᱡ ᱢᱮᱱᱟᱜᱼᱟ, ᱚᱱᱠᱟᱜᱮ ᱫᱟᱨᱣᱟᱲ ᱢᱤᱫᱴᱤᱡ ᱢᱮᱱᱟᱜᱼᱟ᱾ ᱱᱚᱝᱠᱟᱛᱮ ᱟᱨᱣᱟᱲ, ᱠᱷᱮᱨᱣᱟᱲ, ᱫᱟᱨᱣᱟᱲ, ᱱᱚᱝᱠᱟ ᱜᱮᱵᱚᱱ ᱢᱮᱛᱟᱜᱼᱟ᱾ ᱡᱟᱦᱟᱸ ᱟᱨᱵᱤᱭᱟᱱ ᱵᱚᱱ ᱢᱮᱛᱟ ᱠᱚᱣᱟ, ᱚᱠᱚᱭ ᱫᱚ ᱟᱞᱟᱜᱽ ᱯᱨᱚᱠᱟᱨ ᱠᱚ ᱡᱮᱛᱮ ᱞᱮᱠᱟ ᱠᱚ ᱢᱮᱛᱟ ᱠᱚᱣᱟ᱾ ᱚᱱᱠᱟᱛᱮ ᱟᱵᱚ ᱫᱚ ᱥᱮᱫᱟᱭ ᱥᱮᱨᱣᱟ ᱞᱮᱠᱟᱛᱮ ᱱᱚᱣᱟ ᱵᱷᱩᱵᱷᱟᱜᱽ ᱨᱮ ᱡᱚᱠᱷᱚᱱ ᱵᱚᱱ ᱦᱮᱡ ᱞᱮᱱᱟ, ᱟᱫᱚ ᱚᱱᱠᱟᱛᱮ ᱠᱷᱮᱨᱣᱟᱲ ᱠᱚ ᱢᱮᱛᱟ ᱵᱚᱱᱟ᱾ ᱟᱨ ᱠᱷᱮᱨᱣᱟᱲ ᱠᱷᱚᱱ ᱜᱮ ᱟᱹᱰᱤ ᱰᱷᱮᱨ ᱩᱯᱟᱹᱡ ᱢᱮᱱᱟᱜ ᱠᱚᱣᱟ, ᱥᱟᱱᱛᱟᱞ ᱠᱚ, ᱢᱩᱰᱟᱹ ᱠᱚ, ᱩᱨᱟᱹᱣ ᱠᱚ, ᱩᱨᱟᱹᱣ ᱫᱚ ᱵᱟᱝ ᱠᱟᱱᱟ ᱠᱚ, ᱩᱱᱠᱩ ᱫᱚ ᱫᱨᱟᱵᱤᱲᱤᱭᱟᱱ ᱨᱮᱠᱚ ᱦᱤᱡᱩᱜᱼᱟ᱾ ᱢᱟᱦᱞᱮ ᱠᱚ, ᱱᱩᱠᱩ ᱞᱟᱲᱠᱟ ᱠᱚ, ᱱᱩᱠᱩ ᱫᱚ ᱡᱮᱛᱮ ᱢᱤᱫᱴᱤᱡ ᱠᱚᱨᱚᱢ ᱛᱮᱜᱮ ᱠᱚ ᱦᱤᱡᱩᱜᱼᱟ᱾ ᱟᱫᱚ ᱱᱚᱝᱠᱟᱛᱮ ᱥᱮᱸᱫᱽᱨᱟ ᱫᱚ ᱱᱚᱣᱟ ᱵᱚᱱ ᱢᱮᱛᱟᱜᱟᱜᱼᱟ, ᱡᱟᱦᱟᱸ ᱵᱤᱨ ᱵᱟᱜᱟᱦᱤᱜᱼᱟ, ᱥᱮᱨᱣᱟ ᱨᱮ ᱢᱤᱫ ᱫᱷᱟᱣ ᱠᱚ ᱥᱮᱸᱫᱽᱨᱟᱭᱟ, ᱫᱤᱱ ᱦᱤᱞᱳᱜ ᱫᱚ ᱵᱟᱠᱚ ᱥᱮᱸᱫᱽᱨᱟᱭᱟ᱾ ᱟᱨ ᱵᱤᱨ ᱫᱚ ᱫᱤᱱ ᱦᱤᱞᱳᱜ ᱫᱚ ᱵᱟᱭ ᱵᱟᱜᱟᱦᱤᱜᱼᱟ᱾ 12 ᱵᱚᱪᱷᱚᱨ ᱨᱮ ᱢᱤᱫ ᱫᱷᱟᱣ ᱜᱮ, 12 ᱢᱟᱹᱦᱤᱛ ᱨᱮ ᱢᱤᱫ ᱫᱷᱟᱣ ᱜᱮ ᱵᱤᱨ ᱫᱚᱠᱚ ᱵᱟᱜᱟᱦᱤᱜᱼᱟ ᱟᱨ ᱢᱤᱫ ᱫᱷᱟᱣ ᱜᱮ ᱵᱤᱨ ᱵᱚᱸᱜᱟ ᱫᱚᱠᱚ ᱥᱮᱵᱟ ᱠᱚᱣᱟ᱾ ᱟᱨ ᱱᱚᱣᱟ ᱜᱮᱵᱚᱱ ᱢᱮᱛᱟᱜᱟᱜ ᱠᱟᱱᱟ, ᱡᱟᱦᱟᱸ ᱠᱚᱲᱟ ᱠᱚᱠᱚ ᱪᱟᱞᱟᱜᱼᱟ ᱵᱤᱨ ᱛᱮ, ᱟᱜ ᱥᱟᱨ ᱛᱮ, ᱠᱟᱹᱯᱤ ᱛᱟᱨᱣᱟᱲᱮ ᱟᱛᱮᱫ ᱠᱚ ᱪᱟᱞᱟᱜᱼᱟ, ᱱᱩᱠᱩ ᱫᱚ ᱥᱮᱸᱫᱽᱨᱟ ᱠᱚ ᱨᱟᱠᱟᱵᱼᱟ᱾ ᱟᱨ ᱚᱱᱟ ᱡᱟᱭᱜᱟ ᱨᱮᱜᱮ ᱪᱤᱨᱚᱠᱟᱞ ᱫᱤᱱ ᱦᱤᱞᱳᱜ ᱪᱮ ᱵᱟᱠᱷᱟᱱ ᱥᱮᱛᱟᱜ ᱠᱚ ᱪᱟᱞᱟᱜᱼᱟ, ᱠᱩᱲᱤ ᱠᱚᱫᱚ ᱠᱟᱨᱠᱟ ᱠᱚ ᱪᱟᱞᱟᱜᱼᱟ, ᱡᱟᱦᱟᱸ ᱨᱮ ᱛᱟᱨᱚᱵ ᱠᱚᱠᱚ ᱦᱮᱡᱟ, ᱥᱟᱠᱟᱢ ᱠᱚᱠᱚ ᱦᱮᱡᱟ᱾ ᱱᱚᱣᱟ ᱫᱚ ᱠᱩᱲᱤ ᱫᱚᱠᱚ ᱢᱮᱛᱟ ᱠᱚᱣᱟ ᱠᱟᱨᱠᱟ ᱠᱚ ᱢᱮᱱᱟ, ᱟᱨ ᱠᱚᱲᱟ ᱫᱚ ᱥᱮᱸᱫᱽᱨᱟ ᱵᱚᱱ ᱢᱮᱱᱟ᱾ ᱟᱹᱰᱤ ᱟᱹᱰᱤ ᱥᱟᱨᱦᱟᱣ ᱜᱚᱢᱠᱮ ᱠᱩᱠᱞᱤ ᱞᱟᱹᱜᱤᱫ ᱱᱚᱣᱟ᱾ ᱟᱹᱵᱤᱱ ᱦᱚᱸ ᱜᱚᱢᱠᱮ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱱᱟᱯᱟᱭ ᱠᱟᱛᱷᱟ ᱵᱩᱴᱟᱹ ᱥᱟᱺᱦᱤᱡ ᱵᱤᱱ ᱞᱟᱹᱭ ᱯᱩᱥᱴᱟᱹᱣᱟᱫ ᱵᱚᱱᱟ ᱡᱮ ᱥᱮᱸᱫᱽᱨᱟ ᱫᱚ ᱪᱮᱫ ᱠᱟᱱᱟ᱾ ᱟᱫᱚ ᱱᱤᱛᱚᱜ ᱵᱟᱲᱟᱭ ᱥᱟᱱᱟ ᱞᱤᱧᱟ, ᱟᱨ ᱯᱟᱞᱮᱫ ᱟᱹᱰᱤ ᱦᱚᱲᱟᱜ ᱢᱚᱱᱮ ᱨᱮ ᱱᱚᱣᱟ ᱠᱩᱠᱞᱤ ᱦᱚᱸ ᱢᱮᱱᱟᱜ ᱜᱮᱭᱟ, ᱡᱮ ᱥᱮᱫᱟᱭ ᱟᱵᱚᱣᱟᱜ ᱡᱟᱦᱟᱸ ᱥᱮᱸᱫᱽᱨᱟ ᱛᱟᱵᱚᱱ, ᱟᱵᱚᱨᱮᱱ ᱦᱟᱯᱲᱟᱢ ᱠᱚ ᱡᱟᱦᱟᱸ ᱞᱮᱠᱟ ᱠᱚ ᱥᱮᱸᱫᱽᱨᱟᱭ ᱛᱟᱦᱮᱸᱫ, ᱟᱜ ᱥᱟᱨ ᱟᱛᱮᱫ ᱥᱮ ᱵᱟᱠᱷᱟᱱ ᱵᱟᱹᱨᱪᱷᱤ ᱟᱛᱮᱫ, ᱚᱱᱟ ᱥᱮᱸᱫᱽᱨᱟ ᱫᱚ ᱱᱤᱛᱚᱜ ᱠᱟᱱ ᱡᱩᱜᱽ ᱨᱮ ᱚᱠᱟ ᱞᱮᱠᱟᱱ ᱨᱩᱯᱮ ᱦᱟᱛᱟᱣ ᱟᱠᱟᱫᱼᱟᱭ, ᱟᱨ ᱡᱟᱦᱟᱸ ᱡᱮ ᱚᱱᱟ ᱵᱤᱨ ᱡᱤᱭᱟᱹᱞᱤ ᱡᱟᱦᱟᱸ ᱮᱠᱴ ᱢᱮᱱᱟᱜᱼᱟ, ᱦᱮᱸ, ᱚᱱᱟ ᱣᱟᱭᱤᱞᱰ ᱞᱟᱭᱤᱯᱷ ᱡᱟᱦᱟᱸ ᱠᱚᱱᱡᱟᱨᱵᱷᱮᱥᱚᱱ ᱮᱠᱴ ᱢᱮᱱᱟᱜᱼᱟ, ᱚᱱᱟ ᱯᱟᱞᱮᱫ ᱫᱚ 1978 ᱮᱠᱴ ᱠᱟᱱᱟ᱾ ᱟᱫᱚ ᱚᱱᱟ ᱮᱠᱴ ᱟᱫᱷᱟᱨ ᱛᱮ ᱪᱮᱫ ᱪᱮᱫ ᱡᱤᱱᱤᱥ ᱠᱚ ᱯᱟᱵᱚᱱᱫᱤ ᱢᱮᱱᱟᱜᱼᱟ, ᱟᱹᱵᱤᱱᱟᱜ ᱵᱟᱰᱟᱭ ᱛᱤᱭᱳᱜ ᱡᱮ ᱚᱠᱟ ᱞᱮᱠᱟᱱ ᱡᱤᱱᱤᱥ ᱠᱚ, ᱦᱟᱹᱛᱤᱭᱟᱹᱨ ᱠᱚ ᱤᱫᱤ ᱫᱚᱨᱠᱟᱨ, ᱵᱟᱝ ᱤᱫᱤ ᱫᱚᱨᱠᱟᱨ, ᱥᱮ ᱟᱵᱚ ᱦᱚᱲ ᱠᱚ ᱚᱱᱟ ᱠᱚ ᱵᱟᱰᱟᱭᱟᱠᱚ ᱵᱟᱠᱚ ᱵᱟᱰᱟᱭᱟ, ᱚᱱᱠᱟ ᱚᱱᱟ ᱞᱟᱹᱜᱤᱫ ᱛᱮ ᱪᱮᱸᱜᱷᱟ ᱫᱚᱨᱠᱟᱨ ᱥᱮ ᱵᱟᱝ ᱪᱮᱸᱜᱷᱟ ᱫᱚᱨᱠᱟᱨ, ᱱᱚᱣᱟ ᱵᱟᱵᱚᱫ ᱛᱮ ᱠᱟᱹᱡ ᱵᱟᱰᱟᱭ ᱥᱟᱱᱟ ᱞᱤᱧᱟ᱾ ᱪᱚᱞᱚ, ᱟᱹᱰᱤ ᱟᱹᱰᱤ ᱥᱟᱨᱦᱟᱣ᱾ ᱱᱤᱛᱚᱜ ᱫᱩᱱᱤᱭᱟᱹ ᱵᱷᱟᱨᱚᱛ ᱫᱤᱥᱚᱢ ᱠᱟᱹᱱᱩᱱ ᱛᱮ ᱪᱟᱞᱟᱜ ᱠᱟᱱᱟ᱾ ᱟᱵᱚ ᱥᱮᱫᱟᱭ ᱥᱮᱨᱣᱟ ᱵᱚᱱ ᱢᱮᱱ ᱞᱮᱫᱟ, ᱩᱱᱫᱚ ᱯᱟᱞᱮᱫ ᱠᱟᱹᱱᱩᱱ ᱵᱟᱝ ᱛᱟᱦᱮᱸ᱾ ᱤᱝᱨᱮᱡᱽ ᱥᱟᱹᱫᱷᱩᱱ ᱯᱚᱨᱮ ᱜᱮ ᱵᱷᱟᱨᱚᱛ ᱫᱤᱥᱚᱢ ᱨᱮ ᱠᱟᱹᱱᱩᱱ ᱦᱮᱡ ᱟᱠᱟᱱᱟ᱾ ᱟᱨ ᱡᱟᱦᱟᱸ ᱟᱹᱵᱤᱱ ᱵᱤᱱ ᱞᱟᱹᱭ ᱠᱮᱜᱼᱟ ᱠᱟᱹᱱᱩᱱ, ᱯᱷᱚᱨᱮᱥᱴ ᱨᱟᱭᱤᱴ ᱤᱫᱤ ᱠᱟᱛᱮ ᱪᱮ ᱵᱟᱠᱷᱟᱱ ᱱᱟᱦᱟᱜ ᱪᱮ ᱵᱤᱨ ᱡᱤᱭᱟᱹᱞᱤ ᱠᱚ ᱤᱫᱤ ᱠᱟᱛᱮ, ᱟᱫᱚ ᱱᱚᱣᱟ ᱨᱮ ᱟᱹᱞᱤᱧ ᱫᱚ ᱥᱟᱯᱷᱟ ᱜᱮᱞᱤᱧ ᱞᱟᱹᱭᱟ, ᱡᱩᱫᱤ ᱟᱹᱫᱤᱵᱟᱹᱥᱤ ᱠᱟᱱᱟᱢ, ᱴᱨᱮᱰᱤᱥᱚᱱᱟᱞ ᱠᱟᱱᱟ ᱱᱚᱣᱟ ᱥᱮᱸᱫᱽᱨᱟ ᱫᱚ, ᱟᱨ ᱱᱚᱣᱟ ᱨᱮᱫᱚ ᱡᱟᱦᱟᱸ ᱞᱮᱠᱟ ᱵᱟᱱᱫᱩᱠ ᱠᱚ ᱤᱫᱤ ᱢᱟᱱᱟ ᱜᱮᱭᱟ, ᱯᱟᱹᱥᱤ ᱠᱚ ᱤᱫᱤ ᱢᱟᱱᱟ ᱜᱮᱭᱟ᱾ ᱟᱢᱟᱜ ᱤᱫᱤ ᱫᱟᱲᱮᱭᱟᱜ ᱟᱢ ᱪᱮᱫ ᱪᱮᱫ? ᱵᱟᱹᱨᱪᱷᱤ, ᱟᱜᱼᱥᱟᱨ, ᱠᱟᱹᱯᱤ, ᱡᱟᱦᱟᱸ ᱟᱵᱚᱣᱟᱜ ᱯᱟᱨᱚᱢᱯᱚᱨᱤᱠ, ᱡᱟᱦᱟᱸ ᱵᱚᱱ ᱢᱮᱛᱟᱜᱼᱟ, ᱦᱟᱛᱤᱭᱟᱨ ᱫᱚ ᱵᱟᱠᱚ ᱢᱮᱛᱟᱜᱼᱟ, ᱚᱱᱟ ᱫᱚ ᱚᱥᱛᱨᱚ, ᱯᱟᱨᱚᱢᱯᱚᱨᱤᱠ ᱚᱥᱛᱨᱚ ᱡᱟᱦᱟᱸ ᱵᱚᱱ ᱢᱮᱛᱟᱜᱼᱟ, ᱱᱚᱣᱟ ᱵᱚᱱ ᱤᱫᱤ ᱫᱟᱲᱮᱭᱟᱜᱼᱟ᱾ ᱟᱨ ᱱᱚᱣᱟ ᱨᱮᱱᱟᱜ ᱫᱚ ᱨᱟᱭᱤᱴᱥ ᱢᱮᱱᱟᱜᱼᱟ᱾ ᱛᱮᱦᱮᱧ ᱦᱟᱹᱵᱤᱡ ᱵᱟᱠᱚ ᱵᱟᱰᱟᱭᱟ ᱟᱹᱰᱤ ᱦᱚᱲ, ᱴᱨᱟᱭᱵᱟᱞ ᱠᱚ, ᱤᱵᱷᱮᱱ ᱥᱟᱱᱛᱟᱲ ᱠᱚᱫᱚ ᱠᱷᱟᱥ ᱛᱚᱨ ᱛᱮ ᱱᱚᱣᱟ ᱡᱟᱡᱽᱢᱮᱱᱴ ᱦᱚᱸ ᱢᱮᱱᱟᱜᱼᱟ, ᱯᱟᱥ ᱟᱠᱟᱱᱟ᱾ ᱟᱨ ᱱᱚᱣᱟ ᱟᱹᱰᱤ ᱞᱟᱢᱵᱟ, ᱟᱹᱰᱤ ᱢᱟᱨᱟᱝ ᱡᱟᱡᱽᱢᱮᱱᱴ ᱠᱟᱱᱟ᱾ ᱟᱫᱚ ᱚᱱᱠᱟ ᱫᱚ ᱱᱚᱣᱟ ᱤᱫᱤ ᱠᱟᱛᱮ ᱫᱚ ᱡᱟᱹᱥᱛᱤ ᱵᱟᱹᱞᱤᱧ ᱨᱚᱲ ᱵᱟᱲᱟ ᱟᱠᱟᱜᱼᱟ᱾ ᱛᱚ ᱢᱮᱱᱠᱷᱟᱱ ᱱᱚᱣᱟ ᱫᱚ ᱡᱟᱦᱟᱸᱭ ᱠᱚ ᱚᱞᱚᱜ ᱯᱟᱲᱦᱟᱜ ᱦᱚᱲ, ᱚᱱᱟ ᱠᱷᱟᱹᱛᱤᱨ ᱞᱤᱧ ᱢᱮᱱᱟ ᱯᱟᱲᱦᱟᱣ ᱧᱚᱜ ᱫᱚᱨᱠᱟᱨᱚᱜ ᱠᱟᱱᱟ᱾ ᱟᱨ ᱡᱟᱦᱟᱸ ᱟᱵᱚᱨᱮᱱ ᱦᱟᱲᱟᱢ ᱠᱚ ᱯᱟᱞᱮᱫ ᱚᱞ ᱛᱚᱞ ᱵᱟᱠᱚ ᱵᱟᱰᱟᱭ ᱨᱮᱦᱚᱸ, ᱟᱵᱚᱨᱮᱱ ᱦᱟᱲᱟᱢ ᱠᱚᱫᱚ ᱩᱱᱟᱹᱜ ᱪᱮᱦᱨᱟ ᱠᱚ ᱚᱞ ᱛᱚᱞ ᱟᱠᱟᱫ ᱠᱚᱣᱟ᱾ ᱮᱱᱠᱷᱟᱱ ᱡᱟᱦᱟᱸ ᱜᱮ ᱴᱨᱮᱰᱤᱥᱚᱱᱟᱞ ᱤᱠᱣᱤᱯᱢᱮᱱᱴ ᱠᱟᱱᱟ ᱛᱟᱢ, ᱚᱱᱟ ᱫᱚ ᱟᱢ ᱥᱮᱸᱫᱽᱨᱟ ᱨᱮᱢ ᱩᱯᱭᱳᱜᱽ ᱫᱟᱲᱮᱭᱟᱜᱼᱟ᱾ ᱚᱠᱚᱭ ᱦᱚᱸ ᱥᱚᱨᱠᱟᱨ ᱦᱚᱸ ᱵᱟᱭ ᱢᱟᱱᱟ ᱫᱟᱲᱮᱭᱟᱢᱟ᱾ ᱡᱟᱦᱟᱸ ᱛᱤᱱᱟᱹᱝ ᱮᱱᱤᱢᱟᱞ, ᱡᱟᱦᱟᱸ ᱛᱤᱱᱟᱹᱝ ᱚᱱᱟ ᱮᱠᱴ ᱵᱮᱱᱟᱜ ᱨᱮᱦᱚᱸ, ᱱᱚᱣᱟ ᱫᱚ ᱯᱟᱥ ᱟᱠᱟᱱᱟ 1919 ᱨᱮ ᱢᱤᱫᱴᱤᱡ ᱜᱮᱡᱮᱴ ᱢᱮᱱᱟᱜᱼᱟ, ᱡᱟᱦᱟᱸ ᱫᱚᱠᱚ ᱢᱮᱛᱟᱜᱼᱟ ᱦᱟᱡᱟᱨᱤᱵᱟᱜᱽ ᱜᱮᱡᱮᱴ ᱠᱚ ᱢᱮᱛᱟᱜᱼᱟ᱾ ᱡᱟᱦᱟᱸ ᱦᱟᱡᱟᱨᱤᱵᱟᱜᱽ ᱨᱮᱫᱚ ᱵᱩᱨᱩ ᱢᱤᱫᱴᱤᱡ ᱢᱮᱱᱟᱜᱼᱟ, ᱯᱟᱨᱟᱥᱱᱟᱛᱷ ᱵᱩᱨᱩ ᱠᱚ ᱢᱮᱛᱟᱜᱼᱟ᱾ Parasnath Buru is the Marang Buru of hill deity of Santhal. Santal ᱠᱚ ᱚᱱᱟ ᱯᱟᱹᱛᱭᱟᱹᱣ ᱢᱮᱱᱟᱜᱼᱟ ᱚᱱᱟ ᱵᱩᱨᱩ ᱨᱮ᱾ ᱟᱨ ᱩᱱᱠᱩ ᱫᱚ ᱢᱟᱱᱮ ᱡᱚᱠᱷᱚᱱ ᱱᱚᱣᱟ ᱫᱷᱟᱨᱮ ᱠᱚ ᱦᱮᱡ ᱞᱮᱱᱟ, ᱩᱱ ᱥᱮᱫᱟᱭ ᱠᱷᱚᱱ ᱜᱮ ᱚᱱᱟ ᱵᱩᱨᱩ ᱨᱮ ᱯᱟᱹᱛᱭᱟᱹᱣ ᱢᱮᱱᱟᱜᱼᱟ᱾ ᱟᱨ ᱚᱸᱰᱮ ᱜᱮ ᱢᱟᱭᱟᱢ ᱠᱚ ᱡᱚᱨᱚᱭᱟ ᱛᱟᱦᱮᱸᱫ, ᱵᱚᱸᱜᱟ ᱵᱩᱨᱩ ᱦᱩᱭᱩᱜ ᱛᱟᱦᱮᱸᱫ, ᱥᱮᱸᱫᱽᱨᱟ ᱦᱩᱭᱩᱜ ᱛᱟᱦᱮᱸᱫ᱾ ᱱᱤᱛᱚᱜ ᱦᱚᱸ ᱦᱩᱭᱩᱜ ᱠᱟᱱ ᱜᱮᱭᱟ᱾ ᱟᱵᱚ ᱯᱟᱨᱟᱥᱱᱟᱛᱷ ᱵᱩᱨᱩ ᱨᱮ ᱯᱤᱪᱷᱞᱮ ᱫᱷᱟᱣ ᱵᱚᱱ ᱧᱮᱞ ᱞᱮᱫᱟ, ᱫᱨᱚᱯᱚᱫᱤ ᱢᱩᱨᱢᱩ ᱨᱟᱡᱽᱯᱟᱞ ᱠᱟᱱᱟᱭ ᱡᱟᱦᱟᱸᱭ ᱫᱚ, ᱩᱱᱤ ᱠᱚ ᱤᱫᱤ ᱞᱮᱫᱮᱭᱟ᱾ ᱥᱮᱸᱫᱽᱨᱟ ᱫᱚ ᱴᱨᱟᱰᱤᱥᱚᱱᱟᱞ ᱨᱟᱭᱤᱴᱥ ᱠᱟᱱᱟ᱾ ᱡᱩᱫᱤ ᱟᱹᱵᱤᱱ ᱥᱮᱸᱫᱽᱨᱟ ᱨᱮ ᱵᱟᱱᱫᱩᱠ ᱠᱚ ᱵᱟᱵᱚᱱ ᱤᱫᱤᱭᱟ, ᱮᱱᱠᱷᱟᱱ ᱫᱚ ᱵᱟᱠᱚ ᱪᱤᱠᱟᱹ ᱫᱟᱲᱮᱭᱟᱵᱤᱱᱟ᱾ ᱟᱨ ᱵᱟᱱᱫᱩᱠ ᱠᱚ ᱡᱩᱫᱤ ᱡᱷᱟᱹᱞᱤ ᱠᱚ, ᱚᱱᱟ ᱢᱟᱱᱮ ᱯᱟᱹᱥᱤ ᱠᱚᱵᱤᱱ ᱤᱫᱤᱭᱟ, ᱮᱱᱠᱷᱟᱱ ᱫᱚᱠᱚ ᱡᱷᱟᱹᱞᱤ ᱵᱤᱱᱟ᱾ ᱟᱨ ᱚᱱᱟ ᱠᱷᱟᱹᱛᱤᱨ ᱛᱮ ᱟᱥᱟᱭᱟᱞᱤᱧ, ᱡᱩᱫᱤ ᱟᱯᱮ ᱡᱟᱦᱟᱸᱭ ᱠᱚ ᱥᱮᱸᱫᱽᱨᱟ ᱥᱟᱱᱟᱭᱮᱫ ᱯᱮ, ᱮᱱᱠᱷᱟᱱ ᱫᱚ ᱥᱮᱸᱫᱽᱨᱟ ᱫᱚ ᱴᱨᱟᱰᱤᱥᱚᱱᱟᱞ ᱠᱟᱱᱟ, ᱠᱟᱥᱴᱚᱢ ᱠᱟᱱᱟ, ᱠᱟᱥᱴᱚᱢᱟᱨᱤ ᱨᱮ ᱦᱤᱡᱩᱜᱼᱟ᱾ ᱮᱱᱠᱷᱟᱱ ᱠᱟᱥᱴᱚᱢᱟᱨᱤ ᱡᱤᱱᱤᱥ ᱡᱟᱦᱟᱸ ᱢᱮᱱᱟᱜᱼᱟ, ᱚᱱᱟ ᱡᱤᱱᱤᱥ ᱟᱵᱚ ᱵᱚᱱ ᱩᱯᱭᱳᱜᱽ ᱠᱷᱟᱱ, ᱚᱱᱟ ᱫᱚ ᱡᱷᱟᱹᱞᱤ ᱨᱮᱱᱟᱜ ᱠᱳᱭ ᱥᱟᱣᱟᱞ ᱜᱮ ᱵᱟᱭ ᱦᱩᱭᱩᱜᱼᱟ᱾ ᱟᱨ ᱱᱚᱣᱟ ᱡᱟᱡᱽᱢᱮᱱᱴ ᱵᱚᱱ ᱯᱟᱲᱦᱟᱣ ᱫᱟᱲᱮᱭᱟᱜᱼᱟ, ᱦᱟᱡᱟᱨᱤᱵᱟᱜᱽ ᱜᱮᱡᱮᱴ ᱠᱚ ᱢᱮᱛᱟᱜᱟᱜᱼᱟ᱾ ᱦᱟᱡᱟᱨᱤᱵᱟᱜᱽ ᱜᱮᱡᱮᱴ ᱛᱮᱜᱮ ᱚᱱᱟ ᱫᱚ ᱯᱟᱥ ᱟᱠᱟᱱᱟ᱾ 1919 ᱨᱮ ᱥᱟᱱᱛᱟᱲ ᱠᱚ ᱡᱚᱠᱷᱚᱱ ᱡᱮᱱ ᱠᱚ ᱥᱟᱶ ᱛᱟᱯᱟᱢ ᱦᱩᱭᱩᱜ ᱠᱟᱱ ᱛᱟᱦᱮᱸᱱ, ᱚᱸᱰᱮ ᱡᱮᱱ ᱥᱟᱶ ᱠᱤ ᱱᱚᱰᱮ ᱵᱟᱞᱮ ᱵᱚᱸᱜᱟ ᱦᱚᱪᱚ ᱟᱯᱮᱭᱟ, ᱢᱟᱭᱟᱝ ᱵᱟᱞᱮ ᱵᱚᱸᱜᱟ ᱦᱚᱪᱚ ᱟᱯᱮᱭᱟ, ᱩᱱ ᱡᱚᱠᱷᱚᱱ ᱚᱱᱟ ᱫᱚ ᱪᱟᱞᱟᱣ ᱞᱮᱱᱟ ᱟᱵᱚ ᱰᱤᱥᱴᱨᱤᱠᱴ ᱠᱳᱨᱴ, ᱦᱟᱡᱟᱨᱤᱵᱟᱜᱽ ᱰᱤᱥᱴᱨᱤᱠᱴ ᱠᱷᱚᱱ ᱪᱟᱞᱟᱣ ᱮᱱᱟ, ᱦᱟᱭ ᱠᱳᱨᱴ ᱨᱮ ᱪᱟᱞᱟᱣ ᱮᱱᱟ, ᱦᱟᱭ ᱠᱳᱨᱴ ᱠᱷᱚᱱ ᱪᱟᱞᱟᱣ ᱮᱱᱟ ᱥᱩᱯᱨᱤᱢ ᱠᱳᱨᱴ ᱨᱮ᱾ ᱥᱩᱯᱨᱤᱢ ᱠᱳᱨᱴ ᱪᱟᱞᱟᱣ ᱮᱱᱟ, ᱚᱱᱟ ᱯᱟᱦᱞᱟ ᱠᱮᱥ ᱠᱟᱱᱟ ᱤᱱᱰᱤᱭᱟ ᱨᱮᱱᱟᱝ, ᱡᱟᱦᱟᱸ ᱦᱟᱡᱟᱨᱤᱵᱟᱜᱽ ᱠᱮᱥ, ᱡᱟᱦᱟᱸ ᱯᱨᱤᱵᱷᱤ ᱠᱟᱣᱩᱱᱥᱤᱞ ᱚᱯᱷ ᱤᱱᱰᱤᱭᱟ, ᱦᱟᱸᱰᱮ ᱯᱨᱤᱵᱷᱤ ᱠᱟᱣᱩᱱᱥᱤᱞ ᱨᱮ ᱪᱟᱞᱟᱣ ᱮᱱᱟ᱾ ᱟᱨ ᱵᱟᱲᱟᱭ ᱜᱮᱭᱟᱵᱚᱱ, ᱯᱩᱨᱟᱹ ᱥᱚᱨᱵᱳᱪ ᱡᱟᱦᱟᱸ ᱛᱤᱱᱟᱹᱜ ᱜᱮ ᱱᱮᱭᱟᱞᱚᱭ ᱨᱮ ᱯᱷᱟᱭᱥᱟᱞᱟ ᱦᱩᱭᱩᱜᱼᱟ, ᱚᱱᱟ ᱫᱚ ᱯᱨᱤᱵᱷᱤ ᱠᱟᱣᱩᱱᱥᱤᱞ ᱨᱮ ᱪᱟᱞᱟᱜᱼᱟ᱾ ᱞᱮᱠᱤᱱ ᱱᱚᱣᱟ ᱫᱚ ᱰᱟᱭᱨᱮᱠᱴ ᱠᱮᱥ ᱜᱮ ᱯᱨᱤᱵᱷᱤ ᱠᱟᱣᱩᱱᱥᱤᱞ ᱨᱮ ᱪᱟᱞᱟᱣ ᱞᱮᱱᱟ, ᱟᱨ ᱠᱮᱥ ᱨᱮ ᱥᱟᱱᱛᱟᱲ ᱠᱚᱠᱚ ᱫᱟᱲᱮ ᱞᱮᱱᱟ, ᱟᱨ ᱚᱸᱰᱮ ᱢᱟᱭᱟᱢ ᱵᱚᱸᱜᱟ ᱨᱮᱱᱟᱝ, ᱢᱟᱱᱮ ᱡᱤᱣᱤ ᱵᱚᱸᱜᱟ ᱨᱮᱱᱟᱝ, ᱡᱮᱱ ᱠᱚᱫᱚ ᱢᱟᱭᱟᱢ ᱵᱟᱠᱚ ᱡᱚᱨᱚᱭᱟ, ᱟᱨ ᱚᱸᱰᱮ ᱡᱤᱣᱤ ᱵᱚᱸᱜᱟ ᱨᱮᱱᱟᱝ ᱯᱟᱥ ᱠᱚ ᱮᱢ ᱞᱮᱫ ᱠᱚᱣᱟ᱾ ᱟᱨ ᱱᱚᱣᱟ ᱯᱟᱥ ᱚᱸᱰᱮ ᱚᱞ ᱦᱚᱸ ᱚᱞ ᱟᱠᱟᱱᱟ ᱥᱟᱯᱷᱟ ᱥᱟᱯᱷᱟ ᱠᱤ ᱥᱟᱱᱛᱟᱲ ᱠᱚᱣᱟᱜ ᱨᱟᱭᱤᱴᱥ ᱠᱟᱱᱟ ᱥᱮᱸᱫᱽᱨᱟ ᱫᱚ, ᱟᱨ ᱥᱮᱸᱫᱽᱨᱟ ᱫᱚ ᱯᱮ ᱵᱚᱸᱜᱟ ᱠᱚ ᱥᱮᱸᱫᱽᱨᱟᱭᱟ, ᱯᱮ ᱢᱟᱦᱟ ᱠᱚ ᱥᱮᱸᱫᱽᱨᱟᱭᱟ, ᱟᱨ ᱩᱱᱠᱩᱣᱟᱜ ᱥᱮᱥᱚᱱ ᱦᱩᱭᱩᱜᱼᱟ, ᱫᱟ ᱜᱨᱮᱴ ᱥᱮᱥᱚᱱ, ᱢᱚᱛᱞᱚᱵ ᱢᱟᱹᱡᱷᱤ ᱠᱚ, ᱯᱟᱨᱜᱟᱱᱟ ᱠᱚ, ᱡᱟᱦᱟᱸ ᱞᱚ ᱵᱤᱨ ᱵᱚᱱ ᱢᱮᱛᱟᱜ, ᱚᱱᱟ ᱥᱮᱥᱚᱱ ᱦᱩᱭᱩᱜᱼᱟ, ᱟᱨ ᱚᱱᱟ ᱠᱚ ᱫᱩᱲᱩᱵᱼᱟ, ᱟᱨ ᱚᱱᱠᱟ ᱛᱮᱠᱚ ᱫᱩᱲᱩᱵ ᱠᱟᱛᱮ ᱠᱚ ᱚᱱᱟ ᱠᱚ ᱠᱟᱹᱢᱤᱭᱟᱠᱚ᱾ ᱟᱨ ᱚᱱᱟ ᱠᱟᱹᱢᱤ ᱪᱟᱞᱟᱜ ᱠᱟᱱᱟ ᱱᱤᱛᱚᱜ ᱦᱟᱹᱵᱤᱡ᱾ ᱚᱱᱟ ᱡᱟᱡᱽᱢᱮᱱᱴ ᱯᱷᱮᱵᱟᱨ ᱠᱟᱛᱮ ᱜᱮ ᱱᱚᱰᱮ ᱟᱵᱚ ᱡᱩᱜᱽᱥᱟᱞᱟᱭ ᱨᱮᱦᱚᱸ, ᱡᱩᱜᱽᱥᱟᱞᱟᱭ ᱛᱚᱨᱚᱯ ᱯᱟᱨᱜᱟᱱᱟ ᱵᱟᱵᱟ ᱦᱟᱜ ᱡᱚᱠᱷᱚᱱ ᱫᱚᱞᱢᱟ ᱵᱩᱨᱩ ᱥᱮᱸᱫᱽᱨᱟ ᱠᱚ ᱢᱟᱱᱟ ᱞᱮᱫᱟ ᱛᱟᱦᱮᱸᱫ, 2012-13 ᱠᱮ ᱟᱥᱯᱟᱥ, ᱩᱱᱟᱹᱜ ᱵᱟᱹᱞᱤᱧ ᱩᱭᱦᱟᱹᱨᱮᱜᱼᱟ, 2012-13 ᱟᱥᱯᱟᱥ ᱨᱮ ᱥᱮᱸᱫᱽᱨᱟ ᱢᱟᱱᱟ ᱞᱮᱫ ᱠᱚᱣᱟ, ᱢᱟᱱᱮ ᱯᱨᱚᱥᱟᱥᱚᱱ ᱛᱚᱨᱚᱯ ᱥᱮᱫ ᱠᱷᱚᱱ ᱥᱮᱸᱫᱽᱨᱟ ᱚᱱᱟ ᱢᱟᱱᱟ ᱦᱩᱭ ᱞᱮᱱᱟ ᱠᱤ ᱥᱮᱸᱫᱽᱨᱟ ᱫᱚ ᱵᱟᱝ ᱦᱩᱭᱩᱜᱼᱟ, ᱥᱮᱸᱫᱽᱨᱟ ᱫᱚ ᱵᱟᱯᱮ ᱥᱮᱸᱫᱽᱨᱟ ᱫᱟᱲᱮᱭᱟᱠᱚᱣᱟ, ᱵᱤᱨ ᱡᱤᱭᱟᱹᱞᱤ ᱫᱚ ᱵᱟᱯᱮ ᱜᱚᱡ ᱫᱟᱲᱮᱭᱟᱫᱟ᱾ ᱟᱫᱚ ᱩᱱ ᱡᱚᱠᱷᱚᱱ ᱚᱱᱟ ᱡᱟᱡᱽᱢᱮᱱᱴ ᱛᱮᱜᱮ ᱚᱱᱟ ᱤᱭᱟᱹᱭᱮᱱᱟ, ᱟᱨ ᱤᱥᱠᱮ ᱵᱟᱫ ᱱᱤᱛᱚᱜ ᱫᱚ ᱠᱚᱱᱴᱤᱱᱤᱭᱩᱥᱞᱤ ᱚᱱᱟ ᱵᱚᱱ ᱵᱟᱲᱟᱭ ᱜᱮᱭᱟ, ᱥᱟᱞ ᱠᱮ ᱥᱟᱞ ᱥᱮᱸᱫᱽᱨᱟ ᱦᱩᱭᱩᱜᱼᱟ᱾ ᱟᱨ ᱯᱨᱚᱥᱟᱥᱚᱱ ᱥᱟᱯᱳᱨᱴ ᱠᱚ ᱮᱢᱚᱜᱼᱟ, ᱩᱱᱠᱩ ᱜᱚᱲᱚ ᱠᱚ ᱮᱢᱚᱜᱼᱟ, ᱫᱟᱜ ᱠᱚ ᱮᱢᱚᱜᱼᱟ, ᱢᱮᱰᱤᱠᱮᱞ ᱯᱷᱮᱥᱤᱞᱤᱴᱤᱡᱽ ᱠᱚ ᱮᱢᱚᱜᱼᱟ᱾ ᱮᱱᱠᱷᱟᱱ ᱡᱩᱫᱤ ᱚᱱᱟ ᱠᱷᱟᱹᱛᱤᱨ ᱴᱷᱤᱠᱟᱹ ᱫᱚᱨᱠᱟᱨ ᱠᱟᱱᱟ ᱠᱤ, ᱞᱮᱠᱤᱱ ᱦᱮᱸ, ᱤᱱᱟᱹ ᱯᱨᱚᱥᱟᱥᱚᱱ ᱠᱚ ᱢᱮᱱᱟ ᱠᱤ ᱵᱤᱨ ᱡᱤᱭᱟᱹᱞᱤ ᱠᱚᱢ ᱥᱮ ᱠᱚᱢ ᱵᱟᱧᱪᱟᱣ ᱠᱟᱛᱮ ᱟᱨ ᱱᱚᱣᱟ ᱡᱟᱦᱟᱸ ᱤᱠᱣᱤᱯᱢᱮᱱᱴ ᱵᱚᱱ ᱢᱮᱱᱮᱫ, ᱡᱟᱦᱟᱸ ᱣᱮᱯᱚᱱᱥ ᱵᱚᱱ ᱢᱮᱱᱮᱫ, ᱱᱚᱣᱟ ᱠᱚ ᱟᱞᱚ ᱯᱮ ᱤᱫᱤ ᱛᱚᱨᱟᱭᱟ, ᱵᱟᱹᱨᱩᱫ ᱠᱚ ᱟᱞᱚ ᱯᱮ ᱩᱯᱭᱳᱜᱟ᱾ ᱟᱯᱮᱭᱟᱜ ᱡᱟᱦᱟᱸ ᱴᱨᱮᱰᱤᱥᱚᱱᱟᱞ ᱠᱟᱱᱟ, ᱠᱟᱥᱴᱚᱢᱥ ᱠᱟᱱᱟ, ᱡᱟᱦᱟᱸ ᱟᱯᱮ ᱯᱟᱨᱚᱢᱯᱚᱨᱤᱠ ᱛᱟᱹᱨᱤᱠᱟ ᱛᱮ ᱡᱟᱦᱟᱸ ᱵᱚᱸᱜᱟ ᱵᱩᱨᱩ ᱦᱩᱭᱩᱜᱼᱟ ᱛᱟᱯᱮ, ᱱᱚᱣᱟ ᱟᱯᱮ ᱠᱚᱨᱟᱣ ᱯᱮ ᱟᱨ ᱱᱚᱣᱟ ᱠᱚᱨᱟᱣ ᱯᱮ᱾ ᱮᱱᱠᱷᱟᱱ ᱟᱞᱮ ᱱᱚᱣᱟ ᱨᱮ ᱠᱷᱚᱱ, ᱟᱞᱮ ᱦᱚᱸ ᱪᱮᱫᱟᱜ ᱠᱤ ᱠᱟᱹᱱᱩᱱ ᱟᱫᱷᱟᱨ ᱛᱮᱜᱮ ᱵᱷᱟᱨᱚᱛ ᱫᱤᱥᱚᱢ ᱪᱟᱞᱟᱜ ᱠᱟᱱᱟ, ᱛᱚ ᱠᱟᱹᱡ ᱫᱚ ᱡᱮᱛᱮ ᱦᱚᱲ ᱜᱮ ᱵᱚᱛᱚᱨ ᱛᱟᱦᱮᱱᱟ᱾ ᱠᱷᱟᱱ ᱚᱱᱠᱟ ᱛᱮᱜᱮ ᱡᱩᱫᱤ ᱱᱚᱣᱟ ᱠᱚ ᱵᱟᱵᱚᱱ ᱩᱯᱭᱳᱜᱟ, ᱥᱮᱨᱮᱯᱷ ᱟᱵᱚᱣᱟᱜ ᱡᱟᱦᱟᱸ ᱟᱜ ᱥᱟᱨ, ᱠᱟᱹᱯᱤ ᱠᱚ, ᱵᱟᱹᱨᱪᱷᱤ ᱠᱚ, ᱵᱩᱰᱤᱭᱟᱹ ᱠᱚ, ᱱᱚᱣᱟ ᱴᱨᱮᱰᱤᱥᱚᱱᱟᱞ ᱨᱩᱯ ᱛᱮ, ᱚᱸᱰᱮ ᱢᱟ ᱟᱵᱚ ᱢᱟ ᱡᱤᱞ ᱡᱚᱢ ᱞᱟᱹᱜᱤᱫ ᱢᱟ ᱵᱟᱵᱚᱱ ᱪᱟᱞᱟᱜ ᱠᱟᱱᱟ, ᱛᱚ ᱟᱵᱚ ᱢᱟᱵᱚᱱ ᱟᱹᱨᱩᱭᱮᱫᱼᱟ᱾ ᱚᱸᱰᱮ ᱡᱟᱦᱟᱸᱭ ᱠᱚ ᱢᱟᱱ ᱞᱤᱭᱟᱹ ᱢᱤᱫ ᱴᱷᱮᱱ ᱜᱮ ᱡᱤᱞ ᱢᱮᱱᱟᱜ ᱠᱚᱣᱟ, ᱩᱱᱠᱩ ᱫᱚ ᱪᱮᱠᱟ ᱠᱚ, ᱡᱟᱦᱟᱸᱭ ᱜᱮ ᱦᱤᱡᱩᱜᱼᱟ ᱮᱱᱠᱷᱟᱱ ᱠᱷᱟᱢᱪᱟᱣ ᱤᱫᱤ ᱠᱚᱣᱟ, ᱮᱱᱠᱷᱟᱱ ᱩᱱᱠᱩ ᱵᱚᱱ ᱵᱷᱤᱸᱜᱲᱟᱹᱣ ᱠᱚᱣᱟ᱾ ᱩᱱᱠᱩ ᱠᱚ ᱵᱷᱤᱸᱜᱲᱟᱹᱣ ᱞᱮᱱᱠᱷᱟᱱ ᱵᱩᱨᱩ ᱨᱮ ᱟᱞᱟᱜᱽ ᱟᱞᱟᱜᱽ ᱡᱟᱭᱜᱟ ᱠᱚ ᱪᱟᱞᱟᱣ ᱞᱮᱱᱠᱷᱟᱱ ᱟᱞᱟᱜᱽ ᱟᱞᱟᱜᱽ ᱡᱟᱭᱜᱟ ᱨᱮᱠᱚ ᱦᱚᱯᱚᱱ ᱠᱚᱣᱟ᱾ ᱩᱱᱠᱩ ᱪᱤᱠᱟ ᱟᱨᱚ ᱯᱚᱯᱩᱞᱮᱥᱚᱱ ᱩᱱᱠᱩᱣᱟᱜ ᱡᱟᱹᱥᱛᱤᱜᱼᱟ᱾ ᱱᱚᱣᱟ ᱫᱚ ᱢᱤᱫᱴᱤᱡ ᱨᱤᱥᱟᱭᱠᱞᱤᱝ ᱠᱚ ᱢᱮᱛᱟᱜᱼᱟ, ᱡᱤᱵᱚᱱ ᱪᱚᱠᱨᱚ ᱠᱟᱱᱟ᱾ ᱥᱮᱸᱫᱽᱨᱟ ᱫᱚ ᱡᱩᱫᱤ ᱵᱚᱱ ᱢᱮᱱᱟ, ᱚᱱᱟ ᱯᱚᱨᱤᱠᱨᱤᱭᱟ ᱠᱟᱱᱟ᱾ ᱵᱟᱠᱷᱟᱱ ᱢᱤᱫ ᱴᱷᱮᱱ ᱠᱚ ᱛᱟᱦᱮᱱᱟ, ᱮᱱᱠᱷᱟᱱ ᱡᱮᱛᱮ ᱚᱸᱰᱮᱱᱟᱜ ᱜᱷᱟᱥ ᱠᱚ, ᱚᱱᱟ ᱥᱩᱨ ᱨᱮ ᱡᱟᱦᱟᱸ ᱛᱤᱱᱟᱹᱜ ᱫᱟᱨᱮ, ᱫᱷᱤᱨᱤ, ᱥᱟᱠᱟᱢ, ᱡᱮᱛᱮ ᱠᱚ ᱡᱚᱢ ᱪᱟᱵᱟ ᱠᱟᱜᱼᱟ᱾ ᱮᱱᱠᱷᱟᱱ ᱩᱱᱠᱩ ᱪᱤᱠᱟᱹᱭᱮᱱᱟ? ᱩᱱᱠᱩ ᱫᱚᱠᱚ ᱦᱟᱹᱴᱤᱧ ᱠᱚᱣᱟ, ᱦᱟᱱᱛᱮ ᱟᱫᱷᱟ ᱠᱚ ᱵᱷᱮᱡᱟ ᱠᱚᱣᱟ, ᱱᱟᱛᱮ ᱟᱫᱷᱟ, ᱛᱟᱠᱤ ᱚᱱᱟ ᱡᱟᱦᱟᱸ ᱥᱚᱱᱛᱩᱞᱚᱱ, ᱡᱟᱦᱟᱸ ᱯᱨᱟᱠᱨᱤᱛᱤᱠ ᱨᱮᱱᱟᱜ ᱥᱚᱱᱛᱩᱞᱚᱱ, ᱡᱟᱦᱟᱸ ᱱᱮᱪᱟᱨ ᱨᱮᱱᱟᱜ ᱥᱚᱱᱛᱩᱞᱚᱱ ᱵᱚᱱ ᱢᱮᱱᱮᱫ, ᱚᱱᱟ ᱥᱚᱱᱛᱩᱞᱚᱱ ᱵᱚᱨᱠᱟᱨᱟᱨ ᱛᱟᱦᱮᱱ ᱢᱟ᱾ ᱟᱨ ᱚᱱᱟ ᱥᱚᱱᱛᱩᱞᱚᱱ ᱡᱩᱫᱤ ᱵᱚᱨᱠᱟᱨᱟᱨ ᱛᱟᱦᱮᱱᱟ, ᱮᱱᱠᱷᱟᱱ ᱪᱤᱠᱟᱹᱜᱼᱟ ᱥᱮ, ᱱᱮᱪᱟᱨ ᱦᱚᱸ ᱪᱟᱞᱟᱣ ᱟᱠᱟᱭ ᱛᱟᱦᱮᱱᱟ᱾ ᱚᱱᱟ ᱠᱷᱟᱹᱛᱤᱨ ᱯᱨᱟᱠᱨᱤᱛᱤᱠ ᱵᱤᱪᱟᱨ ᱫᱷᱟᱨᱟ ᱟᱹᱫᱤᱵᱟᱹᱥᱤ ᱪᱮᱫᱟᱜ ᱠᱚ ᱢᱮᱛᱟ ᱵᱚᱱᱟ? ᱯᱨᱟᱠᱨᱤᱛᱤᱠ ᱵᱤᱪᱟᱨ ᱫᱷᱟᱨᱟ ᱫᱚ ᱚᱱᱟ ᱠᱷᱟᱹᱛᱤᱨ ᱡᱮᱛᱮᱱᱟᱜ ᱟᱵᱚ ᱫᱚ ᱯᱨᱟᱠᱨᱤᱛᱤᱠ ᱵᱚᱱ ᱵᱟᱧᱪᱟᱣ, ᱚᱱᱠᱟ ᱜᱮ ᱠᱩᱞ ᱵᱟᱱᱟ ᱠᱚ ᱡᱩᱫᱤ ᱡᱟᱦᱟᱸᱭ ᱠᱚ ᱛᱟᱸᱰᱟᱣᱮᱫᱼᱟ, ᱡᱟᱹᱥᱛᱤ ᱜᱮᱠᱚ ᱵᱤᱨ ᱨᱮᱠᱚ ᱚᱱᱟ ᱛᱟᱸᱰᱟᱣ ᱠᱚ ᱢᱟᱪᱟᱣᱟ, ᱮᱱᱠᱷᱟᱱ ᱩᱱᱠᱩ ᱦᱚᱸᱠᱚ ᱪᱤᱠᱟᱹ ᱠᱚᱣᱟ? ᱛᱟᱭᱱᱚᱢ ᱵᱚᱛᱚᱨ ᱵᱚᱞᱚᱜᱼᱟ᱾ ᱢᱟᱹᱱᱢᱤ ᱫᱚᱠᱚ ᱵᱚᱛᱚᱨ ᱟᱠᱚᱣᱟ, ᱪᱮᱫᱟᱜ ᱠᱤ ᱢᱟᱹᱱᱢᱤ ᱫᱚ ᱥᱮᱸᱫᱽᱨᱟ ᱨᱮᱫᱚ ᱜᱩᱡᱩᱜ ᱞᱟᱹᱜᱤᱫ ᱠᱚ ᱪᱟᱞᱟᱣ ᱠᱚᱜᱼᱟ, ᱜᱩᱡᱩᱜ ᱟᱨ ᱵᱟᱧᱪᱟᱣ, ᱟᱢᱮᱢ ᱫᱟᱲᱮᱜ ᱪᱟᱦᱮ ᱤᱧᱤᱧ ᱫᱟᱲᱮᱜᱼᱟ᱾ ᱚᱱᱟ ᱠᱷᱟᱹᱛᱤᱨ ᱡᱚᱠᱷᱚᱱ ᱜᱮ ᱥᱮᱸᱫᱽᱨᱟ ᱵᱚᱱ ᱪᱟᱞᱟᱜᱼᱟ, ᱱᱚᱣᱟ ᱥᱮᱸᱫᱽᱨᱟ ᱨᱮ ᱢᱤᱫᱴᱤᱡ ᱴᱨᱮᱰᱤᱥᱚᱱᱟᱞ ᱢᱮᱱᱟᱜᱼᱟ, ᱡᱟᱦᱟᱸᱭ ᱦᱚᱲ ᱥᱮᱸᱫᱽᱨᱟᱭ ᱪᱟᱞᱟᱜᱼᱟ, ᱮᱱᱠᱷᱟᱱ ᱢᱮᱲᱦᱮᱫ ᱥᱟᱠᱚᱢ ᱫᱚ, ᱟᱡ ᱵᱟᱹᱦᱩᱣᱟᱜ ᱢᱮᱲᱦᱮᱫ ᱥᱟᱠᱚᱢ ᱫᱚ ᱚᱪᱚᱜ ᱠᱟᱛᱮ ᱜᱮ ᱪᱟᱞᱟᱜᱼᱟᱭ᱾ ᱩᱱᱠᱩ ᱫᱚ ᱠᱩᱲᱤ ᱫᱚ ᱛᱤᱥ ᱦᱚᱸ ᱵᱟᱠᱚ ᱚᱡᱚᱜᱼᱟ᱾ ᱟᱨ ᱩᱱᱠᱩ ᱡᱚᱠᱷᱚᱱ ᱠᱚ ᱥᱮᱸᱫᱽᱨᱟ ᱠᱚ ᱪᱟᱞᱟᱜᱼᱟ, ᱫᱟᱜ ᱞᱚᱴᱟ ᱠᱚ ᱫᱚᱲᱚᱢ ᱦᱚᱴᱚ ᱠᱟᱜᱼᱟ ᱚᱲᱟᱜ ᱨᱮ, ᱟᱠᱚᱨᱮᱱ ᱡᱟᱦᱟᱸ ᱜᱮ ᱦᱟᱲᱟᱢ ᱦᱟᱯᱲᱟᱢ ᱠᱚ ᱢᱮᱱᱟᱜ ᱠᱚᱣᱟ, ᱩᱱᱠᱩ ᱠᱚ ᱜᱚᱰ ᱱᱮᱦᱚᱨ ᱟᱠᱚᱣᱟ, ᱟᱨ ᱢᱮᱲᱦᱮᱫ ᱥᱟᱠᱚᱢ ᱫᱚ ᱛᱩᱫᱮᱭᱟᱠᱚ, ᱢᱟᱱᱮ ᱱᱤᱡᱮᱨᱤᱡ ᱮᱨᱟ ᱦᱟᱜ ᱢᱮᱲᱦᱮᱫ ᱥᱟᱠᱚᱢ ᱫᱚᱠᱚ ᱛᱩᱫᱟ᱾ ᱟᱨ ᱡᱚᱛᱱᱟᱹᱜ ᱵᱷᱳᱨ ᱥᱮᱸᱫᱽᱨᱟᱭ ᱪᱟᱞᱟᱣ ᱠᱚᱜᱼᱟ, ᱩᱱᱟᱹᱜ ᱵᱷᱳᱨ ᱫᱚ ᱩᱱᱤ ᱫᱚ ᱢᱚᱞᱚᱝ ᱨᱮ ᱥᱤᱸᱫᱩᱨ ᱫᱚ ᱵᱟᱭ ᱵᱮᱵᱷᱟᱨᱟ᱾ ᱥᱤᱸᱫᱩᱨ ᱟᱹᱰᱤ ᱰᱷᱮᱨ ᱚᱱᱠᱟᱜᱮ ᱡᱤᱞ ᱦᱟᱹᱠᱩ ᱟᱸᱥ ᱡᱟᱦᱟᱸ ᱵᱚᱱ ᱢᱮᱛᱟᱜᱼᱟ, ᱱᱚᱣᱟ ᱠᱚ ᱵᱟᱠᱚ ᱡᱚᱢᱟ᱾ ᱥᱩᱥᱤᱞ ᱜᱚᱢᱠᱮ ᱴᱷᱮᱱ ᱞᱤᱧ ᱱᱮᱦᱚᱨᱚᱜᱼᱟ, ᱵᱟᱭ ᱪᱟᱱᱥ ᱱᱚᱣᱟ ᱡᱩᱫᱤ ᱡᱟᱦᱟᱸ ᱞᱮᱠᱟ ᱟᱵᱚᱣᱟᱜ ᱱᱚᱣᱟ ᱠᱟᱱ, ᱡᱟᱦᱟᱸ ᱱᱤᱛᱚᱜ ᱪᱟᱞᱟᱜ ᱠᱟᱱᱟ ᱥᱮᱥᱚᱱ, ᱱᱚᱣᱟ ᱡᱩᱫᱤ ᱠᱟᱴᱟᱜᱼᱟ, ᱮᱱᱠᱷᱟᱱ ᱚᱱᱠᱟᱜᱮ ᱚᱞᱨᱮᱰᱤ ᱡᱚᱭᱮᱱ ᱢᱟ᱾ ᱟᱨ ᱪᱮᱫᱟᱜ ᱠᱤ ᱱᱚᱣᱟ ᱱᱟᱦᱟᱜ ᱤᱭᱟᱹ ᱵᱷᱟᱨᱡᱟᱱ ᱵᱟᱝ ᱠᱟᱱᱟ, ᱪᱮᱫ ᱠᱚ ᱢᱮᱛᱟᱜᱼᱟ, ᱱᱚᱣᱟ ᱫᱚ ᱟᱯᱜᱨᱮᱰ ᱵᱷᱟᱨᱡᱚᱱ ᱵᱟᱝ ᱠᱟᱱᱟ᱾ ᱮᱱᱠᱷᱟᱱ ᱱᱚᱣᱟ ᱢᱤᱫᱴᱮᱡ ᱥᱚᱢᱚᱭ ᱥᱤᱢᱟᱭ ᱮᱢᱚᱜᱼᱟ ᱡᱩᱢ ᱨᱮ, ᱟᱨ ᱤᱥᱠᱮ ᱵᱟᱫ ᱟᱨᱦᱚᱸ ᱱᱚᱝᱠᱟ ᱜᱮᱵᱚᱱ ᱤᱭᱟᱹᱭ ᱢᱟ᱾ ᱟᱹᱞᱤᱧ ᱦᱳᱥᱴ ᱴᱷᱮᱱ ᱞᱤᱧ ᱱᱮᱦᱚᱨᱚᱜᱼᱟ, ᱱᱚᱝᱠᱟ ᱜᱮ ᱟᱨᱦᱚᱸ ᱡᱮᱛᱮ ᱦᱚᱲ ᱢᱮᱛᱟ ᱠᱚᱵᱤᱱ ᱡᱚᱭᱮᱱ ᱢᱟ, ᱟᱨ ᱫᱚᱦᱲᱟ ᱟᱨᱦᱚᱸ ᱱᱚᱝᱠᱟ ᱵᱚᱱ ᱪᱟᱨᱪᱟᱭᱟ᱾ 40 ᱢᱤᱱᱤᱴ ᱨᱮᱱᱟᱜ ᱥᱚᱢᱚᱭ ᱛᱟᱦᱮᱱᱟ ᱱᱚᱣᱟ ᱨᱮᱱᱟᱜ᱾ ᱛᱚ ᱟᱹᱰᱤ ᱟᱹᱰᱤ ᱥᱟᱨᱦᱟᱣ, ᱟᱨ ᱫᱚᱦᱲᱟ ᱛᱮ ᱱᱚᱝᱠᱟ ᱜᱮ ᱱᱟᱦᱟᱜ ᱡᱚᱭᱮᱱ ᱢᱟ᱾ ᱟᱫᱚ ᱱᱚᱜᱼᱚ ᱱᱚᱝᱠᱟ ᱥᱮᱸᱫᱽᱨᱟ ᱨᱮᱱᱟᱜ ᱫᱚ ᱱᱚᱣᱟ ᱠᱟᱱᱟ, ᱥᱩᱥᱤᱞ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱠᱩᱠᱞᱤ ᱠᱤᱱ ᱫᱚᱦᱚ ᱠᱮᱜᱼᱟ, ᱠᱤ ᱡᱩᱫᱤ ᱟᱢ ᱥᱮᱸᱫᱽᱨᱟ ᱥᱟᱱᱟᱭᱮᱫ ᱢᱮ, ᱮᱱᱠᱷᱟᱱ ᱫᱚ ᱟᱢᱟᱜ ᱡᱟᱦᱟᱸ ᱴᱨᱮᱰᱤᱥᱚᱱᱟᱞ ᱥᱤᱥᱴᱮᱢ ᱨᱮ ᱢᱮᱱᱟᱜᱼᱟ, ᱡᱟᱦᱟᱸ ᱟᱢᱟᱜ ᱥᱚᱢᱟᱡᱽ ᱨᱮᱱᱟᱝ ᱡᱟᱦᱟᱸ ᱚᱥᱛᱨᱚ ᱥᱚᱥᱛᱨᱚ ᱠᱟᱱᱟ, ᱟᱜ ᱥᱟᱨ ᱠᱟᱱᱟ, ᱱᱚᱣᱟ ᱵᱮᱵᱷᱟᱨ ᱢᱮ, ᱚᱠᱚᱭ ᱦᱚᱸ ᱟᱢ ᱵᱟᱭ ᱢᱟᱱᱟ ᱫᱟᱲᱮᱭᱟᱢᱟ᱾ ᱤᱵᱷᱮᱱ ᱡᱟᱦᱟᱸ ᱛᱤᱱᱟᱹᱜ ᱜᱮ ᱜᱚᱴᱟ ᱜᱮ ᱱᱤᱛᱚᱜ ᱥᱮᱸᱫᱽᱨᱟ ᱦᱩᱭᱩᱜ ᱠᱟᱱᱟ, ᱚᱠᱟ ᱨᱮᱦᱚᱸ ᱢᱟᱱᱟ ᱫᱚ ᱵᱟᱹᱱᱩᱜ ᱟᱹᱱᱤᱡ᱾ ᱟᱨ ᱱᱚᱝᱠᱟᱛᱮ ᱥᱮᱸᱫᱽᱨᱟ ᱫᱚ ᱪᱟᱞᱟᱣ ᱟᱠᱟᱭ ᱜᱮ ᱛᱟᱦᱮᱱ ᱠᱟᱱᱟ᱾ ᱟᱨ ᱟᱹᱰᱤ ᱵᱮᱥ ᱜᱮ ᱪᱟᱞᱟᱜ ᱠᱟᱱᱟ ᱟᱨ ᱟᱹᱰᱤ ᱵᱮᱥ ᱜᱮ ᱦᱩᱭᱩᱜ ᱠᱟᱱᱟ᱾ ᱢᱟ ᱥᱩᱥᱤᱞ ᱜᱚᱢᱠᱮ, ᱞᱟᱦᱟ ᱥᱮᱫ ᱟᱨᱦᱚᱸ ᱤᱫᱤ ᱵᱤᱱ ᱠᱟᱛᱷᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱠᱷᱚᱱ ᱵᱤᱱ ᱠᱟᱛᱷᱟ ᱵᱤᱱ ᱪᱤᱲᱤᱠ ᱠᱮᱫ ᱜᱮᱭᱟ, ᱟᱵᱚ ᱛᱤᱨᱞᱟᱹ ᱦᱚᱯᱚᱱ ᱠᱚᱣᱟᱜ ᱢᱚᱞᱚᱝ ᱥᱤᱸᱫᱩᱨ ᱟᱨ ᱢᱮᱲᱦᱮᱫ ᱥᱟᱠᱚᱢ ᱛᱩᱫ ᱨᱮᱱᱟᱜ ᱠᱟᱛᱷᱟ, ᱮᱱᱠᱷᱟᱱ ᱠᱩᱠᱞᱤ ᱫᱚ ᱫᱚᱦᱚᱭᱟᱞᱤᱧ ᱟᱹᱞᱤᱧ ᱱᱤᱛᱚᱜ ᱚᱱᱟ ᱵᱟᱵᱚᱛ ᱜᱮ, ᱡᱮ ᱟᱸᱡᱚᱢ ᱟᱠᱟᱫ ᱞᱤᱧ ᱟᱡᱚᱫᱤᱭᱟᱹ ᱥᱮᱸᱫᱽᱨᱟ, ᱚᱱᱟ ᱥᱟᱶᱛᱮ ᱛᱚᱸᱜᱮ ᱟᱠᱟᱱᱟ ᱪᱟᱠᱚᱨᱛᱟᱹᱲᱤ ᱯᱟᱛᱟ᱾ ᱚᱱᱟ ᱵᱟᱵᱚᱛ ᱛᱮ ᱡᱩᱫᱤ ᱠᱷᱟᱴᱚ ᱢᱟᱪᱷᱟ ᱛᱮᱵᱤᱱ ᱞᱟᱹᱭ ᱫᱟᱲᱮᱭᱟᱵᱚᱱᱟ, ᱮᱸᱰᱮᱠᱷᱟᱱ ᱫᱚ ᱟᱹᱰᱤ ᱱᱟᱯᱟᱭ ᱠᱚᱜᱼᱟ᱾ ᱪᱚᱞᱚ, ᱟᱹᱰᱤ ᱟᱹᱰᱤ ᱥᱟᱨᱦᱟᱣ᱾ ᱱᱚᱣᱟ ᱫᱚ ᱠᱷᱟᱹᱞᱤ ᱥᱚᱢᱟᱡᱤᱠ, ᱚᱱᱟ ᱵᱟᱠᱚ ᱢᱮᱱᱟ, ᱢᱤᱫᱴᱤᱡ ᱵᱷᱮᱫ ᱛᱟᱦᱮᱱᱟ ᱡᱮᱛᱮᱱᱟᱜ ᱨᱮᱱᱟᱜ ᱜᱮ᱾ ᱡᱩᱫᱤ ᱢᱮᱱᱟ ᱠᱚ, ᱠᱚᱲᱟ ᱠᱟᱱ ᱠᱷᱟᱱᱮᱢ ᱟᱡᱚᱫᱤᱭᱟᱹ ᱥᱮᱸᱫᱽᱨᱟ ᱪᱟᱞᱟᱜ ᱢᱮ, ᱟᱨ ᱡᱩᱫᱤ ᱠᱩᱲᱤ ᱠᱟᱱᱟᱢ ᱮᱱᱠᱷᱟᱱ ᱪᱟᱠᱚᱨᱛᱟᱹᱲᱤ ᱥᱮᱸᱫᱽᱨᱟ ᱠᱷᱚᱱ ᱵᱟᱧᱪᱟᱣ ᱠᱟᱛᱮ ᱦᱤᱡᱩᱜ ᱢᱮ᱾ ᱟᱫᱚ ᱱᱚᱝᱠᱟ ᱜᱮ ᱚᱱᱟ ᱥᱚᱢᱟᱡᱽ ᱨᱮ ᱢᱮᱱᱟᱜᱼᱟ, ᱟᱵᱚᱣᱟᱜ ᱥᱚᱢᱟᱡᱽ ᱨᱮ ᱯᱟᱛᱟ ᱫᱚ ᱟᱹᱰᱤ ᱢᱟᱨᱟᱝ, ᱚᱱᱟ ᱦᱚᱸ ᱢᱤᱫᱴᱤᱡ ᱚᱱᱠᱟᱱ ᱡᱟᱭᱜᱟ ᱠᱟᱱᱟ ᱡᱟᱦᱟᱸ ᱨᱮ ᱢᱟᱱᱣᱟ ᱠᱚᱠᱚ ᱢᱤᱫ ᱴᱷᱮᱱ ᱠᱚ ᱧᱟᱯᱟᱢᱟ, ᱧᱟᱯᱟᱢ ᱠᱟᱛᱮ ᱥᱟᱹᱜᱟᱹᱭ ᱥᱚᱢᱯᱚᱨᱠ ᱠᱚ ᱵᱟᱲᱦᱟᱣᱟ, ᱡᱤᱣᱤ ᱡᱤᱭᱟᱹ ᱡᱟᱦᱟᱸ ᱞᱮᱠᱟ ᱠᱚ ᱧᱟᱯᱟᱢᱟᱠᱚ, ᱚᱱᱠᱟ ᱜᱮ ᱟᱵᱚ ᱥᱮᱸᱫᱽᱨᱟ ᱟᱨ ᱪᱤ ᱵᱟᱝ ᱯᱟᱛᱟ, ᱱᱩᱠᱤᱱ ᱵᱟᱨᱭᱟ ᱡᱤᱱᱤᱥ ᱢᱮᱱᱟᱜᱼᱟ᱾ ᱥᱮᱸᱫᱽᱨᱟ ᱨᱮᱫᱚ ᱠᱚᱲᱟ ᱥᱩᱢᱩᱝ ᱠᱚ ᱪᱟᱞᱟᱜᱼᱟ, ᱛᱚ ᱮᱱᱠᱷᱟᱱ ᱚᱸᱰᱮ ᱡᱮᱛᱮᱱᱟᱜ ᱵᱟᱝ ᱜᱟᱱᱚᱜᱼᱟ᱾ ᱮᱱᱠᱷᱟᱱ ᱚᱱᱟ ᱫᱚ ᱯᱟᱛᱟ ᱨᱮ, ᱟᱡᱚᱫᱤᱭᱟᱹ ᱵᱩᱨᱩ ᱫᱚ ᱱᱚᱝᱠᱟᱱ ᱵᱤᱨ ᱠᱟᱱᱟ, ᱟᱭᱳᱫᱮᱭᱟ ᱡᱟᱦᱟᱸ ᱠᱚ ᱢᱮᱛᱟᱜᱟᱜᱼᱟ, ᱟᱭᱳᱫᱮᱭᱟ, ᱚᱱᱟ ᱫᱚ ᱟᱭᱳᱫᱮᱭᱟ ᱫᱚ ᱱᱚᱝᱠᱟᱱᱟᱜ ᱠᱟᱱᱟ, ᱡᱮᱛᱮ ᱦᱚᱲᱮ ᱟᱡᱟᱜ ᱫᱮᱭᱟ ᱨᱮ ᱥᱟᱢᱴᱟᱣ ᱠᱟᱛᱮ ᱮ ᱫᱚᱦᱚ ᱟᱠᱟᱫ ᱠᱚᱣᱟ᱾ ᱢᱟᱨᱟᱝ ᱢᱟᱨᱟᱝ ᱥᱮᱫᱟᱭ ᱠᱚ ᱢᱮᱱᱟ, ᱥᱮᱫᱟᱭ ᱢᱮᱱ ᱠᱟᱛᱷᱟ ᱛᱮ, ᱚᱸᱰᱮ ᱫᱚ ᱟᱹᱰᱤ ᱜᱮ ᱢᱟᱱᱮ ᱛᱟᱦᱟᱣ ᱛᱟᱦᱟᱣ ᱠᱟᱛᱮ ᱛᱟᱲᱟᱢ ᱦᱩᱭᱩᱜᱼᱟ᱾ ᱵᱚᱸᱜᱟ ᱵᱩᱨᱩ ᱠᱚᱦᱚᱸ ᱟᱹᱰᱤ ᱥᱚᱠᱛᱚ ᱢᱮᱱᱟᱜ ᱠᱚᱣᱟ᱾ ᱵᱚᱸᱜᱟ ᱵᱩᱨᱩ ᱠᱚ ᱢᱮᱱᱟᱜ ᱠᱚᱣᱟ, ᱮᱱᱠᱷᱟᱱ ᱟᱹᱛᱷᱟᱹᱲᱤ ᱡᱟᱦᱟᱸ ᱨᱮᱜᱮ ᱥᱮᱸᱫᱽᱨᱟ ᱵᱟᱭ ᱜᱟᱱᱚᱜᱼᱟ ᱚᱸᱰᱮ ᱫᱚ᱾ ᱮᱱᱠᱷᱟᱱ ᱟᱹᱛᱷᱟᱹᱲᱤ ᱡᱟᱦᱟᱸ ᱨᱮ ᱥᱮᱸᱫᱽᱨᱟ ᱵᱟᱝᱠᱷᱟᱱ ᱚᱱᱟ ᱫᱚ ᱡᱟᱦᱟᱸᱭ ᱦᱚᱲᱮ ᱵᱟᱰᱟᱭᱟ, ᱮᱱᱠᱷᱟᱱ ᱩᱱᱤ ᱫᱚ ᱚᱸᱰᱮ ᱠᱷᱚᱱᱮ ᱵᱟᱧᱪᱟᱜᱼᱟ᱾ ᱟᱨ ᱵᱟᱠᱷᱟᱱ ᱡᱟᱦᱟᱸᱭ ᱦᱚᱲ ᱵᱟᱭ ᱵᱟᱰᱟᱭᱟ, ᱮᱱᱠᱷᱟᱱ ᱩᱱᱤ ᱫᱚ ᱵᱤᱨ ᱜᱮᱠᱚ ᱵᱷᱩᱞᱟᱹᱣ ᱤᱫᱤᱭᱮᱭᱟ᱾ ᱟᱨ ᱵᱤᱨ ᱠᱚ ᱵᱷᱩᱞᱟᱹᱣ ᱤᱫᱤᱭᱮ ᱠᱷᱟᱱ ᱩᱱᱤ ᱫᱚ ᱵᱤᱨ ᱨᱮᱜᱮ ᱟᱫ ᱥᱟᱹᱨᱤᱜᱼᱟᱭ᱾ ᱚᱱᱟ ᱠᱷᱟᱹᱛᱤᱨ ᱟᱹᱰᱤ ᱦᱚᱲ ᱚᱱᱟ ᱥᱮᱸᱫᱽᱨᱟ ᱪᱟᱞᱟᱜ ᱢᱟᱲᱟᱝ ᱛᱮᱜᱮ ᱚᱱᱟ ᱦᱟᱲᱟᱢ ᱦᱟᱯᱲᱟᱢ ᱠᱚ ᱥᱟᱶ ᱫᱩᱲᱩᱵ ᱠᱟᱛᱮ ᱠᱚ ᱜᱟᱞᱢᱟᱨᱟᱣᱟ, ᱜᱟᱞᱚᱪ ᱢᱤᱫᱟ ᱠᱚ, ᱟᱨ ᱩᱱᱠᱩ ᱠᱩᱞᱤ ᱪᱮᱫᱚᱜᱼᱟ ᱠᱚ, ᱚᱠᱟ ᱵᱤᱨ ᱨᱮᱫᱚ ᱚᱠᱟ ᱞᱮᱠᱟ ᱦᱩᱭᱩᱜᱼᱟ, ᱚᱠᱟ ᱥᱮᱫ ᱪᱟᱞᱟᱣ ᱦᱩᱭᱩᱜᱼᱟ, ᱚᱠᱟ ᱥᱮᱫ ᱵᱟᱝ ᱦᱩᱭᱩᱜᱼᱟ᱾ ᱪᱮᱫᱟᱜ ᱠᱤ ᱜᱚᱴᱟ ᱫᱚ ᱵᱟᱠᱚ ᱥᱮᱸᱫᱽᱨᱟᱭᱟ, ᱵᱤᱨ ᱨᱮᱦᱚᱸ ᱢᱤᱫ ᱵᱷᱟᱜᱽ ᱫᱚᱠᱚ ᱟᱲᱟᱜᱟᱜᱼᱟ, ᱟᱨ ᱜᱚᱴᱟ ᱵᱤᱨ ᱫᱚ ᱵᱟᱠᱚ ᱥᱮᱸᱫᱽᱨᱟᱭᱟ᱾ ᱡᱮᱛᱮ ᱵᱤᱨ ᱨᱮᱜᱮ ᱢᱤᱫ ᱵᱷᱟᱜᱽ ᱢᱮᱱᱟᱜᱼᱟ᱾ ᱚᱱᱠᱟᱜᱮ ᱟᱡᱚᱫᱤᱭᱟᱹ ᱵᱤᱨ ᱨᱮᱫᱚ ᱟᱹᱰᱤ ᱰᱷᱮᱨ ᱵᱷᱟᱜᱽ ᱢᱮᱱᱟᱜᱼᱟ, ᱡᱟᱦᱟᱸ ᱵᱷᱟᱜᱽ ᱨᱮ ᱵᱟᱠᱚ ᱥᱮᱸᱫᱽᱨᱟᱭᱟ᱾ ᱟᱨ ᱵᱷᱩᱞ ᱪᱩᱠ ᱛᱮ ᱡᱟᱦᱟᱸᱭ ᱦᱚᱲ ᱵᱟᱭ ᱵᱟᱰᱟᱭᱟ, ᱟᱨ ᱡᱩᱫᱤ ᱩᱱᱤ ᱚᱱᱛᱮ ᱪᱟᱞᱟᱣ ᱮᱱᱟᱭ, ᱮᱱᱠᱷᱟᱱ ᱫᱚ ᱩᱱᱤ ᱫᱚ, ᱵᱟᱠᱚ ᱢᱮᱱᱟ ᱟᱵᱚ ᱥᱮᱨᱣᱟ ᱨᱮᱱᱟᱜ ᱟᱸᱜᱮᱱ ᱨᱮᱱᱟᱜ ᱠᱟᱛᱷᱟ ᱢᱮᱱᱟᱜᱼᱟ, ᱟᱫᱚ ᱩᱱᱤ ᱫᱚᱭ ᱟᱸᱜᱮᱱ ᱟᱫᱚᱜᱼᱟ᱾ ᱟᱨ ᱪᱟᱠᱚᱞᱛᱟᱹᱲᱤ ᱯᱟᱛᱟ ᱫᱚ ᱠᱩᱲᱤ ᱠᱚ ᱤᱫᱤ ᱠᱟᱛᱮᱫ ᱢᱮᱱᱟᱜᱼᱟ᱾ ᱟᱨ ᱚᱸᱰᱮ ᱫᱚ ᱱᱚᱝᱠᱟ ᱜᱮ ᱡᱟᱦᱟᱸ ᱞᱮᱠᱟ ᱥᱮᱸᱫᱽᱨᱟ ᱨᱮ ᱠᱚᱲᱟ ᱠᱚ ᱪᱟᱞᱟᱜᱼᱟ, ᱚᱱᱠᱟ ᱜᱮ ᱯᱩᱨᱟᱹ ᱫᱮᱥ ᱡᱟᱠᱟᱛ, ᱫᱤᱥᱚᱢ ᱡᱟᱠᱟᱛ ᱨᱮᱱ ᱠᱚᱲᱟ ᱦᱚᱸᱠᱚ ᱦᱤᱡᱩᱜᱼᱟ, ᱠᱩᱲᱤ ᱦᱚᱸᱠᱚ ᱦᱤᱡᱩᱜᱼᱟ᱾ ᱟᱨ ᱚᱸᱰᱮ ᱫᱚ ᱯᱟᱞᱮᱫ ᱟᱹᱞᱤᱧ ᱱᱚᱝᱠᱟ ᱞᱤᱧ ᱟᱸᱡᱚᱢ ᱦᱚᱸᱞᱤᱧ ᱟᱸᱡᱚᱢ ᱟᱠᱟᱫᱼᱟ ᱠᱤ ᱠᱩᱲᱤ ᱫᱚ ᱢᱮᱲᱦᱮᱫ ᱥᱟᱠᱚᱢ ᱛᱩᱫ ᱠᱟᱛᱮ ᱦᱚᱸ ᱚᱸᱰᱮ ᱫᱚᱠᱚ ᱵᱚᱞᱚᱱᱟ, ᱵᱟᱹᱦᱩ ᱠᱩᱲᱤ ᱠᱚᱦᱚᱸ᱾ ᱟᱨ ᱚᱱᱟ ᱡᱟᱦᱟᱸ ᱜᱮ ᱢᱮᱱᱟᱜᱼᱟ ᱢᱟᱱᱣᱟ ᱡᱤᱭᱚᱱ ᱨᱮ ᱠᱩᱥᱤ ᱵᱟᱹᱥᱤ ᱨᱮᱱᱟᱜ ᱠᱟᱛᱷᱟ, ᱟᱵᱚ ᱨᱮᱫᱚ ᱨᱟᱹᱡᱤ ᱠᱩᱥᱤ ᱢᱮᱱᱟᱜᱼᱟ᱾ ᱟᱨ ᱪᱷᱟᱹᱛᱤᱠ ᱞᱮᱠᱟ ᱚᱱᱟ ᱤᱭᱟᱹ ᱫᱚ ᱵᱟᱹᱱᱩᱜ ᱟᱹᱱᱤᱡ ᱠᱤ, ᱢᱟᱱᱮ, ᱡᱚᱵᱚᱨᱡᱚᱥᱛᱤ ᱡᱟᱦᱟᱱᱟᱜ ᱜᱮ᱾ ᱟᱹᱰᱤ ᱰᱷᱮᱨ ᱟᱵᱚ ᱵᱚᱱ ᱧᱮᱞ ᱟᱠᱟᱫ ᱥᱮᱫᱟᱭ ᱠᱷᱚᱱ ᱟᱵᱚ ᱥᱟᱱᱛᱟᱲ ᱥᱚᱢᱟᱡᱽ ᱨᱮ ᱨᱮᱯ ᱠᱮᱥ ᱠᱚ ᱵᱟᱹᱱᱩᱜ ᱟᱹᱱᱤᱡ᱾ ᱱᱚᱣᱟ ᱠᱚᱫᱚ ᱠᱟᱛᱷᱟ ᱜᱟᱞᱢᱟᱨᱟᱣ ᱨᱮᱱᱟᱜ ᱟᱹᱰᱤ ᱞᱟᱹᱠᱛᱤ ᱠᱟᱱᱟ᱾ ᱛᱮᱦᱮᱧ ᱵᱟᱹᱱᱩᱜ ᱟᱹᱱᱤᱡ᱾ ᱠᱟᱨᱚᱱ ᱪᱮᱫ ᱠᱟᱱᱟ? ᱪᱮᱫᱟᱜ ᱠᱤ ᱟᱵᱚ ᱥᱚᱢᱟᱡᱽ ᱨᱮ ᱚᱱᱠᱟᱱ ᱴᱨᱮᱰᱤᱥᱚᱱᱟᱞ, ᱚᱱᱠᱟ ᱥᱤᱥᱴᱮᱢ ᱠᱚ ᱵᱮᱱᱟᱣ ᱞᱮᱫᱟ᱾ ᱚᱠᱚᱭ ᱦᱚᱸ ᱨᱮᱯ ᱠᱮᱥ ᱟᱨ ᱥᱚᱦᱢᱚᱛᱤ ᱢᱤᱫᱴᱤᱡ ᱟᱹᱰᱤ ᱟᱞᱟᱜᱽ ᱟᱞᱟᱜᱽ ᱡᱤᱱᱤᱥ ᱠᱟᱱᱟ᱾ ᱱᱚᱣᱟ ᱟᱵᱚ ᱥᱚᱢᱟᱡᱽ ᱚᱱᱟ ᱠᱷᱟᱹᱛᱤᱨ ᱩᱱᱟᱹᱜ ᱪᱮᱦᱨᱟ ᱵᱟᱧᱪᱟᱣ ᱠᱟᱛᱮ ᱦᱮᱡ ᱟᱠᱟᱱᱟ᱾ ᱪᱮᱫᱟᱜ ᱠᱤ ᱡᱮᱛᱮᱱᱟᱜ ᱨᱮᱱᱟᱜ ᱥᱤᱥᱴᱮᱢ ᱢᱮᱱᱟᱜᱼᱟ᱾ ᱟᱨ ᱥᱤᱥᱴᱮᱢ ᱠᱷᱚᱱ ᱪᱷᱟᱰᱟ ᱠᱟᱛᱮ ᱡᱩᱫᱤᱢ ᱠᱟᱹᱢᱤᱭᱟ, ᱮᱱᱠᱷᱟᱱ ᱵᱟᱠᱚ ᱢᱮᱱᱟ, ᱟᱵᱚ ᱥᱮᱫᱟᱭ ᱨᱮ ᱦᱟᱲᱟᱢ ᱠᱚᱠᱚ ᱢᱮᱱ ᱟᱠᱟᱫ, "ᱦᱚᱨᱛᱮ ᱛᱟᱲᱟᱢ ᱢᱮ ᱵᱟᱹᱵᱩ, ᱫᱷᱤᱨᱤ ᱨᱮᱦᱚᱸ ᱵᱟᱢ ᱛᱚᱦᱚᱫᱚᱜᱼᱟ, ᱫᱟᱨᱮ ᱨᱮᱦᱚᱸ ᱵᱟᱢ ᱛᱟᱹᱠᱤᱡᱚᱜᱼᱟ᱾ ᱡᱩᱫᱤ ᱦᱚᱨ ᱵᱟᱹᱜᱤ ᱠᱟᱛᱮ ᱵᱤᱨ ᱛᱮᱢ ᱛᱟᱲᱟᱢᱟ, ᱮᱱᱠᱷᱟᱱ ᱫᱚ ᱫᱟᱨᱮ ᱨᱮᱦᱚᱸᱢ ᱛᱟᱹᱠᱤᱡᱚᱜᱼᱟ ᱟᱨ ᱫᱷᱤᱨᱤ ᱨᱮᱦᱚᱸᱢ ᱛᱚᱦᱚᱫᱚᱜᱼᱟ᱾ ᱛᱚᱦᱚᱫᱚᱜ ᱠᱷᱟᱱ ᱫᱚᱢ ᱠᱟᱴᱟ ᱦᱚᱸ ᱯᱷᱚᱨᱚᱜ ᱜᱮᱭᱟ, ᱟᱨᱮᱢ ᱛᱟᱹᱠᱤᱡᱚᱜ ᱠᱷᱟᱱ ᱫᱚ ᱢᱚᱞᱚᱝ ᱦᱚᱸ ᱯᱷᱚᱨᱚᱜ ᱜᱮᱭᱟ᱾" ᱟᱫᱚ ᱚᱱᱟᱛᱮ ᱱᱚᱣᱟ ᱠᱚᱫᱚ ᱟᱹᱰᱤ ᱵᱟᱲᱟᱭᱟᱱ ᱡᱤᱱᱤᱥ ᱠᱟᱱᱟ, ᱪᱮᱫᱚᱜ ᱫᱚᱨᱠᱟᱨᱚᱜ ᱠᱟᱱᱟ᱾ ᱟᱨ ᱟᱥᱟᱭᱟᱞᱤᱧ ᱡᱟᱦᱟᱸ ᱜᱮ ᱛᱮᱦᱮᱧ ᱟᱵᱚᱨᱮᱱ ᱦᱚᱲ ᱢᱮᱱᱟᱜ ᱠᱚ, ᱚᱱᱟ ᱠᱚᱠᱚ ᱪᱮᱫᱚᱜᱼᱟ, ᱜᱟᱯᱟᱞᱢᱟᱨᱟᱜ ᱟᱠᱚ, ᱜᱟᱞᱚᱪ ᱟᱠᱚ᱾ ᱟᱹᱰᱤ ᱰᱷᱮᱨ ᱵᱮᱥ ᱵᱮᱥ ᱠᱟᱛᱷᱟ ᱢᱮᱱᱟᱜᱼᱟ ᱥᱚᱢᱟᱡᱽ ᱨᱮ, ᱱᱚᱣᱟ ᱠᱚᱠᱚ ᱪᱮᱫ ᱫᱟᱲᱮᱭᱟᱜᱼᱟ᱾ ᱟᱨ ᱡᱩᱫᱤ ᱠᱚ ᱪᱮᱫᱚᱜ ᱠᱷᱟᱱ ᱟᱠᱚ ᱥᱟᱶᱛᱟ ᱨᱮ ᱦᱤᱡᱩᱜ ᱠᱟᱱ ᱫᱤᱱ ᱡᱟᱦᱟᱸᱭ ᱠᱚ ᱠᱟᱹᱢᱤᱭᱟ ᱥᱟᱶᱛᱟ ᱥᱚᱢᱟᱡᱽ ᱨᱮ, ᱱᱚᱣᱟ ᱠᱚ ᱞᱟᱹᱭ ᱨᱮᱱᱟᱜ ᱟᱹᱰᱤ ᱪᱮᱦᱨᱟ ᱠᱟᱛᱷᱟ ᱠᱟᱱᱟ, ᱵᱚᱸᱜᱟ ᱵᱩᱨᱩ ᱨᱮᱱᱟᱜ ᱠᱟᱛᱷᱟ ᱠᱟᱱᱟ᱾ ᱟᱨ ᱵᱚᱸᱜᱟ ᱵᱩᱨᱩ ᱠᱚ ᱪᱮ ᱟᱵᱚ ᱢᱟᱹᱱᱢᱤ ᱠᱚᱫᱚ ᱠᱩᱲᱤ ᱟᱨ ᱠᱚᱲᱟ ᱡᱟᱦᱟᱸ ᱵᱚᱱ ᱢᱮᱛᱟᱜᱟᱜ ᱠᱟᱱᱟ, ᱱᱚᱣᱟ ᱫᱚ ᱦᱚᱲᱢᱚ ᱜᱮᱵᱚᱱ ᱠᱩᱲᱤᱭᱮᱜᱼᱟ, ᱠᱚᱲᱟᱭᱮᱜᱼᱟ ᱵᱚᱱ, ᱵᱟᱠᱷᱟᱱ ᱢᱤᱫ ᱦᱤᱥᱟᱹᱵ ᱛᱮ ᱡᱩᱫᱤᱢ ᱧᱮᱞᱟ, ᱟᱵᱚᱣᱟᱜ ᱵᱷᱮᱥ ᱵᱷᱩᱥᱟ, ᱦᱚᱨᱚᱜ ᱵᱟᱸᱫᱮ ᱴᱷᱮᱱ ᱠᱷᱚᱱ ᱦᱚᱸ ᱟᱵᱚᱨᱮᱱ ᱥᱮᱫᱟᱭ ᱦᱚᱲ ᱫᱚᱠᱚ ᱦᱟᱹᱴᱤᱧ ᱟᱠᱟᱜᱼᱟ, ᱵᱚᱸᱜᱟ ᱵᱩᱨᱩ ᱴᱷᱮᱱ ᱠᱷᱚᱱ ᱦᱚᱸᱠᱚ ᱦᱟᱹᱴᱤᱧ ᱟᱠᱟᱜᱼᱟ, ᱠᱚᱲᱟ ᱟᱨ ᱠᱩᱲᱤ ᱨᱮ ᱚᱠᱟ ᱞᱮᱠᱟ ᱠᱚ ᱵᱚᱸᱜᱟ ᱵᱩᱨᱩᱭᱟ᱾ ᱟᱫᱚ ᱟᱹᱰᱤ ᱟᱹᱰᱤ ᱥᱟᱨᱦᱟᱣ, ᱥᱩᱥᱤᱞ ᱜᱚᱢᱠᱮ, ᱱᱩᱱᱟᱹᱜ ᱪᱮᱦᱨᱟ ᱠᱩᱠᱞᱤ ᱵᱤᱱ ᱫᱚᱦᱚ ᱠᱮᱜᱼᱟ ᱛᱮᱦᱮᱧ, ᱟᱨ ᱱᱚᱣᱟ ᱟᱹᱵᱤᱱᱟᱜ ᱠᱩᱠᱞᱤ ᱫᱤᱭᱮ ᱛᱮ ᱫᱮᱥ ᱨᱤᱱ, ᱫᱤᱥᱚᱢ ᱨᱤᱱ ᱦᱚᱲ ᱠᱚ ᱵᱟᱰᱟᱭ ᱫᱟᱲᱮᱭᱟᱫᱟ ᱠᱤ ᱪᱟᱠᱚᱞᱛᱟᱹᱲᱤ ᱯᱟᱛᱟ ᱟᱨ ᱟᱡᱚᱫᱤᱭᱟᱹ ᱥᱮᱸᱫᱽᱨᱟ᱾ ᱡᱚᱦᱟᱨ, ᱡᱚᱦᱟᱨ᱾ ᱦᱮᱸ, ᱨᱮᱠᱚᱨᱰᱤᱝ ᱢᱳᱰ ᱨᱤᱧ ᱟᱹᱜᱩ ᱠᱮᱜᱼᱟ᱾ ᱢᱟ, ᱠᱟᱛᱷᱟ ᱟᱨᱚ ᱞᱟᱦᱟᱭ ᱢᱮ᱾ ᱟᱫᱚ ᱫᱚᱦᱲᱟ ᱛᱮ ᱥᱟᱹᱜᱩᱱ ᱫᱟᱨᱟᱢ᱾ ᱠᱩᱠᱞᱤ ᱫᱚ ᱵᱚᱱ ᱛᱚᱸᱜᱮ ᱜᱮᱭᱟ᱾ ᱦᱳᱭ᱾ ᱟᱨ ᱱᱤᱛᱚᱜ ᱫᱷᱟᱹᱵᱤᱡ ᱛᱮ ᱡᱟᱦᱟᱸ ᱜᱮ ᱠᱩᱠᱞᱤ ᱫᱚᱦᱚ ᱞᱮᱱᱟ, ᱚᱱᱟ ᱦᱤᱥᱟᱹᱵ ᱛᱮ ᱟᱹᱰᱤ ᱱᱟᱯᱟᱭ ᱜᱮ ᱛᱮᱞᱟ ᱠᱚᱦᱚᱸ ᱧᱟᱢ ᱠᱮᱫ ᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱫᱚ ᱟᱨ ᱢᱤᱫ ᱠᱩᱠᱞᱤ ᱫᱚᱦᱚ ᱥᱟᱱᱟ ᱞᱤᱧᱟ᱾ ᱛᱤᱱᱟᱹᱜ ᱡᱚᱛᱷᱟᱛ ᱠᱩᱠᱞᱤ ᱠᱟᱱᱟ, ᱜᱟᱱ ᱟᱹᱞᱤᱧ ᱥᱮ ᱵᱟᱹᱞᱤᱧ ᱜᱟᱱᱮᱜᱼᱟ ᱱᱟᱦᱟᱜ ᱠᱩᱞᱤ ᱠᱚᱦᱚᱸ, ᱚᱱᱟ ᱦᱚᱸ ᱢᱤᱫᱴᱤᱡ ᱟᱹᱰᱤ ᱢᱟᱨᱟᱝ ᱠᱟᱛᱷᱟ ᱠᱟᱱ ᱜᱮᱭᱟ᱾ ᱟᱫᱚ ᱮᱱᱛᱮ ᱨᱮᱦᱚᱸ ᱪᱮᱥᱴᱟᱭᱟᱵᱚᱱ᱾ ᱟᱹᱞᱤᱧ ᱱᱚᱣᱟ ᱵᱟᱰᱟᱭ ᱥᱟᱱᱟ ᱞᱤᱧᱟ, ᱟᱨ ᱥᱟᱶᱛᱮ ᱯᱟᱞᱮᱫ ᱟᱹᱰᱤᱜᱟᱱ ᱦᱚᱲ ᱛᱮᱦᱮᱧ ᱟᱵᱚᱣᱟᱜ ᱡᱟᱦᱟᱸ ᱥᱟᱛᱟᱢ ᱵᱚᱱ ᱫᱚᱦᱚ ᱟᱠᱟᱫᱼᱟ, ᱞᱚ ᱵᱤᱨ ᱥᱮᱸᱫᱽᱨᱟ ᱵᱟᱹᱭᱥᱤ, ᱤᱱᱟᱹᱠᱷᱟᱱ ᱚᱱᱟ ᱡᱟᱦᱟᱸ ᱥᱮᱸᱫᱽᱨᱟ ᱟᱨ ᱞᱚ ᱵᱤᱨ ᱥᱮᱸᱫᱽᱨᱟ, ᱚᱱᱟ ᱵᱟᱹᱭᱥᱤ, ᱚᱱᱟ ᱵᱟᱵᱚᱫ ᱛᱮ ᱱᱚᱣᱟ ᱫᱚ ᱚᱠᱟ ᱞᱮᱠᱟᱱ ᱡᱤᱱᱤᱥ ᱠᱟᱱᱟ, ᱪᱮᱫ ᱡᱤᱱᱤᱥ ᱠᱟᱱᱟ, ᱵᱩᱴᱟᱹ ᱥᱟᱺᱦᱤᱡ ᱵᱤᱱ ᱞᱟᱹᱭ ᱟᱵᱚᱱ ᱠᱷᱟᱱ ᱟᱹᱰᱤ ᱱᱟᱯᱟᱭᱚᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱟᱨ ᱪᱮᱫ ᱢᱟ ᱚᱱᱟ ᱥᱟᱶᱛᱮ? ᱚᱱᱟ ᱥᱟᱶᱛᱮ, ᱟᱫᱚ ᱚᱱᱟ ᱠᱩᱠᱞᱤ ᱫᱚ ᱦᱟᱸᱜ ᱫᱚᱥᱟᱨ ᱨᱮᱞᱤᱧ ᱫᱚᱦᱚᱭᱟ, ᱢᱟᱲᱟᱝ ᱱᱚᱣᱟ ᱵᱚᱱ ᱵᱟᱰᱟᱭ ᱞᱮᱜᱮ᱾ ᱟᱹᱰᱤ ᱟᱹᱰᱤ ᱥᱟᱨᱦᱟᱣ ᱱᱚᱣᱟ ᱠᱩᱠᱞᱤ, ᱞᱚ ᱵᱤᱨ ᱵᱟᱹᱭᱥᱤ, ᱞᱚ ᱵᱤᱨ ᱥᱮᱸᱫᱽᱨᱟ, ᱵᱟᱱᱟᱨ ᱟᱞᱟᱜᱽ ᱟᱞᱟᱜᱽ ᱡᱤᱱᱤᱥ ᱫᱚ ᱵᱟᱝ ᱠᱟᱱᱟ᱾ ᱞᱚ ᱵᱤᱨ ᱥᱮᱸᱫᱽᱨᱟ ᱡᱚᱠᱷᱚᱱ ᱜᱮ ᱞᱚ ᱵᱤᱨ ᱵᱟᱹᱭᱥᱤ ᱦᱚᱸᱠᱚ ᱫᱚᱦᱚ ᱛᱟᱨᱟᱭᱟ᱾ ᱞᱚ ᱵᱤᱨ ᱵᱟᱹᱭᱥᱤ ᱚᱱᱟ ᱛᱮᱠᱚ ᱫᱚᱦᱚᱭᱟ, ᱪᱮᱫᱟᱜ ᱠᱤ ᱟᱵᱚ ᱫᱚ ᱢᱤᱫᱴᱤᱡ ᱥᱚᱢᱟᱡᱽ ᱨᱮᱱᱟᱜ ᱵᱚᱱ ᱠᱟᱛᱷᱟᱭᱟ᱾ ᱟᱹᱫᱤᱢ ᱠᱚ ᱡᱟᱦᱟᱸᱭ ᱠᱚ, ᱚᱠᱚᱭ ᱥᱚᱢᱟᱡᱽ ᱨᱮᱱᱟᱜ ᱵᱚᱱ ᱠᱟᱛᱷᱟᱭᱟ, ᱡᱮᱛᱮ ᱠᱷᱚᱱ ᱞᱟᱦᱟᱛᱮ ᱱᱚᱣᱟ ᱫᱚ ᱥᱟᱱᱛᱟᱲ ᱪᱮ ᱞᱟᱲᱠᱟ ᱪᱮ ᱢᱟᱦᱞᱮ ᱢᱩᱰᱟᱹ ᱫᱚ ᱵᱟᱝ ᱜᱮ, ᱱᱚᱣᱟ ᱫᱚ ᱟᱹᱫᱤᱢ ᱠᱚ ᱡᱟᱦᱟᱸᱭ ᱡᱟᱦᱮᱨ ᱵᱚᱸᱜᱟ ᱦᱚᱲ ᱠᱟᱱᱟ ᱠᱚ, ᱡᱟᱦᱮᱨ ᱵᱚᱸᱜᱟ ᱨᱮ ᱡᱟᱦᱟᱸᱭ ᱠᱚᱣᱟᱜ ᱯᱟᱹᱛᱭᱟᱹᱣ ᱢᱮᱱᱟᱜᱼᱟ, ᱩᱱᱠᱩ ᱢᱟᱱᱣᱟ ᱠᱚᱣᱟᱜ ᱵᱚᱱ ᱠᱟᱛᱷᱟᱭ, ᱮᱱᱟᱝ ᱨᱮᱵᱚᱱ ᱢᱮᱱ ᱠᱮᱫ ᱠᱷᱮᱨᱣᱟᱲ ᱠᱚ, ᱟᱨᱣᱟᱲ ᱠᱚ, ᱫᱟᱨᱣᱟᱲ ᱠᱚ, ᱡᱟᱦᱟᱸ ᱚᱱᱠᱟ ᱜᱮ ᱟᱵᱚ ᱫᱚ ᱠᱷᱮᱨᱣᱟᱲ ᱵᱚᱝᱥᱚᱣᱟᱜ ᱵᱚᱱ ᱠᱟᱛᱷᱟᱭᱟ, ᱡᱟᱦᱟᱸᱭ ᱡᱮ ᱡᱟᱦᱮᱨ ᱵᱚᱸᱜᱟᱜ ᱨᱮ ᱯᱟᱹᱛᱭᱟᱹᱣ ᱢᱮᱱᱟᱜᱼᱟ, ᱫᱷᱤᱨᱤ ᱫᱟᱨᱮ ᱵᱚᱸᱜᱟᱜ ᱨᱮ ᱯᱟᱹᱛᱭᱟᱹᱣ ᱢᱮᱱᱟᱜᱼᱟ, ᱱᱚᱣᱟ ᱤᱫᱤ ᱠᱟᱛᱮ ᱱᱟᱦᱟᱜ ᱟᱵᱚ ᱵᱚᱱ ᱜᱟᱞᱢᱟᱨᱟᱜ ᱠᱟᱱᱟ᱾ ᱥᱮᱸᱫᱽᱨᱟ ᱨᱮᱱᱟᱝ ᱥᱤᱥᱴᱮᱢ ᱡᱟᱦᱟᱸ ᱢᱮᱱᱟᱜᱼᱟ, ᱱᱚᱣᱟ ᱫᱚ ᱱᱚᱨᱢᱟᱞ ᱜᱮᱭᱟ, ᱡᱟᱦᱟᱸ ᱞᱮᱠᱟ ᱟᱹᱛᱩ ᱨᱮᱠᱚ ᱥᱮᱸᱫᱽᱨᱟᱭᱟ ᱚᱱᱠᱟ ᱜᱮ ᱵᱤᱨ ᱦᱚᱸᱠᱚ ᱥᱮᱸᱫᱽᱨᱟᱭᱟ᱾ ᱢᱮᱱᱠᱷᱟᱱ ᱵᱟᱹᱭᱥᱤ ᱫᱚ ᱵᱷᱮᱜᱟᱨ ᱡᱤᱱᱤᱥ ᱠᱟᱱᱟ᱾ ᱵᱟᱹᱭᱥᱤ ᱫᱚ ᱛᱤᱱᱟᱹᱜ ᱥᱟᱸᱜᱮ ᱦᱚᱲ, ᱫᱤᱥᱩᱣᱟᱹ ᱦᱚᱲ ᱵᱚᱱ ᱢᱮᱱᱟ, ᱥᱤᱫᱷᱟᱹ ᱠᱟᱛᱷᱟ ᱫᱤᱥᱩᱣᱟᱹ ᱦᱚᱲ ᱠᱚ ᱫᱩᱲᱩᱵᱼᱟ, ᱟᱪᱟᱨ ᱢᱤᱫᱟ ᱠᱚ, ᱵᱤᱪᱟᱹᱨ ᱢᱤᱫᱟ ᱠᱚ, ᱛᱚᱵᱮ ᱮᱱᱟᱝ ᱜᱮ ᱚᱱᱟ ᱫᱚ ᱦᱩᱭᱩᱜᱼᱟ᱾ ᱢᱮᱱᱠᱷᱟᱱ ᱱᱚᱣᱟ ᱞᱟᱹᱜᱤᱫ ᱫᱚ ᱪᱮᱫᱟᱜ ᱟᱪᱟᱨ ᱢᱤᱫ ᱵᱤᱪᱟᱹᱨᱟ? ᱢᱤᱫᱴᱤᱡ ᱡᱟᱵ ᱛᱟᱠ ᱯᱨᱚᱵᱞᱮᱢ ᱵᱟᱭ ᱛᱟᱦᱮᱱᱟ, ᱮᱱᱠᱷᱟᱱ ᱢᱤᱫᱴᱤᱡ ᱦᱚᱲ ᱟᱹᱵᱤᱱ ᱨᱟᱱ ᱢᱟ ᱮᱭᱥᱮ ᱛᱮᱢᱟ ᱵᱟᱵᱤᱱ ᱡᱚᱢᱟ, ᱡᱩᱫᱤ ᱵᱤᱱ ᱨᱩᱣᱟᱹᱜᱼᱟ ᱛᱚᱵᱮ ᱮᱱᱟᱝ ᱜᱮ ᱨᱟᱱ ᱵᱤᱱ ᱡᱚᱢᱟ᱾ ᱮᱱᱠᱷᱟᱱ ᱥᱮᱸᱫᱽᱨᱟ ᱵᱟᱹᱭᱥᱤ ᱡᱟᱦᱟᱸ ᱵᱚᱱ ᱢᱮᱛᱟᱜ ᱠᱟᱱᱟ ᱞᱚ ᱵᱤᱨ ᱵᱟᱹᱭᱥᱤ, ᱪᱮᱫᱟᱜ ᱦᱩᱭᱩᱜᱼᱟ? ᱡᱟᱦᱟᱱᱟᱜ ᱜᱟᱹᱞᱛᱤ, ᱡᱟᱦᱟᱱᱟᱜ ᱠᱟᱨᱚᱱ ᱵᱟᱝ ᱦᱩᱭᱩᱜᱼᱟ, ᱮᱱᱠᱷᱟᱱ ᱫᱚ ᱯᱷᱤᱨ ᱚᱱᱟ ᱵᱟᱹᱭᱥᱤ ᱨᱮᱱᱟᱜ ᱠᱳᱭ ᱢᱚᱦᱚᱛᱛᱚ ᱜᱮ ᱵᱟᱝ ᱠᱟᱱᱟ᱾ ᱮᱭᱥᱮ ᱛᱮᱫᱚ ᱚᱱᱟ ᱵᱟᱹᱭᱥᱤ ᱚᱨᱜᱟᱱᱟᱭᱤᱡᱽ ᱜᱮ ᱵᱟᱭ ᱚᱨᱜᱟᱱᱟᱭᱤᱡᱽ, ᱪᱮ ᱵᱟᱠᱷᱟᱱ ᱚᱱᱟ ᱠᱚᱨᱟᱣ ᱵᱟᱠᱚ ᱫᱟᱲᱮᱭᱟᱜᱼᱟ᱾ ᱚᱱᱟ ᱞᱟᱹᱜᱤᱫ ᱫᱚ ᱢᱤᱫᱴᱤᱡ ᱵᱟᱠᱚ ᱢᱮᱱᱟ ᱨᱮᱦᱮᱫ, ᱡᱟᱦᱟᱸ ᱜᱮ ᱫᱟᱨᱮ ᱡᱩᱫᱤ ᱢᱟᱨᱟᱝᱚᱜᱼᱟ, ᱮᱱᱠᱷᱟᱱ ᱚᱱᱟ ᱞᱟᱹᱜᱤᱫ ᱢᱤᱫᱴᱤᱡ ᱨᱮᱦᱮᱫ ᱪᱮ ᱵᱟᱝ ᱢᱤᱫᱴᱤᱡ ᱤᱛᱟᱹ ᱫᱚᱨᱠᱟᱨᱚᱜᱼᱟ᱾ ᱚᱱᱠᱟ ᱜᱮ ᱡᱩᱫᱤ ᱡᱟᱦᱟᱱᱟᱜ ᱜᱮ ᱵᱟᱹᱭᱥᱤ ᱦᱩᱭᱩᱜᱼᱟ, ᱮᱱᱠᱷᱟᱱ ᱚᱱᱟ ᱞᱟᱹᱜᱤᱫ ᱫᱚ ᱢᱤᱫᱴᱤᱡ ᱟᱹᱛᱩ ᱚᱲᱟᱜ ᱠᱷᱚᱱ ᱜᱮ ᱠᱨᱤᱭᱮᱴᱚᱜᱼᱟ, ᱡᱟᱦᱟᱸ ᱞᱮᱠᱟ ᱱᱮᱭᱟᱣ ᱛᱟᱯᱟᱢ᱾ ᱥᱟᱯᱳᱡᱽ ᱱᱚᱝᱠᱟᱱᱟᱜ ᱠᱩᱥᱤ ᱵᱟᱹᱥᱤ ᱪᱮ ᱵᱟᱠᱷᱟᱱ ᱡᱟᱦᱟᱱᱟᱜ ᱜᱮ ᱚᱱᱠᱟᱱᱟᱜ ᱚᱯᱚᱨ ᱮᱸᱰᱮ, ᱡᱟᱦᱟᱸ ᱞᱮᱠᱟ ᱟᱹᱰᱤ ᱦᱚᱲ ᱵᱟᱹᱦᱩ ᱠᱚᱠᱚ ᱵᱟᱹᱜᱤ ᱠᱚᱣᱟ, ᱠᱩᱲᱤ ᱵᱟᱹᱜᱤᱭᱮᱭᱟᱭ, ᱦᱩᱭ ᱫᱟᱲᱮᱭᱟᱜᱼᱟ ᱠᱚᱲᱟᱭ ᱵᱟᱹᱜᱤᱭᱮᱭᱟ, ᱪᱮ ᱵᱟᱠᱷᱟᱱ ᱚᱱᱠᱟ ᱜᱮ ᱟᱨᱦᱚᱸ ᱱᱮᱭᱟᱣ ᱛᱟᱯᱟᱢ᱾ ᱥᱚᱢᱟᱡᱽ ᱨᱮᱱᱟᱜ ᱟᱹᱰᱤ ᱜᱟᱱ ᱨᱟᱭ ᱨᱤᱛ ᱢᱮᱱᱟᱜᱼᱟ ᱡᱟᱦᱟᱸ ᱟᱹᱰᱤ ᱦᱚᱲ ᱵᱟᱠᱚ ᱢᱟᱱᱟᱣ ᱵᱟᱛᱟᱣᱟ, ᱭᱟ ᱟᱹᱰᱤ ᱜᱟᱱ ᱵᱷᱩᱞ ᱪᱩᱠ ᱢᱮᱱᱟᱜᱼᱟ᱾ ᱡᱟᱦᱟᱸ ᱞᱮᱠᱟ ᱥᱮᱫᱟᱭ ᱨᱮᱱᱟᱜ ᱠᱟᱛᱷᱟ ᱵᱚᱱ ᱢᱮᱱᱟ, ᱞᱚ ᱵᱤᱨ ᱵᱟᱹᱭᱥᱤ ᱫᱚ ᱚᱱᱟ ᱞᱟᱹᱜᱤᱫ ᱠᱚ ᱮᱦᱚᱵ ᱞᱮᱫᱟ ᱛᱟᱦᱮᱸᱫ᱾ ᱥᱮᱫᱟᱭ ᱫᱚᱠᱚ ᱢᱮᱱᱟ ᱟᱹᱰᱤ ᱡᱳᱨ ᱚᱱᱟ ᱥᱚᱢᱟᱡᱽ ᱨᱮᱦᱚᱸ ᱠᱤᱪᱷᱩ ᱜᱟᱱ ᱫᱚ ᱠᱩᱨᱤᱛᱤ ᱛᱟᱦᱮᱱᱟ᱾ ᱡᱟᱦᱟᱸ ᱞᱮᱠᱟ ᱢᱤᱫᱴᱤᱡ ᱦᱚᱯᱚᱱ ᱮᱨᱟ ᱟᱨ ᱢᱤᱫᱴᱤᱡ ᱠᱚᱲᱟ ᱜᱤᱫᱽᱨᱟᱹ ᱡᱩᱫᱤ ᱠᱤᱱ, ᱥᱮ ᱱᱤᱛᱚᱜ ᱜᱮᱥᱮ DNA ᱵᱚᱱ ᱴᱮᱥᱴ ᱮᱫᱼᱟ ᱛᱚᱵᱚᱱ ᱴᱷᱤᱠᱟᱹᱭᱟ, ᱥᱮᱫᱟᱭ ᱫᱚ ᱚᱱᱟ DNA test ᱫᱚ ᱵᱟᱝ ᱦᱩᱭᱩᱜ ᱛᱟᱦᱮᱸᱫ᱾ ᱛᱚ ᱪᱮᱫᱟᱜ ᱠᱤ ᱚᱱᱟ DNA test ᱨᱮᱱᱟᱜ ᱚᱱᱟ ᱵᱟᱝ ᱛᱟᱦᱮᱸᱜᱼᱟ᱾ ᱠᱷᱟᱱ ᱱᱚᱝᱠᱟ ᱪᱤᱠᱟᱹᱭᱮᱱᱟ, ᱞᱚ ᱵᱤᱨ ᱵᱟᱹᱭᱥᱤ ᱨᱮᱱᱟᱜ ᱢᱤᱫᱴᱤᱡ ᱩᱫᱟᱦᱚᱨᱚᱱ ᱴᱟᱭᱤᱯ ᱞᱤᱧ ᱞᱟᱹᱭ ᱟᱯᱮᱭᱟ, ᱛᱟᱠᱤ ᱚᱱᱟ ᱯᱮ ᱴᱷᱤᱠᱟᱹ ᱫᱟᱲᱮᱭᱟᱜ ᱯᱮ ᱞᱚ ᱵᱤᱨ ᱵᱟᱹᱭᱥᱤ ᱪᱮᱠᱟ ᱦᱩᱭᱩᱜᱼᱟ᱾ ᱢᱤᱫᱴᱤᱡ, ᱥᱟᱯᱳᱡ ᱟᱵᱚ ᱢᱤᱫᱴᱤᱡ ᱯᱟᱨᱣᱟ ᱠᱟᱱᱟᱭ, ᱴᱷᱤᱠ ᱜᱮᱭᱟ, ᱯᱟᱨᱣᱟ ᱪᱮᱬᱮ ᱠᱟᱱᱟ ᱠᱤᱱ, ᱵᱟᱹᱦᱩ ᱡᱟᱶᱟᱭ ᱠᱟᱱᱟ ᱠᱤᱱ, ᱩᱱᱠᱤᱱ ᱨᱮᱱ ᱜᱤᱫᱽᱨᱟᱹ ᱢᱮᱱᱟᱜ ᱠᱚᱣᱟ᱾ ᱮᱱᱠᱷᱟᱱ ᱪᱤᱠᱟᱹᱭᱮᱱᱟ, ᱱᱚᱝᱠᱟ ᱜᱮ ᱥᱮᱸᱫᱽᱨᱟ ᱠᱚ ᱪᱟᱞᱟᱣ ᱮᱱᱟ ᱦᱚᱲ, ᱟᱨ ᱮᱱᱠᱷᱟᱱ ᱪᱤᱠᱟᱹᱭᱮᱱᱟ, ᱵᱟᱠᱚ ᱥᱮᱸᱫᱽᱨᱟ ᱫᱟᱲᱮᱭᱟᱜ ᱠᱷᱟᱱ ᱩᱱᱠᱩ ᱨᱟᱹᱜᱤ ᱛᱮ ᱪᱚ ᱚᱠᱚᱭ ᱦᱚᱲ ᱛᱮ ᱚᱱᱟ ᱫᱚ ᱡᱩᱞ ᱠᱟᱫᱟ, ᱵᱩᱨᱩᱭ ᱡᱩᱞ ᱠᱟᱫᱟ᱾ ᱮᱱᱠᱷᱟᱱ ᱪᱤᱠᱟᱹᱭᱮᱱᱟ, ᱡᱩᱞ ᱠᱮᱫ ᱠᱷᱟᱱ ᱚᱸᱰᱮ ᱢᱟ ᱵᱩᱨᱩ ᱥᱟᱠᱟᱢ ᱢᱟ ᱨᱚᱦᱚᱲ ᱜᱮᱭᱟ, ᱮᱱᱠᱷᱟᱱ ᱦᱟᱹᱜᱟᱹᱣ ᱦᱟᱹᱜᱟᱹᱣ ᱚᱱᱟ ᱡᱩᱞ ᱮᱱᱟ᱾ ᱟᱫᱚ ᱡᱩᱞ ᱡᱩᱞ ᱛᱮ ᱪᱟᱞᱟᱣ ᱮᱱᱟ, ᱟᱫᱚ ᱢᱤᱫᱴᱷᱮᱱ ᱪᱤᱠᱟᱹᱭᱮᱱᱟ, ᱯᱟᱨᱣᱟ ᱦᱚᱯᱚᱱ ᱟᱠᱟᱫ ᱠᱚᱣᱟᱭ, ᱟᱨᱮ ᱵᱩᱨᱩᱢ ᱟᱠᱟᱱᱟ᱾ ᱱᱤᱛᱚᱜ ᱜᱮ ᱥᱮ ᱱᱟᱜ ᱛᱩᱠᱟᱹ ᱠᱚᱵᱚᱱ ᱧᱮᱞᱮᱜᱼᱟ, ᱛᱚ ᱢᱮᱱᱠᱷᱟᱱ ᱵᱩᱨᱩᱢ ᱟᱠᱟᱱᱟ, ᱩᱱᱤ ᱚᱵᱚᱨ ᱠᱟᱛᱮᱫ ᱜᱮ ᱦᱚᱯᱚᱱ ᱟᱠᱟᱫ ᱠᱤᱱᱟᱭ᱾ ᱮᱱᱠᱷᱟᱱ ᱥᱟᱺᱰᱤ ᱯᱟᱨᱣᱟ ᱫᱚ ᱚᱱᱟ ᱥᱟᱦᱟ ᱨᱮᱜᱮ ᱛᱤᱸᱜᱩ ᱟᱠᱟᱱᱟ, ᱡᱩᱞᱩᱜ ᱥᱮᱸᱜᱮᱞ ᱮ ᱧᱮᱞᱮᱜᱼᱟ᱾ ᱟᱫᱚ ᱱᱚᱛᱮ ᱠᱤᱱ ᱜᱟᱞᱢᱟᱨᱟᱜ ᱠᱟᱱᱟ, ᱮᱜᱳ ᱢᱮᱱᱮᱜᱼᱟᱭ, ᱪᱮᱠᱟᱞᱟᱝ ᱵᱟᱧᱪᱟᱣᱜᱼᱟ ᱢᱮᱱᱮᱜᱼᱟᱭ ᱪᱮ᱾ ᱮᱱᱠᱷᱟᱱ ᱩᱱᱤ ᱢᱮᱱᱟ, ᱩᱰᱟᱹᱜ ᱢᱮ ᱢᱮᱛᱟᱭ ᱠᱟᱱᱟᱭ, ᱠᱚᱲᱟᱭ ᱢᱮᱱ ᱠᱟᱱᱟ, ᱠᱩᱲᱤ ᱯᱟᱨᱣᱟ ᱠᱮ ᱢᱮᱛᱟᱭ ᱠᱟᱱᱟᱭ, ᱩᱰᱟᱹᱜ ᱢᱮ, ᱪᱮᱫᱟᱜ ᱮᱢ ᱚᱵᱚᱨ ᱟᱠᱟᱱᱟ, ᱡᱩᱞ ᱜᱩᱡᱩᱜ ᱟᱢ ᱢᱮᱛᱟᱭ ᱠᱟᱱᱟᱭ, ᱤᱧ ᱫᱚ ᱵᱟᱹᱧ ᱵᱟᱧᱪᱟᱣ ᱢᱮᱭᱟ, ᱤᱧ ᱫᱩᱧ ᱪᱟᱞᱟᱜ ᱠᱟᱱᱟ᱾ ᱮᱱᱠᱷᱟᱱ ᱠᱚᱲᱟ ᱯᱟᱨᱣᱟ ᱫᱚ ᱪᱤᱠᱟᱹᱭᱮᱱᱟ? ᱩᱰᱟᱹᱣ ᱮᱱᱟᱭ᱾ ᱮᱱᱠᱷᱟᱱ ᱥᱮᱸᱜᱮᱞ ᱢᱟ ᱵᱟᱹᱭ ᱵᱟᱹᱭ ᱦᱤᱡᱩᱜ ᱠᱟᱱᱟ, ᱩᱱᱟᱹᱜ ᱚᱱᱟ ᱦᱟᱹᱜᱟᱹᱣ ᱦᱟᱹᱜᱟᱹᱣ ᱥᱮᱸᱜᱮᱞ ᱵᱟᱹᱭ ᱵᱟᱹᱭ ᱛᱮ ᱦᱤᱡᱩᱜ ᱠᱟᱱᱟ᱾ ᱮᱱᱠᱷᱟᱱ ᱞᱟᱥ ᱨᱮ ᱪᱤᱠᱟᱹᱭᱮᱱᱟ? ᱩᱱᱤ ᱫᱚ ᱯᱟᱨᱣᱟ ᱫᱚ ᱛᱟᱭᱱᱚᱢ ᱟᱡᱟᱜ ᱚᱱᱟ ᱯᱷᱟᱹᱠᱲᱟᱹᱜ ᱛᱮᱜᱮ ᱛᱷᱟᱯᱟ ᱛᱷᱟᱯᱟ ᱛᱮ, ᱛᱷᱟᱯᱟ ᱛᱷᱟᱯᱟ ᱛᱮ, ᱛᱟᱭᱱᱚᱢ ᱚᱱᱟ ᱛᱷᱟᱯᱟ ᱛᱷᱟᱯᱟ ᱛᱮ ᱡᱟᱦᱟᱸ ᱛᱤᱱᱟᱹᱜ ᱚᱱᱟ ᱥᱩᱨ ᱨᱮᱱᱟᱝ ᱥᱟᱠᱟᱢ ᱛᱟᱦᱮᱸᱜᱼᱟ, ᱟᱫᱚ ᱩᱱᱤ ᱫᱚᱭ ᱪᱤᱠᱟᱹ ᱠᱮᱜᱼᱟ? ᱚᱱᱟ ᱛᱷᱟᱯᱟ ᱛᱷᱟᱯᱟ ᱛᱮ ᱚᱱᱟ ᱥᱟᱠᱟᱢ ᱫᱚᱭ ᱥᱟᱦᱟ ᱠᱮᱜᱼᱟ᱾ ᱮᱱᱠᱷᱟᱱ ᱪᱤᱠᱟᱹᱭᱮᱱᱟ? ᱟᱹᱰᱤ ᱢᱟᱨᱟᱝ ᱦᱟᱹᱵᱤᱡ ᱮ ᱛᱷᱟᱯᱟ ᱛᱷᱟᱯᱟ ᱛᱮ ᱥᱟᱦᱟ ᱠᱮᱜᱼᱟ᱾ ᱮᱱᱠᱷᱟᱱ ᱚᱱᱟ ᱨᱮᱱᱟᱜ ᱟᱦᱞᱟ ᱫᱚ ᱪᱤᱠᱟᱹᱭᱮᱱᱟ? ᱩᱱᱠᱩ ᱵᱟᱭ ᱵᱟᱡᱟᱣᱟᱫ ᱠᱚᱣᱟ, ᱡᱟᱦᱟᱸ ᱛᱤᱱᱟᱹᱜ ᱦᱚᱯᱚᱱ ᱛᱟᱭ ᱠᱚ ᱛᱟᱦᱮᱸ ᱠᱟᱱᱟ, ᱚᱱᱟ ᱥᱟᱭᱤᱰ ᱥᱟᱭᱤᱰ ᱛᱮᱜᱮ ᱡᱩᱞ ᱠᱟᱛᱮ ᱯᱟᱨᱚᱢ ᱮᱱᱟ᱾ ᱛᱚ ᱩᱱᱠᱩ ᱡᱮᱛᱮ ᱠᱚ ᱵᱟᱧᱪᱟᱣ ᱮᱱᱟ, ᱯᱟᱨᱣᱟ ᱮᱸᱜᱟ ᱦᱚᱸᱭ ᱵᱟᱧᱪᱟᱣ ᱮᱱᱟ ᱟᱨ ᱚᱱᱟ ᱥᱟᱶᱛᱮ ᱦᱚᱯᱚᱱ ᱦᱚᱸᱭ ᱵᱟᱧᱪᱟᱣ ᱮᱱᱟ᱾ ᱡᱚᱠᱷᱚᱱᱮ ᱵᱟᱧᱪᱟᱣ ᱮᱱᱟ, 5-6 ᱫᱤᱱ, ᱠᱤᱪᱷᱩ ᱫᱤᱱ ᱦᱩᱭᱱᱟ, ᱫᱟᱜ ᱮ ᱡᱟᱹᱲᱤ ᱵᱟᱲᱟ ᱠᱮᱜᱼᱟ᱾ ᱟᱫᱚ ᱩᱱᱤ ᱫᱚ ᱠᱚᱲᱟ ᱡᱟᱦᱟᱸᱭ ᱯᱟᱨᱣᱟ ᱠᱟᱱᱟᱭ, ᱩᱱᱤ ᱫᱚ ᱧᱮᱧᱮᱞ ᱞᱮᱠᱟᱭ ᱦᱤᱡᱩᱜᱼᱟ, ᱟᱯᱮ ᱥᱮ ᱯᱮᱲᱟ ᱠᱚ ᱜᱚᱡ ᱪᱟᱵᱟᱭᱮᱱᱟ ᱪᱮ ᱢᱮᱱᱟᱜ ᱠᱚᱣᱟ ᱛᱤᱧ ᱯᱚᱨᱤᱵᱟᱨ ᱫᱚ᱾ ᱟᱫᱚ ᱩᱱᱤ ᱡᱚᱠᱷᱚᱱᱮ ᱦᱤᱡᱩᱜᱼᱟ, ᱟᱫᱚᱭ ᱧᱮᱞ ᱠᱚᱣᱟ᱾ ᱟᱫᱚ ᱧᱮᱞ ᱠᱚ ᱠᱷᱟᱱ ᱪᱤᱠᱟᱹᱭᱮᱱᱟ? ᱢᱮᱱᱟ, ᱟᱨᱮ, ᱵᱟᱧᱪᱟᱣ ᱜᱮ ᱢᱮᱱᱟᱭᱟ᱾ ᱫᱟᱜ ᱞᱩ ᱡᱚᱠᱷᱚᱱᱮ ᱧᱮᱞᱮᱭᱟ, ᱫᱟᱜ ᱞᱩᱢ ᱦᱮᱡ ᱟᱠᱟᱱᱟ? ᱦᱳᱭ ᱢᱮᱛᱟᱭᱟ᱾ ᱟᱫᱚ ᱢᱟᱥᱮ ᱪᱮᱫ ᱞᱮᱠᱟ, ᱚᱠᱟᱭᱮᱱᱟ ᱠᱚ, ᱢᱟᱱᱮ ᱦᱚᱯᱚᱱ ᱠᱚ ᱛᱟᱞᱟᱝ ᱫᱚ ᱪᱤᱠᱟᱹᱭᱮᱱᱟ ᱠᱚ, ᱜᱚᱡ ᱮᱱᱟ ᱠᱚ ᱥᱮ ᱪᱤᱠᱟᱹᱭᱮᱱᱟ ᱠᱚ, ᱠᱩᱞᱤᱭᱮᱭᱟᱭ᱾ ᱟᱫᱚ ᱢᱮᱱᱟ, ᱱᱤᱛᱚᱜ ᱦᱚᱯᱚᱱᱮᱢ ᱩᱭᱦᱟᱹᱨᱮᱫ ᱠᱚᱣᱟ? ᱩᱱ ᱡᱚᱦᱚᱜ ᱢᱟᱢ ᱫᱟᱹᱲ ᱵᱟᱹᱜᱤᱭᱟᱫ ᱞᱮᱭᱟ ᱡᱮᱛᱮ ᱦᱚᱲ, ᱟᱨ ᱦᱚᱯᱚᱱᱮᱢ ᱩᱭᱦᱟᱹᱨᱮᱫ ᱠᱚᱣᱟ, ᱢᱮᱛᱟᱭ ᱠᱟᱱᱟ, ᱦᱮᱸ ᱥᱮ᱾ ᱟᱫᱚ ᱢᱮᱱᱟ, ᱦᱚᱯᱚᱱ ᱠᱚᱫᱚ ᱦᱤᱲᱤᱧ ᱠᱟᱠᱚ ᱢᱮ, ᱱᱩᱠᱩ ᱫᱚ ᱡᱮᱛᱮ ᱤᱧ ᱨᱤᱱ ᱠᱟᱱᱟ ᱠᱚ᱾ ᱠᱩᱲᱤ ᱱᱟᱜ ᱮ ᱢᱮᱱ ᱠᱮᱭᱟ, ᱤᱧ ᱨᱤᱱ ᱠᱟᱱᱟ ᱠᱚ᱾ ᱮᱱᱠᱷᱟᱱ ᱯᱟᱨᱣᱟᱭ ᱢᱮᱱᱟ, ᱟᱢ ᱨᱤᱱ ᱪᱤᱠᱟᱹ ᱦᱩᱭᱩᱜᱼᱟ ᱠᱚ? ᱩᱱᱠᱩ ᱫᱚ ᱤᱧᱟᱹᱜ ᱢᱟᱭᱟᱝ ᱠᱷᱚᱱ ᱤᱧ ᱮᱢ ᱟᱠᱟᱫ ᱢᱮᱭᱟ, ᱛᱚᱵᱮ ᱥᱮ ᱠᱚ ᱦᱩᱭ ᱟᱠᱟᱱᱟ, ᱤᱧ ᱨᱤᱱ ᱠᱟᱱᱟ ᱠᱚ᱾ ᱮᱱᱠᱷᱟᱱ ᱤᱧ ᱨᱤᱱ ᱟᱢ ᱨᱤᱱ ᱛᱮ ᱛᱟᱭᱱᱚᱢ ᱠᱤᱱ ᱱᱮᱭᱟᱣ ᱮᱱᱟ᱾ ᱩᱱᱠᱤᱱ ᱠᱤᱱ ᱱᱮᱭᱟᱣ ᱮᱱ ᱠᱷᱟᱱ ᱛᱟᱭᱱᱚᱢ ᱪᱤᱠᱟᱹᱭᱮᱱᱟ? ᱟᱹᱛᱩ ᱚᱲᱟᱜ ᱨᱮ ᱡᱟᱦᱟᱸ ᱞᱮᱠᱟ ᱵᱚᱱ ᱱᱮᱭᱟᱜ, ᱮᱱᱠᱷᱟᱱ ᱱᱚᱣᱟ ᱫᱚ ᱚᱲᱟᱜ ᱨᱮᱱᱟᱜ ᱠᱟᱛᱷᱟ, ᱢᱤᱫᱴᱤᱡ ᱜᱷᱟᱴᱱᱟ ᱦᱩᱭᱩᱜᱼᱟ ᱛᱚᱵᱮ ᱮᱱᱟᱝ ᱜᱮ ᱵᱟᱦᱨᱮ ᱚᱰᱚᱠᱚᱜᱼᱟ᱾ ᱮᱱᱠᱷᱟᱱ ᱟᱹᱛᱩ ᱚᱲᱟᱜ ᱨᱮᱠᱤᱱ ᱱᱮᱭᱟᱣ ᱮᱱᱟ᱾ ᱮᱱᱠᱷᱟᱱ ᱪᱤᱠᱟᱹᱭᱮᱱᱟ? ᱛᱟᱭᱱᱚᱢ ᱚᱱᱠᱟ ᱜᱮᱠᱚ ᱜᱟᱞᱢᱟᱨᱟᱣ ᱠᱚ ᱫᱩᱲᱩᱵ ᱠᱚ ᱫᱚᱦᱚ ᱠᱮᱜᱼᱟ᱾ ᱮᱠᱫᱚᱢ ᱯᱟᱨᱣᱟ ᱯᱟᱨᱣᱟ ᱡᱟᱦᱟᱸ ᱜᱮ ᱥᱟᱢᱩᱫᱟᱭ ᱢᱮᱱᱟᱜᱼᱟ, ᱯᱟᱨᱣᱟ ᱨᱮᱱ ᱡᱮᱛᱮ ᱠᱚ ᱦᱚᱦᱚᱣᱟᱫ ᱠᱚᱣᱟ, ᱢᱟᱥᱮ ᱟᱫᱚ ᱱᱚᱝᱠᱟᱭ ᱢᱮᱱᱮᱫ ᱫᱚ, ᱱᱩᱭ ᱢᱟ ᱤᱧ ᱨᱤᱱ ᱠᱟᱱᱟ ᱠᱚ᱾ ᱮᱱᱠᱷᱟᱱ ᱪᱤᱠᱟᱹᱭᱮᱱᱟ? ᱛᱟᱭᱱᱚᱢ ᱢᱮᱱᱟ, ᱦᱳᱭ, ᱱᱩᱭ ᱫᱚ ᱢᱟᱭᱟᱝ ᱮ ᱦᱟᱹᱴᱤᱧ ᱟᱠᱟᱫᱼᱟ, ᱮᱨ ᱟᱠᱟᱫᱼᱟᱭ, ᱛᱚᱵᱮ ᱮᱱᱟᱝ ᱜᱮᱥᱮ ᱢᱟᱱᱮ ᱜᱤᱫᱽᱨᱟᱹ ᱠᱚ ᱚᱢᱚᱱ ᱟᱠᱟᱱᱟ᱾ ᱮᱱᱠᱷᱟᱱ ᱯᱟᱨᱣᱟ ᱮᱨᱟ ᱦᱚᱸᱭ ᱢᱮᱱᱟ, ᱡᱩᱫᱤ ᱡᱟᱭᱜᱟ ᱜᱮ ᱛᱟᱢ ᱵᱟᱝ ᱛᱟᱦᱮᱱᱟ, ᱮᱱᱠᱷᱟᱱ ᱤᱛᱟᱹ ᱚᱠᱟᱨᱮᱢ ᱮᱨᱟ, ᱢᱮᱛᱟᱭ ᱠᱟᱱᱟᱭ, ᱦᱮᱸ ᱥᱮ᱾ ᱮᱱᱠᱷᱟᱱ ᱟᱹᱰᱤ ᱚᱱᱠᱟ ᱜᱮ ᱮᱯᱮᱨᱦᱮᱸᱰᱮ ᱦᱩᱭᱱᱟ, ᱟᱫᱚ ᱵᱟᱭ ᱜᱟᱯᱟᱱ ᱞᱮᱱᱟ, ᱠᱟᱛᱷᱟ ᱜᱮ ᱵᱟᱭ ᱜᱟᱯᱟᱱ ᱞᱮᱱᱟ᱾ ᱟᱫᱚ ᱪᱤᱠᱟᱹᱭᱮᱱᱟ? ᱛᱟᱭᱱᱚᱢ ᱫᱚ ᱩᱱᱤ ᱢᱮᱱᱟ, "ᱤᱧ ᱫᱚ ᱟᱯᱮᱭᱟᱜ ᱠᱟᱛᱷᱟ ᱫᱚ, ᱟᱹᱛᱩ ᱦᱚᱲᱟᱜ ᱠᱟᱛᱷᱟ ᱫᱚ ᱵᱟᱹᱧ ᱯᱟᱹᱛᱭᱟᱹᱜᱼᱟ, ᱵᱟᱹᱧ ᱟᱸᱡᱚᱢᱟ, ᱪᱮᱫᱟᱜ ᱠᱤ ᱤᱧ ᱵᱷᱟᱹᱭ ᱦᱚᱯᱚᱱᱤᱧ ᱵᱟᱧᱪᱟᱣ ᱟᱠᱟᱫ ᱠᱚᱣᱟ ᱛᱤᱧ ᱩᱱᱟᱹᱜ ᱡᱩᱞᱩᱜ ᱥᱮᱸᱜᱮᱞ ᱠᱷᱚᱱ, ᱟᱨ ᱱᱩᱠᱩ ᱦᱚᱯᱚᱱ ᱫᱚ ᱵᱟᱹᱧ ᱮᱢᱟᱭᱟ᱾" ᱞᱮᱠᱤᱱ ᱠᱚᱲᱟᱭ ᱢᱮᱱᱟ, "ᱵᱟᱝᱟ, ᱱᱩᱠᱩ ᱫᱚ ᱠᱚᱲᱟ ᱨᱮᱱ ᱠᱟᱱᱟ ᱠᱚ, ᱠᱩᱲᱤ ᱨᱮᱱ ᱫᱚ ᱵᱟᱝ ᱠᱚ ᱦᱩᱭ ᱫᱟᱲᱮᱭᱟᱜᱼᱟ ᱩᱱᱠᱩ ᱫᱚ", ᱦᱮᱸ ᱪᱮ᱾ ᱟᱫᱚ ᱚᱱᱠᱟᱛᱮ ᱟᱹᱰᱤ ᱰᱷᱮᱨ ᱠᱟᱛᱷᱟ ᱦᱩᱭᱱᱟ, ᱟᱹᱰᱤ ᱰᱷᱮᱨ ᱚᱱᱟᱨᱮ ᱠᱟᱛᱷᱟ ᱢᱮᱱᱟᱜᱼᱟ, ᱪᱮᱫᱟᱜ ᱠᱩᱲᱤ ᱨᱮᱱ ᱵᱟᱠᱚ ᱦᱩᱭᱩᱜᱼᱟ, ᱚᱱᱟ ᱦᱚᱸ ᱠᱟᱛᱷᱟ ᱢᱤᱫᱴᱤᱡ ᱦᱩᱭᱩᱜᱼᱟ᱾ ᱪᱮᱫᱟᱜ ᱛᱮᱦᱮᱧ ᱡᱟᱦᱟᱸ ᱜᱮ ᱜᱤᱫᱽᱨᱟᱹ ᱠᱚ ᱡᱟᱱᱟᱢᱚᱜᱼᱟ, ᱵᱟᱵᱟ ᱯᱟᱥᱴᱟ ᱜᱮᱠᱚ ᱵᱷᱮᱡᱟ ᱠᱚᱣᱟ᱾ ᱟᱨ ᱩᱱᱠᱩ ᱫᱚ ᱱᱚᱣᱟ ᱫᱚ ᱵᱟᱠᱚ ᱢᱮᱛᱟ ᱠᱚᱣᱟ, ᱡᱚᱠᱷᱚᱱ ᱠᱚ ᱪᱷᱟᱯᱟᱰᱟᱣ ᱠᱤᱱ ᱨᱮᱦᱚᱸ, ᱠᱤ ᱟᱢ ᱫᱚ ᱵᱟᱵᱟ ᱴᱷᱮᱱ ᱛᱟᱦᱮᱱ ᱢᱮ, ᱟᱢ ᱫᱚ ᱟᱭᱳ ᱴᱷᱮᱱ᱾ ᱜᱤᱫᱽᱨᱟᱹ ᱫᱚ ᱵᱟᱠᱚ ᱢᱮᱛᱟ ᱠᱚᱣᱟ, ᱜᱤᱫᱽᱨᱟᱹ ᱫᱚ ᱵᱟᱠᱚ ᱦᱟᱹᱴᱤᱧ ᱠᱚᱣᱟ᱾ ᱟᱭᱳ ᱟᱨ ᱵᱟᱵᱟ ᱠᱚ ᱦᱟᱹᱴᱤᱧ ᱠᱤᱱᱟ, ᱢᱮᱱᱠᱷᱟᱱ ᱜᱤᱫᱽᱨᱟᱹ ᱫᱚ ᱵᱟᱝᱜᱮ ᱥᱟᱶᱛᱟ ᱨᱮ᱾ ᱟᱫᱚ ᱱᱚᱝᱠᱟ ᱛᱮ ᱥᱚᱢᱟᱡᱽ ᱨᱮᱠᱚ ᱢᱮᱱ ᱠᱮᱜᱼᱟ, ᱟᱫᱚ ᱟᱞᱮ ᱫᱚ ᱱᱚᱰᱮ ᱵᱟᱞᱮ ᱵᱤᱪᱟᱹᱨ ᱫᱟᱲᱮᱭᱟᱜᱼᱟ, ᱱᱚᱣᱟ ᱫᱚ ᱢᱟᱲᱟᱝ ᱥᱮᱫ ᱜᱮ ᱤᱫᱤ ᱵᱤᱱ᱾ ᱟᱫᱚ ᱚᱱᱠᱟᱛᱮ ᱯᱩᱲᱥᱤ ᱢᱟᱹᱡᱷᱤ ᱠᱚᱴᱷᱮᱱ, ᱫᱮᱥ ᱛᱚᱨᱚᱯ ᱯᱟᱨᱜᱟᱱᱟ ᱠᱚᱴᱷᱮᱱ, ᱫᱮᱥ ᱠᱚᱴᱷᱮᱱ, ᱱᱚᱝᱠᱟ ᱛᱮᱠᱤᱱ ᱤᱫᱤ ᱠᱮᱜᱼᱟ᱾ ᱥᱤᱥᱴᱮᱢ ᱢᱮᱱᱟᱜᱼᱟ ᱟᱵᱚᱣᱟᱜ, ᱡᱟᱦᱟᱸ ᱜᱮ ᱟᱪᱟᱨ ᱵᱤᱪᱟᱹᱨ ᱨᱮᱱᱟᱜ ᱥᱤᱥᱴᱮᱢ ᱢᱮᱱᱟᱜᱼᱟ᱾ ᱟᱫᱚ ᱱᱚᱝᱠᱟ ᱱᱚᱝᱠᱟᱛᱮ ᱚᱠᱟ ᱨᱮᱦᱚᱸ ᱵᱟᱠᱚ ᱵᱤᱪᱟᱹᱨ ᱫᱟᱲᱮᱭᱟᱫᱟ᱾ ᱟᱫᱚ ᱠᱚ ᱢᱮᱱ ᱠᱮᱜᱼᱟ, ᱛᱚᱵᱮ ᱱᱚᱣᱟ ᱫᱚ ᱞᱚ ᱵᱤᱨ ᱜᱮᱵᱚᱱ ᱤᱫᱤᱭᱟ, ᱯᱩᱨᱟᱹ ᱵᱩᱨᱩ ᱡᱟᱠᱟᱛ ᱨᱮᱱ ᱡᱟᱦᱟᱸ ᱜᱮ ᱢᱟᱱᱣᱟ ᱠᱚ, ᱡᱤᱭᱟᱹᱞᱤ ᱠᱚ ᱢᱮᱱᱟᱜ ᱠᱚᱣᱟ, ᱡᱮᱛᱮ ᱵᱚᱱ ᱤᱫᱤ ᱠᱚᱣᱟ ᱟᱨ ᱚᱸᱰᱮ ᱜᱮᱵᱚᱱ ᱤᱫᱤᱭᱟ, ᱚᱸᱰᱮ ᱜᱮᱵᱚᱱ ᱯᱷᱟᱭᱥᱟᱞᱟᱭᱟ᱾ ᱟᱫᱚ ᱚᱱᱠᱟᱛᱮ ᱚᱱᱟ ᱫᱚ ᱞᱚ ᱵᱤᱨ ᱫᱚᱨᱵᱟᱨ ᱨᱮᱠᱚ ᱤᱫᱤ ᱠᱮᱜᱼᱟ᱾ ᱮᱱᱠᱷᱟᱱ ᱯᱩᱨᱟᱹ ᱫᱤᱥᱩᱣᱟᱹ, ᱚᱸᱰᱮ ᱫᱚ ᱟᱢ ᱟᱨ ᱤᱧ ᱫᱚ ᱵᱟᱝ ᱜᱮ, ᱚᱸᱰᱮ ᱫᱚ ᱯᱩᱨᱟᱹ ᱫᱤᱥᱩᱣᱟᱹ ᱨᱤᱱ ᱠᱚ ᱦᱮᱡ ᱮᱱᱟ᱾ ᱫᱤᱥᱩᱣᱟᱹ ᱨᱤᱱ ᱵᱤᱵᱷᱤᱱ ᱯᱨᱚᱠᱟᱨ ᱠᱚ ᱪᱮᱬᱮ ᱪᱤᱯᱨᱩ, ᱟᱨ ᱚᱱᱟ ᱫᱚ ᱯᱷᱟᱭᱥᱟᱞᱟ ᱛᱮᱫᱚ ᱢᱤᱫᱴᱤᱡ ᱯᱷᱟᱭᱥᱟᱞᱟ ᱡᱩᱫᱤ ᱜᱟᱞᱟᱛᱚᱜᱼᱟ, ᱮᱱᱠᱷᱟᱱ ᱯᱩᱨᱟᱹ ᱟᱹᱫᱤᱢ ᱥᱚᱢᱟᱡᱽ ᱨᱮ ᱚᱱᱟ ᱫᱚ ᱯᱷᱟᱭᱞᱟᱜᱼᱟ᱾ ᱟᱹᱫᱤᱢ ᱡᱟᱦᱟᱸ ᱛᱤᱱᱟᱹᱜ ᱢᱟᱱᱣᱟ ᱨᱮ ᱢᱮᱱᱟᱜ ᱠᱚᱣᱟ, ᱡᱮᱛᱮ ᱢᱟᱱᱣᱟ ᱴᱷᱮᱱ ᱚᱱᱟ ᱤᱯᱷᱮᱠᱴ ᱯᱟᱲᱟᱜᱼᱟ᱾ ᱟᱫᱚ ᱚᱸᱰᱮ ᱯᱷᱟᱭᱥᱟᱞᱟ ᱛᱟᱢ ᱜᱟᱞᱢᱟᱨᱟᱣ, ᱟᱹᱰᱤ ᱰᱷᱮᱨ ᱜᱟᱞᱢᱟᱨᱟᱣ ᱦᱩᱭᱱᱟ ᱠᱤ ᱠᱩᱲᱤ ᱜᱤᱫᱽᱨᱟᱹᱣᱟᱜ ᱫᱚ ᱴᱷᱟᱯ ᱵᱟᱹᱱᱩᱜ ᱟᱹᱱᱤᱡ, ᱛᱮᱦᱮᱧ ᱱᱚᱣᱟ ᱚᱲᱟᱜ ᱨᱮ, ᱜᱟᱯᱟ ᱦᱟᱱᱟ ᱚᱲᱟᱜ ᱨᱮ, ᱵᱚᱫᱚᱞᱚᱜᱼᱟ, ᱵᱚᱫᱚᱞᱚᱜᱼᱟ, ᱢᱮᱱᱠᱷᱟᱱ ᱠᱚᱲᱟ, ᱟᱹᱰᱤ ᱰᱷᱮᱨ ᱚᱱᱠᱟᱱ ᱠᱟᱛᱷᱟ ᱢᱮᱱᱟᱜᱼᱟ᱾ ᱟᱫᱚ ᱚᱱᱠᱟ ᱛᱮᱠᱚ ᱢᱮᱱ ᱠᱮᱜᱼᱟ, ᱤᱛᱟᱹ ᱫᱚ ᱡᱟᱦᱟᱸᱭᱟᱜ ᱠᱟᱱᱟ ᱩᱱᱤᱜᱮ ᱧᱟᱢᱟᱭ, ᱴᱟᱺᱰᱤ ᱴᱤᱠᱚᱨ ᱮᱠᱞᱟ ᱛᱮᱫᱚ ᱵᱟᱝ ᱜᱟᱱᱚᱜᱼᱟ᱾ ᱮᱱᱠᱷᱟᱱ ᱚᱱᱠᱟ ᱛᱮᱠᱚ ᱢᱮᱱ ᱠᱮᱜᱼᱟ, ᱦᱚᱯᱚᱱ ᱫᱚ ᱧᱩᱛᱩᱢ ᱫᱚ ᱠᱚᱲᱟ ᱨᱮᱱ ᱜᱮᱠᱚ ᱦᱩᱭᱩᱜᱼᱟ, ᱛᱟᱦᱮᱸ ᱫᱚᱠᱚ ᱛᱟᱦᱮᱸ ᱫᱟᱲᱮᱭᱟᱜᱼᱟ ᱠᱩᱲᱤ ᱥᱟᱶ, ᱢᱮᱱᱠᱷᱟᱱ ᱦᱚᱯᱚᱱ ᱫᱚ ᱵᱟᱠᱚ ᱦᱩᱭᱩᱜᱼᱟ᱾ ᱟᱫᱚ ᱱᱚᱝᱠᱟᱛᱮ ᱚᱱᱟ ᱫᱟᱜ ᱞᱚᱴᱟ ᱠᱚ ᱫᱚᱦᱚ ᱠᱟᱛᱮ, ᱪᱟᱸᱫᱚ ᱵᱚᱸᱜᱟ ᱥᱟᱹᱠᱷᱤ ᱠᱟᱛᱮ ᱠᱚ ᱡᱚᱠᱷᱚᱱ ᱠᱚ ᱟᱪᱟᱨ ᱢᱤᱫ ᱵᱤᱪᱟᱹᱨ ᱠᱮᱜᱼᱟ, ᱟᱫᱚ ᱛᱟᱭᱱᱚᱢ ᱚᱱᱠᱟ ᱛᱮᱢᱟ ᱮᱸᱜᱟ ᱢᱟᱭ ᱦᱟᱨᱟᱣᱮᱱᱟ᱾ ᱮᱸᱜᱟ ᱛᱚᱵᱮ ᱢᱮᱛᱟᱭᱟᱠᱚ, ᱛᱚᱵᱮ ᱱᱚᱰᱮ ᱫᱚ ᱟᱢ ᱫᱚ, ᱥᱮᱫᱟᱭ ᱠᱚ ᱢᱮᱱ ᱛᱟᱦᱮᱸᱫ, ᱵᱚᱲ ᱛᱮᱠᱚ ᱯᱮᱴᱮᱨ ᱜᱚᱡ ᱠᱚ ᱛᱟᱦᱮᱸᱫ᱾ ᱵᱚᱲ ᱛᱮᱠᱚ ᱯᱮᱴᱮᱨ ᱜᱚᱡ ᱠᱚᱣᱟ᱾ ᱟᱨ ᱞᱚ ᱵᱤᱨ ᱥᱮᱸᱫᱽᱨᱟ ᱨᱮᱫᱚ ᱡᱟᱦᱟᱸᱭ ᱦᱟᱨᱟᱜᱼᱟᱭ, ᱵᱚᱲ ᱛᱮ ᱫᱤᱥᱩᱣᱟᱹ ᱛᱮᱠᱚ ᱯᱮᱴᱮᱨ ᱜᱚᱡ ᱠᱚ ᱛᱟᱦᱮᱸᱫ, ᱪᱮ ᱵᱟᱝ ᱩᱱᱠᱩ ᱫᱚ ᱵᱩᱨᱩ ᱠᱚ ᱨᱟᱠᱟᱵ ᱠᱟᱠᱚ ᱛᱟᱦᱮᱸᱫ᱾ ᱟᱨ ᱩᱱᱠᱩ ᱫᱚ ᱫᱷᱟᱹᱨᱛᱤ ᱯᱩᱨᱤ, ᱢᱟᱱᱮ ᱞᱟᱛᱟᱨ ᱨᱮᱫᱚ ᱢᱟᱱᱣᱟ ᱥᱟᱶ ᱛᱟᱦᱮᱸ ᱨᱮᱱᱟᱜ ᱤᱭᱟᱹ ᱫᱚ ᱵᱟᱝ ᱛᱟᱦᱮᱸᱜᱼᱟ᱾ ᱚᱱᱠᱟᱛᱮ ᱟᱹᱰᱤ ᱢᱟᱨᱟᱝ, ᱚᱱᱟ ᱵᱟᱠᱚ ᱢᱮᱱᱟ, ᱡᱮᱛᱮᱱᱟᱜ ᱡᱤᱱᱤᱥ ᱜᱮ ᱨᱤᱛᱤ ᱠᱟᱱᱟ, ᱚᱱᱠᱟ ᱪᱟᱞᱟᱣ ᱞᱮᱱᱟ ᱛᱟᱦᱮᱸᱫ ᱥᱮᱫᱟᱭ ᱞᱮᱠᱟ᱾ ᱮᱱᱠᱷᱟᱱ ᱩᱱᱤ ᱢᱮᱱᱟᱭ, "ᱤᱧ ᱫᱚ ᱟᱞᱚᱯᱮ ᱜᱚᱡᱤᱧᱟ", ᱢᱮᱱᱟᱭ᱾ ᱟᱫᱚ ᱤᱧ ᱫᱚ ᱢᱮᱱᱟᱭ, ᱱᱩᱭ ᱪᱮᱛᱟᱱ ᱪᱟᱸᱫᱚ ᱜᱮ ᱤᱧ ᱫᱚᱭ ᱧᱮᱞᱤᱧᱟ᱾ ᱟᱫᱚ ᱤᱧ ᱫᱚ ᱪᱮᱛᱟᱱ ᱜᱮ ᱩᱰᱟᱹᱣ ᱟᱠᱟᱭ, ᱪᱮᱛᱟᱱ ᱨᱟᱠᱟᱵᱟ, ᱛᱤᱱᱟᱹᱜ ᱪᱮᱛᱟᱱ ᱩᱰᱟᱹᱣ ᱟᱛᱮᱧ ᱨᱟᱠᱟᱵᱟ, ᱤᱧ ᱫᱚ ᱟᱹᱣᱨᱤᱧ ᱜᱩᱡᱩᱜ ᱵᱷᱳᱨ ᱫᱚ ᱟᱫᱚ ᱞᱟᱛᱟᱨ ᱫᱚ ᱵᱟᱹᱧ ᱟᱬᱜᱚᱱᱟ᱾ ᱜᱩᱡᱩᱜ ᱟᱹᱧ, ᱛᱚᱵᱮ ᱮᱱᱟᱝ ᱜᱮ ᱞᱟᱛᱟᱨᱤᱧ ᱟᱬᱜᱚᱱᱟ᱾ ᱟᱫᱚ ᱚᱱᱠᱟᱛᱮ ᱯᱟᱨᱣᱟ ᱫᱚ ᱯᱚᱛᱟᱢ ᱯᱟᱨᱣᱟ ᱪᱮ ᱯᱟᱨᱣᱟ ᱫᱚ ᱪᱮᱛᱟᱱ ᱩᱰᱟᱹᱣ ᱮᱱᱟᱭ᱾ ᱟᱫᱚ ᱩᱰᱟᱹᱣ ᱮᱱ ᱠᱷᱟᱱ ᱚᱱᱟ ᱟᱵᱚ ᱵᱚᱱ ᱧᱮᱞᱟ, ᱠᱩᱲᱤ ᱯᱚᱛᱟᱢ ᱡᱟᱦᱟᱸᱭ ᱠᱚ ᱛᱟᱦᱮᱱᱟ ᱥᱮ, ᱩᱱᱠᱩ ᱫᱚ ᱪᱮᱛᱟᱱ ᱥᱤᱫᱷᱟᱹ ᱠᱚ ᱨᱟᱠᱟᱵᱟ᱾ ᱚᱱᱠᱟᱛᱮ ᱩᱱᱤ ᱜᱚᱡ ᱮᱱᱟᱭ ᱟᱨ ᱩᱱᱤ ᱫᱚᱭ ᱧᱩᱨ ᱮᱱᱟ᱾ ᱚᱱᱠᱟᱛᱮ ᱠᱩᱲᱤ ᱵᱟᱠᱷᱟᱡ ᱠᱚᱲᱟ ᱵᱷᱟᱜᱽ ᱡᱮᱛᱮ ᱠᱚ ᱦᱩᱭᱮᱱᱟ᱾ ᱱᱚᱜᱼᱚ ᱱᱚᱣᱟ ᱡᱤᱱᱤᱥ ᱠᱟᱱᱟ ᱡᱟᱦᱟᱸ ᱵᱟᱹᱭᱥᱤ, ᱢᱟᱱᱮ ᱦᱩᱰᱤᱧ ᱦᱩᱰᱤᱧ ᱠᱟᱛᱷᱟ ᱦᱚᱸ ᱡᱩᱫᱤ ᱵᱟᱭ ᱜᱟᱯᱟᱱᱟ, ᱟᱨ ᱚᱱᱟᱛᱮ ᱥᱚᱢᱟᱡᱽ ᱨᱮᱱ ᱦᱚᱲ ᱡᱩᱫᱤ ᱟᱹᱛᱩ ᱨᱮ ᱵᱟᱠᱚ ᱯᱷᱟᱭᱥᱞᱟ ᱫᱟᱲᱮᱭᱟᱫᱟ, ᱡᱩᱫᱤ ᱟᱹᱛᱩ ᱠᱷᱚᱱ ᱯᱤᱲ ᱨᱮ ᱯᱩᱲᱥᱤ ᱢᱟᱹᱡᱷᱤ ᱠᱚ ᱵᱟᱠᱚ ᱯᱷᱟᱭᱥᱞᱟ ᱫᱟᱲᱮᱭᱟᱫᱟ, ᱭᱟ ᱯᱩᱲᱥᱤ ᱢᱟᱹᱡᱷᱤ ᱠᱚ ᱡᱩᱫᱤ ᱯᱷᱤᱨ ᱯᱟᱨᱜᱟᱱᱟ ᱴᱷᱮᱱ ᱠᱚ ᱤᱫᱤ ᱠᱮᱜᱼᱟ, ᱛᱚᱨᱚᱯ ᱯᱟᱨᱜᱟᱱᱟ ᱴᱷᱮᱱ, ᱡᱩᱫᱤ ᱛᱚᱨᱚᱯ ᱯᱟᱨᱜᱟᱱᱟ ᱠᱚᱦᱚᱸ ᱵᱟᱠᱚ ᱯᱷᱟᱭᱥᱞᱟ ᱞᱮᱫᱟ, ᱮᱱᱠᱷᱟᱱ ᱫᱚ ᱫᱮᱥ ᱯᱟᱨᱜᱟᱱᱟ ᱴᱷᱮᱱ ᱠᱷᱚᱱ ᱠᱚ ᱤᱫᱤᱭᱟ᱾ ᱫᱮᱥ ᱯᱟᱨᱜᱟᱱᱟ ᱴᱷᱮᱱ ᱡᱩᱫᱤ ᱵᱟᱠᱚ ᱯᱷᱟᱭᱥᱞᱟ ᱫᱟᱲᱮᱭᱟᱫᱟ, ᱮᱱᱠᱷᱟᱱ ᱫᱚ ᱚᱱᱟ ᱞᱚ ᱵᱤᱨ ᱵᱟᱹᱭᱥᱤ ᱨᱮ ᱪᱟᱞᱟᱜᱼᱟ᱾ ᱞᱚ ᱵᱤᱨ ᱵᱟᱹᱭᱥᱤ ᱨᱮᱫᱚ ᱪᱟᱸᱫᱚ ᱵᱚᱸᱜᱟ ᱜᱮᱠᱚ ᱥᱟᱹᱠᱷᱤᱭᱟᱹᱛᱟᱭᱟ ᱟᱨ ᱦᱚᱨᱤᱵᱚᱞ ᱰᱟᱠ ᱠᱟᱛᱮᱫ ᱚᱱᱟ ᱡᱟᱦᱟᱸ ᱜᱮᱠᱚ ᱚᱱᱟ ᱠᱚ ᱥᱟᱹᱠᱷᱤ ᱥᱚᱵᱷᱟ ᱟᱛᱮᱫ ᱠᱚ ᱫᱩᱲᱩᱢ ᱟᱛᱮᱫ ᱠᱚ ᱠᱟᱹᱢᱤᱭᱟ᱾ ᱟᱨ ᱚᱱᱟ ᱫᱚ ᱥᱟᱹᱦᱤᱭᱟᱜ ᱫᱚ ᱡᱤᱣᱤᱫᱚᱜᱼᱟ ᱟᱨ ᱵᱟᱹᱲᱤᱡᱟᱜ ᱫᱚ ᱚᱸᱰᱮ ᱜᱮ ᱜᱩᱡᱩᱜᱼᱟ, ᱚᱸᱰᱮ ᱜᱮ ᱵᱚᱥᱚᱢᱚᱜᱼᱟ᱾ ᱚᱱᱠᱟᱛᱮ ᱟᱹᱰᱤ ᱰᱷᱮᱨ ᱜᱷᱚᱴᱱᱟ ᱠᱚ ᱜᱷᱚᱴᱟᱣ ᱟᱠᱟᱱᱟ᱾ ᱱᱚᱝᱠᱟᱛᱮ ᱯᱟᱣᱲᱟ ᱡᱟᱦᱟᱸ ᱯᱟᱨᱜᱟᱱᱟ ᱵᱟᱵᱟ ᱢᱮᱱᱟᱭᱟ, ᱱᱩᱠᱤᱱ ᱴᱷᱮᱱ ᱦᱚᱸ ᱢᱤᱫ ᱫᱷᱟᱣ ᱱᱚᱝᱠᱟ ᱜᱮ ᱟᱹᱰᱤ ᱢᱟᱨᱟᱝ ᱠᱮᱥ ᱦᱮᱡ ᱞᱮᱱᱟ᱾ ᱟᱫᱚ ᱚᱸᱰᱮ ᱜᱮ ᱩᱱᱤ ᱦᱚᱲᱮ ᱚᱱᱟ ᱢᱟᱱᱮ ᱵᱚᱸᱜᱟ ᱛᱟᱞᱟ ᱩᱛᱟᱹᱨ ᱮᱱᱟᱭ᱾ ᱟᱨ ᱟᱫᱚ ᱚᱱᱟᱛᱮ ᱟᱹᱰᱤ ᱰᱷᱮᱨ ᱡᱤᱱᱤᱥ ᱫᱚ ᱚᱱᱟ ᱵᱟᱠᱚ ᱥᱟᱹᱠᱷᱤ, ᱟᱵᱚ ᱫᱟᱜ ᱞᱚᱴᱟ ᱫᱚᱦᱚ ᱠᱟᱛᱮᱫ ᱫᱚᱲᱚᱢ ᱟᱛᱮᱫ ᱫᱚ ᱠᱤᱨᱟᱹ ᱵᱟᱠᱚ ᱦᱟᱛᱟᱣᱟ᱾ ᱡᱩᱫᱤᱢ ᱜᱟᱹᱞᱛᱤ ᱟᱠᱟᱫᱼᱟ, ᱮᱱᱠᱷᱟᱱ ᱥᱚᱢᱟᱡᱽ ᱨᱮᱜᱮ ᱟᱵᱚ ᱫᱚ ᱵᱚᱸᱜᱟ ᱵᱩᱨᱩ ᱟᱵᱚ ᱥᱟᱶ ᱠᱚ ᱛᱟᱦᱮᱱᱟ᱾ ᱮᱱᱠᱷᱟᱱ ᱠᱤᱨᱟᱹ ᱡᱚᱢ ᱠᱟᱛᱮᱫ ᱫᱚ ᱡᱟᱦᱟᱸ ᱵᱟᱠᱚ ᱢᱮᱱ ᱦᱚᱪᱚ ᱠᱚᱣᱟ, ᱮᱱᱠᱷᱟᱱ ᱚᱱᱟ ᱠᱤᱨᱟᱹ ᱦᱟᱹᱵᱤᱡ ᱫᱚ ᱵᱟᱝ ᱥᱮᱴᱮᱨᱚᱜᱼᱟ᱾ ᱮᱱᱠᱷᱟᱱ ᱞᱚ ᱵᱤᱨ ᱫᱚ ᱱᱤᱛᱚᱜ ᱦᱟᱹᱵᱤᱡ ᱫᱚᱨᱵᱟᱨ ᱫᱚ ᱡᱟᱦᱟᱱᱟᱜ ᱵᱤᱪᱟᱹᱨ ᱨᱮᱱᱟᱝ ᱫᱚ ᱵᱟᱝ ᱥᱮᱴᱮᱨ ᱟᱠᱟᱱᱟ ᱠᱤ ᱱᱚᱝᱠᱟᱭᱟᱵᱚᱱ ᱢᱮᱱᱛᱮ, ᱪᱮ ᱱᱚᱝᱠᱟ ᱡᱟᱦᱟᱸᱭᱟᱜ ᱜᱷᱚᱴᱱᱟ ᱱᱤᱛᱚᱜ ᱦᱟᱹᱵᱤᱡ ᱟᱹᱰᱤ ᱠᱚᱢ ᱵᱤᱪᱟᱹᱨ ᱜᱮ ᱥᱮᱴᱮᱨ ᱟᱠᱟᱱᱟ᱾ ᱩᱲᱤᱥᱥᱟ ᱠᱚᱨᱮ ᱯᱟᱞᱮᱫ ᱵᱟᱨᱭᱟ ᱯᱮᱭᱟ ᱜᱟᱱ ᱥᱮᱴᱮᱨ ᱟᱠᱟᱱᱟ᱾ ᱛᱚ ᱢᱮᱱᱠᱷᱟᱱ ᱚᱱᱟ ᱠᱚᱨᱮ ᱦᱚᱸ ᱚᱱᱮ ᱚᱱᱠᱟ ᱜᱮ ᱦᱚᱲ ᱠᱚ, ᱩᱱᱠᱩ ᱡᱟᱦᱟᱸᱭ ᱠᱚᱠᱚ ᱵᱟᱹᱲᱤᱡ ᱞᱮᱫᱟ, ᱥᱟᱶᱛᱟ ᱠᱚ ᱵᱟᱹᱲᱤᱡ ᱞᱮᱫᱟ, ᱚᱱᱠᱟᱱ ᱦᱚᱲ ᱠᱚᱫᱚ ᱩᱱᱠᱩ ᱫᱚᱠᱚ ᱥᱟᱦᱟᱭᱮᱱᱟ, ᱜᱚᱡ ᱮᱱᱟ ᱠᱚ᱾ ᱠᱷᱟᱱ ᱞᱚ ᱵᱤᱨ ᱥᱮᱸᱫᱽᱨᱟ ᱫᱚ ᱢᱤᱫᱴᱤᱡ ᱥᱳᱥᱟᱞ ᱥᱤᱥᱴᱮᱢ ᱨᱮᱱᱟᱝ ᱟᱝᱜ ᱠᱟᱱᱟ᱾ ᱡᱩᱫᱤ ᱚᱱᱟ ᱵᱚᱱ ᱢᱮᱱᱟ, ᱮᱱᱠᱷᱟᱱ ᱢᱤᱫ ᱰᱚᱸᱰᱮᱠ ᱟᱯᱮ ᱞᱤᱧ ᱚᱱᱟ ᱞᱤᱧ ᱫᱮᱠᱷᱟᱣ ᱫᱟᱲᱮᱭᱟᱯᱮᱭᱟ, ᱚᱠᱟ ᱞᱮᱠᱟ ᱚᱱᱟ ᱞᱚ ᱵᱤᱨ ᱨᱮᱱᱟᱝ ᱚᱱᱟ ᱯᱨᱮᱡᱮᱱᱴᱮᱥᱚᱱ ᱢᱤᱫᱴᱤᱡ ᱦᱟᱞᱠᱟ ᱵᱮᱱᱟᱣ ᱟᱠᱟᱱᱟ᱾ ᱡᱩᱫᱤ ᱚᱱᱟ ᱵᱚᱱ ᱧᱮᱞ ᱫᱟᱲᱮᱭᱟᱜᱼᱟ, ᱱᱚᱰᱮ ᱢᱤᱫᱴᱤᱡ ᱥᱠᱨᱤᱱ ᱨᱮ ᱢᱮᱱᱟᱜᱼᱟ, ᱟᱵᱚ ᱱᱚᱣᱟ ᱡᱩᱫᱤ ᱵᱚᱱ ᱧᱮᱞ ᱫᱟᱲᱮᱭᱟᱜᱼᱟ, ᱮᱱᱠᱷᱟᱱ ᱱᱚᱣᱟ ᱫᱚ ᱟᱵᱚ ᱥᱟᱢᱟᱡᱤᱠ ᱵᱮᱵᱚᱥᱛᱷᱟ ᱠᱟᱱᱟ᱾ ᱟᱨ ᱥᱟᱢᱟᱡᱤᱠ ᱵᱮᱵᱚᱥᱛᱷᱟ ᱨᱮᱱᱟᱝ ᱡᱟᱦᱟᱸ ᱯᱨᱚᱠᱨᱤᱭᱟ ᱠᱟᱱᱟ, ᱱᱚᱣᱟ ᱯᱨᱚᱠᱨᱤᱭᱟ ᱨᱮ ᱟᱹᱰᱤ ᱞᱟᱹᱠᱛᱤᱭᱟᱱᱟᱜ ᱠᱟᱱᱟ ᱠᱤ ᱟᱵᱚ ᱚᱱᱟ ᱡᱤᱱᱤᱥ ᱵᱟᱰᱟᱭ ᱫᱚᱨᱠᱟᱨᱚᱜ ᱠᱟᱱᱟ, ᱪᱮ ᱪᱮᱫᱚᱜ ᱫᱚᱨᱠᱟᱨᱚᱜ ᱠᱟᱱᱟ ᱠᱤ ᱡᱟᱦᱟᱸ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱵᱚᱱ ᱢᱮᱛᱟᱜᱟᱜ ᱠᱟᱱᱟ, ᱚᱱᱟ ᱢᱟᱹᱡᱷᱤ ᱯᱟᱨᱜᱟᱱᱟ ᱵᱮᱵᱚᱥᱛᱷᱟ ᱦᱚᱸ ᱢᱤᱫᱴᱤᱡ ᱚᱱᱟ ᱨᱤᱱᱤᱡ ᱟᱝᱜ ᱠᱟᱱᱟᱭ, ᱡᱟᱦᱟᱸ ᱞᱮᱠᱟ ᱞᱟᱲᱠᱟ ᱠᱚ, ᱢᱟᱦᱞᱮ ᱠᱚ, ᱢᱩᱰᱟᱹ ᱠᱚ᱾ ᱟᱫᱚ ᱱᱚᱝᱠᱟ ᱜᱮ ᱵᱷᱟᱨᱚᱛ ᱫᱤᱥᱚᱢ ᱨᱮ ᱢᱮᱱᱟᱜᱼᱟ, ᱚᱱᱠᱟ ᱥᱟᱶ ᱥᱟᱶᱛᱮ ᱢᱟᱹᱡᱷᱤ ᱯᱟᱨᱜᱟᱱᱟ ᱵᱮᱵᱚᱥᱛᱷᱟ ᱫᱚ ᱜᱚᱴᱟ ᱫᱩᱱᱤᱭᱟᱹ ᱨᱮ ᱢᱮᱱᱟᱜᱼᱟ᱾ ᱟᱫᱚ ᱱᱚᱝᱠᱟᱛᱮ ᱢᱮᱱᱮᱜᱼᱟ, ᱟᱹᱛᱩ ᱴᱚᱞᱟ ᱨᱮᱫᱚ ᱱᱚᱜᱼᱚ ᱱᱚᱝᱠᱟ ᱠᱚ ᱠᱟᱹᱢᱤᱭᱟ, ᱢᱟᱹᱡᱷᱤ ᱦᱚᱲ ᱠᱚ, ᱱᱟᱭᱠᱮ ᱵᱟᱵᱟ ᱠᱚ, ᱰᱟᱹᱠᱩᱣᱟᱹ ᱠᱚ, ᱯᱟᱨᱟᱱᱤᱠ, ᱯᱟᱨᱜᱟᱱᱟ ᱠᱚ, ᱟᱹᱛᱩ ᱦᱚᱲ ᱠᱚ, ᱱᱭᱟᱭ ᱯᱟᱞᱤᱠᱟ ᱵᱚᱱ ᱢᱮᱛᱟᱜᱟᱜᱼᱟ᱾ ᱱᱚᱣᱟ ᱫᱚ ᱡᱟᱦᱟᱸ ᱞᱮᱠᱟ ᱢᱟᱹᱡᱷᱤ ᱵᱟᱵᱟ ᱫᱚ ᱱᱭᱟᱭ ᱯᱟᱞᱤᱠᱟ ᱨᱤᱱᱤᱡ ᱟᱝᱜ ᱠᱟᱱᱟᱭ, ᱱᱟᱭᱠᱮ ᱵᱟᱵᱟ ᱫᱚ ᱯᱩᱡᱟ ᱯᱟᱴ ᱡᱟᱦᱟᱸ ᱵᱚᱱ ᱢᱮᱛᱟᱜᱟᱜᱼᱟ, ᱠᱟᱥᱴᱚᱢ ᱨᱤᱱᱤᱡ ᱯᱟᱴ ᱠᱟᱱᱟᱭ, ᱰᱟᱹᱠᱩᱣᱟᱹ ᱫᱚ ᱯᱨᱮᱥ ᱢᱤᱰᱤᱭᱟ ᱠᱷᱚᱵᱚᱨ ᱵᱷᱮᱡᱟ ᱨᱤᱱᱤᱡ ᱯᱟᱴ ᱠᱟᱱᱟᱭ, ᱚᱱᱠᱟ ᱥᱮ ᱵᱤᱫᱷᱟᱭᱤᱠᱟ, ᱯᱟᱨᱟᱱᱤᱠ, ᱪᱮ ᱠᱟᱨᱭᱚᱯᱟᱞᱤᱠᱟ, ᱱᱚᱝᱠᱟᱛᱮ ᱚᱱᱟ ᱨᱮᱱᱟᱜ ᱟᱝᱜ ᱠᱟᱱᱟ᱾ ᱚᱱᱠᱟᱛᱮ ᱡᱚᱜᱽ ᱢᱟᱹᱡᱷᱤ ᱠᱚ ᱡᱟᱦᱟᱸᱭ ᱢᱮᱱᱟᱜ ᱠᱚᱣᱟ, ᱢᱟᱹᱡᱷᱤ ᱨᱮᱱ ᱱᱩᱠᱩ ᱫᱚ ᱢᱟᱱᱮ ᱥᱟᱯᱳᱨᱴᱟᱨ ᱠᱟᱱᱟ ᱠᱚ, ᱠᱟᱹᱢᱤ ᱞᱟᱹᱜᱤᱫ ᱠᱟᱱᱟ ᱠᱚ᱾ ᱱᱟᱭᱠᱮ ᱵᱟᱵᱟ ᱨᱮᱱ ᱡᱟᱦᱟᱸ ᱠᱩᱰᱟᱹᱢ ᱱᱟᱭᱠᱮ ᱢᱮᱱᱟᱭᱟ, ᱱᱚᱝᱠᱟᱛᱮ ᱚᱱᱟ ᱨᱮᱱᱟᱜ ᱟᱝᱜ ᱢᱮᱱᱟᱜᱼᱟ᱾ ᱱᱚᱣᱟ ᱫᱚ ᱥᱳᱥᱟᱞ ᱥᱤᱥᱴᱮᱢ ᱠᱟᱱᱟ᱾ ᱱᱚᱣᱟ ᱥᱤᱥᱴᱮᱢ ᱛᱮ ᱱᱚᱣᱟ ᱟᱹᱰᱤ ᱡᱟᱹᱨᱩᱨᱤ ᱜᱮᱭᱟ᱾ ᱡᱟᱵ ᱛᱟᱠ ᱱᱚᱣᱟ ᱡᱤᱱᱤᱥ ᱵᱟᱵᱚᱱ ᱴᱷᱤᱠᱟᱹᱭᱟ, ᱞᱚ ᱵᱤᱨ ᱨᱮᱱᱟᱜ ᱚᱱᱟ ᱢᱟᱦᱟᱛᱛᱚ ᱵᱟᱵᱚᱱ ᱴᱷᱤᱠᱟᱹ ᱫᱟᱲᱮᱭᱟᱜᱼᱟ, ᱵᱷᱮᱞᱩ ᱵᱟᱵᱚᱱ ᱴᱷᱤᱠᱟᱹ ᱫᱟᱲᱮᱭᱟᱜᱼᱟ᱾ ᱞᱚ ᱵᱤᱨ ᱪᱮᱫ ᱠᱟᱱᱟ, ᱪᱮᱫ ᱞᱟᱹᱜᱤᱫ ᱦᱩᱭᱩᱜᱼᱟ, ᱪᱮᱫ ᱞᱮᱠᱟᱛᱮ ᱦᱩᱭᱩᱜᱼᱟ, ᱱᱚᱣᱟ ᱵᱟᱵᱚᱱ ᱴᱷᱤᱠᱟᱹ ᱫᱟᱲᱮᱭᱟᱜᱼᱟ᱾ ᱱᱚᱣᱟ ᱡᱩᱫᱤ ᱵᱚᱱ ᱧᱮᱞᱟ, ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱚᱣᱟ ᱡᱤᱱᱤᱥ ᱠᱚ ᱛᱟᱦᱮᱸ ᱟᱹᱰᱤ ᱡᱟᱹᱨᱩᱲ ᱜᱮ, ᱡᱟᱦᱟᱸ ᱞᱮᱠᱟ ᱜᱚᱥᱟᱬᱮ, ᱟᱠᱷᱲᱟ, ᱡᱟᱦᱮᱨ, ᱢᱟᱲᱜᱷᱟᱹᱴᱤ, ᱱᱚᱣᱟ ᱠᱚᱫᱚ ᱪᱮᱫ ᱠᱟᱱᱟ? ᱱᱚᱣᱟ ᱠᱚ ᱛᱟᱦᱮᱱ ᱮᱱᱟᱝ ᱜᱮ ᱢᱤᱫᱴᱤᱡ ᱟᱹᱛᱩ ᱦᱩᱭᱩᱜᱼᱟ᱾ ᱟᱹᱛᱩ ᱦᱩᱭᱩᱜᱼᱟ, ᱛᱚᱵᱮ ᱮᱱᱟᱝ ᱜᱮ ᱢᱤᱫᱴᱤᱡ ᱥᱚᱢᱟᱡᱽ ᱨᱮᱱᱟᱜ ᱡᱟᱦᱟᱸ ᱯᱨᱚᱠᱨᱤᱭᱟ ᱠᱟᱱᱟ, ᱚᱱᱟ ᱯᱨᱚᱠᱨᱤᱭᱟᱢ ᱪᱟᱞᱟᱣ ᱫᱟᱲᱮᱭᱟᱜᱼᱟ᱾ ᱢᱟᱹᱱᱢᱤᱢ ᱥᱟᱥᱚᱱ ᱫᱟᱲᱮᱭᱟᱠᱚᱣᱟ, ᱪᱮ ᱵᱟᱝ ᱢᱟᱹᱱᱢᱤ ᱥᱟᱢᱵᱲᱟᱣ ᱠᱟᱛᱮ, ᱮᱰᱢᱤᱱᱤᱥᱴᱨᱮᱥᱚᱱ ᱡᱟᱦᱟᱸ ᱵᱚᱱ ᱢᱮᱛᱟᱜ ᱠᱟᱱᱟ, ᱢᱤᱫᱴᱤᱡ ᱟᱹᱛᱩ ᱨᱮᱱᱟᱜ ᱮᱰᱢᱤᱱᱤᱥᱴᱨᱮᱥᱚᱱ ᱞᱟᱹᱜᱤᱫ ᱪᱮ ᱟᱹᱛᱩ ᱨᱮ ᱱᱚᱣᱟ ᱡᱤᱱᱤᱥ ᱟᱹᱰᱤ ᱦᱩᱭᱩᱜ ᱫᱚᱨᱠᱟᱨ᱾ ᱱᱤᱛᱚᱜ ᱰᱩᱯᱞᱤᱠᱮᱴ ᱟᱹᱛᱩ ᱨᱮ ᱢᱟᱹᱡᱷᱤ ᱠᱚ ᱵᱮᱱᱟᱜ ᱠᱟᱱᱟ, ᱮᱱᱠᱷᱟᱱ ᱱᱚᱜᱼᱚ ᱱᱚᱣᱟ ᱠᱚ ᱴᱷᱤᱠᱟᱹ ᱫᱟᱲᱮᱭᱟᱜᱼᱟ ᱵᱚᱱ᱾ ᱡᱩᱫᱤ ᱡᱟᱦᱟᱸᱭ ᱟᱹᱛᱩ ᱨᱮ ᱡᱟᱦᱟᱸᱭ ᱢᱟᱹᱡᱷᱤ ᱵᱟᱵᱟ ᱴᱷᱮᱱ ᱜᱚᱥᱟᱬᱮ ᱛᱟᱦᱮᱱᱟ, ᱟᱠᱷᱲᱟ ᱛᱟᱦᱮᱱᱟ, ᱡᱟᱦᱮᱨ ᱛᱷᱟᱱ ᱛᱟᱦᱮᱱᱟ, ᱢᱟᱲᱜᱷᱟᱹᱴᱤ ᱛᱟᱦᱮᱱᱟ, ᱩᱱᱤ ᱜᱮ ᱚᱨᱤᱡᱤᱱᱟᱞ ᱢᱟᱹᱡᱷᱤ ᱵᱟᱵᱟ ᱠᱟᱱᱟᱭ᱾ ᱟᱨ ᱩᱱᱤ ᱪᱷᱟᱰᱟ ᱫᱚ ᱡᱟᱦᱟᱸᱭ ᱜᱮ ᱢᱟᱹᱡᱷᱤ ᱵᱟᱵᱟ ᱟᱡ ᱢᱮᱱᱟ ᱤᱧ ᱢᱟᱹᱡᱷᱤ ᱠᱟᱹᱱᱟᱹᱧ, ᱛᱚ ᱮᱱᱠᱷᱟᱱ ᱩᱱᱤ ᱴᱷᱮᱱ ᱡᱩᱫᱤ ᱟᱠᱷᱲᱟ ᱵᱟᱹᱱᱩᱜ ᱟᱹᱱᱤᱡ, ᱡᱟᱦᱮᱨ ᱵᱟᱹᱱᱩᱜ ᱟᱹᱱᱤᱡ, ᱢᱟᱲᱜᱷᱟᱹᱴᱤ, ᱮᱱᱠᱷᱟᱱ ᱵᱟᱹᱱᱩᱜ ᱟᱹᱱᱤᱡ᱾ ᱪᱮᱫᱟᱜ ᱠᱤ ᱟᱠᱷᱲᱟ ᱨᱮ ᱚᱠᱟᱨᱮ ᱟᱪᱟᱨ ᱵᱤᱪᱟᱹᱨ ᱢᱤᱫᱟ? ᱡᱩᱫᱤ ᱟᱹᱛᱩ ᱟᱹᱛᱩ ᱨᱮᱠᱤᱱ ᱛᱟᱯᱟᱝᱟ ᱡᱟᱦᱟᱸᱭ ᱦᱚᱲ, ᱮᱱᱠᱷᱟᱱ ᱟᱠᱷᱲᱟ ᱫᱚᱨᱠᱟᱨᱚᱜᱼᱟ᱾ ᱮᱱᱠᱷᱟᱱ ᱚᱱᱟ ᱟᱠᱷᱲᱟ ᱛᱟᱭ ᱵᱟᱹᱱᱩᱜ ᱟᱹᱱᱤᱡ, ᱮᱱᱠᱷᱟᱱ ᱩᱱᱤ ᱫᱚ ᱵᱟᱝ ᱜᱮ ᱢᱟᱹᱡᱷᱤ ᱵᱟᱵᱟ᱾ ᱜᱚᱥᱟᱬᱮ ᱨᱮ ᱡᱟᱦᱟᱸ ᱨᱮ ᱵᱚᱸᱜᱟ ᱵᱩᱨᱩ, ᱟᱵᱚᱣᱟᱜ ᱥᱮᱨᱣᱟ ᱨᱮ ᱵᱟᱯᱞᱟ ᱴᱷᱮᱱ ᱠᱷᱚᱱ ᱢᱟᱱᱮ ᱡᱟᱦᱟᱸ ᱜᱮ ᱦᱩᱰᱤᱧ ᱢᱟᱱᱮ ᱡᱤᱱᱤᱥ ᱵᱚᱸᱜᱟ ᱵᱩᱨᱩ ᱟᱥᱤᱨᱵᱟᱫᱽ ᱦᱟᱛᱟᱣ, ᱱᱚᱣᱟ ᱫᱚ ᱜᱚᱥᱟᱬᱮ ᱨᱮ᱾ ᱟᱵᱚ ᱠᱩᱲᱤ ᱢᱮᱱᱟ ᱠᱚ, ᱠᱩᱲᱤ ᱵᱟᱠᱚ ᱵᱚᱸᱜᱟ ᱦᱚᱪᱚ ᱟᱠᱚᱣᱟ ᱡᱟᱦᱮᱨ ᱨᱮ, ᱜᱚᱥᱟᱬᱮ ᱨᱮᱠᱚ ᱵᱚᱸᱜᱟᱭᱟ᱾ ᱠᱩᱲᱤ ᱟᱢ ᱫᱤᱱ ᱦᱤᱞᱳᱜ ᱥᱮᱛᱟᱜ ᱨᱮ ᱩᱢ ᱵᱟᱲᱟ ᱯᱷᱩᱨᱪᱟᱹ ᱠᱟᱛᱮ ᱟᱢᱮᱢ ᱜᱚᱰ ᱱᱮᱦᱚᱨ ᱫᱟᱲᱮᱭᱟᱜᱼᱟ᱾ ᱡᱟᱦᱟᱸ ᱞᱮᱠᱟ ᱮᱴᱟᱜ ᱯᱚᱱᱰᱤᱛ ᱠᱚ ᱪᱮ ᱢᱚᱱᱫᱤᱨ ᱠᱚᱯᱮ ᱪᱟᱞᱟᱜ ᱠᱟᱱᱟ, ᱱᱚᱝᱠᱟ ᱟᱹᱛᱩ ᱨᱮ ᱜᱚᱥᱟᱬᱮ ᱢᱮᱱᱟᱜᱼᱟ, ᱚᱱᱟ ᱟᱹᱛᱩ ᱨᱮ ᱚᱱᱟ ᱜᱚᱥᱟᱬᱮ ᱨᱮ ᱪᱟᱞᱟᱣ ᱠᱟᱛᱮ ᱟᱯᱮ ᱯᱮ ᱵᱚᱸᱜᱟ ᱵᱩᱨᱩ ᱫᱟᱲᱮᱭᱟᱜᱼᱟ, ᱠᱚᱲᱟ ᱠᱚᱦᱚᱸ ᱠᱩᱲᱤ ᱠᱚᱦᱚᱸ, ᱡᱮᱛᱮ ᱦᱚᱲ ᱞᱟᱹᱜᱤᱫ ᱜᱮ, ᱚᱠᱚᱭ ᱞᱟᱹᱜᱤᱫ ᱦᱚᱸ ᱢᱟᱱᱟ, ᱚᱱᱟ ᱫᱚ ᱟᱹᱛᱩ ᱵᱟᱦᱮᱨ ᱨᱮ ᱛᱟᱦᱮᱱᱟ᱾ ᱠᱷᱟᱱ ᱱᱚᱣᱟ ᱧᱮᱞ ᱢᱮ, ᱡᱮᱛᱮ ᱦᱚᱲᱟᱜ ᱟᱹᱛᱩ ᱵᱟᱦᱮᱨ ᱨᱮ ᱢᱮᱱᱟᱜᱼᱟ, ᱞᱮᱠᱤᱱ ᱚᱱᱟ ᱠᱚ ᱵᱟᱵᱚᱱ ᱡᱚᱛᱚᱱ ᱫᱟᱲᱮᱭᱟᱜ ᱠᱟᱱᱟ᱾ ᱱᱚᱣᱟ ᱠᱚ ᱟᱵᱚᱣᱟᱜ ᱱᱚᱣᱟ ᱞᱚ ᱵᱤᱨ ᱵᱟᱹᱭᱥᱤ ᱨᱮᱱᱟᱝ ᱯᱟᱨᱴ ᱠᱟᱱ ᱜᱮᱭᱟ᱾ ᱪᱮᱫᱟᱜ ᱠᱤ ᱢᱤᱫᱴᱤᱡ ᱨᱮᱦᱮᱫ ᱡᱩᱫᱤ ᱵᱟᱭ ᱛᱟᱦᱮᱱᱟ, ᱮᱱᱠᱷᱟᱱ ᱫᱚ ᱡᱚ ᱪᱮᱠᱟ ᱡᱚᱜᱼᱟ? ᱮᱱᱠᱷᱟᱱ ᱦᱟᱱᱟ ᱫᱚ ᱩᱭᱦᱟᱹᱨ ᱢᱮ, ᱡᱚ ᱠᱟᱱᱟ, ᱪᱮᱛᱟᱱ ᱨᱮ ᱢᱩᱪᱟᱹᱫ ᱯᱷᱟᱭᱥᱟᱞᱟ ᱠᱟᱱᱟ, ᱚᱸᱰᱮ ᱠᱷᱚᱱ ᱚᱱᱟ ᱡᱚᱜᱼᱟ, ᱛᱚᱵᱮ ᱮᱱᱟᱝ ᱜᱮ ᱤᱛᱟᱹᱜᱼᱟ᱾ ᱚᱱᱠᱟᱜᱮ ᱥᱚᱢᱟᱡᱽ ᱨᱮᱱᱟᱜ ᱮᱠ ᱮᱠ ᱯᱟᱨᱴ ᱢᱮᱱᱟᱜᱼᱟ᱾ ᱫᱚᱥᱟᱨ ᱦᱩᱭᱩᱜ ᱠᱟᱱᱟ, ᱱᱩᱠᱩ ᱟᱹᱰᱤ ᱤᱢᱯᱚᱨᱴᱮᱱᱴ ᱯᱟᱨᱴ ᱠᱟᱱᱟ ᱠᱚ᱾ ᱤᱥᱠᱮ ᱵᱟᱫ ᱛᱚᱵᱮ ᱮᱱᱟᱝ ᱜᱮ ᱟᱹᱛᱩ ᱨᱮ ᱯᱚᱨᱤᱠᱨᱤᱭᱟ ᱠᱟᱹᱢᱤ ᱪᱟᱞᱟᱣ ᱞᱟᱹᱜᱤᱫ ᱛᱮ ᱱᱩᱠᱩ ᱟᱹᱰᱤ ᱦᱩᱭᱩᱜ, ᱱᱟᱭᱠᱮ ᱛᱟᱦᱮᱸ ᱫᱚᱨᱠᱟᱨ ᱡᱟᱹᱨᱩᱨᱤ ᱜᱮᱭᱟ, ᱯᱟᱨᱟᱱᱤᱠ ᱛᱟᱦᱮᱸ ᱫᱚᱨᱠᱟᱨ ᱟᱹᱰᱤ ᱡᱟᱹᱨᱩᱨᱤ ᱜᱮᱭᱟ, ᱜᱚᱰᱮᱛ ᱛᱟᱦᱮᱸ ᱫᱚᱨᱠᱟᱨ ᱟᱹᱰᱤ ᱡᱟᱹᱨᱩᱨᱤ ᱜᱮᱭᱟ, ᱡᱚᱜᱽ ᱢᱟᱹᱡᱷᱤ ᱛᱟᱦᱮᱸ ᱫᱚᱨᱠᱟᱨ, ᱛᱚᱵᱮ ᱮᱱᱟᱝ ᱜᱮ ᱢᱤᱫᱴᱤᱡ ᱵᱷᱤᱞᱮᱡᱽ ᱟᱜ ᱮᱰᱢᱤᱱᱤᱥᱴᱨᱮᱥᱚᱱ ᱦᱩᱭᱩᱜᱼᱟ᱾ ᱟᱨ ᱛᱚᱵᱮ ᱮᱱᱟᱝ ᱜᱮ ᱟᱹᱛᱩ ᱦᱚᱲ ᱠᱚ ᱱᱟᱯᱟᱭ ᱛᱮᱠᱚ ᱪᱟᱞᱟᱣᱟ᱾ ᱟᱨ ᱡᱩᱫᱤ ᱱᱚᱣᱟ ᱥᱤᱥᱴᱮᱢ ᱛᱟᱢ ᱵᱟᱭ ᱛᱟᱦᱮᱱᱟ, ᱮᱱᱠᱷᱟᱱ ᱫᱚ ᱩᱱᱠᱩ ᱵᱟᱢ ᱪᱟᱞᱟᱣ ᱫᱟᱲᱮᱭᱟᱠᱚᱣᱟ᱾ ᱫᱚᱥᱟᱨ ᱨᱮ ᱦᱩᱭᱩᱜ ᱠᱟᱱᱟ ᱢᱤᱫᱴᱤᱡ ᱡᱟᱦᱟᱸ ᱮᱱᱟᱝ ᱠᱷᱚᱱ ᱥᱤᱥᱴᱮᱢ ᱵᱚᱱ ᱜᱟᱞᱢᱟᱨᱟᱜ ᱠᱟᱱᱟ, ᱡᱟᱦᱟᱸ ᱜᱮ ᱟᱹᱛᱩ ᱨᱮ ᱢᱟᱲᱟᱝ ᱫᱚ ᱴᱚᱞᱟ ᱨᱮᱠᱚ ᱜᱟᱞᱢᱟᱨᱟᱣ ᱮᱱᱟ, ᱢᱟᱹᱡᱷᱤ, ᱡᱚᱜᱽ ᱢᱟᱹᱡᱷᱤ ᱠᱤᱱ ᱜᱟᱞᱢᱟᱨᱟᱣ ᱠᱮᱫᱟ, ᱚᱸᱰᱮ ᱵᱟᱹᱠᱤᱱ ᱥᱚᱢᱟᱫᱷᱟᱱ ᱞᱮᱫᱟ ᱡᱟᱦᱟᱱᱟᱜ ᱜᱮ, ᱢᱟᱱ ᱞᱤᱭᱟ ᱜᱷᱟᱴᱱᱟ ᱤᱫᱤ ᱠᱟᱛᱮ᱾ ᱱᱤᱛᱚᱜ ᱫᱚ ᱦᱟᱸᱜ ᱱᱚᱣᱟ ᱵᱚᱱ ᱞᱚ ᱵᱤᱨ ᱨᱮᱵᱚᱱ ᱪᱟᱞᱟᱜ ᱠᱟᱱᱟ, ᱛᱚ ᱮᱱᱠᱷᱟᱱ ᱫᱚ ᱢᱤᱫᱴᱤᱡ ᱜᱷᱟᱴᱱᱟ ᱦᱩᱭᱩᱜᱼᱟ᱾ ᱚᱱᱟ ᱜᱷᱟᱴᱱᱟ ᱛᱮ ᱪᱤᱠᱟᱹᱭᱮᱱᱟ, ᱟᱹᱛᱩ ᱨᱮᱠᱚ, ᱴᱚᱞᱟ ᱨᱮᱠᱚ ᱜᱟᱞᱢᱟᱨᱟᱣᱟ, ᱴᱚᱞᱟ ᱠᱷᱚᱱ ᱚᱸᱰᱮ ᱵᱟᱠᱚ ᱫᱟᱲᱮᱭᱟᱜᱼᱟ, ᱢᱟᱨᱟᱝ ᱢᱟᱹᱡᱷᱤ, ᱡᱟᱦᱟᱸᱭ ᱟᱹᱛᱩ ᱨᱤᱱᱤᱡ ᱱᱟᱦᱟᱜ ᱢᱟᱨᱟᱝ ᱢᱟᱹᱡᱷᱤ, ᱢᱟᱨᱟᱝ ᱢᱟᱹᱡᱷᱤ ᱴᱷᱮᱱ ᱠᱚ ᱤᱫᱤ ᱠᱮᱜᱼᱟ᱾ ᱡᱩᱫᱤ ᱚᱸᱰᱮ ᱠᱷᱚᱱ ᱵᱟᱠᱚ ᱤᱫᱤ ᱫᱟᱲᱮᱭᱟᱜᱼᱟ, ᱮᱱᱠᱷᱟᱱ ᱚᱸᱰᱮ ᱠᱚ ᱪᱟᱞᱟᱜᱼᱟ ᱯᱩᱲᱥᱤ ᱢᱟᱹᱡᱷᱤ ᱴᱷᱮᱱ᱾ ᱯᱩᱲᱥᱤ ᱢᱟᱹᱡᱷᱤ ᱴᱷᱮᱱ ᱠᱟᱛᱷᱟ ᱠᱚ ᱫᱚᱦᱚᱭᱟ ᱠᱤ ᱟᱞᱮ ᱵᱟᱞᱮ ᱜᱟᱱᱮᱜᱼᱟ ᱪᱮ ᱵᱟᱞᱮ ᱵᱤᱪᱟᱹᱨ ᱫᱟᱲᱮᱭᱟᱜ ᱠᱟᱱᱟ, ᱱᱚᱰᱮ ᱯᱩᱲᱥᱤ ᱢᱟᱹᱡᱷᱤ ᱴᱷᱮᱱ ᱦᱤᱡᱩᱜᱼᱟ᱾ ᱯᱩᱲᱥᱤ ᱢᱟᱹᱡᱷᱤ ᱠᱷᱚᱱ ᱟᱨᱚ ᱡᱩᱫᱤ ᱩᱱᱠᱩ ᱵᱟᱠᱚ ᱵᱤᱪᱟᱹᱨ ᱫᱟᱲᱮᱭᱟᱫᱟ, ᱮᱱᱠᱷᱟᱱ ᱚᱸᱰᱮ ᱠᱷᱚᱱ ᱪᱤᱠᱟᱹᱱᱟ, ᱛᱚᱨᱚᱯ ᱯᱟᱨᱜᱟᱱᱟ ᱴᱷᱮᱱ ᱪᱟᱞᱟᱜᱼᱟ᱾ ᱛᱚᱨᱚᱯ ᱯᱟᱨᱜᱟᱱᱟ ᱟᱡ ᱨᱮᱱ ᱡᱟᱦᱟᱸ ᱛᱤᱱᱟᱹᱜ ᱜᱮ ᱚᱱᱟ ᱯᱤᱲ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ, ᱟᱹᱛᱩ ᱦᱚᱲ ᱠᱚ ᱢᱮᱱᱟᱜ ᱠᱚᱣᱟ, ᱩᱱᱠᱩ ᱟᱹᱜᱩ ᱠᱚᱣᱟ, ᱚᱱᱟ ᱛᱚᱨᱚᱯ ᱯᱟᱨᱜᱟᱱᱟ᱾ ᱤᱥᱠᱮ ᱵᱟᱫ ᱥᱮᱠᱮᱱᱰ ᱚᱱᱠᱟ ᱜᱮ ᱢᱮᱱᱟᱜᱼᱟ, ᱱᱚᱣᱟ ᱫᱚ ᱫᱩᱥᱨᱟᱹ ᱯᱟᱨᱴ ᱠᱟᱱᱟ᱾ ᱟᱹᱛᱩ ᱠᱷᱚᱱ ᱯᱷᱤᱨ ᱢᱩᱠᱟᱹᱢ, ᱱᱚᱣᱟ ᱫᱚ ᱵᱷᱟᱸᱰᱟᱱ ᱵᱟᱯᱞᱟ ᱨᱮᱱᱟᱜ ᱤᱭᱟᱹ ᱥᱤᱱ ᱠᱟᱱᱟ᱾ ᱱᱚᱣᱟ ᱢᱩᱠᱟᱹᱢ ᱢᱟᱹᱡᱷᱤ ᱡᱟᱦᱟᱸ ᱢᱮᱱᱟᱜᱼᱟ, ᱱᱚᱣᱟ ᱫᱚ ᱵᱷᱟᱸᱰᱟᱱ, ᱱᱚᱣᱟ ᱵᱟᱨᱭᱟ ᱵᱟ ᱮᱰᱢᱤᱱᱤᱥᱴᱨᱮᱥᱚᱱ ᱨᱮ ᱟᱞᱟᱜᱽ ᱟᱞᱟᱜᱽ ᱯᱟᱨᱴ ᱢᱮᱱᱟᱜᱼᱟ᱾ ᱢᱤᱫᱴᱤᱡ ᱡᱩᱫᱤ ᱟᱪᱟᱨ ᱵᱤᱪᱟᱹᱨ ᱢᱮᱱᱟᱜᱼᱟ, ᱢᱤᱫᱴᱤᱡ ᱫᱚ ᱵᱚᱸᱜᱟ ᱵᱩᱨᱩ ᱢᱮᱱᱟᱜᱼᱟ᱾ ᱦᱮᱸ ᱪᱮ, ᱵᱚᱸᱜᱟ ᱵᱩᱨᱩ ᱵᱷᱟᱸᱰᱟᱱᱚᱜ ᱢᱮᱱᱟᱜᱼᱟ᱾ ᱮᱱᱠᱷᱟᱱ ᱱᱚᱣᱟ ᱨᱮ ᱟᱹᱰᱤ ᱞᱟᱹᱠᱛᱤ ᱜᱮᱭᱟ, ᱢᱤᱫᱴᱤᱡ ᱯᱟᱨᱴ ᱡᱩᱫᱤ ᱮᱰᱢᱤᱱᱤᱥᱴᱨᱮᱥᱚᱱ ᱯᱟᱨᱴ ᱮᱢ ᱵᱟᱲᱟᱭ ᱫᱚᱨᱠᱟᱨ ᱠᱟᱱᱟ, ᱮᱱᱠᱷᱟᱱ ᱚᱱᱟ ᱡᱟᱦᱟᱸ ᱞᱚ ᱵᱤᱨ ᱵᱟᱭᱥᱤ ᱠᱟᱱᱟ, ᱚᱱᱟ ᱫᱚ ᱮᱰᱢᱤᱱᱤᱥᱴᱨᱮᱥᱚᱱ ᱯᱟᱨᱴ ᱠᱟᱱᱟ᱾ ᱴᱷᱤᱠ ᱜᱮᱭᱟ, ᱮᱰᱢᱤᱱᱤᱥᱴᱨᱮᱥᱚᱱ ᱥᱤᱥᱴᱮᱢ᱾ ᱮᱱᱠᱷᱟᱱ ᱱᱚᱣᱟ ᱫᱚ ᱢᱩᱠᱟᱹᱢ ᱢᱟᱹᱡᱷᱤ ᱡᱟᱦᱟᱸ ᱠᱟᱱᱟ, ᱮᱱᱠᱷᱟᱱ ᱚᱱᱟ ᱡᱟᱦᱟᱸ ᱢᱩᱠᱟᱹᱢ ᱢᱟᱹᱡᱷᱤ ᱛᱟᱦᱮᱱᱟᱭ, ᱜᱷᱟᱴ, ᱩᱱᱤ ᱠᱷᱚᱱ ᱪᱮᱛᱟᱱ ᱨᱮᱫᱚ ᱜᱷᱟᱴ ᱯᱟᱨᱜᱟᱱᱟᱭ ᱛᱟᱦᱮᱱᱟ᱾ ᱱᱚᱣᱟ ᱟᱹᱰᱤ ᱡᱟᱹᱨᱩᱨᱤ ᱜᱮᱭᱟ ᱥᱚᱢᱟᱡᱽ ᱨᱮ᱾ ᱛᱚᱵᱮ ᱮᱱᱟᱝ ᱢᱤᱫᱴᱤᱡ ᱱᱚᱣᱟ ᱥᱳᱥᱟᱞ ᱥᱴᱨᱟᱠᱪᱟᱨ ᱵᱮᱱᱟᱜᱼᱟ᱾ ᱱᱤᱛᱚᱜ ᱡᱟᱦᱟᱸ ᱵᱚᱱ ᱧᱮᱞᱮᱜᱼᱟ, ᱴᱨᱮᱰᱤᱥᱚᱱᱟᱞ ᱥᱤᱥᱴᱮᱢ, ᱡᱟᱦᱟᱸ ᱪᱮᱛᱟᱱ ᱞᱤᱧ ᱚᱞ ᱟᱠᱟᱫ, ᱴᱨᱮᱰᱤᱥᱚᱱᱟᱞ ᱥᱤᱥᱴᱮᱢ, ᱡᱚᱛᱚ ᱠᱷᱚᱱ ᱪᱮᱛᱟᱱ ᱨᱮᱫᱚᱭ ᱛᱟᱦᱮᱱᱟ ᱫᱮᱥ ᱯᱟᱨᱜᱟᱱᱟ ᱵᱟᱵᱟ, ᱚᱱᱟ ᱞᱟᱛᱟᱨ ᱨᱮ ᱯᱤᱲ ᱯᱟᱨᱜᱟᱱᱟ ᱵᱟᱵᱟ ᱟᱨ ᱜᱷᱟᱴ ᱯᱟᱨᱜᱟᱱᱟ ᱵᱟᱵᱟ ᱠᱤᱱ ᱛᱟᱦᱮᱱᱟ᱾ ᱩᱱᱠᱩ ᱞᱟᱛᱟᱨ ᱨᱮ ᱜᱷᱟᱴ ᱯᱟᱨᱜᱟᱱᱟ ᱵᱟᱵᱟ ᱥᱮᱫ ᱫᱚ ᱢᱩᱠᱟᱹᱢ ᱢᱟᱹᱡᱷᱤ ᱛᱟᱦᱮᱱᱟᱭ ᱟᱨ ᱯᱤᱲ ᱯᱟᱨᱜᱟᱱᱟ ᱵᱟᱵᱟ ᱥᱮᱫ ᱫᱚ ᱯᱩᱲᱥᱤ ᱢᱟᱹᱡᱷᱤ ᱠᱚ ᱛᱟᱦᱮᱱᱟ᱾ ᱟᱨ ᱩᱱᱠᱩ ᱫᱚ ᱡᱮᱛᱮ ᱚᱠᱚᱭ ᱞᱟᱹᱜᱤᱫ ᱠᱚ ᱠᱟᱹᱢᱤᱭᱟ? ᱱᱩᱭ ᱢᱟᱹᱡᱷᱤ ᱵᱟᱵᱟ ᱞᱟᱹᱜᱤᱫ, ᱵᱷᱤᱞᱮᱡᱽ ᱦᱮᱰᱢᱮᱱ ᱡᱟᱦᱟᱸᱭ ᱵᱚᱱ ᱢᱮᱛᱟᱭ ᱠᱟᱱᱟ, ᱢᱟᱹᱡᱷᱤ ᱵᱟᱵᱟ ᱞᱟᱹᱜᱤᱫ᱾ ᱟᱨ ᱢᱟᱹᱡᱷᱤ ᱵᱟᱵᱟ ᱫᱚ ᱚᱠᱚᱭ ᱞᱟᱹᱜᱤᱫ ᱮ ᱠᱟᱹᱢᱤᱭᱟ? ᱱᱩᱠᱩ ᱱᱟᱭᱠᱮ, ᱜᱚᱰᱮᱛ, ᱯᱟᱨᱟᱱᱤᱠ᱾ ᱟᱨ ᱱᱩᱠᱩ ᱫᱚ ᱚᱠᱚᱭ ᱞᱟᱹᱜᱤᱫ ᱠᱚ ᱠᱟᱹᱢᱤᱭᱟ? ᱱᱩᱠᱩ ᱫᱚ ᱟᱹᱛᱩ ᱦᱚᱲ ᱞᱟᱹᱜᱤᱫ ᱠᱚ ᱠᱟᱹᱢᱤᱭᱟ᱾ ᱱᱚᱣᱟ ᱟᱹᱰᱤ ᱡᱟᱹᱨᱩᱨᱤ ᱜᱮᱭᱟ᱾ ᱟᱨ ᱟᱵᱚ ᱫᱚ ᱪᱮᱛᱟᱱ ᱠᱷᱚᱱ ᱫᱚ ᱠᱟᱛᱷᱟ ᱵᱟᱭ ᱦᱤᱡᱩᱜᱼᱟ᱾ ᱟᱵᱚ ᱥᱚᱢᱟᱡᱽ ᱨᱮᱫᱚ ᱞᱟᱛᱟᱨ ᱠᱷᱚᱱ, ᱵᱟᱠᱚ ᱢᱮᱱᱟ, ᱟᱵᱚ ᱫᱚ ᱱᱮᱪᱟᱨ ᱠᱟᱱᱟ ᱵᱚᱱ᱾ ᱡᱟᱦᱟᱸ ᱞᱮᱠᱟ ᱫᱟᱨᱮ ᱫᱚ ᱪᱮᱛᱟᱱ ᱠᱷᱚᱱ ᱫᱚ ᱵᱟᱭ ᱡᱚᱱᱢᱚᱜᱼᱟ, ᱫᱟᱨᱮ ᱫᱚ ᱞᱟᱛᱟᱨ ᱨᱮᱦᱮᱫᱚᱜᱼᱟ, ᱡᱟᱦᱟᱸ ᱛᱤᱱᱟᱹᱜ ᱞᱟᱛᱟᱨ ᱨᱮᱦᱮᱫᱚᱜᱼᱟ ᱩᱱᱟᱹᱜ ᱪᱮᱛᱟᱱ ᱨᱟᱠᱟᱵᱼᱟ᱾ ᱠᱷᱟᱱ ᱟᱵᱚ ᱫᱚ ᱨᱮᱦᱮᱫ, ᱢᱟᱱᱮ ᱱᱮᱪᱟᱨ, ᱯᱩᱨᱟᱹ ᱱᱮᱪᱟᱨ ᱜᱮᱭᱟ ᱵᱚᱱ᱾ ᱢᱟᱱᱮ ᱟᱵᱚ ᱫᱚ ᱡᱟᱦᱟᱸ ᱜᱮ ᱠᱟᱹᱱᱩᱱ ᱠᱚ, ᱨᱤᱛᱤ ᱟᱹᱨᱤ ᱠᱚ ᱦᱩᱭᱩᱜᱼᱟ, ᱱᱚᱣᱟ ᱫᱚ ᱞᱟᱛᱟᱨ ᱠᱷᱚᱱ ᱜᱮ ᱪᱮᱛᱟᱱ ᱨᱟᱠᱟᱵᱼᱟ᱾ ᱞᱟᱛᱟᱨ ᱠᱷᱚᱱ ᱪᱮᱛᱟᱱ᱾ ᱚᱱᱠᱟᱛᱮ ᱟᱵᱚ ᱫᱚ ᱜᱟᱶᱞᱟ ᱴᱷᱮᱱ ᱠᱷᱚᱱ ᱡᱟᱵ ᱯᱨᱚᱵᱞᱮᱢ ᱵᱟᱭ ᱠᱨᱤᱭᱮᱴᱚᱜ, ᱛᱟᱵ ᱛᱟᱠ ᱞᱚ ᱵᱤᱨ ᱪᱮ ᱫᱮᱥ ᱯᱟᱨᱜᱟᱱᱟ ᱦᱟᱹᱵᱤᱡ ᱫᱚ ᱵᱟᱭ ᱥᱮᱴᱮᱨᱚᱜᱼᱟ᱾ ᱮᱱᱠᱷᱟᱱ ᱱᱚᱝᱠᱟ ᱛᱮ ᱡᱩᱫᱤ ᱵᱚᱱ ᱧᱮᱞᱟ, ᱱᱚᱣᱟ ᱞᱚ ᱵᱤᱨ ᱵᱟᱹᱭᱥᱤ ᱱᱚᱰᱮ ᱵᱚᱱ ᱧᱮᱞᱮᱫᱼᱟ, ᱪᱮᱛᱟᱱ ᱩᱛᱟᱹᱨ ᱨᱮ ᱢᱮᱱᱟᱜᱼᱟ ᱞᱚ ᱵᱤᱨ ᱵᱟᱹᱭᱥᱤ, ᱞᱚ ᱵᱤᱨ ᱟᱠᱷᱲᱟ᱾ ᱟᱪᱪᱷᱟ, ᱱᱚᱣᱟ ᱫᱚ ᱫᱮᱥ ᱯᱟᱨᱜᱟᱱᱟ, ᱱᱚᱣᱟ ᱫᱚ ᱴᱨᱮᱰᱤᱥᱚᱱᱟᱞ ᱥᱤᱥᱴᱮᱢ ᱠᱟᱱᱟ, ᱡᱟᱦᱟᱸ ᱵᱤᱪᱟᱹᱨ ᱨᱮᱱᱟᱜ, ᱚᱱᱟ ᱫᱚ ᱵᱤᱪᱟᱹᱨ ᱨᱮᱱᱟᱜ ᱴᱨᱮᱰᱤᱥᱚᱱᱟᱞ ᱥᱤᱥᱴᱮᱢ ᱠᱟᱱᱟ᱾ ᱟᱹᱛᱩ ᱚᱲᱟᱜ ᱨᱮᱠᱤᱱ ᱱᱮᱭᱟᱣ ᱮᱱᱟ, ᱟᱹᱛᱩ ᱚᱲᱟᱜ ᱨᱮ ᱵᱟᱹᱠᱤᱱ ᱥᱚᱢᱟᱫᱷᱟᱱ ᱫᱟᱲᱮᱭᱟᱜᱼᱟ, ᱴᱚᱞᱟ ᱨᱮᱠᱤᱱ ᱫᱚᱦᱚ ᱠᱮᱜᱼᱟ, ᱴᱚᱞᱟ ᱨᱮ ᱵᱟᱹᱠᱤᱱ ᱥᱚᱢᱟᱫᱷᱟᱱ ᱫᱟᱲᱮᱭᱟᱫᱟ, ᱢᱟᱹᱡᱷᱤ ᱟᱠᱷᱲᱟ ᱨᱮᱠᱚ ᱫᱟᱲᱮᱭᱟᱫᱟ, ᱢᱟᱹᱡᱷᱤ ᱟᱠᱷᱲᱟ ᱨᱮ ᱵᱟᱠᱚ ᱥᱚᱢᱟᱫᱷᱟᱱ ᱫᱟᱲᱮᱭᱟᱫᱟ, ᱯᱩᱲᱥᱤ ᱢᱟᱹᱡᱷᱤ ᱠᱚ ᱵᱟᱠᱚ ᱫᱟᱲᱮᱭᱟᱫᱟ, ᱯᱤᱲ ᱢᱟᱹᱡᱷᱤ ᱠᱚ ᱵᱟᱠᱚ ᱫᱚᱦᱚ ᱫᱟᱲᱮᱭᱟᱫᱟ᱾ ᱚᱱᱠᱟᱛᱮ ᱫᱮᱥ ᱯᱟᱨᱜᱟᱱᱟ ᱞᱟᱥᱴ ᱫᱚ ᱠᱟᱱᱟ ᱞᱚ ᱵᱤᱨ᱾ ᱡᱟᱦᱟᱸ ᱞᱮᱠᱟ ᱱᱤᱛᱚᱜᱟᱜ ᱵᱷᱟᱨᱚᱛ ᱫᱤᱥᱚᱢ ᱨᱮᱱᱟᱜ ᱡᱟᱦᱟᱸ ᱮᱰᱢᱤᱱᱤᱥᱴᱨᱮᱥᱚᱱ ᱥᱤᱥᱴᱮᱢ ᱠᱟᱱᱟ, ᱯᱟᱦᱞᱮ ᱫᱚᱭ ᱢᱮᱱᱟ ᱛᱟᱦᱥᱤᱞ ᱨᱮ, ᱤᱥᱠᱮ ᱵᱟᱫ ᱰᱤᱥᱴᱨᱤᱠᱴ ᱠᱳᱨᱴ ᱡᱟᱦᱟᱸ ᱵᱚᱱ ᱢᱮᱛᱟᱜ ᱠᱟᱱᱟ ᱰᱤᱥᱴᱨᱤᱠᱴ ᱠᱳᱨᱴ ᱨᱮ, ᱤᱥᱠᱮ ᱵᱟᱫ ᱫᱚ ᱢᱮᱱᱟ ᱟᱯᱟᱨ ᱠᱳᱨᱴ, ᱚᱱᱟ ᱠᱷᱚᱱ ᱟᱯᱟᱨ ᱠᱳᱨᱴ ᱨᱮ, ᱤᱥᱠᱮ ᱵᱟᱫ ᱚᱱᱟ ᱠᱚ ᱢᱮᱱᱟ ᱡᱟᱦᱟᱱᱟᱜ ᱦᱟᱭ ᱠᱳᱨᱴ ᱵᱚᱱ ᱢᱮᱛᱟᱜ ᱠᱟᱱᱟ, ᱦᱟᱭ ᱠᱳᱨᱴ ᱨᱮ ᱤᱫᱤᱭᱮᱫᱟᱭ, ᱤᱥᱠᱮ ᱵᱟᱫ ᱯᱷᱤᱨ ᱚᱸᱰᱮ ᱠᱷᱚᱱ ᱥᱩᱯᱨᱤᱢ ᱠᱳᱨᱴ ᱨᱮ ᱪᱟᱞᱟᱜ ᱠᱟᱱᱟ᱾ ᱥᱩᱯᱨᱤᱢ ᱠᱳᱨᱴ ᱠᱷᱚᱱ ᱡᱟᱦᱟᱸ ᱪᱮᱛᱟᱱ ᱪᱟᱞᱟᱜᱼᱟ, ᱚᱱᱟ ᱫᱚ ᱦᱟᱸᱰᱮ ᱟᱵᱚ ᱦᱤᱥᱟᱹᱵ ᱛᱮᱢᱟ ᱞᱚ ᱵᱤᱨ ᱵᱚᱱ ᱢᱮᱱᱮᱜᱼᱟ, ᱞᱮᱠᱤᱱ ᱥᱩᱯᱨᱤᱢ ᱠᱳᱨᱴ ᱠᱷᱚᱱ ᱡᱟᱦᱟᱸ ᱪᱮᱛᱟᱱ ᱪᱟᱞᱟᱜᱼᱟ, ᱚᱱᱟ ᱫᱚᱠᱚ ᱢᱮᱛᱟᱜᱼᱟ ᱯᱨᱤᱵᱷᱤ ᱠᱟᱣᱩᱱᱥᱤᱞ᱾ ᱯᱨᱤᱵᱷᱤ ᱠᱟᱣᱩᱱᱥᱤᱞ ᱫᱚ ᱮᱰᱢᱤᱱᱤᱥᱴᱨᱮᱥᱚᱱ ᱨᱮᱱᱟᱜ, ᱱᱭᱟᱭᱯᱟᱞᱤᱠᱟ ᱨᱮᱱᱟᱜ ᱢᱩᱪᱟᱹᱫ ᱟᱠᱷᱲᱟ ᱠᱟᱱᱟ᱾ ᱚᱸᱰᱮ ᱫᱚ ᱢᱩᱪᱟᱹᱫ ᱠᱟᱛᱮ ᱡᱟᱦᱟᱸ ᱜᱮ ᱯᱷᱟᱭᱥᱟᱞᱟ ᱦᱩᱭᱩᱜᱼᱟ, ᱟᱨ ᱚᱱᱟ ᱫᱚ ᱵᱮᱧᱪ ᱵᱮᱱᱟᱜᱼᱟ, ᱟᱹᱰᱤ ᱰᱷᱮᱨ ᱵᱮᱧᱪ ᱵᱮᱱᱟᱜᱼᱟ, ᱯᱩᱨᱟᱹ ᱫᱤᱥᱚᱢ ᱨᱮᱱ ᱦᱚᱲ ᱠᱚ ᱵᱮᱧᱪ ᱠᱚ ᱵᱮᱱᱟᱣᱟ, ᱟᱨ ᱚᱱᱟ ᱛᱚᱵᱮ ᱮᱱᱟᱝ ᱵᱮᱥᱟ᱾ ᱚᱱᱠᱟᱜᱮ ᱟᱵᱚᱣᱟᱜ ᱥᱚᱢᱟᱡᱽ ᱨᱮ ᱚᱞᱨᱮᱰᱤ ᱱᱚᱣᱟ ᱥᱤᱥᱴᱮᱢ ᱢᱮᱱᱟᱜᱼᱟ᱾ ᱤᱝᱨᱮᱡᱽ ᱠᱚᱠᱚ ᱢᱮᱱ ᱟᱠᱟᱫ ᱚᱱᱟ ᱠᱷᱟᱹᱛᱤᱨ ᱠᱤ ᱟᱵᱚ ᱡᱟᱦᱟᱸ ᱡᱚᱭᱯᱟᱞ ᱥᱤᱝ ᱢᱩᱱᱰᱟ ᱡᱩᱫᱤ ᱵᱚᱱ ᱯᱟᱲᱦᱟᱣᱮᱭᱟ, ᱩᱱᱤ ᱢᱮᱱ ᱟᱠᱟᱫ ᱞᱳᱠᱛᱚᱱᱛᱨᱚ ᱫᱚ ᱟᱹᱫᱤᱵᱟᱹᱥᱤ ᱠᱚ ᱱᱟᱦᱤ ᱥᱤᱠᱷᱟ ᱥᱟᱠᱛᱮ ᱦᱮᱸ, ᱠᱤᱭᱩᱸᱠᱤ ᱞᱳᱠᱛᱚᱱᱛᱨᱚ ᱩᱥᱤ ᱥᱮ ᱵᱟᱱᱟ ᱦᱩᱣᱟ ᱦᱮ᱾ ᱠᱷᱟᱱ ᱚᱞᱨᱮᱰᱤ ᱟᱵᱚᱣᱟᱜ ᱱᱚᱣᱟ ᱥᱤᱥᱴᱮᱢ ᱢᱮᱱᱟᱜᱼᱟ᱾ ᱛᱮᱦᱮᱧ ᱱᱚᱣᱟ ᱥᱤᱥᱴᱮᱢ ᱠᱚ ᱡᱩᱫᱤ ᱪᱟᱞᱟᱜᱼᱟ ᱥᱮ, ᱢᱤᱫᱴᱤᱡ ᱠᱮᱥ ᱦᱚᱸ ᱯᱩᱞᱤᱥ ᱴᱷᱮᱱ ᱵᱟᱭ ᱪᱟᱞᱟᱜᱼᱟ᱾ ᱡᱩᱫᱤ ᱯᱩᱞᱤᱥ ᱴᱷᱮᱱ ᱵᱟᱭ ᱪᱟᱞᱟᱜᱼᱟ, ᱮᱱᱠᱷᱟᱱ ᱛᱷᱟᱱᱟ ᱜᱮ ᱵᱟᱠᱚ ᱫᱚᱦᱚᱭᱟ᱾ ᱥᱮᱫᱟᱭ ᱫᱚ ᱢᱤᱫᱴᱤᱡ ᱢᱤᱫᱴᱤᱡ ᱛᱟᱦᱮᱸ, ᱨᱟᱡᱽᱱᱚᱜᱚᱨ ᱫᱚ ᱛᱷᱟᱱᱟ ᱵᱟᱭ ᱛᱟᱦᱮᱸ, ᱢᱤᱫᱴᱤᱡ ᱜᱳᱵᱤᱱᱫᱯᱩᱨ ᱨᱮ ᱛᱷᱟᱱᱟ, ᱟᱨ ᱯᱩᱨᱟᱹ ᱥᱟᱹᱨᱟᱹᱭᱠᱮᱞᱟ ᱠᱷᱟᱨᱥᱚᱣᱟ ᱨᱮ ᱛᱷᱟᱱᱟ ᱵᱟᱭ ᱛᱟᱦᱮᱸ᱾ ᱚᱱᱠᱟᱜᱮ ᱫᱷᱟᱞᱵᱷᱩᱢᱜᱚᱲ ᱨᱮ ᱢᱤᱫᱴᱤᱡ ᱛᱷᱟᱱᱟ ᱛᱟᱦᱮᱸᱜᱼᱟ, ᱟᱨ ᱚᱠᱟ ᱨᱮᱦᱚᱸ ᱯᱚᱴᱠᱟ ᱨᱮ ᱪᱮ ᱥᱩᱱᱫᱚᱨᱱᱚᱜᱚᱨ ᱨᱮ ᱛᱷᱟᱱᱟ ᱵᱟᱭ, ᱪᱮᱫᱟᱜ ᱠᱤ ᱥᱳᱥᱟᱞ ᱥᱤᱥᱴᱮᱢ ᱩᱱᱟᱹᱜ ᱥᱴᱨᱚᱝ ᱛᱟᱦᱮᱸᱜᱼᱟ᱾ ᱱᱮᱭᱟᱣ ᱛᱟᱯᱟᱢ ᱠᱷᱟᱹᱯᱟᱹᱨᱤᱭᱟᱹ ᱦᱩᱭ ᱜᱮ ᱵᱟᱠᱚ ᱦᱩᱭ ᱦᱚᱪᱚᱣᱟᱜ ᱛᱟᱦᱮᱸᱫ᱾ ᱮᱱᱠᱷᱟᱱ ᱠᱟᱹᱦᱤ ᱱᱟ ᱠᱟᱹᱦᱤ ᱱᱤᱛᱚᱜ ᱚᱱᱟ ᱪᱤᱠᱟᱹᱭᱮᱱᱟ, ᱟᱵᱚ ᱴᱷᱮᱱ ᱦᱚᱲ ᱠᱚ ᱥᱚᱲᱮ ᱢᱮᱥᱟᱭᱮᱱᱟ᱾ ᱟᱹᱰᱤ ᱰᱷᱮᱨ ᱨᱮᱱᱟᱜ ᱜᱟᱞᱢᱟᱨᱟᱣ ᱜᱟᱞᱢᱟᱨᱟᱣ ᱛᱮ ᱚᱰᱚᱠᱚᱜ ᱜᱮᱭᱟ, ᱟᱫᱚ ᱟᱞᱚ ᱵᱚᱱ ᱟᱹᱲᱤᱥᱚᱜ ᱢᱟ᱾ ᱡᱟᱹᱨᱩᱨᱤ ᱠᱟᱱᱟ, ᱪᱮᱫᱟᱜ ᱠᱤ ᱠᱷᱟᱹᱞᱤ ᱱᱚᱣᱟ ᱴᱚᱯᱤᱠ ᱨᱮ ᱜᱟᱞᱢᱟᱨᱟᱣ ᱟᱨ ᱱᱚᱣᱟ ᱨᱮᱱᱟᱜ ᱵᱷᱤᱡᱚᱱᱟᱨᱤ ᱥᱚᱪ ᱡᱟᱦᱟᱸ ᱠᱟᱱᱟ, ᱛᱮᱦᱮᱧ ᱱᱚᱣᱟ ᱴᱚᱯᱤᱠ ᱨᱮ ᱪᱮᱫᱟᱜ ᱵᱚᱱ ᱜᱟᱞᱢᱟᱨᱟᱜ ᱠᱟᱱᱟ, ᱪᱮᱫ ᱞᱟᱹᱜᱤᱫ ᱵᱚᱱ ᱜᱟᱞᱢᱟᱨᱟᱜ ᱠᱟᱱᱟ, ᱛᱟᱠᱤ ᱟᱵᱚᱣᱟᱜ ᱱᱚᱣᱟ ᱥᱤᱥᱴᱮᱢ ᱵᱚᱱ ᱴᱷᱤᱠᱟᱹᱭ ᱢᱟ᱾ ᱟᱨ ᱟᱵᱚᱣᱟᱜ ᱥᱤᱥᱴᱮᱢ ᱠᱷᱚᱱ ᱡᱟᱦᱟᱸ ᱵᱟᱦᱨᱮ ᱱᱤᱛᱚᱜ ᱟᱹᱰᱤ ᱰᱷᱮᱨ ᱠᱚᱲᱟ ᱠᱩᱲᱤ ᱠᱚ ᱟᱠᱚ ᱟᱠᱚ ᱠᱚ ᱫᱩᱞᱟᱹᱲ ᱫᱩᱯᱩᱞᱟᱹᱲᱮᱜᱼᱟ ᱟᱨ ᱠᱮᱥ ᱮᱜᱼᱟ ᱠᱚ, ᱚᱠᱚᱭ ᱢᱮᱱᱮᱜᱼᱟ ᱤᱧ ᱫᱚ ᱫᱟᱦᱮᱡ ᱯᱨᱚᱛᱟᱲᱚᱱᱟᱭ ᱠᱟᱱᱟ, ᱚᱠᱚᱭ, ᱮᱱᱠᱷᱟᱱ ᱟᱢᱟᱜ ᱥᱤᱥᱴᱮᱢ ᱛᱮ ᱵᱟᱯᱞᱟ ᱦᱩᱭᱩᱜ ᱠᱟᱱᱟ᱾ ᱥᱚᱨᱠᱟᱨ ᱪᱮᱫ ᱮ ᱢᱮᱱᱮᱜᱼᱟ? ᱱᱚᱰᱮ ᱦᱟᱭ ᱠᱳᱨᱴ ᱟᱜ ᱡᱟᱡᱽᱢᱮᱱᱴ ᱨᱮ ᱢᱮᱱ ᱟᱠᱟᱫᱼᱟ, ᱱᱩᱠᱩ ᱫᱚ ᱥᱟᱱᱛᱟᱲ ᱠᱟᱱᱟ ᱠᱤᱱ, ᱢᱤᱫᱴᱤᱡ ᱥᱟᱱᱛᱟᱲ ᱟᱨ ᱩᱨᱟᱹᱣ ᱡᱩᱫᱤ ᱠᱤᱱ ᱵᱟᱯᱞᱟᱜᱼᱟ, ᱮᱱᱠᱷᱟᱱ ᱩᱱᱠᱤᱱ ᱫᱚ ᱩᱨᱟᱹᱣ ᱴᱨᱮᱰᱤᱥᱚᱱᱟᱞ ᱛᱮᱫᱚ ᱵᱟᱹᱠᱤᱱ ᱵᱟᱯᱞᱟ, ᱩᱱᱠᱤᱱ ᱫᱚ ᱥᱟᱱᱛᱟᱲ ᱴᱨᱮᱰᱤᱥᱚᱱᱟᱞ ᱛᱮ᱾ ᱠᱳᱨᱴ ᱦᱚᱸ ᱢᱟᱱᱭᱟᱛᱟ ᱵᱟᱭ ᱮᱢᱟ ᱩᱱᱠᱤᱱᱟᱜ ᱵᱟᱯᱞᱟ, ᱡᱩᱫᱤ ᱜᱟᱯᱟ ᱦᱟᱸᱜ ᱫᱤᱱ ᱡᱟᱦᱟᱸ ᱞᱮᱠᱟ ᱦᱩᱭᱩᱜᱼᱟ, ᱮᱱᱠᱷᱟᱱ ᱚᱱᱟ ᱢᱟᱱᱭᱟᱛᱟ ᱵᱟᱭ ᱮᱢᱟ᱾ ᱮᱱᱠᱷᱟᱱ ᱱᱚᱜᱼᱚ ᱱᱟ ᱡᱤᱱᱤᱥ ᱠᱚ ᱴᱷᱤᱠᱟᱹ ᱦᱩᱭᱩᱜᱼᱟ᱾ ᱡᱩᱫᱤ ᱟᱵᱚᱣᱟᱜ ᱥᱤᱥᱴᱮᱢ ᱮᱢ ᱴᱷᱤᱠᱟᱹᱭᱟ, ᱮᱱᱠᱷᱟᱱ ᱱᱚᱝᱠᱟ ᱛᱮ ᱩᱱᱤ ᱢᱮᱱᱟ, "ᱟᱞᱮ ᱵᱟᱠᱚ ᱵᱤᱪᱟᱹᱨ ᱟᱞᱮ ᱠᱟᱱᱟ᱾" ᱟᱹᱰᱤ ᱦᱚᱲ ᱠᱚ ᱢᱮᱱᱟ, "ᱟᱞᱮ ᱟᱠᱷᱲᱟ ᱨᱮ ᱵᱟᱠᱚ ᱵᱤᱪᱟᱹᱨ᱾" ᱟᱨᱮ, ᱟᱠᱷᱲᱟ ᱨᱮ ᱵᱟᱠᱚ ᱵᱤᱪᱟᱹᱨ ᱟᱯᱮ ᱠᱷᱟᱱ ᱚᱸᱰᱮ ᱫᱚ ᱵᱟᱭ ᱢᱩᱪᱟᱹᱫ ᱟᱠᱟᱱᱟ᱾ ᱯᱩᱲᱥᱤ ᱨᱮ ᱢᱮᱱᱟᱜ ᱠᱚᱣᱟ, ᱛᱚᱨᱚᱯ ᱨᱮ ᱢᱮᱱᱟᱜ ᱠᱚᱣᱟ, ᱯᱤᱲ ᱨᱮ ᱢᱮᱱᱟᱜ ᱠᱚᱣᱟ, ᱫᱮᱥ ᱨᱮ, ᱫᱤᱥᱚᱢ ᱨᱮ ᱦᱚᱲ ᱢᱮᱱᱟᱜ ᱠᱚᱣᱟ, ᱚᱸᱰᱮ ᱠᱷᱚᱱ ᱠᱟᱛᱷᱟ ᱞᱟᱦᱟ ᱤᱫᱤ ᱢᱮ᱾ ᱵᱟᱝᱜᱮ, ᱞᱟᱡᱟᱣ ᱯᱟᱲᱟ, ᱟᱛᱳ ᱴᱚᱞᱟ ᱠᱷᱟᱨᱟᱯᱚᱜᱼᱟ ᱛᱟᱞᱮ᱾ ᱮᱱᱠᱷᱟᱱ ᱡᱩᱫᱤ ᱟᱢᱟᱜ ᱟᱛᱳ ᱴᱚᱞᱟᱢ ᱠᱷᱟᱨᱟᱯ, ᱮᱱᱠᱷᱟᱱ ᱫᱚ ᱵᱟᱧᱪᱟᱣ ᱢᱮ᱾ ᱮᱱᱠᱷᱟᱱ ᱞᱚ ᱵᱤᱨ ᱨᱮᱱᱟᱜ ᱱᱚᱝᱠᱟ ᱥᱴᱨᱟᱠᱪᱟᱨ ᱠᱟᱱᱟ᱾ ᱟᱨᱚ ᱞᱚ ᱵᱤᱨ ᱠᱷᱚᱱ ᱵᱚᱱ ᱪᱟᱞᱟᱜᱼᱟ, ᱮᱱᱠᱷᱟᱱ ᱢᱤᱫᱴᱤᱡ ᱟᱵᱚ ᱥᱤᱥᱴᱮᱢ ᱢᱮᱱᱟᱜᱼᱟ, administration system, traditional administration system ᱨᱮ ᱢᱮᱱᱟᱜᱼᱟ᱾ ᱞᱚ ᱵᱤᱨ ᱢᱟ ᱵᱤᱪᱟᱹᱨ ᱥᱤᱥᱴᱮᱢ ᱠᱟᱱᱟ, ᱟᱨ ᱱᱚᱰᱮ ᱫᱚ ᱫᱤᱥᱚᱢ ᱯᱟᱨᱜᱟᱱᱟ ᱦᱚᱸ ᱢᱤᱫᱴᱤᱡ ᱠᱚ ᱵᱮᱱᱟᱣ ᱟᱠᱟᱫᱮᱭᱟ᱾ ᱱᱚᱝᱠᱟᱛᱮ ᱫᱤᱥᱚᱢ ᱯᱟᱨᱜᱟᱱᱟ ᱠᱚ ᱵᱮᱱᱟᱣ ᱠᱚᱣᱟ ᱵᱷᱟᱨᱚᱛ ᱫᱤᱥᱚᱢ ᱨᱮ᱾ ᱟᱨ ᱱᱚᱜᱼᱚ ᱱᱚᱣᱟ ᱡᱤᱱᱤᱥ ᱫᱚ ᱠᱟᱹᱡ ᱞᱤᱧ ᱞᱟᱹᱭ ᱛᱚᱨᱟ ᱟᱵᱚᱱᱟ, ᱪᱮᱫᱟᱜ ᱠᱤ ᱟᱹᱰᱤ ᱡᱟᱹᱨᱩᱨᱤ ᱜᱮᱭᱟ, ᱥᱚᱢᱟᱡᱽ ᱨᱮᱱᱟᱜ ᱵᱚᱱ ᱠᱟᱛᱷᱟᱭᱮᱜᱼᱟ᱾ ᱮᱱᱠᱷᱟᱱ ᱥᱚᱢᱟᱡᱽ ᱨᱮ ᱩᱯᱨᱩᱢ ᱟᱹᱰᱤ ᱡᱟᱹᱨᱩᱨᱤ ᱜᱮᱭᱟ᱾ ᱡᱟᱦᱟᱸᱭ ᱟᱨᱟᱜ, ᱥᱟᱥᱟᱝ ᱫᱟᱹᱦᱲᱤ ᱢᱤᱫ ᱦᱚᱲ ᱥᱟᱦᱟᱨ ᱨᱮᱵᱚᱱ ᱧᱮᱞᱮ ᱠᱟᱱᱟ, ᱱᱩᱭ ᱫᱚ ᱥᱟᱥᱟᱝ ᱪᱮᱫᱟᱜ ᱮ ᱫᱟᱹᱦᱲᱤᱭᱮ ᱠᱟᱱᱟ, ᱱᱚᱣᱟ ᱱᱟᱦᱟᱜ ᱟᱹᱰᱤ ᱦᱚᱲ ᱵᱟᱠᱚ ᱵᱟᱰᱟᱭᱟ᱾ ᱥᱟᱥᱟᱝ ᱮ ᱫᱟᱹᱦᱲᱤᱭᱮ ᱠᱟᱱᱟ, ᱱᱩᱭ ᱫᱚ ᱢᱟᱹᱡᱷᱤ ᱵᱟᱵᱟ ᱠᱟᱱᱟ, ᱢᱟᱱᱮ ᱥᱟᱹᱜᱩᱱᱟᱜ ᱠᱟᱹᱢᱤ, ᱪᱮ ᱵᱟᱠᱷᱟᱱ ᱢᱟᱱᱣᱟ ᱠᱚᱣᱟᱜ ᱡᱟᱦᱟᱸ ᱜᱮ ᱠᱟᱹᱢᱤ ᱠᱟᱱᱟ ᱫᱷᱟᱨᱟᱛᱟᱞ ᱨᱮ, ᱱᱚᱣᱟ ᱫᱚ ᱱᱩᱭᱟᱜ ᱠᱟᱹᱢᱤ ᱛᱮᱜᱮ ᱪᱟᱞᱟᱜᱼᱟ᱾ ᱥᱟᱥᱟᱝ ᱨᱮᱱᱟᱜ ᱡᱟᱦᱟᱸ ᱟᱹᱰᱤ ᱢᱟᱨᱟᱝ ᱜᱩᱱ ᱢᱮᱱᱟᱜᱼᱟ ᱟᱵᱚ ᱥᱚᱢᱟᱡᱽ ᱨᱮ, ᱚᱱᱟ ᱠᱷᱟᱹᱛᱤᱨ ᱢᱟᱹᱡᱷᱤ ᱵᱟᱵᱟ ᱠᱚᱫᱚ ᱥᱟᱥᱟᱝ ᱫᱟᱹᱦᱲᱤ ᱠᱚ ᱫᱟᱹᱦᱲᱤᱜᱼᱟ᱾ ᱚᱱᱟ ᱥᱟᱶᱛᱮ ᱟᱨᱟᱜ ᱜᱮᱵᱚᱱ ᱧᱮᱞᱮᱫ ᱠᱚᱣᱟ, ᱟᱨᱟᱜ ᱜᱮ ᱪᱷᱚᱴᱤ ᱦᱚᱲ ᱠᱚ ᱫᱟᱹᱦᱲᱤᱭᱮ ᱠᱟᱱᱟ, ᱟᱨᱟᱜ ᱜᱮ᱾ ᱱᱩᱠᱩ ᱫᱚ ᱦᱩᱭᱩᱜ ᱠᱟᱱᱟ ᱠᱚ ᱛᱚᱨᱚᱯ ᱯᱟᱨᱜᱟᱱᱟ ᱟᱨ ᱯᱤᱲ ᱯᱟᱨᱜᱟᱱᱟ ᱠᱚ᱾ ᱱᱩᱠᱩ ᱫᱚ ᱵᱤᱪ ᱫᱷᱟᱨ ᱨᱤᱱ ᱠᱟᱱᱟ ᱠᱚ, ᱱᱩᱠᱩ ᱫᱚ ᱟᱹᱰᱤ ᱰᱮᱧᱡᱟᱨ ᱜᱮᱭᱟ ᱠᱚ᱾ ᱮᱠ ᱛᱚ ᱟᱠᱚ ᱴᱷᱮᱱ ᱜᱮᱠᱚ ᱢᱩᱪᱟᱹᱫᱟ ᱟᱨ ᱵᱟᱠᱷᱟᱱ ᱪᱮᱛᱟᱱ ᱠᱚ ᱪᱟᱯᱟᱫ ᱜᱤᱰᱤ ᱠᱟᱜᱼᱟ᱾ ᱱᱩᱠᱩ ᱦᱩᱭᱱᱟ ᱠᱚ ᱟᱨᱟᱜ ᱫᱟᱲᱤ ᱠᱚᱫᱚ ᱯᱤᱲ ᱯᱟᱨᱜᱟᱱᱟ ᱠᱚ, ᱛᱚᱨᱚᱯ ᱯᱟᱨᱜᱟᱱᱟ ᱠᱚ᱾ ᱟᱨᱟᱜ ᱜᱮ, ᱟᱹᱰᱤ ᱠᱷᱟᱛᱨᱩ ᱜᱮ, ᱢᱟᱱᱮ ᱚᱱᱟ ᱦᱤᱥᱟᱹᱵ ᱵᱚᱱ ᱢᱮᱱᱟ, ᱱᱩᱠᱩ ᱫᱚ ᱢᱟᱭᱟᱢ ᱛᱟᱠᱚ ᱟᱹᱰᱤ ᱞᱚᱞᱚ ᱜᱮ, ᱞᱚᱞᱚ ᱢᱟᱭᱟᱢ ᱦᱚᱲ ᱠᱟᱱᱟ ᱠᱚ᱾ ᱚᱱᱟ ᱥᱟᱶᱛᱮ ᱢᱤᱫᱴᱤᱡ ᱵᱚᱱ ᱧᱮᱞᱮᱭᱟ, ᱯᱩᱸᱰ ᱫᱟᱹᱦᱲᱤ ᱢᱤᱫᱴᱤᱡ ᱢᱮᱱᱟᱭᱟ᱾ ᱟᱫᱚ ᱛᱮᱦᱮᱧ ᱦᱟᱹᱵᱤᱡ ᱟᱵᱚ ᱥᱟᱶᱛᱟ ᱨᱮᱱᱟᱜ ᱯᱩᱸᱰ ᱫᱟᱹᱦᱲᱤ ᱫᱚ ᱚᱠᱚᱭ ᱠᱚ ᱫᱟᱹᱦᱲᱤ, ᱚᱱᱟ ᱦᱚᱸ ᱵᱟᱠᱚ ᱵᱟᱲᱟᱭᱟ᱾ ᱯᱩᱸᱰ ᱫᱟᱹᱦᱲᱤ ᱫᱚ ᱜᱷᱟᱴ ᱯᱟᱨᱜᱟᱱᱟ ᱠᱚᱠᱚ ᱫᱟᱹᱦᱲᱤᱜᱼᱟ᱾ ᱟᱵᱚ ᱫᱚ ᱡᱟᱦᱟᱸ ᱜᱮ ᱵᱟᱱᱟᱨ ᱯᱟᱥᱴᱟ ᱛᱮ ᱦᱚᱲ ᱵᱚᱱ ᱥᱟᱵ ᱠᱚᱣᱟ, ᱡᱟᱦᱟᱸᱭ ᱡᱩᱫᱤ ᱢᱤᱫ ᱦᱚᱲ ᱡᱟᱦᱟᱸᱭ ᱢᱤᱫ ᱪᱟᱨᱮᱡ ᱵᱚᱱ ᱥᱟᱦᱟ ᱟᱠᱟᱫᱮᱭᱟ, ᱮᱱᱠᱷᱟᱱ ᱩᱱᱤ ᱪᱮᱠᱟᱢ ᱴᱷᱤᱠᱟᱹᱭᱟ? ᱫᱮ ᱢᱟᱨ ᱩᱱᱤ ᱦᱚᱸ ᱡᱟᱦᱟᱸ ᱟᱵᱚ ᱥᱟᱜ ᱜᱷᱟᱴ ᱨᱮ ᱢᱮᱥᱟᱭᱮᱱ ᱜᱮ, ᱮᱱᱠᱷᱟᱱ ᱩᱱᱤ ᱫᱚ ᱚᱸᱰᱮ ᱜᱮ ᱴᱷᱤᱠᱟᱹᱭᱟ, ᱟᱢ ᱫᱚ ᱚᱠᱚᱭ ᱢᱟᱹᱡᱷᱤ ᱦᱚᱯᱚᱱ ᱠᱟᱱᱟᱢ᱾ ᱡᱚᱠᱷᱚᱱ ᱜᱮ ᱢᱩᱠᱟᱹᱢ ᱢᱟᱹᱡᱷᱤ ᱴᱷᱮᱱ ᱠᱷᱚᱱ ᱠᱚ ᱡᱟᱨᱣᱟᱭᱟ ᱟᱨ ᱠᱚ ᱪᱟᱞᱟᱜᱼᱟ, ᱵᱷᱟᱸᱰᱟᱱ ᱩᱢᱩᱜ ᱠᱚᱠᱚ ᱪᱟᱞᱟᱜᱼᱟ, ᱮᱱᱠᱷᱟᱱ ᱱᱚᱝᱠᱟ ᱛᱮᱠᱚ ᱴᱷᱤᱠᱟᱹ ᱠᱚᱣᱟ, ᱱᱚᱰᱮ ᱜᱷᱟᱴ ᱯᱟᱨᱜᱟᱱᱟ ᱠᱚᱫᱚ ᱠᱚ ᱯᱩᱸᱰ ᱫᱟᱹᱦᱲᱤᱜᱼᱟ᱾ ᱟᱨ ᱚᱱᱠᱟᱛᱮ ᱞᱩᱢᱟᱹᱝ ᱫᱟᱹᱦᱲᱤ ᱵᱚᱱ ᱢᱮᱛᱟ ᱠᱚᱣᱟ, ᱱᱩᱠᱩ ᱫᱚ ᱫᱮᱥ ᱯᱟᱨᱜᱟᱱᱟ ᱠᱚ᱾ ᱱᱩᱠᱩ ᱫᱚ ᱟᱹᱰᱤ ᱞᱩᱢᱟᱹᱝ ᱞᱮᱠᱟ ᱠᱚ, ᱢᱟᱱᱮ ᱩᱭᱦᱟᱹᱨ ᱠᱟᱛᱮ ᱪᱮ ᱵᱟᱠᱷᱟᱱ ᱟᱹᱰᱤ ᱜᱟᱹᱦᱤᱨ ᱚᱱᱟ ᱢᱮᱱᱟᱜᱼᱟ ᱩᱭᱦᱟᱹᱨ, ᱮᱭᱥᱮ ᱛᱮᱫᱚ ᱡᱟᱦᱟᱱᱟᱜ ᱵᱟᱠᱚ ᱯᱷᱟᱭᱥᱞᱟᱭᱟ᱾ ᱱᱩᱠᱩ ᱡᱟᱦᱟᱱᱟᱜ ᱜᱮᱠᱚ ᱯᱷᱟᱭᱥᱞᱟᱭᱟ, ᱮᱱᱠᱷᱟᱱ ᱚᱱᱟ ᱯᱷᱟᱭᱥᱞᱟ ᱨᱮ ᱟᱹᱰᱤᱜᱟᱱ ᱥᱤᱥᱴᱮᱢ ᱢᱮᱱᱟᱜᱼᱟ, ᱩᱱᱠᱩ ᱚᱱᱟ ᱠᱚ ᱩᱭᱦᱟᱹᱨᱟ᱾ ᱛᱚ ᱱᱚᱝᱠᱟᱛᱮ ᱚᱱᱟ ᱯᱩᱨᱟᱹ ᱴᱨᱮᱰᱤᱥᱚᱱᱟᱞ ᱥᱤᱥᱴᱮᱢ ᱠᱟᱱᱟ, ᱛᱚᱵᱮ ᱮᱱᱟᱝ ᱜᱮ ᱞᱚ ᱵᱤᱨ ᱦᱟᱹᱵᱤᱡ ᱟᱵᱚ ᱵᱚᱱ ᱥᱮᱴᱮᱨᱚᱜᱼᱟ᱾ ᱞᱚ ᱵᱤᱨ ᱫᱚᱨᱵᱟᱨ ᱦᱟᱹᱵᱤᱡ ᱡᱟᱦᱟᱱᱟᱜ ᱜᱮ ᱠᱮᱥ ᱥᱮᱴᱮᱨᱚᱜᱼᱟ᱾ ᱢᱮᱱᱠᱷᱟᱱ ᱱᱤᱛᱚᱜ ᱟᱵᱚ ᱞᱚ ᱵᱤᱨ ᱨᱮᱱᱟᱝ ᱩᱯᱭᱳᱜᱽ ᱱᱮᱭᱟᱣ ᱛᱟᱯᱟᱢ ᱢᱟ ᱵᱟᱝ ᱦᱩᱭᱩᱜ ᱠᱟᱱᱟ, ᱟᱛᱳ ᱴᱚᱞᱟ ᱦᱟᱹᱵᱤᱡ ᱜᱮ ᱪᱟᱵᱟᱜ ᱠᱟᱱᱟ᱾ ᱢᱮᱱᱠᱷᱟᱱ ᱱᱚᱣᱟ ᱨᱮᱱᱟᱝ ᱩᱯᱭᱳᱜᱽ ᱵᱟᱨ ᱦᱤᱥᱟᱹᱵ ᱛᱮᱵᱚᱱ ᱫᱟᱲᱮᱭᱟᱜᱼᱟ, ᱡᱩᱫᱤ ᱱᱤᱛᱚᱜ ᱵᱚᱱ ᱪᱟᱦᱟᱣᱟ᱾ ᱮᱱᱠᱷᱟᱱ ᱱᱟᱭᱟ ᱡᱟᱦᱟᱸ ᱨᱩᱞᱥ ᱮᱱᱰ ᱨᱮᱜᱩᱞᱮᱥᱚᱱ ᱡᱩᱫᱤ ᱟᱵᱚ ᱥᱚᱢᱟᱡᱽ ᱨᱮ ᱯᱷᱚᱞᱳ ᱦᱚᱪᱚ ᱥᱟᱱᱟᱭᱮᱫ ᱵᱚᱱᱟ ᱭᱟ ᱯᱟᱥᱱᱟᱣ ᱥᱟᱱᱟᱭᱮᱫ ᱵᱚᱱᱟ, ᱱᱚᱣᱟ ᱫᱚ ᱞᱚ ᱵᱤᱨ ᱫᱚᱨᱵᱟᱨ ᱠᱷᱚᱱ ᱦᱚᱸᱠᱚ ᱯᱟᱥᱱᱟᱣᱟ᱾ ᱟᱨ ᱱᱚᱣᱟ ᱨᱮᱱᱟᱝ ᱵᱤᱪᱟᱹᱨ ᱟᱠᱷᱲᱟ ᱡᱟᱦᱟᱸ ᱞᱮᱠᱟ ᱵᱚᱱ ᱞᱩᱜᱩ ᱵᱩᱨᱩ, ᱞᱩᱜᱩ ᱵᱩᱨᱩ ᱫᱚ ᱚᱱᱟ ᱦᱚᱸ ᱞᱚ ᱵᱩᱨᱩ ᱫᱚ ᱡᱟᱦᱟᱸ ᱵᱚᱱ ᱢᱮᱛᱟᱜᱟᱜ ᱠᱟᱱᱟ, ᱚᱱᱟ ᱟᱠᱷᱲᱟ ᱦᱚᱸ ᱞᱚ ᱵᱤᱨ ᱨᱮᱱᱟᱝ ᱢᱤᱫᱴᱤᱡ ᱦᱤᱥᱥᱟ ᱠᱟᱱᱟ᱾ ᱟᱹᱰᱤᱜᱟᱱ ᱟᱵᱚ ᱫᱚ ᱜᱚᱴᱟ ᱜᱮ ᱵᱩᱨᱩ ᱢᱮᱱᱟᱜᱼᱟ᱾ ᱟᱨ ᱢᱤᱫ ᱵᱩᱨᱩ ᱠᱷᱚᱱ ᱮᱦᱚᱵᱼᱟ, ᱯᱟᱨᱟᱥᱱᱟᱛᱷ ᱠᱷᱚᱱ ᱮᱦᱚᱵ ᱠᱟᱛᱮ ᱟᱵᱚ ᱫᱚ ᱮᱦᱚᱵ ᱵᱟᱦᱟ ᱡᱟᱦᱟᱸ ᱵᱚᱱ ᱢᱮᱛᱟᱜᱟᱜᱼᱟ, ᱵᱟᱦᱟ ᱯᱷᱟᱹᱜᱩᱱ ᱵᱚᱸᱜᱟ ᱨᱮ ᱡᱟᱦᱟᱸ ᱵᱚᱱ ᱵᱟᱦᱟᱜᱼᱟ, ᱢᱩᱞᱩᱜ 5 ᱢᱟᱦᱟ ᱨᱮ, ᱢᱤᱫ ᱫᱤᱱ ᱢᱩᱞᱩᱜ 5 ᱢᱟᱦᱟ ᱢᱟᱲᱟᱝ ᱦᱤᱞᱳᱜ ᱠᱚ ᱚᱸᱰᱮ ᱫᱚᱠᱚ ᱵᱟᱦᱟᱜᱼᱟ᱾ ᱚᱸᱰᱮ ᱫᱚ ᱢᱟᱲᱟᱝ ᱨᱮ, ᱡᱮᱛᱮ ᱠᱷᱚᱱ ᱢᱟᱲᱟᱝ ᱨᱮ ᱥᱟᱨᱡᱚᱢ ᱵᱟᱦᱟ ᱠᱚ ᱪᱟᱞᱟ, ᱤᱥᱠᱮ ᱵᱟᱫ ᱜᱮ ᱵᱷᱟᱨᱚᱛ ᱫᱤᱥᱚᱢ ᱪᱮ ᱯᱩᱨᱟᱹ ᱥᱤᱧᱚᱛ ᱫᱤᱥᱚᱢ ᱨᱮ ᱡᱟᱦᱟᱸ ᱜᱮ ᱥᱟᱱᱛᱟᱲ ᱢᱮᱱᱟᱜ ᱵᱚᱱᱟ, ᱛᱚᱵᱮ ᱮᱱᱟᱝ ᱜᱮ ᱚᱸᱰᱮ ᱵᱟᱫ ᱜᱮ ᱟᱵᱚ ᱫᱚᱵᱚᱱ ᱵᱟᱦᱟᱜᱼᱟ᱾ ᱚᱸᱰᱮ ᱫᱚ ᱢᱟᱲᱟᱝ ᱨᱮᱜᱮ ᱠᱚ ᱵᱟᱦᱟᱜᱼᱟ, ᱢᱩᱞᱩᱜ 5 ᱢᱟᱦᱟ ᱨᱮᱜᱮ᱾ ᱚᱸᱰᱮ ᱫᱚ ᱚᱱᱟ ᱪᱟᱸᱫᱚ ᱵᱟᱠᱚ ᱢᱮᱱᱟ, ᱟᱵᱚ ᱫᱚ ᱵᱟᱨ ᱯᱨᱚᱠᱟᱨ ᱛᱮ ᱢᱟᱹᱱᱢᱤ ᱠᱚ ᱧᱮᱞᱟ ᱟᱨ ᱢᱤᱫ ᱫᱤᱱ ᱫᱚ ᱰᱟᱹᱝᱨᱤ ᱠᱟᱰᱟ ᱠᱚ ᱧᱮᱞᱟ᱾ ᱚᱸᱰᱮ ᱫᱚ ᱰᱟᱹᱝᱨᱤ ᱠᱟᱰᱟ ᱦᱤᱞᱳᱜ, ᱡᱟᱦᱟᱸ ᱦᱤᱞᱳᱜ ᱠᱚ ᱧᱮᱞᱟ, ᱤᱱᱟᱹ ᱦᱤᱞᱳᱜ ᱵᱚᱱ ᱤᱭᱟᱹᱜᱼᱟ᱾ ᱟᱨ ᱚᱸᱰᱮ ᱠᱷᱚᱱ ᱜᱮ ᱯᱟᱥᱱᱟᱜᱼᱟ᱾ ᱟᱨ ᱚᱸᱰᱮ ᱠᱷᱚᱱ ᱜᱮ ᱚᱱᱟ ᱦᱚᱸ ᱟᱠᱷᱲᱟ ᱠᱟᱱᱟ᱾ ᱚᱱᱠᱟ ᱜᱮ ᱞᱚ ᱵᱤᱨ ᱟᱠᱷᱲᱟ, ᱟᱹᱰᱤ ᱜᱟᱱ ᱟᱠᱷᱲᱟ ᱢᱮᱱᱟᱜᱼᱟ᱾ ᱡᱟᱦᱟᱸ ᱞᱮᱠᱟ ᱟᱞᱮ ᱱᱚᱰᱮ ᱞᱚ ᱵᱤᱨ ᱟᱠᱷᱲᱟ ᱱᱚᱰᱮ ᱠᱚ ᱥᱟᱡᱟᱣᱟ, ᱟᱨᱟᱜ ᱵᱩᱨᱩ ᱨᱮᱦᱚᱸ ᱠᱚ ᱥᱟᱡᱟᱣᱟ ᱞᱚ ᱵᱤᱨ ᱟᱠᱷᱲᱟ, ᱫᱚᱞᱢᱟ ᱵᱩᱨᱩ ᱨᱮᱠᱚ ᱥᱟᱡᱟᱣᱟ, ᱚᱱᱠᱟ ᱜᱮ ᱯᱟᱨᱟᱥᱱᱟᱛᱷ ᱵᱩᱨᱩ ᱨᱮᱠᱚ ᱥᱟᱡᱟᱣᱟ, ᱚᱱᱠᱟ ᱜᱮ ᱟᱡᱚᱫᱤᱭᱟᱹ ᱵᱩᱨᱩ ᱨᱮᱠᱚ ᱥᱟᱡᱟᱣᱟ, ᱚᱱᱠᱟ ᱜᱮ ᱵᱟᱝᱠᱟ ᱵᱩᱨᱩ ᱨᱮᱠᱚ ᱥᱟᱡᱟᱣᱟ, ᱚᱱᱠᱟ ᱜᱮ ᱢᱟᱫᱟᱨ ᱵᱩᱨᱩ ᱨᱮ, ᱯᱟᱣᱨᱟ ᱵᱩᱨᱩ ᱨᱮ, ᱟᱹᱰᱤ ᱜᱟᱱ ᱩᱲᱤᱥᱥᱟ ᱠᱚᱨᱮ ᱫᱚᱢᱮ ᱵᱩᱨᱩ ᱢᱮᱱᱟᱜᱼᱟ᱾ ᱥᱮᱸᱫᱽᱨᱟ ᱠᱚ ᱦᱩᱭᱩᱜᱼᱟ ᱫᱚᱢᱮ, ᱚᱱᱟ ᱨᱮᱱᱟᱜ ᱥᱮᱸᱫᱽᱨᱟ ᱠᱚᱫᱚ ᱚᱱᱟ ᱨᱮᱱᱟᱜ ᱵᱷᱟᱜᱽ ᱠᱟᱱᱟ᱾ ᱟᱫᱚ ᱚᱱᱟ ᱞᱚ ᱵᱤᱨ ᱵᱟᱹᱭᱥᱤ ᱨᱮᱱᱟᱜ ᱵᱷᱟᱜᱽ ᱠᱟᱱᱟ᱾ ᱟᱫᱚ ᱱᱚᱝᱠᱟᱛᱮ ᱢᱤᱫᱴᱤᱡ ᱥᱚᱢᱚᱥᱭᱟ ᱦᱤᱡᱩᱜᱼᱟ, ᱪᱮ ᱵᱟᱠᱷᱟᱱ ᱚᱸᱰᱮ ᱠᱷᱚᱱ ᱱᱟᱣᱟ ᱡᱤᱱᱤᱥ ᱪᱮᱫ ᱠᱚᱠᱚ ᱜᱚᱴᱟᱭᱟᱠᱚ, ᱯᱟᱥᱱᱟᱣᱟᱠᱚ, ᱛᱚ ᱱᱚᱣᱟ ᱫᱚ ᱞᱚ ᱵᱤᱨ ᱠᱷᱚᱱ ᱠᱚ ᱯᱟᱥᱱᱟᱣᱟ, ᱪᱮᱫᱟᱜ ᱠᱤ ᱚᱱᱟ ᱫᱚ ᱢᱩᱪᱟᱹᱫ ᱠᱟᱱᱟ᱾ ᱟᱨ ᱚᱸᱰᱮ ᱠᱷᱚᱱ ᱜᱮ ᱫᱚᱦᱲᱟ ᱨᱩᱣᱟᱹᱲᱟ, ᱥᱮᱱᱚᱜᱼᱟ, ᱟᱨ ᱚᱸᱰᱮ ᱠᱷᱚᱱ ᱜᱮ ᱟᱨᱦᱚᱸ ᱯᱷᱨᱮᱥ ᱠᱟᱛᱮ ᱫᱚᱦᱲᱟ ᱨᱩᱣᱟᱹᱲᱚᱜᱼᱟ, ᱟᱨ ᱚᱸᱰᱮ ᱠᱷᱚᱱ ᱡᱮᱛᱮᱱᱟᱜ ᱱᱟᱭᱚᱜᱼᱟ, ᱱᱟᱯᱟᱭᱚᱜᱼᱟ, ᱟᱨ ᱫᱷᱟᱹᱨᱛᱤ ᱨᱮ ᱢᱟᱱᱣᱟ ᱠᱚ ᱱᱟᱯᱟᱭ ᱞᱟᱹᱜᱤᱫ ᱛᱮ ᱱᱚᱣᱟ ᱠᱚᱫᱚ ᱠᱟᱹᱢᱤ ᱦᱩᱭᱩᱜᱼᱟ, ᱢᱟᱱᱣᱟ ᱠᱚ ᱵᱟᱹᱲᱤᱡ ᱞᱟᱹᱜᱤᱫ ᱫᱚ ᱵᱟᱝ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱜᱷᱟᱹᱲᱤᱡ ᱞᱤᱧ ᱨᱚᱲ ᱠᱮᱜᱼᱟ, ᱟᱫᱚ ᱤᱠᱟᱹ ᱞᱤᱧ ᱠᱷᱚᱡᱚᱜᱼᱟ ᱚᱱᱟ ᱞᱟᱹᱜᱤᱫ, ᱢᱮᱱ ᱵᱮᱥ ᱢᱮᱱ ᱵᱟᱹᱲᱤᱡ᱾ ᱟᱫᱚ ᱜᱚᱢᱠᱮ, ᱢᱟ ᱟᱹᱵᱤᱱ ᱴᱷᱮᱱ ᱜᱮᱞᱤᱧ ᱪᱟᱞ ᱨᱩᱣᱟᱹᱲ ᱠᱟᱜ ᱠᱟᱱᱟ᱾ ᱟᱹᱰᱤ ᱟᱭᱢᱟ ᱥᱟᱨᱦᱟᱣ᱾ ᱟᱹᱰᱤ ᱵᱟᱲᱟᱭ ᱡᱚᱝ ᱞᱮᱠᱟᱱ ᱠᱟᱛᱷᱟ ᱠᱚᱵᱤᱱ ᱞᱟᱹᱭ ᱟᱵᱚᱱ ᱠᱟᱱᱟ᱾ ᱟᱨ ᱫᱤᱥᱚᱢ ᱦᱚᱲ ᱠᱚ ᱧᱮᱞᱮᱫ ᱵᱚᱱ ᱜᱮᱭᱟ ᱯᱟᱞᱮᱫ, ᱱᱚᱣᱟ ᱡᱟᱦᱟᱸ ᱡᱩᱢ ᱣᱮᱵᱤᱱᱟᱨ ᱢᱟᱫᱽᱫᱷᱚᱢ ᱛᱮ ᱟᱵᱚ ᱵᱚᱱ ᱫᱩᱯᱲᱩᱵ ᱵᱚᱱ ᱫᱚᱦᱚ ᱟᱠᱟᱫᱼᱟ᱾ ᱟᱨ ᱱᱚᱣᱟ ᱚᱱᱞᱟᱭᱤᱱ ᱫᱩᱯᱲᱩᱵ ᱠᱟᱱᱟ᱾ ᱟᱨ ᱱᱚᱣᱟ ᱪᱮᱱᱮᱞ ᱨᱮ ᱟᱹᱞᱤᱧ ᱱᱤᱛᱚᱜ ᱡᱟᱹᱥᱛᱤ ᱥᱚᱢᱚᱭ ᱚᱠᱛᱚ ᱵᱟᱝ ᱦᱟᱛᱟᱣ ᱠᱟᱛᱮ, ᱚᱱᱟ ᱰᱚᱠᱩᱢᱮᱱᱴᱮᱥᱚᱱ ᱠᱚ ᱛᱚ ᱛᱟᱹᱵᱤᱱ ᱞᱤᱧ ᱧᱮᱞ ᱠᱮᱜᱼᱟ, ᱡᱟᱦᱟᱸ ᱡᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱵᱮᱱᱟᱣ ᱟᱠᱟᱱᱟ᱾ ᱟᱫᱚ ᱚᱱᱟ ᱨᱮᱞᱤᱧ ᱧᱮᱞ ᱠᱮᱜᱼᱟ, ᱢᱟᱱᱮ ᱫᱮᱵᱽᱱᱟᱜᱚᱨᱤ ᱟᱨ ᱨᱳᱢᱟᱱ ᱛᱮ ᱵᱚᱱ ᱵᱮᱱᱟᱣ ᱟᱠᱟᱜᱼᱟ, ᱟᱹᱰᱤ ᱥᱟᱨᱦᱟᱣ ᱜᱮ᱾ ᱟᱫᱚᱞᱤᱧ ᱢᱮᱱᱟ, ᱟᱵᱚᱣᱟᱜ ᱚᱞᱪᱤᱠᱤ ᱛᱮᱦᱚᱸ ᱡᱩᱫᱤ ᱵᱚᱱ ᱚᱱᱟ ᱠᱚᱵᱚᱱ ᱵᱮᱱᱟᱣᱟ, ᱮᱱᱠᱷᱟᱱ ᱫᱚ ᱵᱟᱹᱭ ᱵᱟᱹᱭ ᱛᱮ ᱡᱟᱦᱟᱸ ᱞᱮᱠᱟ ᱚᱞᱪᱤᱠᱤ ᱨᱮᱱᱟᱜ ᱱᱤᱛᱚᱜ ᱠᱨᱮᱡᱽ ᱪᱟᱞᱟᱜ ᱠᱟᱱᱟ, ᱚᱞᱪᱤᱠᱤ ᱨᱮᱱᱟᱜ ᱵᱤᱨᱳᱫᱷ ᱦᱚᱸ ᱪᱟᱞᱟᱜ ᱠᱟᱱ ᱛᱟᱵᱚᱱᱟ, ᱮᱱᱠᱷᱟᱱ ᱟᱹᱞᱤᱧ ᱞᱤᱧ ᱢᱮᱱᱟ, ᱱᱚᱣᱟ ᱥᱤᱥᱴᱮᱢ ᱠᱚ ᱡᱩᱫᱤ ᱟᱵᱚ ᱚᱞᱪᱤᱠᱤ ᱛᱮᱦᱚᱸ ᱵᱚᱱ ᱵᱮᱱᱟᱣ ᱠᱷᱟᱱ ᱫᱚ, ᱚᱱᱟᱨᱮ ᱟᱨᱚ ᱢᱤᱫᱴᱤᱡ ᱟᱵᱚ ᱱᱟᱣᱟ ᱮᱱᱟᱨᱡᱤ, ᱱᱟᱣᱟ ᱫᱟᱲᱮ ᱵᱚᱱ ᱧᱟᱢᱟ᱾ ᱟᱫᱚ ᱱᱚᱣᱟ ᱫᱚ ᱟᱹᱞᱤᱧᱟᱜ ᱱᱮᱦᱚᱨ ᱠᱟᱱᱟ ᱱᱚᱣᱟ ᱫᱚ, ᱟᱨ ᱚᱱᱟ ᱟᱹᱵᱤᱱ ᱯᱟᱨᱥᱚᱱᱟᱞᱤ ᱟᱹᱵᱤᱱ ᱴᱷᱮᱱ ᱞᱤᱧ ᱱᱮᱦᱚᱨ ᱞᱤᱧ ᱫᱚᱦᱚᱭᱮᱫᱼᱟ᱾ ᱦᱳᱭ, ᱟᱨ ᱥᱟᱨᱦᱟᱣ ᱜᱮ, ᱚᱱᱟ ᱚᱠᱛᱚ ᱠᱚ ᱤᱢᱯᱞᱤᱢᱮᱱᱴᱚᱜᱼᱟ᱾ ᱦᱳᱭ, ᱟᱨ ᱚᱠᱛᱚ ᱠᱚ ᱛᱟᱵᱚᱱ ᱯᱟᱞᱮ ᱱᱟ ᱵᱟᱹᱭ ᱵᱟᱹᱭ ᱛᱮ ᱠᱷᱟᱴᱚ ᱡᱟᱨᱣᱟ ᱜᱮᱭᱟ᱾ ᱟᱫᱚ ᱞᱤᱧ ᱫᱚᱦᱲᱟ ᱛᱮ ᱟᱹᱞᱤᱧ ᱥᱟᱨᱦᱟᱣ ᱞᱤᱧ ᱪᱟᱞ ᱟᱹᱵᱤᱱᱟ ᱟᱹᱵᱤᱱ ᱜᱚᱢᱠᱮ, ᱪᱮᱫᱟᱜ ᱥᱮ ᱟᱹᱵᱤᱱᱟᱜ ᱟᱹᱰᱤ ᱜᱚᱱᱱᱚᱢᱟᱱᱱᱚ ᱚᱠᱛᱚ ᱧᱟᱢ ᱠᱟᱛᱮ ᱛᱮᱦᱮᱧ ᱟᱵᱚ ᱠᱚ ᱛᱟᱞᱟ ᱨᱮᱵᱤᱱ ᱦᱮᱡ ᱥᱮᱴᱮᱨᱮᱱᱟ ᱟᱨ ᱟᱞᱮ ᱠᱚ ᱥᱟᱶᱛᱮ ᱵᱟᱨ ᱠᱟᱛᱷᱟ ᱟᱨ ᱟᱹᱰᱤ ᱱᱟᱯᱟᱭ ᱱᱟᱯᱟᱭ ᱠᱟᱛᱷᱟ ᱠᱚᱵᱤᱱ ᱨᱚᱲ ᱟᱸᱡᱚᱢᱟᱫ ᱵᱚᱱᱟ᱾ ᱫᱤᱥᱚᱢ ᱦᱚᱲ ᱠᱚᱦᱚᱸ ᱯᱟᱞᱮ ᱱᱟᱦᱟᱜ ᱠᱚ ᱧᱮᱞ ᱠᱮᱫ ᱛᱮᱠᱚ ᱥᱟᱨᱦᱟᱣ ᱵᱤᱱᱟ ᱱᱟᱦᱟᱜ᱾ ᱱᱚᱣᱟ ᱫᱚᱵᱚᱱ ᱵᱟᱰᱟᱭ ᱧᱟᱢᱟ, ᱟᱹᱵᱤᱱ ᱴᱷᱮᱱ ᱦᱚᱸ ᱥᱮᱴᱮᱨᱚᱜᱼᱟ᱾ ᱟᱨ ᱥᱟᱶᱛᱮ ᱡᱟᱦᱟᱸ ᱛᱤᱱᱟᱹᱜ ᱜᱮ ᱛᱮᱦᱮᱧ ᱱᱚᱣᱟ ᱜᱟᱞᱚᱪ ᱟᱠᱷᱲᱟ ᱨᱮ, ᱠᱷᱮᱨᱣᱟᱞ ᱜᱟᱞᱚᱪ ᱟᱠᱷᱲᱟ ᱨᱮ ᱡᱟᱦᱟᱸ ᱛᱤᱱᱟᱹᱜ ᱜᱮᱵᱚᱱ ᱥᱮᱞᱮᱫ ᱞᱮᱱᱟ ᱜᱚᱢᱠᱮ ᱠᱚ, ᱦᱟᱱᱟ ᱦᱟᱱᱟ ᱟᱞᱟᱫᱟ ᱟᱞᱟᱫᱟ ᱡᱟᱭᱜᱟ ᱠᱚᱨᱮ ᱠᱷᱚᱱ ᱵᱚᱱ ᱥᱮᱞᱮᱫ ᱞᱮᱱᱟ᱾ ᱡᱟᱦᱟᱸ ᱞᱮᱠᱟ ᱢᱚᱱᱢᱳᱦᱚᱱ ᱜᱚᱢᱠᱮ ᱛᱤᱠᱤᱱ ᱠᱮᱣᱡᱷᱚᱨ ᱫᱤᱥᱚᱢ ᱠᱷᱚᱱ, ᱟᱨᱚ ᱱᱤᱛᱚᱜ ᱜᱮ ᱢᱩᱪᱟᱹᱫ ᱢᱩᱪᱟᱹᱫ ᱨᱮ ᱪᱷᱟᱭᱟ ᱢᱟᱱᱰᱤ ᱫᱟᱹᱭ ᱛᱤᱠᱤᱱ ᱠᱤᱱ ᱥᱮᱞᱮᱫ ᱟᱠᱟᱱᱟ ᱠᱳᱞᱠᱟᱛᱟ ᱠᱷᱚᱱ᱾ ᱟᱫᱚ ᱛᱟᱭᱚᱢ ᱛᱟᱭᱚᱢ ᱛᱮᱠᱤᱱ ᱥᱮᱞᱮᱫ ᱮᱱᱛᱮ, ᱟᱫᱚ ᱠᱤᱱ ᱟᱸᱡᱚᱢᱮᱫ ᱠᱷᱟᱱ, ᱡᱩᱫᱤ ᱟᱠᱚ ᱟᱵᱚ ᱠᱚ ᱛᱟᱞᱟᱨᱮ ᱠᱤᱱ ᱨᱚᱲ ᱥᱟᱰᱮ ᱟᱵᱚᱱᱟ, ᱤᱱᱟᱹᱠᱷᱟᱱ ᱫᱚᱵᱚᱱ ᱜᱟᱯᱟᱞᱢᱟᱨᱟᱣ ᱧᱚᱜᱚᱜᱼᱟ ᱦᱩᱱᱟᱹᱝ᱾ ᱦᱮᱞᱳ᱾ ᱦᱚᱸ ᱫᱟᱹᱭ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱦᱳᱭ, ᱟᱹᱰᱤ ᱱᱟᱯᱟᱭ ᱜᱮ, ᱟᱨ ᱵᱟᱝ ᱵᱟᱲᱟᱭᱟᱜ ᱠᱚ ᱵᱟᱲᱟᱭᱮᱱᱟ᱾ ᱟᱨ ᱦᱳᱭ᱾ ᱱᱚᱣᱟ ᱜᱮ ᱟᱹᱰᱤ ᱵᱮᱥ, ᱢᱟᱱᱮ, ᱟᱹᱰᱤ ᱱᱟᱯᱟᱭ ᱠᱤᱱ ᱞᱟᱹᱭ ᱠᱮᱜᱼᱟ, ᱡᱟᱦᱟᱸ ᱵᱟᱝ ᱵᱟᱲᱟᱭᱟᱜ ᱵᱟᱰᱟᱭᱮᱱᱟ᱾ ᱟᱨ ᱠᱟᱹᱡ ᱞᱟᱦᱟᱨᱮ ᱥᱮᱴᱮᱨ ᱦᱩᱭ ᱞᱮᱱᱠᱷᱟᱱ ᱟᱨᱚ ᱛᱟᱦᱮᱸ ᱠᱟᱱᱟ ᱡᱚᱴᱟᱣ ᱜᱟᱛᱮ, ᱛᱚ ᱥᱮᱴᱮᱨ ᱞᱮᱱᱟᱭ ᱥᱮ ᱵᱟᱭ ᱥᱮᱴᱮᱨ ᱫᱟᱲᱮ ᱟᱠᱟᱫᱟ ᱯᱟᱞᱮᱱ, ᱵᱤ.ᱮᱢ ᱵᱟᱥᱚᱱᱛᱤ ᱢᱟᱱᱰᱤ, ᱴᱩᱰᱩ, ᱥᱚᱨᱤ᱾ ᱦᱳᱭ, ᱦᱳᱭ, ᱚᱱᱟ ᱱᱟᱜ᱾ ᱥᱩᱥᱤᱞ ᱜᱚᱢᱠᱮ, ᱟᱥᱟᱭᱟᱞᱤᱧ ᱡᱩᱫᱤ ᱡᱟᱦᱟᱱᱟᱜ ᱠᱩᱠᱞᱤ ᱠᱚ ᱛᱤᱨᱞᱟᱹ ᱯᱟᱦᱴᱟ ᱥᱮᱫ ᱠᱷᱚᱱ ᱡᱩᱫᱤ ᱢᱮᱱᱟᱜᱼᱟ, ᱮᱱᱠᱷᱟᱱ ᱫᱚ ᱯᱟᱞᱮᱫ ᱥᱚᱢᱚᱭ ᱢᱮᱱᱟᱜ ᱜᱮᱭᱟ, ᱤᱱᱟᱹᱜ ᱫᱚ ᱯᱟᱞᱮᱫ ᱟᱵᱚ ᱴᱷᱮᱱ᱾ ᱮᱱᱠᱷᱟᱱ ᱚᱱᱟ ᱵᱚᱱ ᱟᱥᱟᱭᱟ, ᱢᱟᱱᱮ ᱢᱤᱫ ᱵᱟᱨ ᱠᱟᱛᱷᱟ ᱵᱚᱱ ᱠᱩᱠᱞᱤ ᱵᱚᱱ ᱟᱡ ᱴᱷᱮᱱ ᱠᱷᱚᱱ ᱵᱚᱱ ᱟᱥᱚᱜᱼᱟ᱾ ᱦᱳᱭ, ᱛᱮᱦᱮᱧ ᱢᱟ ᱴᱚᱯᱤᱠ ᱛᱟᱦᱮᱸ ᱠᱟᱱᱟ ᱥᱮᱸᱫᱽᱨᱟ ᱵᱟᱨᱮᱛᱮ ᱥᱮ? ᱦᱮᱸ ᱥᱮ? ᱦᱳᱭ, ᱥᱮᱸᱫᱽᱨᱟ ᱵᱟᱨᱮᱛᱮ᱾ ᱦᱳᱭ, ᱥᱮᱸᱫᱽᱨᱟ᱾ ᱥᱮᱸᱫᱽᱨᱟ ᱵᱟᱨᱮᱛᱮ᱾ ᱦᱳᱭ, ᱦᱳᱭ᱾ ᱟᱫᱚ ᱱᱚᱜᱼᱚᱭ ᱡᱮ ᱡᱚᱠᱷᱚᱱ ᱥᱮᱸᱫᱽᱨᱟ ᱠᱚ ᱪᱟᱞᱟᱜᱼᱟ, ᱥᱮᱸᱫᱽᱨᱟ ᱡᱚᱠᱷᱚᱱ ᱠᱚ ᱩᱰᱩᱠᱚᱜᱼᱟ ᱥᱮ, ᱥᱮᱸᱫᱽᱨᱟ ᱩᱰᱩᱠ ᱮᱱᱟᱭ, ᱛᱚ ᱟᱸᱡᱚᱢ ᱠᱟᱜᱼᱟ ᱞᱤᱧ ᱡᱮ ᱡᱟᱦᱟᱸᱭ ᱥᱮᱸᱫᱽᱨᱟᱭ ᱥᱮᱱᱚᱜ ᱠᱟᱱᱟ, ᱩᱱᱤ ᱡᱟᱦᱟᱸᱭ ᱮᱨᱟ, ᱩᱱᱤᱭᱟᱜ ᱯᱟᱹᱦᱤᱞ, ᱱᱤᱛᱚᱜ ᱠᱚ ᱠᱚᱨᱟᱣ ᱮᱫᱟ ᱥᱮ ᱵᱟᱝ, ᱛᱚᱵᱮ ᱟᱸᱡᱚᱢ ᱠᱟᱜᱼᱟ ᱡᱮ ᱥᱟᱠᱚᱢ ᱫᱚᱭ ᱛᱩᱫ ᱛᱟᱨᱟᱭ ᱛᱟᱭᱟ ᱱᱟᱦᱟᱜ ᱥᱮᱸᱫᱽᱨᱟ ᱥᱮᱱᱚᱜ ᱥᱚᱢᱚᱭ, ᱤᱫᱤ ᱛᱟᱨᱟᱭᱟᱭ ᱱᱟᱦᱟᱜ᱾ ᱛᱚ ᱟᱫᱚ ᱚᱱᱟ ᱥᱟᱠᱚᱢ ᱫᱚ ᱨᱩᱣᱟᱹᱲ ᱠᱟᱛᱮ, ᱛᱚ ᱥᱮᱸᱫᱽᱨᱟ ᱠᱚ ᱨᱩᱣᱟᱹᱲ ᱠᱟᱛᱮ ᱡᱟᱸᱜᱟ ᱫᱟᱜᱮᱭᱟᱠᱚ, ᱡᱟᱸᱜᱟ ᱫᱟᱜᱮᱭᱟᱠᱚ᱾ ᱱᱤᱭᱚᱢ ᱢᱟ ᱚᱱᱟ ᱠᱟᱱᱟ ᱥᱮ, ᱥᱮᱸᱫᱽᱨᱟ ᱠᱚ ᱨᱩᱣᱟᱹᱲ ᱠᱟᱛᱮ ᱡᱟᱸᱜᱟ ᱫᱟᱜᱮᱭᱟ᱾ ᱡᱟᱸᱜᱟ ᱫᱟᱜ ᱠᱟᱛᱮ ᱚᱱᱟ ᱥᱟᱠᱚᱢ ᱫᱚ ᱛᱤᱨᱮ ᱦᱚᱨᱚᱜ ᱨᱩᱣᱟᱹᱲᱟᱭ? ᱟᱨ ᱚᱱᱟ ᱥᱟᱠᱚᱢ ᱫᱚ ᱩᱱ ᱨᱮᱜᱮ, ᱦᱮᱸ, ᱩᱱ ᱡᱚᱠᱷᱚᱱ ᱜᱮ, ᱡᱚᱠᱷᱚᱱ ᱩᱱᱤ ᱡᱮ ᱱᱟᱦᱟᱜ ᱮ ᱟᱹᱨᱩᱵ ᱮᱭᱟ, ᱟᱨ ᱟᱹᱨᱩᱵ ᱠᱟᱛᱮ ᱚᱱᱮ ᱡᱚᱦᱟᱨᱟᱭᱟᱭ, ᱟᱫᱚ ᱩᱱᱤ ᱡᱚᱦᱟᱨ ᱡᱚᱠᱷᱚᱱ ᱜᱮ, ᱩᱱ ᱡᱚᱠᱷᱚᱱ ᱜᱮ ᱚᱱᱟ ᱥᱟᱠᱚᱢ ᱫᱚ ᱟᱨᱦᱚᱸᱭ ᱦᱚᱨᱚᱜ ᱨᱩᱣᱟᱹᱲᱮᱭᱟ, ᱩᱱ ᱡᱚᱠᱷᱚᱱ ᱜᱮ᱾ ᱦᱳᱭ, ᱦᱳᱭ᱾ ᱟᱨ, ᱦᱳᱭ᱾ ᱟᱨ ᱢᱟᱱᱮ, ᱪᱮᱫ ᱞᱤᱧ ᱞᱟᱹᱭᱟ? ᱡᱟᱦᱟᱸ ᱨᱮᱠᱚ ᱡᱟᱨᱣᱟᱜᱼᱟ, ᱢᱟᱱᱮ ᱡᱟᱦᱟᱸ ᱨᱮ ᱜᱟᱞᱚᱪ ᱦᱩᱭᱩᱜᱼᱟ, ᱢᱟᱱᱮ ᱥᱮᱸᱫᱽᱨᱟ ᱠᱚ ᱥᱮᱱ ᱮᱱᱟ, ᱩᱰᱩᱠ ᱦᱟᱸᱰᱮ ᱵᱤᱨ ᱠᱚ, ᱢᱟᱱᱮ ᱥᱮᱸᱫᱽᱨᱟ ᱨᱩᱣᱟᱹᱲ ᱠᱟᱛᱮ ᱡᱟᱦᱟᱸ ᱨᱮ ᱜᱤᱯᱤᱛᱤᱡ ᱴᱟᱺᱰᱤ ᱦᱩᱭᱩᱜᱼᱟ, ᱦᱮᱸ ᱥᱮ? ᱚᱸᱰᱮ ᱫᱚ ᱢᱟᱱᱮ ᱡᱟᱦᱟᱸ ᱠᱚ ᱜᱟᱞᱚᱪ ᱟᱠᱚ, ᱡᱟᱦᱟᱸ ᱟᱹᱰᱤ ᱟᱭᱢᱟ ᱞᱮᱠᱟᱱᱟᱜ, ᱢᱟᱱᱮ ᱡᱮᱛᱮ ᱞᱮᱠᱟᱱᱟᱜ ᱜᱟᱞᱚᱪ ᱦᱩᱭᱩᱜᱼᱟ ᱪᱮ ᱚᱸᱰᱮ ᱢᱟ? ᱢᱟᱱᱮ ᱦᱮᱸ, ᱚᱸᱰᱮ ᱫᱚ ᱡᱮᱛᱮ ᱞᱮᱠᱟᱱᱟᱜ ᱜᱟᱞᱚᱪ ᱦᱩᱭᱩᱜᱼᱟ᱾ ᱟᱨ ᱚᱸᱰᱮ ᱯᱟᱨᱴᱤᱠᱩᱞᱟᱨ ᱢᱤᱫᱴᱤᱡ, ᱚᱱᱟ ᱵᱟᱠᱚ ᱢᱮᱱᱟ, ᱡᱟᱦᱟᱱᱟᱜ ᱜᱮ ᱟᱫᱷᱭᱟᱪᱮᱛᱟ ᱵᱚᱱ ᱢᱮᱱᱟ ᱥᱮ, ᱟᱹᱰᱤ ᱡᱟᱭᱜᱟ ᱨᱮ ᱫᱩᱲᱩᱵ ᱞᱮᱱᱠᱷᱟᱱ ᱟᱫᱷᱭᱟᱪᱮᱛᱟ ᱭᱟᱠᱚ ᱢᱮᱱᱟ ᱠᱚ ᱥᱮ, ᱢᱮᱱᱠᱷᱟᱱ ᱞᱚ ᱵᱤᱨ ᱟᱠᱷᱲᱟ ᱨᱮᱜᱮ, ᱚᱱᱟ ᱡᱟᱦᱟᱱᱟᱜ ᱜᱤᱯᱤᱛᱤᱡ ᱴᱟᱺᱰᱤ ᱜᱮ, ᱚᱸᱰᱮ ᱜᱮ ᱱᱟᱦᱟᱜ ᱞᱚ ᱵᱤᱨ ᱟᱠᱷᱲᱟ ᱫᱚᱠᱚ ᱥᱟᱡᱟᱣᱟ᱾ ᱟᱫᱚ ᱚᱸᱰᱮᱱᱤᱡ ᱡᱟᱦᱟᱸ ᱫᱤᱦᱨᱤ, ᱡᱟᱦᱟᱸᱭ ᱫᱤᱦᱨᱤ ᱛᱟᱦᱮᱱᱟᱭ, ᱡᱟᱦᱟᱸᱭ ᱚᱱᱟ ᱵᱩᱨᱩ ᱵᱚᱸᱜᱟᱭ ᱥᱮᱵᱟ ᱠᱚᱣᱟ᱾ ᱩᱱᱤ ᱫᱚ ᱪᱤᱞᱤ ᱠᱚ ᱢᱮᱛᱟᱭᱟ? ᱟᱪᱪᱷᱟ, ᱫᱤᱦᱨᱤ, ᱫᱤᱦᱨᱤ᱾ ᱟᱪᱪᱷᱟ, ᱦᱟᱯᱮ ᱠᱮᱪᱮᱫ ᱠᱮᱫᱟᱹᱧ᱾ ᱫᱤᱦᱨᱤ ᱠᱚ ᱢᱮᱛᱟᱭᱟ ᱩᱱᱤ ᱫᱚ, ᱦᱮᱸ᱾ ᱡᱟᱦᱟᱸᱭᱮ ᱵᱤᱪᱟᱹᱨᱟ, ᱡᱟᱦᱟᱸᱭᱮ ᱵᱤᱪᱟᱹᱨᱟ ᱚᱱᱟ ᱞᱚ ᱵᱤᱨ ᱨᱮ, ᱩᱱᱤ ᱫᱚ ᱫᱤᱦᱨᱤ ᱠᱚ ᱢᱮᱛᱟᱭᱟ᱾ ᱦᱮᱸ᱾ ᱫᱤᱦᱨᱤ ᱠᱚ ᱢᱮᱛᱟᱭᱟ, ᱪᱤᱞᱤ ᱯᱟᱨᱜᱟᱱᱟ ᱠᱚ ᱢᱮᱛᱟᱭᱟ? ᱞᱚ ᱢᱚᱦᱚᱞ, ᱞᱚ ᱵᱤᱨ ᱯᱟᱨᱜᱟᱱᱟ᱾ ᱞᱚ ᱵᱤᱨ ᱯᱟᱨᱜᱟᱱᱟ, ᱦᱮᱸ ᱪᱮ? ᱞᱚ ᱵᱤᱨ ᱯᱟᱨᱜᱟᱱᱟ ᱠᱚ ᱢᱮᱛᱟᱭᱟ᱾ ᱩᱱᱤ ᱫᱤᱦᱨᱤ ᱜᱮ ᱱᱟᱦᱟᱜ ᱚᱱᱟ ᱫᱚᱭ ᱛᱟᱦᱮᱱᱟ, ᱦᱮᱸ ᱥᱮ? ᱟᱨ ᱩᱱᱤ ᱫᱤᱦᱨᱤ ᱜᱮ, ᱩᱱᱤ ᱫᱚ ᱞᱚ ᱵᱤᱨ ᱯᱟᱨᱜᱟᱱᱟ ᱞᱮᱠᱟᱛᱮ ᱠᱚ ᱥᱟᱡᱟᱣᱮᱭᱟ᱾ ᱟᱨ ᱚᱱᱟ ᱨᱮᱫᱚ ᱞᱟᱲᱠᱟ ᱦᱩᱭᱩᱜ, ᱥᱟᱱᱛᱟᱲ ᱦᱩᱭᱩᱜ, ᱢᱟᱦᱞᱮ, ᱢᱩᱰᱟᱹ, ᱡᱮᱛᱮ ᱦᱚᱲ ᱠᱚ ᱦᱮᱸ ᱥᱟᱹᱨᱤᱭᱟᱜᱼᱟ᱾ ᱟᱨ ᱚᱱᱟ ᱚᱸᱰᱮ ᱫᱚ ᱠᱷᱟᱹᱞᱤ ᱚᱸᱰᱮ ᱵᱟᱠᱚ ᱢᱮᱱᱟ, ᱥᱮᱸᱫᱽᱨᱟ ᱫᱚ ᱠᱷᱟᱹᱞᱤ ᱥᱟᱱᱛᱟᱲ ᱮᱠᱞᱟ ᱦᱟᱜ ᱫᱚ ᱵᱟᱝ ᱠᱟᱱᱟ, ᱛᱚ ᱮᱱᱠᱷᱟᱱ ᱚᱸᱰᱮ ᱫᱚ ᱡᱮᱛᱮ ᱦᱚᱲ ᱠᱚ ᱡᱟᱨᱣᱟᱜᱼᱟ, ᱡᱟᱦᱟᱸ ᱜᱮ ᱟᱹᱫᱤᱢ ᱠᱚ ᱠᱟᱱᱟ ᱠᱚ, ᱡᱟᱦᱮᱨ ᱵᱚᱸᱜᱟᱜ ᱦᱚᱲ ᱠᱟᱱᱟ ᱠᱚ, ᱡᱟᱦᱮᱨ ᱵᱚᱸᱜᱟᱜ ᱨᱮ ᱡᱟᱦᱟᱸᱭᱟᱜ ᱯᱟᱹᱛᱭᱟᱹᱣ ᱢᱮᱱᱟᱜᱼᱟ, ᱩᱱᱠᱩ ᱦᱚᱲ ᱠᱚ ᱡᱟᱨᱣᱟᱜᱼᱟ᱾ ᱟᱨ ᱩᱱᱠᱩ ᱚᱸᱰᱮ ᱚᱱᱟ ᱵᱟᱠᱚ ᱢᱮᱱᱟ ᱥᱚᱨᱵᱚ ᱥᱚᱢᱢᱚᱛᱤ ᱛᱮ, ᱟᱨ ᱚᱸᱰᱮ ᱜᱮ ᱚᱱᱟ ᱵᱤᱪᱟᱹᱨ ᱟᱠᱷᱲᱟ ᱨᱮᱜᱮ ᱡᱮᱛᱮ ᱦᱚᱲ ᱛᱮᱠᱚ ᱦᱮᱸ ᱥᱟᱹᱨᱤᱭᱟ᱾ ᱟᱨ ᱟᱨ ᱚᱸᱰᱮ ᱠᱟᱛᱷᱟ ᱠᱚ ᱜᱟᱞᱢᱟᱨᱟᱣᱟ ᱟᱨ ᱜᱟᱞᱚᱪ ᱟᱠᱚ ᱟᱨ ᱢᱟᱲᱟᱝ ᱥᱮᱫ ᱠᱚ ᱞᱟᱦᱟᱜᱼᱟ᱾ ᱟᱫᱚ ᱟᱵᱚ ᱴᱷᱮᱱ ᱡᱟᱹᱥᱛᱤ ᱥᱚᱢᱚᱭ ᱵᱟᱹᱱᱩᱜ ᱟᱹᱱᱤᱡ, 10 ᱢᱤᱱᱤᱴ ᱢᱮᱱᱟᱜᱼᱟ ᱟᱵᱚ ᱴᱷᱮᱱ, ᱟᱨ 10 ᱢᱤᱱᱤᱴ ᱦᱟᱹᱵᱤᱡ ᱵᱚᱱ ᱜᱟᱞᱢᱟᱨᱟᱣ ᱫᱟᱲᱮᱭᱟᱜᱼᱟ᱾ ᱟᱨ ᱠᱩᱲᱤ ᱫᱚ ᱪᱮᱫᱟᱜ ᱵᱟᱠᱚ ᱥᱮᱱᱚᱜᱼᱟ, ᱥᱮᱸᱫᱽᱨᱟ ᱜᱚᱢᱠᱮ? ᱠᱩᱲᱤ ᱫᱚᱠᱚ ᱠᱟᱨᱠᱟᱭᱟ᱾ ᱪᱮᱫᱟᱜ ᱥᱮᱸᱫᱽᱨᱟ ᱵᱟᱠᱚ ᱤᱫᱤ ᱠᱚᱣᱟ? ᱟᱹᱰᱤ ᱟᱹᱰᱤ ᱥᱟᱨᱦᱟᱣ᱾ ᱟᱫᱚ ᱮᱱᱟᱝ ᱨᱮ ᱜᱟᱞᱢᱟᱨᱟᱣ ᱦᱩᱭᱱᱟ, ᱚᱱᱟᱜᱮ ᱠᱩᱲᱤ ᱫᱚᱠᱚ ᱠᱟᱨᱠᱟᱭᱟ, ᱠᱩᱲᱤ ᱫᱚ ᱵᱟᱠᱚ ᱥᱮᱸᱫᱽᱨᱟᱭᱟ᱾ ᱡᱟᱦᱟᱸ ᱦᱤᱞᱳᱜ ᱠᱚᱲᱟ ᱠᱚ ᱪᱟᱞᱟᱜᱼᱟ, ᱤᱱᱟᱹ ᱦᱤᱞᱳᱜ ᱠᱩᱲᱤ ᱫᱚ ᱵᱩᱨᱩ ᱫᱚ ᱵᱟᱠᱚ ᱨᱟᱠᱟᱵᱟ, ᱩᱱᱠᱩ ᱫᱚ ᱚᱲᱟᱜ ᱨᱮᱜᱮ ᱠᱚ ᱛᱟᱦᱮᱱᱟ᱾ ᱟᱨ ᱡᱚᱠᱷᱚᱱ ᱠᱚᱲᱟ ᱠᱚ ᱨᱩᱣᱟᱹᱲ ᱦᱤᱡᱩᱜᱼᱟ, ᱛᱚᱠᱷᱚᱱ ᱠᱩᱲᱤ ᱫᱚᱠᱚ ᱠᱟᱨᱠᱟᱭᱟ, ᱡᱟᱦᱟᱸ ᱵᱚᱱ ᱢᱮᱛᱟᱜᱼᱟ ᱥᱟᱠᱟᱢ ᱦᱮᱡ, ᱫᱟᱨᱮ, ᱢᱟᱱᱮ ᱡᱚ ᱠᱚ ᱮᱢᱟᱱ ᱠᱚ, ᱱᱚᱣᱟ ᱠᱚᱫᱚ ᱠᱚ ᱠᱟᱨᱠᱟᱭᱟ᱾ ᱠᱩᱲᱤ ᱫᱚᱠᱚ ᱢᱮᱛᱟᱜᱼᱟ ᱥᱮᱸᱫᱽᱨᱟ ᱠᱟᱨᱠᱟ, ᱡᱟᱦᱟᱸ ᱦᱮᱸ, ᱜᱩᱰ᱾ ᱥᱮᱸᱫᱽᱨᱟ ᱠᱟᱨᱠᱟ᱾ ᱮᱱᱠᱷᱟᱱ ᱠᱩᱲᱤ ᱫᱚᱠᱚ ᱠᱟᱨᱠᱟᱭᱟ ᱟᱨ ᱠᱚᱲᱟ ᱫᱚᱠᱚ ᱥᱮᱸᱫᱽᱨᱟᱭᱟ᱾ ᱱᱤᱛᱚᱜ ᱦᱟᱹᱵᱤᱡ ᱟᱹᱰᱤ ᱦᱚᱲ ᱵᱟᱠᱚ ᱵᱟᱰᱟᱭᱟ ᱠᱤ ᱠᱩᱲᱤ ᱫᱚ ᱪᱮᱫ ᱠᱚ ᱪᱤᱠᱟᱹᱭᱟ, ᱦᱮᱸ ᱥᱮ? ᱮᱱᱠᱷᱟᱱ ᱢᱮᱱᱟ ᱠᱚ, "ᱠᱩᱲᱤ ᱫᱚ ᱥᱮᱸᱫᱽᱨᱟ ᱵᱟᱯᱮ ᱤᱫᱤᱭᱮᱫ ᱠᱚᱣᱟ, ᱥᱮᱸᱫᱽᱨᱟ", ᱟᱵᱚ ᱥᱟᱱᱛᱟᱲ ᱟᱹᱰᱤ ᱦᱚᱲ ᱠᱚ ᱢᱮᱱᱟ ᱠᱚ, ᱱᱚᱝᱠᱟ ᱜᱮ ᱢᱮᱱᱟᱜ ᱠᱚᱣᱟ ᱠᱤ ᱟᱢ ᱴᱨᱮᱰᱤᱥᱚᱱᱟᱞ, ᱪᱮᱫ ᱞᱮᱠᱟᱱ ᱴᱨᱮᱰᱤᱥᱚᱱᱟᱞ ᱭᱟ, ᱠᱩᱲᱤ ᱫᱚ ᱵᱟᱢ ᱢᱮᱥᱟᱭᱮᱫ ᱠᱚᱣᱟ᱾ ᱮᱱᱠᱷᱟᱱ ᱱᱚᱝᱠᱟ ᱪᱤᱠᱟᱹᱜᱼᱟ ᱥᱮ, ᱠᱩᱲᱤ ᱞᱟᱹᱜᱤᱫ ᱡᱮᱛᱮ ᱦᱚᱲ ᱟᱵᱚ ᱫᱚ ᱵᱷᱟᱜᱽ ᱠᱚ ᱦᱟᱹᱴᱤᱧ ᱟᱠᱟᱜᱼᱟ᱾ ᱡᱮᱛᱮ ᱥᱮᱫᱟᱭ ᱨᱮ ᱩᱱᱟᱹᱜ ᱪᱮᱦᱨᱟ ᱟᱵᱚᱣᱟᱜ ᱥᱚᱢᱟᱡᱽ, ᱚᱱᱟ ᱴᱨᱮᱰᱤᱥᱚᱱᱟᱞ ᱥᱤᱥᱴᱮᱢ ᱠᱟᱱᱟ ᱠᱤ ᱡᱮᱛᱮ ᱦᱚᱲ ᱚᱱᱟ ᱢᱟᱱᱮ ᱵᱷᱟᱜᱽ ᱠᱚ ᱦᱟᱹᱴᱤᱧ ᱟᱠᱟᱫ ᱠᱚᱣᱟ ᱠᱤ ᱱᱚᱣᱟ ᱫᱚ ᱱᱚᱣᱟ ᱠᱟᱹᱢᱤ ᱢᱮ, ᱱᱚᱣᱟ ᱫᱚ ᱱᱚᱣᱟ ᱠᱟᱹᱢᱤ ᱢᱮ, ᱟᱹᱰᱤ ᱪᱮᱦᱨᱟ ᱠᱚ ᱦᱟᱹᱴᱤᱧ ᱟᱠᱟᱫ ᱠᱚᱣᱟ᱾ ᱟᱨ ᱱᱚᱣᱟ ᱱᱤᱛᱚᱜ ᱦᱟᱹᱵᱤᱡ ᱟᱹᱰᱤ ᱪᱮᱦᱨᱟ ᱦᱤᱡᱩᱜ ᱠᱟᱱᱟ᱾ ᱚᱱᱟ ᱠᱟᱨᱚᱱ ᱛᱮ ᱟᱵᱚᱣᱟᱜ ᱥᱚᱢᱟᱡᱽ ᱨᱮ ᱥᱟᱹᱦᱤ ᱨᱩᱯ ᱛᱮ ᱡᱩᱫᱤᱢ ᱧᱮᱞᱟ, ᱮᱱᱠᱷᱟᱱ ᱯᱩᱭᱥᱟᱹ ᱴᱟᱠᱟ ᱪᱷᱟᱰᱟ ᱠᱟᱛᱮ ᱫᱚ ᱮᱴᱟᱜᱟᱜ ᱱᱮᱭᱟᱣ ᱛᱟᱯᱟᱢ ᱵᱟᱹᱱᱩᱜ ᱟᱹᱱᱤᱡ᱾ ᱯᱩᱭᱥᱟᱹ ᱴᱟᱠᱟ ᱪᱷᱟᱰᱟ ᱠᱟᱛᱮ ᱫᱚ ᱡᱩᱫᱤ ᱮᱴᱟᱜᱟᱜ ᱱᱮᱭᱟᱣ ᱛᱟᱯᱟᱢ ᱵᱟᱹᱱᱩᱜ ᱟᱹᱱᱤᱡ᱾ ᱟᱫᱚ ᱱᱚᱝᱠᱟᱛᱮ ᱱᱚᱣᱟ ᱠᱚ ᱟᱹᱰᱤ ᱱᱟᱯᱟᱭ ᱡᱤᱱᱤᱥ ᱠᱟᱱᱟ, ᱡᱩᱫᱤ ᱵᱚᱱ ᱪᱮᱫ ᱤᱫᱤᱭᱟ, ᱜᱤᱫᱽᱨᱟᱹ ᱠᱚᱵᱚᱱ ᱞᱟᱹᱭ ᱟᱠᱚᱣᱟ, ᱮᱱᱠᱷᱟᱱ ᱯᱟᱞᱮᱫ ᱦᱤᱡᱩᱜ ᱠᱟᱱ ᱡᱟᱦᱟᱸ ᱡᱮᱱᱟᱨᱮᱥᱚᱱ ᱠᱟᱱᱟ ᱠᱚ, ᱩᱱᱠᱩ ᱡᱟᱦᱟᱸ ᱜᱞᱳᱵᱟᱞᱟᱭᱡᱮᱥᱚᱱ ᱨᱮᱠᱚ ᱟᱫᱚᱜ ᱠᱟᱱᱟ᱾ ᱤᱧ ᱫᱚ ᱵᱟᱹᱧ ᱢᱮᱱᱮᱫᱼᱟ ᱠᱤ ᱜᱞᱳᱵᱟᱞᱟᱭᱡᱮᱥᱚᱱ ᱨᱮ ᱟᱞᱚᱢ ᱪᱟᱞᱟᱜᱼᱟ, ᱜᱞᱳᱵᱟᱞᱟᱭᱡᱮᱥᱚᱱ ᱨᱮ ᱪᱮᱫ ᱪᱟᱞᱟᱜ ᱢᱮ ᱟᱨ ᱟᱢᱟᱜ ᱦᱚᱸ ᱵᱟᱧᱪᱟᱣ ᱠᱟᱛᱮ ᱪᱮᱫ ᱞᱮᱠᱟ ᱟᱢᱟᱜ ᱦᱚᱸ ᱵᱟᱧᱪᱟᱣ ᱤᱫᱤ ᱢᱮ, ᱥᱮ ᱟᱢᱟᱜ ᱦᱚᱸ ᱥᱚᱸᱜᱮ ᱛᱟᱨᱟᱭ ᱢᱮ᱾ ᱟᱢᱟᱜ ᱦᱚᱸ ᱥᱚᱸᱜᱮ ᱛᱟᱨᱟᱭ ᱢᱮ᱾ ᱱᱚᱣᱟ ᱛᱮᱢᱟ ᱱᱩᱠᱥᱟᱱ ᱢᱟ ᱵᱟᱹᱱᱩᱜ ᱟᱹᱱᱤᱡ ᱛᱚ, ᱱᱚᱣᱟ ᱢᱟ ᱱᱩᱠᱥᱟᱱ ᱫᱤᱱ ᱦᱤᱞᱳᱜ ᱢᱟ ᱵᱟᱝ ᱠᱟᱱᱟ᱾ ᱟᱫᱚ ᱥᱩᱥᱤᱞ ᱜᱚᱢᱠᱮ, ᱢᱟ ᱟᱹᱵᱤᱱ ᱴᱷᱮᱱ ᱜᱮ ᱠᱟᱛᱷᱟ ᱞᱤᱧ ᱪᱟᱞ ᱠᱟᱜ ᱠᱟᱱᱟ᱾ ᱟᱫᱚ ᱜᱟᱯᱟᱞᱢᱟᱨᱟᱣ ᱠᱚ ᱛᱟᱵᱚᱱ ᱢᱟ ᱟᱹᱰᱤ ᱱᱟᱯᱟᱭ ᱜᱮ ᱦᱩᱭᱮᱱᱟ᱾ ᱟᱫᱚ ᱱᱤᱛᱚᱜ ᱫᱚ ᱚᱱᱟ ᱥᱟᱨᱦᱟᱣ ᱜᱮᱞᱤᱧ ᱟᱹᱲᱛᱤᱭᱟᱯᱮᱭᱟ ᱥᱟᱱᱟᱢ ᱠᱚ, ᱟᱨ ᱟᱥᱟᱭᱟᱞᱤᱧ ᱱᱚᱝᱠᱟ ᱜᱮ ᱫᱟᱨᱟᱭ ᱠᱟᱱ ᱥᱤᱸᱜᱤ ᱢᱟᱦᱟ ᱦᱚᱸ ᱟᱨᱚ ᱪᱮᱫ ᱱᱟᱣᱟ ᱥᱟᱛᱟᱢ ᱠᱚᱵᱚᱱ ᱟᱹᱜᱩᱭᱟ ᱱᱟᱦᱟᱜ, ᱚᱱᱟ ᱠᱚᱨᱮ ᱦᱚᱸᱵᱚᱱ ᱥᱮᱞᱮᱫᱚᱜ ᱢᱟ᱾ ᱟᱨ ᱫᱤᱥᱚᱢ ᱦᱚᱲ ᱠᱚᱞᱤᱧ ᱵᱟᱰᱟᱭ ᱦᱚᱪᱚ ᱵᱚᱱᱟ ᱡᱮ ᱱᱚᱣᱟ ᱫᱚ ᱡᱮᱛᱮ ᱥᱤᱸᱜᱤ ᱢᱟᱦᱟ ᱜᱮ ᱛᱟᱨᱟᱥᱤᱧ 4 ᱴᱟᱲᱟᱝ ᱠᱷᱚᱱ 5 ᱴᱟᱲᱟᱝ, 4 ᱵᱟᱡᱟ ᱠᱷᱚᱱ 5 ᱵᱟᱡᱟ ᱫᱷᱟᱹᱵᱤᱡ ᱱᱚᱣᱟ ᱥᱮᱱᱮᱞᱮᱫ ᱫᱚ ᱛᱟᱦᱮᱱ ᱠᱟᱱᱟ᱾ ᱟᱨ ᱡᱟᱦᱟᱸ ᱜᱮ ᱡᱩᱫᱤ ᱥᱳᱥᱟᱞ ᱢᱤᱰᱤᱭᱟ ᱠᱚᱨᱮ ᱠᱷᱚᱱ ᱵᱚᱱ ᱧᱮᱞ ᱧᱟᱢᱟ ᱱᱚᱣᱟ ᱟᱵᱚᱣᱟᱜ ᱤᱭᱟᱹ ᱠᱚ, ᱵᱮᱱᱟᱨ ᱠᱚ, ᱦᱮᱱᱰᱵᱤᱞ ᱠᱚ, ᱤᱱᱟᱹᱠᱷᱟᱱ ᱫᱚ ᱱᱮᱦᱚᱨ ᱛᱟᱦᱮᱱ ᱠᱟᱱᱟ ᱡᱮᱛᱮ ᱦᱚᱲ ᱜᱮ ᱥᱮᱞᱮᱫᱚᱜ ᱨᱮᱱᱟᱜ ᱵᱚᱱ ᱪᱮᱥᱴᱟᱭ ᱢᱟ᱾ ᱟᱨ ᱚᱱᱟ ᱨᱮ ᱱᱟᱦᱟᱜ ᱡᱟᱦᱟᱸ ᱢᱳᱵᱟᱭᱤᱞ ᱱᱚᱢᱵᱚᱨ ᱠᱚᱦᱚᱸ ᱱᱟᱜ ᱛᱟᱦᱮᱱ ᱠᱟᱱᱟ, ᱚᱱᱟ ᱠᱚᱨᱮ ᱵᱚᱱ ᱡᱳᱜᱟᱡᱳᱜᱽ ᱥᱟᱹᱜᱟᱹᱭ ᱵᱚᱱ ᱡᱚᱲᱟᱣ ᱢᱟ᱾ ᱴᱟᱭᱤᱢ ᱟᱹᱰᱤ ᱠᱟᱹᱴᱤᱡ ᱮᱱᱟ᱾ ᱦᱮᱸ, ᱴᱟᱭᱤᱢ ᱟᱹᱰᱤ ᱠᱟᱹᱴᱤᱡ ᱮᱱᱟ, ᱟᱫᱚ ᱵᱟᱝᱜᱮ, ᱠᱟᱹᱴᱤᱡ ᱫᱚ ᱵᱟᱭ ᱠᱟᱹᱴᱤᱡ ᱟᱠᱟᱱᱟ᱾ ᱟᱫᱚ ᱵᱟᱠᱚ ᱢᱮᱱᱟ, ᱥᱟᱛᱟᱢ ᱦᱤᱥᱟᱹᱵ ᱛᱮ ᱛᱮᱦᱮᱧᱟᱜ ᱠᱷᱚᱵᱚᱨ ᱪᱟᱵᱟ ᱟᱠᱟᱱᱟ, ᱢᱮᱱᱠᱷᱟᱱ ᱥᱩᱠᱩᱢᱟᱨ ᱥᱚᱨᱮᱱ ᱫᱚ ᱢᱮᱱᱟᱭ ᱜᱮᱭᱟ, ᱥᱩᱥᱤᱞ ᱦᱚᱸ ᱢᱮᱱᱟᱭ ᱜᱮᱭᱟ, ᱟᱨ ᱟᱵᱚ ᱫᱚ ᱡᱚᱛᱚ ᱦᱚᱲ ᱜᱮ ᱢᱮᱱᱟᱜ ᱠᱚᱣᱟ᱾ ᱡᱩᱫᱤ ᱚᱱᱠᱟᱱᱟᱜ ᱡᱟᱦᱟᱱᱟᱜ ᱜᱮ ᱠᱟᱛᱷᱟ ᱢᱮᱱᱟᱜᱼᱟ, ᱜᱟᱞᱢᱟᱨᱟᱣ ᱢᱮᱱᱟᱜᱼᱟ, ᱤᱵᱷᱮᱱ ᱯᱷᱮᱢᱤᱞᱤ ᱢᱮᱴᱟᱨ ᱤᱫᱤ ᱠᱟᱛᱮ, ᱛᱮᱦᱮᱧ ᱥᱳᱥᱟᱞᱤᱡᱚᱢ ᱨᱮ ᱡᱩᱫᱤ ᱥᱳᱥᱟᱞ ᱮᱠᱴᱤᱵᱷᱤᱥᱴ ᱦᱤᱥᱟᱹᱵ ᱛᱮᱵᱚᱱ ᱠᱟᱹᱢᱤ ᱠᱟᱱᱟ, ᱮᱱᱠᱷᱟᱱ ᱟᱥᱟᱭᱟᱞᱤᱧ, ᱟᱹᱞᱤᱧᱟᱜ ᱟᱯᱮ ᱥᱟᱱᱟᱢ ᱠᱚᱴᱷᱮᱱ ᱜᱮ ᱱᱚᱣᱟ ᱫᱚ ᱠᱷᱚᱵᱚᱨ ᱯᱟᱥᱱᱟᱣ ᱨᱮᱱᱟᱜ ᱛᱟᱦᱮᱱᱟ ᱠᱤ ᱡᱟᱦᱟᱸᱭ ᱦᱚᱸ ᱡᱩᱫᱤ ᱯᱟᱨᱥᱚᱱᱟᱞᱤ ᱜᱟᱞᱢᱟᱨᱟᱣ ᱥᱟᱱᱟ ᱵᱚᱱᱟ, ᱮᱱᱠᱷᱟᱱ ᱟᱹᱞᱤᱧᱟᱜ ᱡᱟᱦᱟᱸ ᱱᱚᱢᱵᱚᱨ ᱚᱱᱟ ᱥᱩᱥᱤᱞ ᱴᱷᱮᱱ ᱢᱮᱱᱟᱜ ᱜᱮᱭᱟ, ᱢᱟᱱᱮ ᱣᱟᱴᱥᱮᱯ ᱱᱚᱢᱵᱚᱨ ᱛᱟᱹᱞᱤᱧ 903109, ᱱᱚᱰᱮ ᱞᱤᱧ ᱚᱞ ᱠᱟᱜ ᱠᱟᱱᱟ ᱤᱭᱟᱹᱨᱮ, ᱚᱸᱰᱮ ᱵᱚᱱ ᱧᱮᱞᱟ᱾ ᱡᱟᱦᱟᱸᱭ ᱠᱚ ᱡᱩᱫᱤ ᱟᱯᱮ ᱡᱳᱜᱟᱡᱳᱜᱽ ᱥᱟᱱᱟ ᱯᱮᱭᱟ, ᱮᱱᱠᱷᱟᱱ ᱫᱚ ᱚᱸᱰᱮ ᱵᱚᱱ, ᱟᱵᱚ ᱵᱚᱱ ᱚᱱᱟ ᱪᱤᱠᱟᱹ ᱫᱟᱲᱮᱭᱟᱜᱼᱟ ᱵᱚᱱ, ᱯᱟᱨᱥᱚᱱᱟᱞᱤ ᱦᱚᱸ ᱚᱱᱟ ᱵᱚᱱ ᱜᱟᱞᱢᱟᱨᱟᱣ ᱫᱟᱲᱮᱭᱟᱜᱼᱟ᱾ ᱟᱨ ᱡᱟᱦᱟᱸ ᱜᱮ ᱡᱟᱦᱟᱱᱟᱜ ᱢᱮᱱᱟᱜᱼᱟ ᱱᱟᱦᱟᱜ, ᱨᱚᱲ ᱨᱮᱱᱟᱝ, ᱞᱟᱹᱭ ᱨᱮᱱᱟᱝ, ᱜᱟᱞᱢᱟᱨᱟᱣ ᱨᱮᱱᱟᱝ, ᱟᱯᱮ ᱚᱱᱟ ᱫᱚ ᱯᱟᱨᱥᱚᱱᱟᱞᱤ ᱴᱟᱭᱤᱢ, ᱟᱯᱚᱭᱮᱱᱴᱢᱮᱱᱴ ᱴᱟᱭᱤᱢ ᱦᱟᱛᱟᱣ ᱠᱟᱛᱮ, ᱪᱮᱫᱟᱜ ᱠᱤ ᱚᱠᱛᱚ ᱠᱚᱢ ᱜᱮᱭᱟ ᱟᱵᱚ ᱴᱷᱮᱱ, ᱟᱹᱰᱤ ᱰᱷᱮᱨ ᱠᱟᱹᱢᱤ ᱦᱟᱱᱛᱮ ᱱᱟᱛᱮ ᱢᱮᱱᱟᱜᱼᱟ᱾ ᱮᱱᱠᱷᱟᱱ ᱡᱮᱛᱮ ᱦᱚᱲ ᱩᱱᱟᱹᱜ ᱰᱷᱮᱨ ᱥᱚᱢᱚᱭ ᱵᱟᱵᱚᱱ ᱮᱢ ᱫᱟᱲᱮᱭᱟᱠᱚ ᱠᱟᱱᱟ᱾ ᱟᱫᱚ ᱟᱹᱞᱤᱧᱟᱜ ᱦᱟᱢᱮᱥᱟ ᱯᱨᱚᱭᱟᱥ ᱠᱟᱱᱟ ᱯᱟᱨᱥᱚᱱᱟᱞᱤ ᱴᱟᱭᱤᱢ ᱦᱟᱛᱟᱣ ᱠᱟᱛᱮ, ᱟᱨ ᱚᱱᱟ ᱴᱟᱭᱤᱢ ᱨᱮ ᱡᱟᱦᱟᱸ ᱜᱮ ᱜᱟᱞᱢᱟᱨᱟᱣ ᱵᱟᱲᱟᱭ ᱥᱟᱱᱟ ᱵᱚᱱᱟ, ᱪᱮ ᱡᱟᱦᱟᱱᱟᱜ ᱚᱱᱠᱟᱱ ᱥᱚᱢᱟᱡᱽ ᱤᱫᱤ ᱠᱟᱛᱮ, ᱱᱤᱛᱚᱜᱟᱜ ᱰᱮᱴ ᱨᱮ ᱡᱮᱱᱟᱨᱮᱥᱚᱱ ᱨᱮ ᱦᱚᱲ ᱠᱚ ᱪᱮᱫᱚᱜ ᱥᱟᱱᱟᱭᱮᱫ ᱠᱚᱣᱟ, ᱮᱱᱠᱷᱟᱱ ᱚᱱᱟ ᱵᱚᱱ ᱜᱟᱞᱢᱟᱨᱟᱣ ᱫᱟᱲᱮᱭᱟᱜᱼᱟ᱾ ᱟᱨ ᱱᱚᱝᱠᱟ ᱜᱟᱞᱢᱟᱨᱟᱣ ᱢᱟ ᱢᱮᱱᱟᱜ ᱜᱮᱭᱟ, ᱱᱚᱣᱟ ᱥᱤᱰᱩᱞ ᱦᱤᱥᱟᱹᱵ ᱜᱮ ᱥᱮ ᱪᱟᱵᱟᱜ ᱠᱟᱱᱟ ᱥᱚᱢᱚᱭ᱾ ᱚᱱᱠᱟ ᱦᱚᱲ ᱢᱟ ᱢᱮᱱᱟᱜ ᱵᱚᱱ ᱜᱮᱭᱟ, ᱦᱳᱭ᱾ ᱪᱮᱫᱚᱜ ᱜᱮᱭᱟ ᱵᱚᱱ, ᱜᱟᱞᱢᱟᱨᱟᱜ ᱟᱵᱚᱱ, ᱪᱮᱫᱚᱜ ᱟᱵᱚᱱ, ᱞᱟᱹᱯᱟᱹᱭ ᱟᱵᱚᱱ᱾ ᱟᱨ ᱰᱷᱮᱨ ᱠᱷᱚᱱ ᱰᱷᱮᱨ ᱟᱵᱚ ᱡᱟᱦᱟᱸ ᱛᱤᱱᱟᱹᱜ ᱥᱚᱸᱜᱮ ᱵᱚᱱ ᱯᱟᱥᱱᱟᱣ ᱫᱟᱲᱮᱭᱟᱜᱼᱟ ᱟᱵᱚᱣᱟᱜ, ᱪᱮᱫᱟᱜ ᱠᱤ ᱱᱚᱣᱟ ᱠᱚ ᱮᱵᱷᱤᱰᱮᱱᱥ ᱵᱟᱹᱱᱩᱜ ᱟᱹᱱᱤᱡ ᱱᱤᱛᱚᱜ ᱦᱟᱹᱵᱤᱡ ᱛᱮ᱾ ᱟᱹᱰᱤ ᱜᱟᱱ ᱡᱤᱱᱤᱥ ᱱᱟᱜ ᱨᱤᱴᱮᱱᱮᱵᱚᱞ ᱮᱵᱷᱤᱰᱮᱱᱥ ᱡᱟᱦᱟᱸ ᱵᱚᱱ ᱢᱮᱛᱟᱜᱟᱜ ᱠᱟᱱᱟ, ᱟᱵᱚ ᱫᱚ ᱱᱤᱛᱚᱜ ᱢᱚᱪᱟ ᱛᱤ ᱨᱮ ᱵᱟᱹᱱᱩᱜ ᱟᱹᱱᱤᱡ, ᱛᱤ ᱨᱮᱫᱚ ᱚᱠᱟ ᱚᱞ ᱟᱵᱚᱱ ᱡᱟᱦᱟᱸ, ᱮᱱᱟᱱ ᱨᱤᱧ ᱢᱮᱱ ᱠᱮᱜᱼᱟ ᱥᱩᱥᱤᱞ ᱜᱚᱢᱠᱮ ᱴᱷᱮᱱ ᱞᱤᱧ ᱱᱮᱦᱚᱨᱚᱜᱼᱟ, ᱡᱩᱫᱤ ᱚᱱᱠᱟᱱ ᱤᱝᱞᱤᱥ ᱯᱟᱲᱦᱟᱜ ᱠᱚᱲᱟ ᱜᱤᱫᱽᱨᱟᱹ ᱠᱚ ᱢᱮᱱᱟᱜ ᱠᱚᱣᱟ, ᱮᱱᱠᱷᱟᱱ ᱚᱱᱟ ᱡᱚᱜᱟᱲ ᱠᱚᱵᱤᱱ, ᱡᱟᱦᱟᱸ ᱦᱟᱡᱟᱨᱤᱵᱟᱜᱽ ᱜᱮᱡᱮᱴ ᱡᱟᱦᱟᱸ ᱞᱤᱧ ᱢᱮᱛᱟ ᱠᱟᱱᱟ, ᱡᱟᱦᱟᱸ ᱥᱟᱱᱛᱟᱲ ᱠᱚᱣᱟᱜ ᱨᱟᱭᱤᱴᱥ ᱠᱟᱱᱟ, ᱢᱚᱛᱞᱚᱵ ᱟᱹᱫᱤᱵᱟᱹᱥᱤ ᱠᱚᱣᱟᱜ ᱨᱟᱭᱤᱴᱥ ᱠᱟᱱᱟ ᱠᱤ ᱥᱮᱸᱫᱽᱨᱟ ᱨᱮᱱᱟᱝ, ᱟᱨ ᱥᱮᱸᱫᱽᱨᱟ ᱨᱮᱱᱟᱝ ᱨᱟᱭᱤᱴᱥ ᱵᱟᱝ ᱠᱟᱨᱚᱱ ᱛᱮ ᱟᱹᱰᱤ ᱦᱚᱲ ᱠᱚ ᱡᱤᱦᱚᱞ ᱠᱚ ᱪᱟᱞᱟᱜ ᱠᱟᱱᱟ᱾ ᱟᱹᱰᱤ ᱟᱹᱰᱤ ᱡᱟᱭᱜᱟ ᱨᱤᱧ ᱧᱮᱞ ᱟᱠᱟᱫ ᱠᱚᱣᱟ, ᱟᱸᱡᱚᱢ ᱟᱠᱟᱱᱟ ᱵᱟᱨ ᱯᱮ ᱡᱟᱭᱜᱟ ᱨᱮ ᱠᱤ ᱡᱤᱦᱚᱞ ᱟᱠᱟᱫ ᱠᱚᱣᱟ ᱠᱚ ᱥᱮᱸᱫᱽᱨᱟ ᱠᱟᱨᱚᱱ ᱛᱮ, ᱢᱚᱛᱞᱚᱵ ᱡᱤᱣ ᱦᱚᱛᱭᱟ ᱠᱟᱨᱚᱱ ᱛᱮᱠᱚ ᱡᱤᱦᱚᱞ ᱟᱠᱟᱫ ᱠᱚᱣᱟ᱾ ᱮᱱᱠᱷᱟᱱ ᱱᱚᱣᱟ ᱫᱚ ᱟᱵᱚ ᱫᱚ ᱥᱮᱸᱫᱽᱨᱟ ᱡᱮ ᱠᱚ ᱱᱮᱰᱟᱭᱟ, ᱚᱱᱟ ᱫᱚ ᱢᱤᱫ ᱦᱚᱲ ᱛᱮᱫᱚ ᱵᱟᱠᱚ ᱱᱮᱰᱟᱭᱟ, ᱚᱱᱟ ᱫᱚ ᱡᱟᱦᱟᱸ ᱜᱮ ᱚᱱᱟ ᱨᱮᱱᱟᱝ ᱡᱟᱦᱟᱸ ᱵᱤᱫᱷᱟᱱ ᱢᱮᱱᱟᱜᱼᱟ, ᱵᱤᱫᱷᱤ ᱢᱮᱱᱟᱜᱼᱟ, ᱪᱮᱫ ᱵᱚᱱ ᱢᱮᱛᱟᱜᱟᱜᱼᱟ, ᱪᱮᱫ ᱤᱭᱟᱹ ᱠᱤ ᱨᱮᱫᱚ ᱵᱚᱱ ᱢᱮᱛᱟᱜᱟᱜᱼᱟ, ᱤᱭᱟᱹ ᱱᱟᱜ ᱤᱧ ᱢᱮᱱ ᱠᱮᱫ ᱛᱮ ᱤᱧ ᱦᱤᱲᱤᱧᱮᱜᱼᱟ, ᱠᱷᱤᱡᱩᱨ ᱫᱚ ᱵᱟᱝᱜᱮ, ᱠᱤᱛᱟᱹ ᱛᱮ ᱱᱟᱦᱟᱜ ᱟᱵᱚ ᱫᱚ ᱜᱤᱨᱟᱹ ᱫᱚᱵᱚᱱ ᱟᱲᱟᱜᱟ, ᱦᱮᱸ, ᱠᱤᱛᱟᱹ ᱛᱮ ᱜᱤᱨᱟᱹ ᱵᱚᱱ ᱟᱲᱟᱜᱟ᱾ ᱱᱮᱛᱟᱨ ᱜᱮ ᱥᱮ ᱱᱟᱜ ᱠᱟᱜᱚᱡᱽ ᱯᱚᱛᱚᱨ ᱛᱮᱠᱚ ᱟᱲᱟᱜᱮᱜᱼᱟ, ᱢᱮᱱᱠᱷᱟᱱ ᱠᱤᱛᱟᱹ ᱛᱮ ᱜᱤᱨᱟᱹ ᱠᱚ ᱟᱲᱟᱜᱟ᱾ ᱟᱨ ᱡᱩᱫᱤ ᱜᱤᱨᱟᱹ ᱠᱚ ᱟᱲᱟᱜ ᱞᱮᱠᱷᱟᱱ ᱚᱱᱟ ᱫᱚᱠᱚ ᱴᱷᱤᱠᱟᱹᱭᱟ ᱜᱟᱹᱴ ᱨᱮᱜᱮ ᱵᱚᱴᱮ, ᱡᱟᱦᱟᱸ ᱞᱮᱠᱟ ᱵᱟᱯᱞᱟ ᱨᱮ ᱜᱤᱨᱟᱹ, ᱡᱚᱛᱚ ᱦᱚᱲ ᱟᱞᱟᱜᱽ ᱟᱞᱟᱜᱽ ᱜᱤᱨᱟᱹ ᱢᱮᱱᱟᱜᱼᱟ, ᱵᱟᱯᱞᱟ ᱜᱤᱨᱟᱹ ᱟᱞᱟᱜᱽ ᱢᱮᱱᱟᱜᱼᱟ, ᱵᱷᱟᱸᱰᱟᱱ ᱜᱤᱨᱟᱹ ᱟᱞᱟᱜᱽ ᱢᱮᱱᱟᱜᱼᱟ, ᱥᱮᱸᱫᱽᱨᱟ ᱜᱤᱨᱟᱹ ᱟᱞᱟᱜᱽ ᱢᱮᱱᱟᱜᱼᱟ, ᱚᱱᱠᱟᱜᱮ ᱵᱤᱪᱟᱹᱨ ᱜᱤᱨᱟᱹ ᱟᱞᱟᱜᱽ ᱢᱮᱱᱟᱜᱼᱟ, ᱞᱚᱵᱤᱨ ᱜᱤᱨᱟᱹ, ᱡᱮᱛᱮ ᱜᱤᱨᱟᱹ ᱨᱮᱱᱟᱜ ᱟᱞᱟᱜᱽ ᱟᱞᱟᱜᱽ ᱢᱚᱦᱚᱛᱛᱚ ᱢᱮᱱᱟᱜᱼᱟ᱾ ᱱᱚᱣᱟ ᱠᱚ ᱵᱟᱰᱟᱭ ᱞᱮᱠᱷᱟᱱ, ᱪᱮᱫ ᱞᱮᱱᱠᱷᱟᱱ, ᱪᱮᱫᱟᱜ ᱠᱤ ᱱᱚᱣᱟ ᱠᱚᱫᱚ ᱟᱹᱰᱤ ᱰᱷᱮᱨ ᱞᱤᱠᱷᱤᱛ ᱵᱟᱹᱱᱩᱜ ᱟᱹᱱᱤᱡ, ᱟᱨ ᱞᱤᱠᱷᱤᱛ ᱟᱠᱟᱫ ᱠᱚ ᱚᱠᱚᱭ ᱵᱮᱠᱛᱤᱜᱚᱛ ᱡᱟᱦᱟᱸᱭ ᱜᱮ ᱚᱞ ᱠᱟᱜ ᱠᱟᱱᱟ ᱚᱱᱠᱟ ᱫᱚ ᱵᱟᱝᱜᱮ, ᱥᱟᱢᱟᱡᱤᱠ ᱨᱩᱯ ᱛᱮ ᱡᱟᱦᱟᱸ ᱱᱤᱛᱚᱜ ᱦᱟᱹᱵᱤᱡ ᱟᱵᱚᱣᱟᱜ ᱡᱟᱦᱟᱸ ᱵᱳᱨᱰ ᱠᱚ ᱵᱟᱹᱱᱩᱜᱼᱟ, ᱡᱟᱦᱟᱸᱭ ᱜᱮ ᱨᱟᱭᱴᱟᱨ ᱠᱚᱠᱚ ᱚᱞᱮᱜᱼᱟ, ᱟᱠᱚ ᱢᱟᱨᱡᱤ ᱛᱮᱜᱮ ᱠᱚ ᱯᱟᱵᱽᱞᱤᱥᱮᱜᱼᱟ, ᱚᱱᱟ ᱚᱰᱤᱴ ᱵᱟᱝ ᱦᱩᱭᱩᱜ ᱠᱟᱱᱟ᱾ ᱚᱱᱟ ᱮᱱᱠᱷᱟᱱ ᱪᱤᱠᱟᱹᱜ ᱠᱟᱱᱟ, ᱜᱟᱞᱟᱛ ᱦᱚᱸ ᱡᱩᱫᱤ ᱚᱞ ᱟᱠᱟᱫ ᱟᱭ, ᱮᱱᱠᱷᱟᱱ ᱚᱱᱟ ᱦᱚᱸ ᱦᱚᱲ ᱠᱚ ᱯᱟᱲᱦᱟᱣᱮᱫᱼᱟ᱾ ᱟᱹᱰᱤ ᱰᱷᱮᱨ ᱠᱤᱛᱟᱹᱵ ᱚᱱᱠᱟᱱᱟᱜ ᱜᱮ ᱚᱰᱚᱠ ᱟᱠᱟᱱᱟ, ᱢᱟᱨᱟᱝ ᱢᱟᱨᱟᱝ ᱜᱟᱹᱠᱷᱩᱲᱤᱭᱟᱹ ᱠᱚ, ᱨᱟᱭᱴᱟᱨ ᱠᱚ ᱢᱮᱱᱟᱜ ᱠᱚᱣᱟ, ᱡᱟᱦᱟᱸᱭ ᱚᱞ ᱠᱟᱫᱟ ᱠᱚ, ᱞᱮᱠᱤᱱ ᱚᱱᱟ ᱛᱤᱱᱟᱹᱜ ᱥᱟᱹᱦᱤᱭᱟ, ᱛᱤᱱᱟᱹᱜ ᱜᱟᱞᱟᱛᱟ, ᱚᱱᱟ ᱫᱚ ᱚᱱᱟ ᱨᱮᱱᱟᱝ ᱵᱷᱤᱡᱚᱱᱟᱨᱤ ᱫᱚ ᱯᱩᱨᱟᱹ ᱮᱱᱟᱞᱤᱥᱤᱥ ᱫᱚ ᱵᱟᱝ ᱦᱩᱭ ᱞᱮᱱᱟ᱾ ᱡᱟᱦᱟᱸ ᱞᱮᱠᱟ ᱵᱳᱨᱰ ᱛᱟᱦᱮᱱᱟ, ᱠᱚᱱᱴᱨᱳᱞ ᱵᱳᱨᱰ ᱛᱟᱦᱮᱱᱟ, ᱠᱤ ᱡᱮᱛᱮ ᱨᱮᱱᱟᱜ ᱯᱷᱤᱞᱢ ᱨᱮᱱᱟᱜ ᱥᱮᱱᱥᱚᱨ ᱵᱳᱨᱰ ᱛᱟᱦᱮᱱᱟ, ᱱᱚᱣᱟ ᱵᱳᱨᱰ ᱠᱚᱦᱚᱸ ᱦᱩᱭᱩᱜ ᱫᱚᱨᱠᱟᱨ ᱟᱵᱚᱣᱟᱜ ᱥᱟᱱᱛᱟᱲ ᱥᱚᱢᱟᱡᱽ ᱨᱮ᱾ ᱵᱟᱝ ᱠᱟᱨᱚᱱ ᱛᱮ ᱪᱤᱠᱟᱹᱜ ᱠᱟᱱᱟ, ᱡᱟᱦᱟᱸᱭ ᱜᱮ ᱡᱟᱦᱟᱸ ᱠᱤᱛᱟᱹᱵ ᱜᱮ ᱚᱞ ᱠᱟᱜ ᱠᱟᱱᱟᱭ ᱟᱨ ᱚᱱᱟ ᱜᱮᱠᱚ ᱯᱷᱟᱭᱞᱟᱣ ᱠᱟᱜ ᱠᱟᱱᱟ, ᱵᱟᱝ ᱱᱚᱣᱟ ᱜᱮ ᱥᱟᱹᱨᱤ ᱜᱮᱭᱟ, ᱱᱩᱭᱮ ᱚᱞ ᱟᱠᱟᱜᱼᱟ, ᱱᱩᱭᱮ ᱚᱞ ᱟᱠᱟᱜᱼᱟ, ᱚᱱᱟ ᱜᱮᱵᱚᱱ ᱦᱮᱸ ᱥᱟᱹᱨᱤᱭᱟᱜ ᱠᱟᱱᱟ᱾ ᱟᱫᱚ ᱥᱮᱱᱥᱚᱨ ᱵᱳᱨᱰ ᱵᱟᱝ ᱠᱟᱨᱚᱱ ᱛᱮ ᱥᱟᱱᱛᱟᱲ ᱨᱮ ᱱᱤᱛᱚᱜ ᱦᱟᱹᱵᱤᱡ ᱠᱤᱛᱟᱹᱵ ᱠᱚ ᱚᱞᱮᱫ ᱜᱮᱭᱟ᱾ ᱟᱫᱚ ᱪᱚᱞᱚ, ᱟᱹᱰᱤ ᱟᱹᱰᱤ ᱥᱟᱨᱦᱟᱣ ᱥᱩᱥᱤᱞ ᱜᱚᱢᱠᱮ, ᱛᱮᱦᱮᱧ ᱱᱚᱣᱟ ᱢᱟᱱᱮ ᱥᱟᱛᱟᱢ ᱨᱮ ᱨᱚᱲ ᱨᱮᱱᱟᱝ ᱢᱚᱠᱟ ᱵᱤᱱ ᱮᱢᱟᱦᱟᱫ ᱞᱤᱧᱟ᱾ ᱟᱹᱞᱤᱧᱟᱜ ᱚᱱᱛᱚᱨ ᱢᱚᱱᱮ ᱠᱷᱚᱱ ᱟᱹᱰᱤ ᱟᱹᱰᱤ ᱞᱤᱧ ᱥᱟᱨᱦᱟᱣ ᱵᱤᱱᱟ᱾ ᱟᱨ ᱱᱚᱝᱠᱟ ᱜᱮ ᱪᱷᱩᱴᱟᱹᱣ ᱠᱩᱨᱩᱢᱩᱴᱩ ᱛᱟᱦᱮᱱ ᱢᱟ᱾ ᱟᱨ ᱢᱟ ᱟᱹᱵᱤᱱ ᱥᱮᱫ ᱜᱮ ᱱᱤᱛᱚᱜ ᱫᱚ ᱢᱩᱪᱟᱹᱫ ᱵᱮᱲᱟ ᱨᱮ ᱟᱹᱵᱤᱱ ᱜᱮ ᱠᱟᱛᱷᱟ ᱠᱚ ᱛᱟᱵᱚ ᱯᱟᱥᱱᱟᱣ ᱵᱤᱱ᱾ ᱦᱳᱭ, ᱵᱟᱝᱜᱮ, ᱢᱩᱪᱟᱹᱫ ᱡᱟᱨᱟᱭᱟᱵᱚᱱ, ᱚᱠᱛᱚ ᱠᱚ ᱦᱩᱭᱮᱱᱟ᱾ ᱟᱫᱚ ᱢᱟ ᱛᱚᱵᱮ ᱤᱱᱟᱹᱠᱷᱟᱱ ᱛᱮᱦᱮᱧᱟᱜ ᱱᱚᱣᱟ ᱠᱷᱮᱨᱣᱟᱞ ᱜᱟᱞᱚᱪ ᱟᱠᱷᱲᱟ ᱯᱞᱟᱴᱯᱷᱚᱨᱢ ᱠᱷᱚᱱ ᱟᱹᱞᱤᱧ ᱡᱮᱛᱮ ᱠᱚᱞᱤᱧ ᱥᱟᱨᱦᱟᱣ ᱯᱮᱭᱟ, ᱫᱤᱥᱚᱢ ᱦᱚᱲ ᱠᱚᱞᱤᱧ ᱥᱟᱨᱦᱟᱣᱮᱫ ᱵᱚᱱᱟ, ᱡᱟᱦᱟᱸᱭ ᱠᱚ ᱛᱮᱦᱮᱧᱟᱜ ᱱᱚᱣᱟ ᱥᱟᱛᱟᱢ ᱵᱟᱵᱚᱫ ᱛᱮ ᱨᱟᱭ ᱵᱚᱱ ᱫᱚᱦᱚ ᱞᱟᱜᱼᱟ ᱥᱮ ᱵᱟᱨ ᱠᱟᱛᱷᱟ ᱵᱚᱱ ᱨᱚᱲ ᱠᱮᱜᱼᱟ ᱟᱨ ᱠᱩᱠᱞᱤ ᱠᱚᱵᱚᱱ ᱫᱚᱦᱚ ᱠᱮᱜᱼᱟ, ᱩᱱᱠᱩ ᱥᱟᱶ ᱥᱟᱶᱛᱮ ᱵᱟᱹᱲᱛᱤ ᱠᱟᱛᱮ ᱥᱟᱨᱦᱟᱣ ᱫᱚ ᱦᱟᱸᱜ ᱥᱩᱠᱩᱢᱟᱨ ᱜᱚᱢᱠᱮ ᱛᱟᱹᱠᱤᱱ ᱞᱤᱧ ᱪᱟᱞ ᱟᱹᱠᱤᱱ ᱠᱟᱱᱟ᱾ ᱟᱫᱚ ᱢᱟ ᱛᱚᱵᱮ ᱛᱮᱦᱮᱧ ᱠᱷᱟᱱ ᱤᱱᱟᱹᱠᱷᱟᱱ ᱤᱱᱠᱟᱹ ᱜᱮ, ᱟᱨᱦᱚᱸ ᱵᱚᱱ ᱧᱟᱯᱟᱢᱟ ᱫᱟᱨᱟᱭᱟ ᱥᱤᱸᱜᱤ ᱢᱟᱦᱟ᱾ ᱢᱟ ᱛᱚᱵᱮ ᱤᱱᱟᱹᱠᱷᱟᱱ ᱥᱤᱸᱜᱟᱹᱲ ᱡᱚᱦᱟᱨ᱾ ᱢᱟ ᱥᱟᱱᱟᱢ ᱠᱚ ᱡᱚᱦᱟᱨ᱾ ᱥᱤᱸᱜᱟᱹᱲ ᱡᱚᱦᱟᱨ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱡᱚᱦᱟᱨ ᱜᱮ᱾